ᱨᱟᱯᱟᱜ ᱛᱮᱱ ᱱᱟᱦᱟᱱ᱾ ᱚᱠᱟ ᱵᱚᱱ ᱛᱮᱱ ᱠᱟᱛᱮ ᱵᱚᱱ ᱫᱚᱦᱚᱭᱟ, ᱚᱱᱟ ᱫᱚᱵᱚᱱ ᱢᱮᱛᱟᱜᱼᱟ ᱛᱮᱱ ᱱᱟᱦᱟᱱ᱾ ᱪᱮᱫᱟᱜ ᱠᱚ ᱢᱮᱱᱟ? ᱛᱮᱦᱮᱧ ᱟᱞᱮ ᱟᱹᱛᱩ ᱨᱮ ᱵᱟᱯᱞᱟᱜ ᱠᱚ ᱦᱤᱡᱩᱜ ᱠᱟᱱᱟ, ᱫᱤᱥᱚᱢ ᱠᱷᱚᱱ ᱵᱟᱹᱨᱭᱟᱹᱛ ᱠᱚᱠᱚ ᱥᱮᱴᱮᱨᱚᱜ ᱠᱟᱱᱟ᱾ ᱟᱨ ᱩᱱᱠᱩ ᱵᱟᱹᱨᱭᱟᱹᱛ ᱠᱚ ᱵᱚᱞᱚᱱ ᱢᱟᱲᱟᱝ ᱨᱮ ᱢᱤᱫᱴᱟᱝ ᱢᱚᱲᱟ ᱦᱩᱭᱱᱟ ᱟᱞᱮ ᱟᱹᱛᱩ ᱨᱮ, ᱮᱱᱠᱷᱟᱱ ᱞᱮ ᱪᱮᱫ ᱞᱮ ᱪᱤᱠᱟᱹᱭᱟ? ᱮᱱᱠᱷᱟᱱ ᱪᱮᱫ ᱞᱮ, ᱢᱚᱲᱟ ᱞᱮ ᱚᱰᱚᱠᱮᱭᱟ, ᱜᱚᱨᱟᱢ ᱞᱮ ᱥᱤᱫᱷᱚᱭᱟ, ᱟᱨ ᱩᱱᱠᱩ ᱚᱲᱟᱜ ᱨᱮ ᱠᱷᱟᱱ ᱫᱚ ᱢᱟᱲᱟᱝ ᱛᱮᱱ ᱱᱟᱦᱟᱱ ᱞᱮ ᱛᱮᱱ ᱱᱟᱦᱟᱱ, ᱛᱮᱱ ᱟᱵᱚ ᱚᱱᱟ ᱞᱮᱸᱜᱟ ᱛᱤ ᱛᱮ, ᱵᱟᱠᱷᱟᱱ ᱛᱮᱱ ᱱᱟᱦᱟᱱ ᱠᱟᱹᱢᱤ ᱨᱮᱱᱟᱜ ᱞᱟᱹᱠᱛᱤ ᱜᱮ ᱥᱟᱶᱛᱟ ᱵᱟᱹᱱᱩᱜᱼᱟ᱾ ᱟᱯᱮ ᱡᱩᱫᱤ 10 ᱫᱤᱱ ᱨᱮᱯᱮ ᱵᱷᱟᱸᱰᱟᱱᱚᱜᱼᱟ, ᱛᱚᱵᱮ ᱞᱟᱹᱠᱛᱤ ᱫᱚ ᱪᱮᱫ ᱠᱟᱱᱟ ᱛᱮᱱ ᱱᱟᱦᱟᱱ ᱫᱚ? ᱟᱵᱚᱣᱟᱜ ᱵᱤᱱᱛᱤ ᱨᱮ ᱢᱮᱱᱟᱜᱼᱟ, ᱟᱵᱚ ᱫᱚ 10 ᱫᱤᱱ ᱨᱮᱵᱚᱱ ᱵᱷᱟᱸᱰᱟᱱᱚᱜᱼᱟ᱾ ᱟᱵᱚ ᱫᱚ 11 ᱫᱤᱱ ᱨᱮᱵᱚᱱ ᱜᱷᱟᱴᱟ, 10 ᱫᱤᱱ, 12 ᱫᱤᱱ, 13 ᱫᱤᱱ ᱛᱮᱫᱚ ᱵᱟᱯᱞᱟᱜ ᱟᱵᱚ᱾ ᱵᱷᱟᱸᱰᱟᱱ ᱥᱟᱞᱟᱜ ᱫᱚ ᱵᱟᱯᱞᱟ ᱢᱮᱱᱟᱜᱼᱟ, ᱵᱟᱯᱞᱟᱜ ᱜᱮᱭᱟ ᱥᱮ ᱵᱚᱱ? ᱵᱷᱟᱸᱰᱟᱱ ᱢᱩᱪᱟᱹᱫ ᱨᱮ 11 ᱫᱤᱱ ᱨᱮᱵᱚᱱ ᱜᱷᱟᱴᱟ, 12 ᱫᱤᱱ ᱨᱮ ᱮᱱᱛᱮ ᱵᱷᱟᱹᱰᱟᱹᱨᱤ ᱵᱚᱱ ᱵᱚᱸᱫᱟ, 13 ᱫᱤᱱ ᱛᱮᱫᱚ ᱵᱚᱱ ᱵᱟᱯᱞᱟᱜᱼᱟ᱾ ᱱᱚᱣᱟ ᱫᱚ ᱵᱷᱟᱸᱰᱟᱱ ᱨᱮᱱᱟᱜ ᱵᱤᱦᱤᱛ ᱠᱟᱱ ᱛᱟᱵᱚᱱᱟ᱾ ᱟᱫᱚ ᱢᱟ ᱱᱚᱰᱮ ᱱᱚᱛᱮ ᱨᱮᱦᱚᱸ ᱵᱷᱟᱹᱰᱟᱹᱨᱤ ᱠᱚ ᱵᱚᱸᱫᱮᱜᱼᱟ, ᱵᱟᱯᱞᱟ ᱦᱚᱸᱠᱚ ᱮᱦᱚᱵ ᱛᱚᱨᱟᱭᱮᱫᱼᱟ᱾ ᱚᱱᱠᱟ ᱦᱚᱸ ᱦᱩᱭᱩᱜ ᱠᱟᱱ ᱜᱮᱭᱟ ᱥᱮ, ᱚᱱᱠᱟ ᱦᱚᱸᱠᱚ ᱠᱟᱹᱢᱤ ᱠᱟᱱ ᱜᱮᱭᱟ᱾ ᱛᱚᱵᱮ ᱱᱚᱜᱼᱚ ᱱᱚᱣᱟ ᱠᱚ ᱡᱤᱱᱤᱥ ᱟᱯᱮ ᱩᱭᱦᱟᱹᱨ ᱴᱷᱤᱠ ᱠᱟᱛᱮ ᱡᱟᱦᱟᱸ ᱡᱟᱦᱟᱸ ᱯᱮ ᱜᱟᱱᱟ ᱵᱟᱯᱮ ᱜᱟᱱᱟ, ᱡᱟᱦᱟᱸ ᱩᱭᱦᱟᱹᱨ ᱛᱮᱯᱮ ᱛᱤᱭᱩᱜᱟ, ᱡᱟᱦᱟᱸᱭ ᱵᱟᱭ ᱛᱤᱭᱩᱜᱟ, ᱱᱚᱜᱼᱚ ᱱᱚᱣᱟ ᱠᱚᱫᱚ ᱫᱤᱥᱚᱢ ᱨᱮ ᱯᱟᱨᱜᱟᱱᱟ ᱠᱚ ᱢᱮᱱᱟᱜ ᱠᱚᱣᱟ᱾ ᱟᱹᱞᱤᱧ ᱫᱚ ᱵᱷᱚᱸᱡᱽ ᱫᱤᱥᱚᱢ ᱯᱟᱨᱜᱟᱱᱟ ᱢᱚᱦᱚᱞ ᱨᱮᱱ ᱜᱚᱰᱮᱛ ᱠᱟᱱᱟᱞᱤᱧ᱾ ᱟᱨᱦᱚᱸ ᱚᱱᱠᱟᱱᱟᱜ ᱫᱚ ᱜᱟᱹᱠᱷᱩᱲᱤᱭᱟᱹ ᱯᱟᱨᱜᱟᱱᱟ ᱠᱚᱫᱚ ᱵᱟᱹᱱᱩᱜ ᱠᱚᱣᱟ ᱱᱤᱛ ᱫᱚ᱾ ᱟᱫᱚ ᱱᱤᱛᱚᱜ ᱯᱨᱮᱥᱤᱰᱮᱱᱴ ᱠᱚ, ᱥᱮᱠᱨᱮᱴᱟᱨᱤ ᱠᱚ ᱢᱮᱱᱟᱜ ᱠᱚᱣᱟ, ᱩᱱᱠᱩ ᱠᱚᱫᱚ ᱟᱵᱚ ᱵᱟᱹᱨᱤᱯᱟᱫᱟ, ᱱᱩᱠᱩ ᱠᱚ ᱠᱷᱚᱱ ᱪᱟᱹᱠᱨᱤ ᱠᱚᱨᱮ ᱠᱷᱚᱱ ᱵᱟᱫ ᱠᱟᱛᱮ ᱦᱮᱡ ᱠᱟᱛᱮ ᱡᱤᱨᱟᱹᱣ ᱠᱟᱛᱮ ᱫᱚ ᱩᱱᱠᱩ ᱥᱟᱶᱛᱟ ᱨᱮᱱᱟᱜ ᱥᱟᱱᱟᱢ ᱡᱤᱱᱤᱥ ᱫᱚ ᱵᱟᱠᱚ ᱜᱩᱯᱤ ᱤᱫᱤ ᱫᱟᱲᱮᱭᱟᱜᱼᱟ᱾ ᱪᱤᱠᱟᱹᱛᱮ? ᱚᱱᱟ ᱫᱚ ᱵᱚᱭᱮᱥ ᱦᱚᱸ ᱛᱟᱦᱮᱱ ᱛᱮ᱾ ᱢᱤᱱᱤᱢᱟᱢ ᱥᱟᱶᱛᱟ ᱨᱮᱱᱟᱜ ᱠᱟᱛᱷᱟ ᱪᱮᱫ ᱞᱟᱹᱜᱤᱫ ᱛᱮ ᱠᱷᱟᱱ ᱫᱤᱱ ᱜᱮ ᱡᱟᱦᱟᱸᱭ ᱜᱩᱯᱤᱭᱟ, 12 ᱥᱮᱨᱢᱟ, 12 ᱥᱮᱨᱢᱟ ᱫᱚ ᱞᱟᱜᱟᱣᱟᱭᱟ᱾ 12 ᱥᱮᱨᱢᱟ ᱠᱚᱢ ᱨᱮ ᱱᱚᱣᱟ ᱡᱤᱱᱤᱥ ᱵᱟᱭ ᱪᱮᱫ ᱫᱟᱲᱮᱭᱟᱜᱼᱟ᱾ ᱟᱨ ᱥᱟᱶᱛᱟ ᱨᱮᱱᱟᱜ ᱥᱟᱱᱟᱢ ᱞᱮᱠ ᱞᱟᱹᱠᱛᱤ ᱪᱮᱫ ᱢᱟᱲᱟᱝ ᱨᱮ ᱩᱱᱤ ᱦᱚᱲ ᱛᱤᱨᱭᱳ ᱵᱟᱱᱟᱢ ᱛᱮ, ᱛᱤᱨᱭᱳ ᱵᱟᱱᱟᱢ ᱪᱮᱫ ᱫᱚᱨᱠᱟᱨᱟ? ᱪᱤᱠᱟᱹᱛᱮ? ᱟᱵᱚ ᱥᱟᱱᱟᱢ ᱡᱤᱱᱤᱥ ᱥᱮᱨᱮᱧ ᱨᱮ ᱢᱮᱱᱟᱜᱼᱟ᱾ ᱤᱭᱟ ᱚᱱᱟ ᱛᱷᱩᱛᱤ ᱜᱮᱥᱮᱢ ᱴᱷᱤᱠᱟᱹ ᱫᱟᱲᱮᱭᱟᱜᱼᱟ, ᱥᱮᱨᱮᱧ ᱦᱚᱸᱥᱮᱢ ᱨᱚᱲ ᱫᱟᱲᱮᱭᱟᱜᱼᱟ, ᱨᱟᱦᱟ ᱫᱚᱢ ᱪᱤᱠᱟᱹᱭᱟ? ᱨᱟᱦᱟ ᱪᱮᱫ ᱞᱮᱠᱟᱨᱮ ᱵᱚᱦᱤ ᱨᱮ ᱚᱞ ᱞᱮᱠᱷᱟᱱ, ᱵᱚᱦᱤ ᱨᱮ ᱢᱤᱫᱴᱟᱝ ᱥᱮᱨᱮᱧ ᱨᱟᱦᱟ ᱠᱟᱛᱮ, ᱚᱞ ᱠᱟᱛᱮᱧ ᱮᱢᱟᱢᱟ, ᱚᱱᱟ ᱥᱮᱨᱮᱧ ᱟᱢ ᱨᱟᱦᱟ ᱠᱟᱛᱮᱢ ᱥᱮᱨᱮᱧ ᱫᱟᱲᱮᱭᱟᱜᱼᱟ? ᱚᱱᱟ ᱛᱮᱜᱮ 12 ᱢᱟᱥ ᱨᱮ 13 ᱯᱟᱨᱟᱵᱽ ᱨᱮᱱ ᱦᱚᱲ ᱠᱟᱱᱟ ᱵᱚ᱾ ᱱᱤᱛ ᱫᱚ ᱪᱟᱹᱞᱩ ᱟᱠᱟᱱᱟ ᱵᱷᱟᱫᱚᱨ ᱵᱚᱸᱜᱟ᱾ ᱵᱷᱟᱫᱚᱨ ᱵᱚᱸᱜᱟ ᱨᱮ ᱪᱮᱫ ᱯᱟᱨᱟᱵᱽ ᱛᱟᱵᱚᱱ? ᱫᱟᱸᱥᱟᱭ ᱵᱚᱸᱜᱟ ᱨᱮ ᱪᱮᱫ ᱯᱟᱨᱟᱵᱽ ᱛᱟᱵᱚᱱ? ᱟᱵᱚ 12 ᱜᱚᱴᱟᱝ ᱯᱟᱨᱟᱵᱽ ᱛᱟᱵᱚᱱ ᱞᱟᱹᱜᱤᱫ ᱟᱵᱚ ᱫᱚ 13ᱴᱤ ᱯᱟᱨᱟᱵᱽ ᱛᱟᱵᱚᱱ ᱢᱮᱱᱟᱜᱼᱟ᱾ 12 ᱢᱟᱥ ᱨᱮ 13 ᱯᱟᱨᱟᱵᱽ, ᱯᱚᱨᱚᱵᱽ ᱦᱩᱭᱩᱜ ᱠᱟᱱᱟ ᱵᱚᱱ᱾ 12 ᱢᱟᱥ ᱨᱮ 13 ᱯᱟᱨᱟᱵᱽ ᱢᱮᱱᱟᱜᱼᱟ, ᱦᱤᱥᱟᱹᱵ ᱛᱮᱠᱚ ᱧᱟᱢᱟ᱾ ᱟᱫᱚ ᱡᱚᱛᱚ ᱯᱟᱨᱟᱵᱽ ᱚᱱᱠᱟ ᱢᱟᱱᱟᱣ ᱞᱟᱹᱜᱤᱫ, ᱛᱚᱵᱮ ᱚᱱᱟ ᱠᱚᱫᱚ ᱡᱚᱛᱚ ᱟᱯᱮ ᱥᱮᱨᱮᱧ ᱛᱮᱦᱚᱸ, ᱥᱮᱨᱮᱧ ᱦᱚᱸ ᱵᱟᱭ ᱴᱷᱤᱠᱟᱹ ᱫᱚᱨᱠᱟᱨᱚᱜᱼᱟ, ᱵᱮᱜᱚᱨ ᱥᱮᱨᱮᱧ ᱛᱮ᱾ ᱪᱤᱠᱟᱹᱛᱮ? ᱟᱹᱞᱤᱧ ᱦᱟᱲᱟᱢ ᱡᱚᱱᱚᱢ ᱨᱮ ᱛᱤᱨᱭᱳ ᱵᱟᱱᱟᱢ ᱞᱤᱧ ᱪᱮᱫ ᱠᱮᱜᱼᱟ᱾ ᱦᱟᱲᱟᱢ ᱡᱚᱱᱚᱢ ᱨᱮ, ᱡᱮᱛᱮ ᱵᱮᱲᱮ 55 ᱵᱚᱨᱥᱚ ᱞᱤᱧ ᱦᱩᱭᱮᱱᱟ, ᱩᱱ ᱡᱚᱦᱚᱜ ᱢᱮᱱᱟ, ᱵᱟᱝ, ᱮᱱᱦᱚᱸ 7 ᱵᱚᱨᱥᱚ, 55 ᱫᱚ ᱵᱟᱵᱚᱱ 54 ᱠᱚᱨᱮ ᱠᱷᱚᱱ᱾ ᱛᱚᱵᱮ ᱞᱤᱧ ᱪᱮᱥᱴᱟ ᱠᱮᱜᱼᱟ, ᱤᱱᱟᱹ 50 ᱠᱚᱨᱮ ᱠᱷᱚᱱ᱾ ᱛᱚᱵᱮ ᱞᱤᱧ ᱪᱮᱫ ᱠᱮᱜᱼᱟ᱾ ᱟᱨ ᱛᱚᱵᱮᱭᱮᱱᱟ ᱩᱱᱠᱩ ᱵᱤᱱᱛᱤ ᱜᱩᱨᱩ ᱥᱟᱞᱟᱜ ᱫᱟᱬᱟ ᱠᱟᱛᱮ ᱚᱱᱟ ᱵᱤᱱᱛᱤ ᱡᱤᱱᱤᱥ ᱫᱚ ᱪᱚᱴ ᱯᱷᱮᱰᱟᱛ ᱠᱷᱚᱱ ᱪᱚᱴ ᱦᱟᱹᱨᱤᱡ ᱞᱤᱧ ᱪᱮᱫ ᱠᱮᱜᱼᱟ᱾ ᱟᱨ ᱚᱱᱟ ᱵᱤᱱᱛᱤ ᱰᱟᱦᱟᱨ ᱫᱚᱞᱤᱧ ᱞᱟᱹᱭ ᱫᱟᱲᱮᱭᱟᱜᱼᱟ, ᱮᱱᱠᱷᱟᱱ ᱱᱤᱛᱚᱜ ᱵᱤᱱᱛᱤ ᱞᱟᱹᱜᱤᱫ ᱟᱹᱞᱤᱧᱟᱜ ᱦᱚᱲᱢᱚ ᱨᱮ ᱫᱟᱲᱮ ᱵᱟᱹᱱᱩᱜᱼᱟ᱾ ᱪᱤᱠᱟᱹᱛᱮ? ᱚᱱᱟ ᱫᱚ ᱨᱟᱛᱤ ᱚᱱᱤᱫᱽᱨᱟ ᱦᱩᱭᱩᱜ ᱫᱚᱨᱠᱟᱨ᱾ ᱜᱚᱢᱠᱮ, ᱞᱤᱧ ᱞᱟᱹᱭ ᱟᱹᱞᱤᱧᱟᱜ ᱟᱨ ᱫᱟᱸᱥᱟᱭ ᱨᱮ ᱜᱟᱞᱢᱟᱨᱟᱣ ᱢᱟ ᱦᱟᱸᱜ ᱞᱮᱛᱟᱲ ᱵᱟᱹᱞᱤᱧ, ᱟᱹᱞᱤᱧ ᱢᱩᱪᱟᱹᱫᱮᱜᱼᱟ᱾ ᱵᱟᱝ, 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 ᱵᱟᱹᱜᱤ ᱫᱚ ᱵᱟᱝᱟ, ᱵᱟᱹᱜᱤ ᱠᱟᱛᱷᱟ ᱫᱚ ᱵᱟᱝᱟ᱾ ᱟᱹᱞᱤᱧ ᱢᱤᱫᱴᱮᱱ ᱵᱩᱡᱷᱟᱹᱣ ᱨᱮᱱᱟᱜ ᱛᱟᱦᱮᱸᱭᱮᱱ ᱛᱟᱹᱞᱤᱧᱟ ᱱᱚᱰᱮ᱾ ᱡᱟᱦᱳ, ᱠᱚᱯᱛᱤ ᱜᱷᱟᱴ ᱨᱮᱵᱚᱱ ᱧᱟᱯᱟᱢ ᱞᱮᱱᱟ, ᱡᱟᱦᱟᱸ ᱦᱤᱞᱳᱜ ᱵᱚᱱ ᱡᱷᱤᱡ ᱥᱟᱹᱜᱩᱱ ᱠᱮᱜᱼᱟ᱾ ᱦᱟᱸᱰᱮ ᱟᱹᱞᱤᱧ ᱪᱟᱞᱟᱣ ᱟᱠᱟᱱᱟ᱾ ᱛᱚᱵᱮ ᱱᱮᱜᱼᱮ ᱱᱤᱱᱟᱹᱝ ᱠᱟᱛᱷᱟ ᱦᱟᱸᱜ ᱟᱹᱞᱤᱧ ᱞᱤᱧ ᱠᱷᱟᱴᱚᱜ ᱠᱟᱱᱟ ᱡᱮ ᱟᱵᱚ ᱦᱟᱸᱜ ᱛᱮᱦᱮᱧ ᱜᱷᱚᱱᱚ ᱵᱟᱹᱵᱩ ᱠᱚ ᱟᱨ ᱡᱚᱛᱚ ᱦᱚᱲ ᱠᱚᱜᱮ ᱢᱮᱥᱟ ᱠᱟᱛᱮ ᱦᱟᱸᱜ ᱟᱹᱱᱟᱹᱨᱤ ᱢᱤᱫᱴᱟᱝ ᱵᱚᱱ ᱚᱞ ᱵᱷᱮᱞᱮᱜᱼᱟ᱾ ᱦᱳᱭ᱾ ᱛᱚᱵᱮ ᱱᱚᱜᱼᱚ ᱱᱚᱣᱟ ᱡᱤᱱᱤᱥᱴᱟ ᱵᱟᱵᱚ ᱯᱩᱥᱴᱟᱹᱜ ᱠᱟᱱᱟ ᱡᱮ ᱟᱵᱚ ᱫᱚ 10 ᱫᱤᱱ ᱨᱮᱵᱚᱱ ᱜᱷᱟᱴᱟ, ᱢᱟᱱᱮ ᱵᱚᱱ ᱱᱟᱹᱭᱛᱮᱜᱼᱟ ᱥᱮ ᱵᱟᱵᱚᱱ ᱱᱟᱹᱭᱛᱮᱜᱼᱟ, ᱱᱚᱜᱼᱚ ᱱᱚᱣᱟ ᱨᱮᱱᱟᱜ ᱜᱮ ᱟᱹᱞᱤᱧ ᱠᱟᱹᱴᱤᱡ ᱢᱟᱱᱮ ᱴᱷᱤᱠ ᱥᱟᱺᱦᱤᱡ ᱵᱟᱲᱟᱭ ᱥᱟᱱᱟᱭᱮᱫ ᱞᱤᱧᱟ, ᱢᱟᱱᱮ ᱡᱤᱱᱤᱥᱴᱟ ᱱᱤᱭᱟᱹ ᱜᱮ᱾ ᱟᱵᱚ ᱠᱷᱟᱨᱟᱯ ᱫᱚ ᱦᱟᱸᱜ ᱟᱞᱚᱵᱤᱱ ᱵᱷᱟᱵᱤᱭᱟ, ᱵᱟᱝᱟ, ᱵᱟᱝᱟ, ᱵᱟᱝᱟ᱾ ᱵᱟᱝᱟ᱾ 10 ᱫᱤᱱ, 11 ᱫᱤᱱ ᱨᱮᱱᱟᱜ ᱞᱤᱧ ᱞᱟᱹᱭᱮᱫᱼᱟ᱾ ᱵᱟᱝᱟ, ᱥᱚᱨᱤ, ᱟᱵᱚ ᱡᱮ ᱥᱮᱨᱢᱟ ᱨᱩᱣᱟᱹᱲ ᱨᱮᱵᱚᱱ ᱱᱟᱹᱭᱛᱮᱜᱼᱟ, ᱥᱮ ᱚᱱᱟ ᱦᱟᱸᱜ ᱡᱮᱦᱮᱛᱩ ᱟᱵᱚ ᱱᱤᱛ ᱦᱟᱸᱜ ᱥᱟᱱᱟᱢ ᱠᱷᱮᱨᱣᱟᱲ ᱠᱚᱠᱚ ᱠᱟᱹᱢᱤ ᱠᱟᱱᱟ ᱦᱟᱸᱜ, ᱚᱱᱮ ᱵᱚᱱ ᱞᱟᱹᱭ ᱠᱮᱫᱼᱟ ᱡᱮ 10 ᱫᱤᱱ ᱨᱮ ᱥᱮ 11 ᱫᱤᱱ ᱨᱮ ᱦᱟᱸᱜ ᱵᱚᱱ ᱱᱟᱹᱭᱛᱮᱜ ᱠᱟᱱᱟ, ᱱᱚᱜᱼᱚ ᱱᱚᱣᱟ ᱨᱮ ᱟᱹᱞᱤᱧ ᱟᱪᱪᱷᱟ, ᱟᱪᱪᱷᱟ, ᱚᱱᱟ ᱞᱟᱹᱜᱤᱫ ᱠᱞᱤᱭᱟᱨ ᱱᱤᱭᱟᱹ ᱜᱮ ᱟᱹᱞᱤᱧ ᱠᱞᱤᱭᱟᱨᱚᱜ ᱞᱤᱧ ᱠᱷᱚᱡᱽ ᱠᱟᱱᱟ᱾ ᱟᱹᱵᱤᱱ ᱛᱮᱦᱮᱧ ᱤᱧ ᱵᱟᱵᱟᱭ ᱜᱚᱡ ᱮᱱᱟ, ᱛᱮᱦᱮᱧ ᱫᱤᱱ ᱨᱮ ᱤᱧ ᱵᱟᱵᱟᱭ ᱜᱚᱡ ᱞᱮᱱᱠᱷᱟᱱ ᱱᱚᱣᱟ ᱫᱤᱱ ᱱᱚᱣᱟ ᱢᱟᱦᱟ ᱵᱟᱝ ᱥᱮᱴᱮᱨ ᱯᱩᱨᱟᱹᱣ ᱞᱮᱱᱠᱷᱟᱱ, ᱯᱨᱚᱛᱷᱚᱢ ᱨᱮ ᱱᱚᱣᱟ ᱠᱟᱛᱷᱟ ᱞᱤᱧ ᱞᱟᱹᱭ ᱞᱮᱜᱼᱟ ᱡᱮ ᱤᱧ ᱵᱟᱵᱟ ᱜᱚᱡ ᱦᱚᱲᱢᱚ ᱯᱨᱮᱛᱟᱛᱢᱟ ᱫᱚ ᱤᱧᱟᱹᱜ ᱦᱚᱲᱢᱚ ᱠᱷᱚᱱ ᱫᱚ ᱵᱟᱭ ᱟᱬᱜᱚᱱᱟ᱾ ᱪᱤᱠᱟᱹᱛᱮ? ᱧᱮᱞ ᱵᱤᱱ, ᱤᱧ ᱱᱚᱣᱟ ᱠᱟᱹᱢᱤ ᱵᱟᱹᱧ ᱠᱟᱹᱢᱤ ᱫᱟᱲᱮᱭᱟᱜᱼᱟ᱾ ᱪᱮᱫ ᱪᱮᱫ ᱠᱟᱹᱢᱤ ᱵᱟᱹᱧ ᱠᱟᱹᱢᱤ ᱫᱟᱲᱮᱭᱟᱜᱼᱟ ᱤᱱᱟᱹᱜ ᱫᱤᱱ ᱛᱮ? ᱠᱩᱸᱭ ᱵᱟᱹᱧ ᱞᱟᱭ ᱫᱟᱲᱮᱭᱟᱜᱼᱟ, ᱚᱲᱟᱜ ᱵᱟᱹᱧ ᱵᱮᱱᱟᱣ ᱫᱟᱲᱮᱭᱟᱜᱼᱟ, ᱟᱹᱛᱩ ᱫᱤᱥᱚᱢ ᱦᱚᱯᱚᱱ ᱠᱚ ᱵᱟᱹᱧ ᱵᱟᱯᱞᱟ ᱫᱟᱲᱮᱭᱟᱠᱚᱣᱟ, ᱦᱚᱯᱚᱱ ᱮᱨᱟ ᱠᱚ ᱵᱟᱹᱧ ᱡᱟᱶᱟᱭ ᱫᱟᱲᱮᱭᱟᱠᱚᱣᱟ, ᱵᱚᱸᱜᱟ ᱵᱩᱨᱩ ᱵᱟᱹᱧ ᱫᱮᱵᱟ ᱫᱟᱲᱮᱭᱟᱠᱚᱣᱟ᱾ ᱪᱤᱠᱟᱹᱛᱮ? ᱤᱧ ᱢᱤᱫᱴᱟᱝ, ᱤᱧ ᱵᱟᱵᱟ ᱛᱟᱨᱮᱱ ᱨᱮ ᱩᱱᱤ ᱜᱚᱡ ᱦᱚᱲᱢᱚ ᱵᱟᱝ ᱟᱛᱢᱟ ᱢᱮᱱᱟᱜ ᱛᱤᱧᱟᱹ᱾ ᱱᱚᱣᱟ ᱠᱚᱫᱚ ᱯᱮ ᱠᱟᱹᱢᱤ ᱠᱟᱱᱟ ᱥᱮ ᱮᱱᱛᱮ ᱵᱟᱯᱮ ᱠᱟᱹᱢᱤ ᱠᱟᱱᱟ, ᱠᱤᱱᱛᱩ ᱱᱚᱣᱟ ᱠᱚᱫᱚ ᱢᱤᱫ ᱥᱮᱨᱢᱟ ᱵᱟᱝ ᱦᱩᱭᱩᱜ ᱵᱷᱳᱨ ᱫᱚ ᱵᱟᱠᱚ ᱠᱟᱹᱢᱤᱭᱟ᱾ ᱪᱤᱠᱟᱹᱛᱮ ᱟᱯᱮ ᱜᱮ ᱧᱮᱞ ᱯᱮ ᱥᱮ, ᱭᱟ ᱱᱮᱥ ᱜᱮ ᱟᱡ ᱵᱟᱵᱟᱭ ᱜᱚᱡ ᱟᱠᱟᱱᱟ ᱟᱨ ᱱᱮᱥ ᱜᱮᱠᱚ ᱵᱟᱯᱞᱟᱜ ᱠᱟᱱᱟ᱾ ᱵᱟᱠᱚ ᱵᱟᱯᱞᱟᱜ ᱠᱷᱟᱹᱛᱤᱨ ᱛᱮ ᱚᱱᱟ ᱵᱟᱯᱞᱟ ᱨᱮᱱᱟᱜ ᱵᱤᱦᱤᱛ ᱫᱚ 13 ᱫᱤᱱ ᱨᱮᱠᱚ ᱫᱚᱦᱚ ᱞᱮᱜᱼᱟ ᱜᱚᱢᱠᱮ᱾ ᱚᱱᱟ ᱫᱚ ᱴᱷᱤᱠ ᱜᱮᱭᱟ᱾ ᱟᱪᱪᱷᱟ, ᱱᱚᱣᱟ ᱵᱤᱱ ᱴᱷᱤᱠᱟᱹ ᱠᱮᱜᱼᱟ ᱛᱚ? ᱚᱱᱟ ᱫᱚ ᱦᱟᱸᱜ ᱵᱚ ᱠᱟᱹᱢᱤᱭᱮᱫᱼᱟ᱾ ᱦᱚᱸ, ᱚᱱᱟ ᱫᱚᱵᱚᱱ ᱠᱟᱹᱢᱤ ᱠᱟᱱᱟ᱾ ᱛᱚ ᱟᱹᱵᱤᱱ ᱱᱚᱜᱼᱚᱭ ᱡᱮ ᱱᱟᱦᱟᱜ ᱱᱟᱹᱭ ᱛᱮᱯᱮ ᱪᱟᱞᱟᱜ ᱠᱟᱱ ᱫᱚ, ᱚᱡᱚᱜ ᱡᱟᱯᱟᱜ ᱠᱟᱛᱮ ᱵᱚᱱ ᱪᱟᱞᱟᱜᱼᱟ ᱥᱮ ᱵᱟᱝ? ᱟᱪᱪᱷᱟ, ᱟᱵᱚ ᱵᱷᱟᱸᱰᱟᱱ ᱵᱚᱱ ᱱᱮᱰᱟᱭᱟ, ᱦᱩᱲᱩ ᱵᱚᱱ ᱥᱚᱝᱟ, ᱤᱱᱟᱹ ᱦᱤᱞᱳᱜ ᱠᱷᱚᱱ ᱵᱚᱱ ᱪᱷᱩᱛ ᱵᱩᱠᱩᱫ ᱵᱷᱤᱛᱤᱨ ᱛᱮᱵᱚᱱ ᱵᱚᱞᱚᱱᱟ᱾ ᱟᱨ ᱵᱷᱟᱹᱰᱟᱹᱨᱤ ᱟᱹᱣᱨᱤ ᱵᱚᱱ ᱵᱚᱱ ᱵᱷᱳᱨ ᱪᱷᱩᱛ ᱠᱷᱚᱱ ᱟᱹᱣᱨᱤ ᱵᱚᱱ ᱚᱰᱚᱠᱚᱜᱼᱟ᱾ ᱟᱫᱚ ᱚᱱᱟ ᱟᱵᱚᱱ ᱧᱮᱞ ᱛᱟᱵᱚᱱ ᱵᱤᱱ, ᱚᱱᱟ ᱵᱷᱤᱛᱤᱨ ᱨᱮ ᱟᱹᱵᱤᱱ ᱚᱱᱟ ᱥᱚᱨᱴ ᱛᱮᱞᱤᱧ ᱞᱟᱹᱭ ᱠᱮᱭᱟ ᱡᱮ ᱚᱱᱟ ᱵᱷᱤᱛᱤᱨ ᱨᱮ ᱟᱹᱵᱤᱱ ᱪᱮᱫ ᱵᱤᱱ ᱪᱤᱠᱟᱹᱭᱮᱫᱼᱟ? ᱡᱮ ᱵᱟᱵᱟᱣᱟᱜ ᱡᱟᱝ ᱵᱟᱦᱟ ᱟᱹᱵᱤᱱ ᱜᱚᱜ ᱠᱟᱛᱮ ᱢᱟᱲᱟᱝ ᱨᱮᱵᱤᱱ, ᱟᱫᱷᱟᱱ ᱠᱚᱫᱚ ᱱᱮᱛᱟᱨ ᱠᱚ ᱱᱚᱝᱠᱟ ᱠᱮᱭᱟ ᱡᱮ ᱟᱫᱷᱟᱱ ᱠᱚᱫᱚ ᱢᱟᱲᱟᱝ ᱨᱮ ᱡᱟᱹᱛᱤ ᱠᱟᱛᱮ ᱠᱚ ᱫᱚᱦᱚ ᱠᱟᱜ ᱠᱟᱱᱟ, ᱚᱲᱟᱜ ᱨᱮ ᱟᱹᱜᱩ ᱠᱟᱛᱮ ᱠᱚ ᱫᱚᱦᱚ ᱠᱟᱜ ᱠᱟᱱᱟ, ᱟᱨ ᱟᱫᱷᱟᱱ ᱠᱚᱫᱚ ᱦᱟᱱᱟ ᱠᱩᱞᱦᱤ ᱢᱩᱪᱟᱹᱫ ᱨᱮᱜᱮ ᱡᱟᱹᱛᱤ ᱠᱟᱛᱮ ᱥᱚᱡᱷᱮ ᱦᱟᱱᱛᱮ ᱥᱮᱫ ᱠᱚ ᱤᱫᱤᱭᱮᱫᱼᱟ᱾ ᱤᱠᱷᱟᱹᱡ ᱩᱱᱤ ᱦᱚᱲ ᱢᱟ ᱡᱚᱢ ᱧᱩ ᱠᱟᱛᱮ ᱪᱟᱞᱟᱜᱼᱟᱭ, ᱩᱱᱤ ᱦᱚᱲ ᱢᱟ ᱚᱡᱚᱜ ᱡᱟᱯᱟᱜ ᱠᱟᱛᱮ ᱵᱚᱱ ᱵᱤᱫᱟᱹᱭ, ᱡᱟᱦᱟᱸᱭ ᱪᱟᱞᱟᱜᱼᱟ, ᱚᱠᱚᱭ ᱪᱟᱞᱟᱜ ᱠᱟᱱᱟ? ᱟᱡ ᱨᱮᱱ ᱦᱚᱯᱚᱱ ᱜᱮ ᱦᱟᱸᱜ᱾ ᱟᱡ ᱨᱮᱱ ᱦᱚᱯᱚᱱ ᱠᱚ ᱪᱟᱞᱟᱜ ᱠᱟᱱᱟ᱾ ᱩᱱᱤ ᱟᱹᱣᱨᱤ ᱨᱩᱣᱟᱹᱲ ᱵᱷᱳᱨ ᱫᱚᱭ ᱱᱟᱹᱭ ᱜᱷᱟᱴ ᱠᱷᱚᱱ ᱩᱢ ᱠᱟᱛᱮ ᱟᱠᱚ ᱚᱲᱟᱜ ᱨᱮᱫᱚ ᱠᱚᱭ ᱦᱚᱸ ᱵᱟᱠᱚ ᱮᱢᱚᱜᱼᱟ, ᱟᱠᱚ ᱚᱲᱟᱜ ᱨᱮᱫᱚ ᱦᱚᱲ ᱦᱟᱺᱰᱤ ᱦᱚᱸ ᱵᱟᱠᱚ ᱧᱩᱭᱟ, ᱟᱠᱚ ᱚᱲᱟᱜ ᱨᱮᱫᱚ ᱫᱟᱠᱟ ᱦᱚᱸ ᱵᱟᱠᱚ ᱡᱚᱢᱟ, ᱟᱠᱚ ᱚᱲᱟᱜ ᱠᱷᱚᱱ ᱥᱮᱸᱜᱮᱞ ᱦᱚᱸ ᱵᱟᱠᱚ ᱟᱹᱜᱩᱭᱟ, ᱟᱠᱚ ᱚᱲᱟᱜ ᱨᱮᱱᱟᱜ ᱩᱛᱩ ᱵᱩᱞᱩᱝ ᱵᱟᱠᱚ ᱪᱟᱹᱞᱩᱭᱟ᱾ ᱱᱚᱝᱠᱟ ᱢᱮᱱᱟᱜᱼᱟ ᱥᱮ ᱵᱟᱝ? ᱟᱫᱚ ᱚᱱᱟᱛᱮ ᱟᱹᱞᱤᱧᱟᱜ ᱢᱮᱱ ᱫᱚ, ᱦᱟᱯᱲᱟᱢ ᱠᱚ ᱱᱚᱜᱼᱚ ᱱᱚᱣᱟ ᱡᱮᱛᱮ ᱵᱮᱲᱮ ᱠᱚ ᱫᱚᱦᱚ ᱦᱚᱴᱚ ᱟᱠᱟᱫ, ᱟᱵᱚᱣᱟᱜ ᱫᱚ ᱱᱚᱜᱼᱚᱭ ᱡᱮ ᱟᱵᱚ ᱢᱤᱫ ᱫᱷᱟᱣ ᱨᱮ ᱵᱷᱟᱸᱰᱟᱱ ᱛᱮᱞ ᱵᱚᱱ ᱩᱢ ᱩᱛᱟᱹᱨᱚᱜ ᱠᱟᱱᱟ᱾ ᱦᱮᱸᱫᱟᱭᱟ, ᱟᱢᱜᱮ ᱴᱷᱤᱠᱟᱹᱭ ᱢᱮᱥᱮ, ᱟᱢ ᱛᱮᱦᱮᱧ ᱵᱟᱵᱟ ᱫᱩᱨᱤᱵ ᱜᱚᱜ ᱠᱟᱛᱮᱢ ᱪᱟᱞᱟᱣ ᱮᱱᱟ ᱱᱟᱹᱭ ᱜᱷᱟᱴ, ᱱᱟᱹᱭ ᱜᱷᱟᱴ ᱨᱮ ᱡᱟᱝ ᱵᱚᱦᱚᱜ ᱮᱢ ᱢᱩᱰᱨᱟᱹᱭᱮᱱᱟ, ᱡᱟᱝ ᱵᱟᱦᱟᱢ ᱵᱚᱦᱮᱞ ᱠᱮᱜᱼᱟ ᱟᱨ ᱫᱩᱨᱤᱵᱮᱢ ᱟᱹᱛᱩ ᱠᱮᱜᱼᱟ᱾ ᱚᱸᱰᱮ ᱩᱢ ᱯᱷᱟᱨᱪᱟ ᱠᱟᱛᱮᱢ ᱦᱮᱡ ᱮᱱᱟ, ᱚᱸᱰᱮ ᱠᱷᱚᱱ ᱩᱢ ᱯᱷᱟᱨᱪᱟ ᱠᱟᱛᱮ ᱦᱮᱡ ᱠᱟᱛᱮ ᱟᱢ ᱱᱚᱰᱮ ᱚᱲᱟᱜ ᱨᱮᱢ ᱵᱷᱟᱸᱰᱟᱱᱚᱜᱼᱟ᱾ ᱟᱫᱚ ᱡᱩᱫᱤ ᱚᱲᱟᱜ, ᱦᱮᱸ? ᱦᱳᱭ, ᱥᱤᱢ ᱵᱚᱱ, ᱵᱟᱝᱟ, ᱚᱱᱟ, ᱦᱳᱭ᱾ ᱦᱟᱯᱮ, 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 ᱚᱱᱟ ᱪᱮᱫᱚᱜ ᱨᱮᱱᱟᱜ ᱢᱮᱱᱟᱜᱼᱟ᱾ ᱦᱳᱭ, ᱵᱟᱝᱟ, ᱥᱤᱢ, ᱟᱯᱮ ᱡᱩᱫᱤ ᱚᱸᱰᱮ ᱠᱷᱚᱱ ᱯᱮ ᱦᱮᱡ ᱮᱱᱟ, ᱚᱠᱟ ᱴᱚᱞᱟ ᱠᱚᱨᱮ ᱫᱚ ᱱᱮᱛᱟᱨ ᱢᱟ ᱠᱷᱟᱹᱨᱟᱹᱭ ᱠᱩᱢᱵᱟᱹ ᱢᱟ ᱵᱚᱱᱫ ᱪᱟᱵᱟᱭᱮᱱᱟ, ᱜᱟᱹᱰᱤ ᱢᱚᱴᱚᱨ ᱛᱮᱠᱚ ᱪᱟᱞᱟᱜ ᱠᱟᱱᱟ᱾ ᱮᱠᱫᱚᱢ ᱰᱟᱭᱨᱮᱠᱴ ᱚᱲᱟᱜ ᱛᱮᱠᱚ ᱥᱮᱴᱮᱨᱚᱜ ᱠᱟᱱᱟ, ᱮᱠᱫᱚᱢ ᱢᱤᱫ ᱫᱷᱟᱨᱮ ᱡᱟᱸᱜᱟ ᱟᱹᱨᱩᱵ, ᱥᱤᱢ ᱠᱩᱴᱟᱹᱢ᱾ ᱡᱟᱸᱜᱟ ᱠᱚ ᱟᱹᱨᱩᱵᱚᱜ ᱠᱟᱱᱟ ᱜᱚᱢᱠᱮ, ᱟᱨ ᱥᱤᱢ ᱠᱚ ᱠᱩᱴᱟᱹᱢᱮᱫ ᱠᱚᱣᱟ᱾ ᱥᱤᱢ ᱠᱩᱴᱟᱹᱢ ᱯᱚᱨᱮ ᱟᱫᱚ ᱚᱲᱟᱜ ᱛᱮᱠᱚ ᱵᱚᱞᱚᱭᱮᱱᱟ, ᱟᱨᱚ ᱠᱚ ᱚᱰᱚᱠᱮᱱᱟ᱾ ᱵᱟᱝ ᱜᱮ, ᱱᱟᱹᱭ ᱛᱮᱫᱚ ᱚᱠᱟᱨᱮ? ᱵᱷᱟᱸᱰᱟᱱ ᱩᱢ᱾ ᱟᱢ ᱡᱩᱫᱤ ᱱᱟᱹᱭ ᱫᱟᱜ ᱨᱮ ᱩᱢ ᱠᱟᱛᱮ ᱵᱟᱢ ᱥᱤᱫᱷᱚ ᱞᱮᱱᱟ, ᱛᱟᱦᱚᱞᱮ ᱟᱹᱛᱩ ᱢᱩᱪᱟᱹᱫ ᱱᱚᱣᱟ ᱯᱩᱠᱷᱨᱤ ᱨᱮᱜᱮ ᱡᱩᱫᱤ ᱚᱱᱠᱟ ᱥᱤᱫᱷᱚ ᱛᱟᱦᱮᱸ ᱠᱟᱱᱟ, ᱪᱮᱫᱟᱜ ᱮᱢ ᱤᱫᱤ ᱠᱮᱫᱮᱭᱟ ᱟᱢ ᱫᱚ ᱱᱟᱹᱭ ᱜᱷᱟᱴ ᱵᱟᱢ ᱵᱟᱵᱟ ᱫᱚ? ᱚᱱᱟ ᱟᱹᱛᱩ ᱢᱩᱪᱟᱹᱫ ᱨᱮᱱᱟᱜ ᱯᱩᱠᱷᱨᱤ ᱨᱮᱜᱮ ᱛᱚᱢ ᱩᱢ ᱯᱷᱟᱨᱪᱟ ᱠᱚᱜᱼᱟ ᱦᱩᱱᱟᱹᱝ᱾ ᱦᱟᱯᱲᱟᱢ ᱠᱚ ᱱᱚᱣᱟ ᱠᱚᱫᱚ ᱵᱷᱩᱞ ᱠᱚᱫᱚ ᱵᱟᱠᱚ ᱫᱚᱦᱚ ᱠᱟᱜᱼᱟ᱾ ᱟᱨ ᱢᱤᱫᱴᱮᱱ ᱠᱟᱛᱷᱟ ᱪᱮᱫ ᱞᱤᱧ ᱩᱭᱦᱟᱹᱨᱮᱫ ᱛᱟᱦᱮᱸᱫ, ᱫᱮᱠᱷᱚ, ᱚᱱᱟ ᱢᱩᱪᱟᱹᱫ ᱠᱟᱹᱢᱤ ᱠᱟᱱᱟ᱾ ᱦᱚᱲ ᱟᱹᱰᱤ ᱦᱚᱲ ᱠᱚ ᱠᱩᱞᱤᱭᱟ, ᱚᱠᱟ ᱫᱚ ᱢᱩᱪᱟᱹᱫ ᱠᱟᱹᱢᱤ? ᱚᱱᱟ ᱞᱤᱧ ᱞᱟᱹᱭ ᱧᱚᱜ ᱠᱟᱱᱟ᱾ ᱟᱪᱪᱷᱟ, ᱟᱹᱞᱤᱧᱟᱜ ᱢᱤᱫᱴᱟᱝ, ᱢᱟᱱᱮ, ᱱᱚᱰᱮ ᱦᱟᱸᱜ ᱢᱤᱫᱴᱟᱝ ᱚᱯᱥᱳᱥ ᱛᱟᱦᱮᱱ ᱠᱟᱱᱟ, ᱟᱹᱰᱤ ᱜᱟᱱ ᱟᱹᱰᱤ ᱨᱚᱠᱚᱢ ᱵᱚᱱ ᱤᱭᱟᱹᱭᱮᱫᱼᱟ, ᱮᱱᱛᱮ ᱨᱮᱦᱚᱸ ᱟᱞᱮ ᱡᱟᱦᱟᱸ ᱵᱩᱦᱤᱭᱟᱜ ᱵᱚᱱ ᱜᱟᱵᱟᱱᱮᱜᱼᱟ, ᱦᱳᱭ, ᱦᱳᱭ᱾ ᱟᱫᱚ ᱚᱱᱟ ᱡᱮᱢᱚᱱ ᱵᱷᱩᱞ ᱵᱷᱟᱱᱛᱤ ᱛᱮ ᱟᱞᱚ ᱪᱟᱞᱟᱜ ᱢᱟ, ᱱᱚᱣᱟ ᱠᱷᱟᱹᱛᱤᱨ ᱛᱮ ᱦᱟᱸᱜ ᱟᱫᱚ ᱱᱚᱝᱠᱟᱱ ᱛᱚᱞᱟᱥᱤᱭᱟᱹ ᱴᱷᱮᱱ ᱠᱷᱚᱱ ᱫᱚ ᱦᱟᱸᱜ ᱠᱷᱚᱵᱚᱨ ᱫᱚ ᱦᱟᱛᱟᱣ ᱦᱩᱭᱩᱜ ᱠᱟᱱ ᱜᱮᱭᱟ᱾ ᱡᱮ ᱥᱮᱨᱮᱧ ᱛᱚᱞᱟᱥ ᱵᱤᱱ ᱟᱸᱡᱚᱢᱮᱫᱼᱟ, ᱟᱹᱞᱤᱧ ᱢᱤᱫᱴᱟᱝ ᱞᱤᱧ ᱥᱮᱨᱮᱧ ᱟᱹᱵᱤᱱ ᱠᱟᱱᱟ᱾ ᱵᱟᱵᱟ, ᱦᱟᱯᱮ, ᱟᱨ ᱢᱤᱫᱴᱟᱝ ᱟᱹᱞᱤᱧ ᱱᱚᱰᱮ ᱞᱤᱧ ᱮᱠᱫᱚᱢ ᱥᱚᱨᱴ ᱥᱚᱨᱴ ᱠᱚᱥᱪᱮᱱ ᱞᱟᱹᱭ ᱵᱤᱱ ᱥᱮ᱾ ᱟᱵᱚ, ᱟᱪᱪᱷᱟ, ᱵᱷᱟᱸᱰᱟᱱ ᱫᱚ ᱢᱟᱲᱟᱝ ᱵᱚᱱ ᱩᱢᱟ ᱥᱮ ᱛᱟᱭᱚᱢ ᱵᱚᱱ ᱩᱢᱟ? ᱚᱱᱮ ᱚᱱᱟ ᱜᱮᱞᱤᱧ ᱞᱟᱹᱭ ᱟᱹᱵᱤᱱ ᱠᱟᱱᱟ᱾ ᱵᱟᱥ, ᱚᱱᱮ ᱚᱱᱟ ᱡᱤᱱᱤᱥ ᱠᱟᱱᱟ᱾ ᱢᱟᱹᱱᱢᱤ ᱮᱦᱚᱵ ᱮᱱᱟᱭ ᱚᱠᱟᱨᱮ? ᱟᱨ ᱵᱩᱴᱟᱹ ᱯᱩᱥᱴᱟᱹᱧ ᱞᱟᱹᱭᱟ, ᱞᱟᱡᱟᱣ ᱵᱚᱛᱚᱨ ᱠᱟᱛᱷᱟ ᱫᱚ ᱵᱟᱝ᱾ ᱡᱮᱦᱮᱛᱩ ᱯᱮ ᱠᱩᱞᱤ ᱩᱛᱟᱹᱨ ᱠᱮᱫᱤᱧᱟ, ᱱᱚᱰᱮ ᱟᱭᱳ ᱛᱟᱠᱚ ᱟᱞᱚᱯᱮ ᱞᱟᱡᱟᱣᱟ᱾ ᱜᱤᱫᱽᱨᱟᱹ ᱠᱚ ᱡᱟᱱᱟᱢ ᱞᱮᱱᱠᱷᱟᱱ ᱪᱮᱫ ᱵᱚᱱ ᱢᱮᱱᱟ? ᱜᱤᱫᱽᱨᱟᱹ ᱠᱚ ᱡᱟᱱᱟᱢ ᱞᱮᱱᱠᱷᱟᱱ ᱵᱚᱱ ᱢᱮᱱᱟ ᱡᱮ ᱵᱩᱨᱩ ᱠᱷᱚᱱ, ᱱᱟᱣᱟ ᱦᱚᱲ ᱠᱚ ᱦᱮᱡ ᱮᱱᱟ᱾ ᱱᱟᱣᱟ ᱦᱚᱲ ᱠᱚ ᱦᱮᱡ ᱮᱱᱟ, ᱵᱩᱨᱩ ᱠᱷᱚᱱ ᱞᱮ ᱟᱹᱜᱩ ᱟᱠᱟᱫ ᱠᱚᱣᱟ ᱢᱮᱱᱛᱮ᱾ ᱟᱹᱜᱩ ᱟᱠᱟᱫ ᱠᱚᱣᱟ ᱵᱚᱱ ᱢᱮᱱᱛᱮ ᱵᱚᱱ ᱢᱮᱱᱟ ᱥᱮ ᱵᱟᱝ? ᱢᱮᱱᱟᱠᱚ ᱡᱮ ᱵᱩᱨᱩ ᱠᱷᱚᱱ ᱜᱤᱫᱽᱨᱟᱹ ᱠᱚᱞᱮ, ᱱᱟᱣᱟ ᱦᱚᱲ ᱞᱮ ᱟᱹᱜᱩ ᱟᱠᱟᱫ ᱠᱚᱣᱟ᱾ ᱩᱱᱠᱩ ᱫᱚᱠᱚ ᱪᱷᱩᱛ ᱮᱱᱟ᱾ ᱟᱫᱚ ᱩᱱᱠᱩ ᱚᱲᱟᱜ ᱦᱚᱲ ᱫᱚ ᱪᱤᱞᱤ ᱦᱚᱸ ᱵᱟᱠᱚ, ᱚᱱᱟ ᱪᱷᱩᱛ ᱟᱹᱣᱨᱤ ᱠᱚ ᱯᱷᱮᱲᱟᱜ ᱵᱷᱳᱨ ᱫᱚ ᱩᱱᱠᱩ ᱚᱲᱟᱜ ᱫᱚ ᱵᱟᱠᱚ ᱵᱚᱞᱚᱜᱼᱟ᱾ ᱟᱨ ᱚᱱᱟ ᱪᱷᱩᱛ ᱪᱮᱫ ᱛᱮ ᱯᱚᱴᱟᱜᱼᱟ, ᱚᱱᱟ ᱢᱟ ᱟᱹᱰᱤ ᱢᱟᱨᱟᱝ ᱠᱟᱛᱷᱟ᱾ ᱚᱱᱟ ᱪᱷᱩᱛ ᱪᱮᱫ ᱛᱮ ᱯᱷᱮᱲᱟᱜ ᱠᱟᱱᱟ, ᱚᱱᱟ ᱫᱚ ᱫᱟᱹᱭ ᱵᱩᱰᱷᱤ ᱞᱟᱹᱭ ᱠᱮᱭᱟ᱾ ᱟᱪᱪᱷᱟ, ᱚᱱᱟ ᱪᱷᱩᱛ ᱠᱚ ᱯᱷᱮᱲᱟᱣ ᱞᱮᱱᱠᱷᱟᱱ ᱩᱱᱠᱩ ᱱᱟᱦᱟᱜ ᱠᱚ ᱢᱮᱥᱟᱜ ᱠᱟᱱᱟ᱾ ᱧᱮᱞ ᱵᱤᱱ, ᱚᱸᱰᱮ ᱥᱮᱨᱮᱧ ᱠᱚᱦᱚᱸ ᱢᱮᱱᱟᱜᱼᱟ ᱪᱮ? ᱦᱟᱱᱟ ᱵᱩᱨᱩ ᱥᱟᱹᱣᱲᱤ ᱞᱤᱥᱚᱭ ᱞᱚᱥᱚᱭ ᱫᱟᱜ ᱵᱷᱩᱢᱵᱩ ᱠᱮᱱ ᱢᱟᱱᱟ ᱫᱟᱜ ᱵᱚᱦᱮᱞ ᱮᱱ, ᱦᱮᱸ, ᱞᱟᱢᱟ ᱪᱟᱹᱰᱤ ᱮᱱ᱾ ᱚᱱᱟ ᱚᱸᱰᱮ ᱠᱷᱚᱱ ᱮᱦᱚᱵᱚᱜᱼᱟ, ᱢᱟᱹᱱᱢᱤ ᱥᱤᱨᱡᱚᱱ ᱨᱮᱱᱟᱜ ᱮᱦᱚᱵ ᱠᱟᱱᱟ ᱚᱱᱟ᱾ ᱦᱳᱭ, ᱚᱱᱟ ᱫᱚ ᱦᱩᱭᱩᱜ ᱠᱟᱱᱟ, ᱚᱱᱟ ᱫᱚ ᱵᱟᱞᱮ ᱫᱚᱝ ᱥᱮᱨᱮᱧ ᱨᱮᱱᱟᱜ ᱯᱩᱭᱞᱩ ᱥᱮᱨᱮᱧ ᱠᱟᱱᱟ, ᱢᱟᱹᱱᱢᱤ ᱥᱤᱨᱡᱚᱱ ᱨᱮᱱᱟᱜ ᱯᱩᱭᱞᱩ ᱥᱮᱨᱮᱧ᱾ ᱵᱟᱝᱠᱷᱟᱱ ᱦᱟᱸᱜ ᱦᱮᱲᱦᱮᱫ ᱦᱤᱞᱳᱜ᱾ ᱚᱱᱟ ᱢᱟ ᱵᱟᱝᱠᱷᱟᱱ ᱦᱟᱸᱜ ᱦᱮᱲᱦᱮᱫ ᱦᱤᱞᱳᱜ᱾ ᱦᱚᱸ, ᱚᱱᱟ ᱯᱩᱸᱰ ᱦᱩᱲᱩ ᱠᱚ ᱧᱟᱢ ᱞᱮᱠᱷᱟᱱ ᱦᱮᱲᱦᱮᱫ ᱨᱮ ᱚᱱᱟ ᱠᱚ ᱥᱮᱨᱮᱧᱟ᱾ ᱚᱱᱟ ᱠᱚ ᱥᱮᱨᱮᱧᱟ᱾ ᱦᱳᱭ᱾ ᱟᱫᱚ ᱠᱟᱛᱷᱟᱭᱮᱱᱟ, ᱧᱮᱞ ᱵᱤᱱ, ᱢᱟᱹᱱᱢᱤ ᱥᱤᱨᱡᱚᱱ ᱮᱛᱚᱦᱚᱵ ᱮᱱᱟ ᱚᱠᱟᱨᱮ? ᱚᱠᱚᱭᱟᱜ ᱨᱟᱪᱟᱨᱮ ᱫᱟᱜ ᱵᱷᱩᱢᱵᱩ ᱠᱮᱱ, ᱫᱟᱜ ᱵᱷᱩᱢᱵᱩ ᱠᱮᱱ ᱢᱟᱱᱟ ᱫᱟᱜ ᱵᱚᱦᱮᱞ ᱮᱱ᱾ ᱱᱚᱣᱟ ᱥᱮᱨᱮᱧ ᱛᱟᱵᱚᱱ ᱢᱮᱱᱟᱜᱼᱟ᱾ ᱨᱟᱪᱟᱨᱮ ᱢᱮᱱ ᱞᱮᱠᱷᱟᱱ ᱫᱚ ᱪᱮᱫ ᱵᱚᱱ ᱵᱩᱡᱷᱟᱹᱜ ᱠᱟᱱᱟ? ᱢᱤᱫᱴᱟᱝ ᱚᱲᱟᱜ ᱨᱮᱱᱟᱜ ᱨᱟᱪᱟ ᱦᱚᱸ ᱨᱟᱪᱟ ᱜᱮ, ᱟᱨ ᱚᱯᱥᱚᱨᱚᱜ ᱡᱟᱦᱟᱸ ᱵᱚᱱ ᱢᱮᱛᱟᱜᱼᱟ, ᱚᱱᱟ ᱦᱚᱸᱵᱚᱱ ᱢᱮᱛᱟᱜᱼᱟ ᱨᱟᱪᱟ ᱜᱮ᱾ ᱩᱱᱤ ᱚᱱᱟ ᱨᱟᱪᱟ ᱫᱟᱜ ᱛᱮ ᱢᱟᱹᱱᱢᱤ ᱥᱤᱨᱡᱚᱱᱮ ᱮᱛᱚᱦᱚᱵ ᱞᱮᱱᱟ᱾ ᱚᱱᱟ ᱨᱟᱪᱟ ᱫᱟᱜ ᱛᱮ ᱢᱟᱹᱱᱢᱤ ᱥᱤᱨᱡᱚᱱ ᱮᱛᱚᱦᱚᱵ ᱞᱮᱱᱟᱭ᱾ ᱢᱟᱹᱱᱢᱤ ᱯᱩᱭᱞᱩᱭ ᱵᱩᱥᱟᱹᱲ ᱞᱮᱱᱟ᱾ ᱟᱨ ᱢᱩᱪᱟᱹᱫ ᱨᱮᱫᱚ ᱞᱤᱸᱜᱤ ᱫᱟᱜ ᱨᱮ, ᱚᱱᱟ ᱱᱟᱹᱭ ᱫᱟᱜ ᱨᱮ, ᱚᱱᱟ ᱞᱤᱸᱜᱤ ᱫᱟᱜ ᱨᱮ ᱩᱱᱤ ᱫᱚ᱾ ᱟᱨ ᱚᱸᱰᱮ ᱠᱷᱚᱱ ᱥᱟᱱᱟᱢ ᱡᱤᱱᱤᱥ ᱠᱟᱛᱷᱟ ᱛᱮ, ᱛᱷᱩᱛᱤ ᱛᱮ, ᱜᱟᱱᱛᱷᱟ ᱛᱮ, ᱥᱮᱨᱮᱧ ᱛᱮ ᱜᱟᱵᱟᱱ ᱠᱟᱛᱮ ᱱᱟᱹᱭ ᱜᱷᱟᱴ ᱫᱷᱟᱹᱨᱤᱡ ᱠᱚ ᱫᱚᱦᱚ ᱟᱠᱟᱫᱟ᱾ ᱵᱷᱟᱸᱰᱟᱱ ᱨᱮᱱᱟᱜ ᱫᱚ ᱛᱟᱞᱟ ᱨᱮᱱᱟᱜ ᱠᱟᱱᱟ᱾ ᱵᱷᱟᱸᱰᱟᱱ ᱨᱮᱱᱟᱜ ᱫᱚ ᱛᱟᱞᱟ ᱨᱮᱱᱟᱜ ᱠᱟᱱᱟ᱾ ᱟᱨ ᱱᱟᱹᱭ ᱫᱟᱜ ᱜᱮ ᱪᱮᱫ ᱠᱷᱟᱹᱛᱤᱨ ᱱᱟᱹᱭ ᱫᱟᱜ ᱞᱤᱸᱜᱤ ᱫᱟᱜ ᱨᱮᱫᱚ? ᱚᱱᱟ ᱞᱤᱸᱜᱤ ᱫᱟᱜ ᱫᱚ ᱢᱮᱥᱟ ᱟᱠᱟᱱᱟ ᱫᱚᱨᱭᱟ ᱨᱮ᱾ ᱚᱱᱟ ᱫᱚᱨᱭᱟ ᱨᱮᱱᱟᱜ ᱚᱠᱟᱨᱮ ᱢᱮᱥᱟ ᱟᱠᱟᱱᱟ? ᱚᱱᱟ ᱫᱚᱨᱭᱟ ᱨᱮᱱᱟᱜ, ᱚᱱᱟ ᱜᱟᱰᱟ ᱨᱮᱱᱟᱜ ᱫᱚᱨᱭᱟ ᱨᱮ ᱢᱮᱥᱟᱜᱼᱟ᱾ ᱫᱚᱨᱭᱟ ᱨᱮᱱᱟᱜ ᱫᱟᱜ ᱫᱚ ᱴᱤᱞᱟᱹ ᱫᱩᱢᱦᱟᱹᱭ ᱮᱥᱮᱫ ᱟᱠᱟᱫᱼᱟ᱾ ᱴᱤᱞᱟᱹ ᱫᱩᱢᱦᱟᱹ, ᱡᱟᱦᱟᱸ ᱨᱮ ᱢᱟᱹᱱᱢᱤ ᱠᱚ ᱥᱤᱨᱡᱚᱱ ᱞᱮᱱᱟ, ᱠᱩᱥ ᱠᱟᱨᱟᱢ ᱫᱟᱨᱮ, ᱥᱤᱨᱚᱢ ᱫᱟᱨᱮ ᱛᱟᱦᱮᱸ ᱠᱟᱱᱟ᱾ ᱚᱱᱟ ᱴᱤᱞᱟᱹ ᱫᱩᱢᱦᱟᱹ ᱛᱮ ᱚᱸᱰᱮ ᱥᱮᱴᱮᱨᱚᱜᱼᱟ᱾ ᱚᱸᱰᱮ ᱜᱮ ᱢᱟᱹᱱᱢᱤ ᱢᱟᱲᱟᱝ ᱮ ᱥᱤᱨᱡᱚᱱ ᱞᱮᱱᱟ᱾ ᱟᱫᱚ ᱚᱱᱟᱛᱮ ᱢᱩᱪᱟᱹᱫ ᱫᱚ ᱱᱟᱦᱟᱜ ᱚᱱᱟ ᱠᱟᱱᱟ ᱡᱮ ᱢᱟᱹᱱᱢᱤ ᱡᱟᱱᱟᱢ ᱠᱟᱛᱮ, ᱨᱟᱪᱟ ᱫᱟᱜ ᱨᱮ ᱡᱟᱱᱟᱢ ᱠᱟᱛᱮ, ᱡᱟᱦᱟᱸ ᱡᱟᱦᱟᱸ ᱞᱤᱞᱟ ᱠᱷᱮᱞᱟ ᱯᱩᱨᱟᱹᱣ ᱠᱟᱛᱮ ᱟᱡ ᱮ ᱥᱮᱴᱮᱨ ᱟᱠᱟᱱᱟ ᱱᱟᱹᱭ ᱫᱟᱜ ᱛᱮ, ᱦᱟᱱᱮ ᱫᱚᱨᱭᱟ ᱛᱟᱞᱟ, ᱚᱜᱚᱢ ᱟᱠᱟ ᱫᱚᱨᱭᱟ ᱛᱟᱞᱟ, ᱴᱤᱞᱟᱹ ᱫᱷᱩᱢᱟᱹ ᱛᱟᱞᱟᱨᱮ ᱟᱨ ᱡᱟᱦᱟᱸ ᱨᱮ ᱢᱮᱱᱟᱜᱼᱟ ᱠᱩᱥ ᱫᱟᱨᱮ, ᱠᱟᱨᱟᱢ ᱫᱟᱨᱮ, ᱥᱤᱨᱚᱢ ᱫᱟᱨᱮ, ᱚᱸᱰᱮ ᱩᱱᱤ ᱫᱚᱭ ᱥᱮᱴᱮᱨᱚᱜᱼᱟ, ᱚᱸᱰᱮ ᱫᱚ ᱛᱟᱭ ᱢᱩᱪᱟᱹᱫ᱾ ᱟᱨ ᱱᱚᱣᱟ ᱦᱟᱸᱰᱮ ᱢᱟᱲᱟᱝ ᱟᱹᱜᱩ ᱠᱟᱛᱮ ᱟᱨᱦᱚᱸ ᱱᱮᱛᱟᱨ ᱵᱷᱤᱱᱟᱹ ᱨᱚᱠᱚᱢ ᱠᱚ ᱡᱩᱠᱛᱤ ᱠᱟᱱᱟ᱾ ᱚᱱᱟ ᱡᱩᱠᱛᱤ ᱫᱚ ᱵᱷᱤᱱᱟᱹ ᱨᱚᱠᱚᱢ ᱠᱚ ᱡᱩᱠᱛᱤ ᱠᱟᱱᱟ, ᱢᱟᱱᱮ ᱮᱴᱟᱜ ᱞᱮᱠᱟ ᱱᱟᱦᱟᱜ ᱡᱩᱠᱛᱤ ᱦᱩᱭᱩᱜᱼᱟ᱾ ᱟᱹᱞᱤᱧ ᱫᱚ ᱚᱱᱟ ᱫᱚ ᱵᱟᱹᱞᱤᱧ ᱡᱩᱠᱛᱤᱭᱟ᱾ ᱟᱯᱮ ᱩᱭᱦᱟᱹᱨ ᱯᱮ, ᱚᱱᱟ ᱟᱹᱠᱤᱞ ᱰᱟᱦᱟᱨ ᱛᱮ ᱩᱭᱦᱟᱹᱨ ᱯᱮ, ᱵᱤᱱᱛᱤ ᱦᱚᱨ ᱛᱮ ᱩᱭᱦᱟᱹᱨ ᱢᱟ᱾ ᱮᱱᱠᱷᱟᱱ ᱫᱚ ᱢᱩᱪᱟᱹᱫ ᱫᱚ ᱦᱩᱭᱩᱜ ᱠᱟᱱᱟ ᱦᱟᱸᱰᱮᱱᱟᱜ ᱜᱮ, ᱵᱟᱵᱟᱢ ᱟᱹᱭᱩᱨ ᱠᱤᱫᱤᱧ, ᱵᱟᱵᱟᱢ ᱥᱩᱛᱩᱜ ᱠᱤᱫᱤᱧ, ᱵᱟᱵᱟᱢ ᱢᱟᱱᱮ ᱱᱟᱹᱭ ᱫᱟᱜ ᱨᱮ ᱵᱟᱵᱟᱢ ᱵᱚᱦᱮᱞ ᱠᱤᱫᱤᱧ᱾ ᱚᱱᱟ ᱫᱚ ᱦᱩᱭᱩᱜ ᱠᱟᱱᱟ ᱢᱩᱪᱟᱹᱫ ᱥᱟᱹᱨᱤ᱾ ᱢᱟᱹᱱᱢᱤ ᱡᱚᱱᱚᱢ ᱨᱮᱱᱟᱜ ᱦᱟᱱᱟ ᱦᱩᱭᱩᱜ ᱠᱟᱱᱟ ᱚᱠᱚᱭᱟᱜ ᱨᱟᱪᱟ ᱨᱮ ᱫᱟᱜ ᱦᱩᱢᱵᱩᱠᱮᱱ, ᱟᱨ ᱱᱚᱣᱟ ᱵᱟᱵᱟᱢ ᱵᱚᱦᱮᱞ ᱠᱤᱫᱤᱧ᱾ ᱚᱸᱰᱮ ᱠᱷᱚᱱ ᱚᱸᱰᱮ ᱦᱟᱹᱨᱤᱡ ᱡᱟᱦᱟᱸ ᱛᱤᱱᱟᱹᱜ ᱜᱮ ᱥᱮᱨᱮᱧ ᱢᱮᱱᱟᱜᱼᱟ, ᱦᱚᱨᱛᱮ ᱚᱰᱚᱠᱮᱱᱟᱭ, ᱠᱩᱞᱦᱤ ᱠᱷᱚᱱᱮ, ᱚᱲᱟᱜ ᱠᱷᱚᱱᱮ ᱚᱰᱚᱠᱮᱱᱟ ᱠᱷᱟᱹᱨᱟᱹᱭ ᱠᱩᱸᱵᱟᱹ, ᱠᱷᱟᱹᱨᱟᱹᱭ ᱠᱩᱸᱵᱟᱹ ᱠᱷᱚᱱᱮ ᱚᱰᱚᱠᱮᱱᱟ ᱠᱩᱞᱦᱤ ᱢᱩᱪᱟᱹᱫ, ᱠᱩᱞᱦᱤ ᱢᱩᱪᱟᱹᱫ ᱠᱷᱚᱱᱮ ᱚᱰᱚᱠᱮᱱᱟ ᱢᱩᱠᱟᱹᱢ, ᱢᱩᱠᱟᱹᱢ ᱠᱷᱚᱱᱮ ᱪᱟᱞᱟᱣᱮᱱᱟ ᱜᱷᱟᱴ᱾ ᱩᱱᱤ ᱡᱚᱛᱚ ᱚᱱᱟ ᱨᱮᱱᱟᱜ ᱛᱷᱚᱠ ᱠᱮ ᱛᱷᱚᱠ ᱥᱮᱨᱮᱧ ᱠᱟᱛᱮ ᱥᱮᱫᱟᱭ ᱦᱟᱯᱲᱟᱢ ᱠᱚᱠᱚ ᱫᱚᱦᱚ ᱦᱚᱴᱚ ᱟᱠᱟᱫᱟ᱾ ᱟᱨ ᱜᱷᱟᱴ ᱨᱮ ᱪᱟᱞᱟᱣ ᱞᱮᱱᱠᱷᱟᱱ ᱢᱩᱪᱟᱹᱫ ᱨᱮᱫᱚ ᱚᱱᱟ ᱥᱮᱨᱮᱧᱟ᱾ ᱟᱫᱚ ᱚᱱᱠᱟ ᱞᱮᱠᱟ ᱦᱚᱨᱤᱵᱚᱞ ᱠᱟᱛᱮ ᱪᱟᱞᱟᱜ ᱛᱟᱦᱮᱱᱟ, ᱚᱱᱠᱟ ᱦᱚᱨᱤᱵᱚᱞ ᱠᱟᱛᱮ ᱫᱚ ᱵᱟᱭ ᱨᱩᱣᱟᱹᱲᱟ, ᱟᱨ ᱫᱩᱥᱨᱟᱹ ᱨᱚᱠᱚᱢ ᱦᱚᱨᱤᱵᱚᱞ ᱠᱟᱛᱮ ᱨᱩᱣᱟᱹᱲᱟᱭ᱾ ᱛᱚ ᱱᱚᱣᱟ ᱠᱚ ᱡᱤᱱᱤᱥ ᱟᱹᱞᱤᱧ ᱫᱚᱞᱤᱧ ᱵᱟᱲᱟᱭᱟ, ᱱᱟ ᱟᱸᱡᱚᱢᱮᱫᱼᱟ ᱞᱤᱧ ᱡᱮ ᱱᱚᱣᱟ ᱠᱚ ᱠᱟᱛᱷᱟ ᱜᱟᱯᱟᱞᱢᱟᱨᱟᱣ ᱞᱟᱹᱜᱤᱫ ᱜᱮ ᱱᱟᱦᱟᱜ ᱪᱮᱫ ᱪᱚ ᱚᱸᱰᱮ ᱫᱚᱠᱚ ᱞᱟᱹᱭ ᱟᱠᱟᱫᱼᱟ᱾ ᱱᱚᱰᱮ ᱫᱚ ᱱᱟᱦᱟᱜ, ᱟᱫᱚ ᱵᱤᱥᱱᱟᱛᱷᱯᱩᱨ ᱨᱮᱫᱚ ᱱᱚᱣᱟ ᱠᱚ ᱠᱟᱛᱷᱟ ᱤᱫᱤ ᱠᱟᱛᱮ ᱜᱮ, ᱫᱷᱚᱨᱚ ᱟᱹᱞᱤᱧ ᱡᱮ ᱱᱟᱦᱟᱜ ᱮᱠᱫᱚᱢ ᱥᱚᱢᱯᱩᱨᱱᱚ ᱥᱤᱫᱽᱫᱷᱚ ᱠᱟᱱᱟᱞᱤᱧ, ᱟᱹᱞᱤᱧᱟᱜ ᱵᱷᱩᱞ ᱯᱷᱚᱲᱠᱟ ᱪᱮᱫ ᱦᱚᱸ ᱵᱟᱹᱱᱩᱜ ᱟᱱᱟ, ᱚᱱᱠᱟ ᱫᱚ ᱟᱞᱚᱵᱚ ᱩᱭᱦᱟᱹᱨ ᱢᱟ᱾ ᱪᱤᱠᱟᱹᱛᱮ ᱟᱨ ᱡᱚᱛᱚ ᱠᱟᱛᱷᱟ ᱞᱤᱧ ᱩᱭᱦᱟᱹᱨ ᱫᱟᱲᱮᱭᱟᱜᱼᱟ, ᱟᱨ ᱱᱤᱛᱚᱜ ᱵᱟᱹᱞᱤᱧ ᱨᱤᱠᱚᱞ ᱫᱟᱲᱮᱭᱟᱜ ᱠᱟᱱᱟ᱾ ᱡᱚᱛᱚ ᱠᱟᱛᱷᱟ ᱟᱹᱞᱤᱧ ᱞᱤᱧ ᱛᱚᱦᱚᱫᱚᱜ ᱜᱮᱭᱟ, ᱵᱮᱲᱮ ᱵᱮᱲᱮ ᱞᱟᱹᱭ ᱞᱟᱹᱭ ᱛᱮᱞᱤᱧ ᱦᱤᱲᱤᱧ ᱜᱮᱭᱟ᱾ ᱱᱤᱛᱚᱜ ᱟᱫᱚ ᱚᱱᱠᱟ ᱯᱷᱞᱩᱭᱮᱱᱴ ᱵᱟᱹᱱᱩᱜ ᱟᱱᱟ, ᱟᱹᱞᱤᱧᱟᱜ ᱵᱨᱮᱱ ᱠᱟᱹᱴᱤᱡ ᱰᱮᱢᱮᱡᱽ ᱤᱫᱤᱭᱮᱱᱟ᱾ ᱟᱫᱚ ᱠᱟᱛᱷᱟᱭᱮᱱᱟ ᱚᱱᱠᱟ ᱴᱷᱟᱠᱮᱫ ᱴᱷᱟᱠᱮᱫ ᱛᱮ ᱜᱟᱯᱟᱞᱢᱟᱨᱟᱣ ᱠᱷᱟᱱ ᱫᱚ ᱴᱷᱤᱠ ᱠᱟᱛᱷᱟ ᱞᱤᱧ ᱩᱭᱦᱟᱹᱨ ᱠᱟᱛᱮ ᱴᱷᱤᱠ ᱴᱷᱤᱠ ᱞᱤᱧ ᱞᱟᱹᱭᱟ᱾ ᱟᱫᱚ ᱱᱮᱛᱟᱨ ᱫᱚ ᱵᱷᱟᱥᱚᱱ ᱛᱮᱫᱚ ᱵᱟᱭ ᱥᱟᱱᱟᱭᱮᱫ ᱞᱤᱧᱟ᱾ ᱵᱷᱟᱥᱚᱱ ᱫᱚ ᱢᱟᱭᱤᱠ ᱥᱟᱢᱱᱮ ᱨᱮ ᱛᱤᱸᱜᱩᱱᱮᱢ ᱢᱮᱱ ᱠᱮᱜᱼᱟ, ᱢᱮᱱᱠᱷᱟᱱ ᱤᱧ ᱫᱚ ᱠᱟᱛᱚᱨ ᱜᱤᱧ ᱵᱩᱡᱷᱟᱹᱣ ᱮᱫᱟ᱾ ᱱᱚᱰᱮ ᱠᱚᱲᱟ ᱢᱮᱱᱟᱜ ᱠᱚᱣᱟ, ᱠᱚ ᱧᱮᱞ ᱟᱠᱟᱫ ᱞᱤᱧ, ᱟᱹᱞᱤᱧ 12 ᱜᱷᱚᱱᱴᱟ ᱵᱷᱟᱥᱚᱱ ᱮᱢ ᱦᱚᱲ ᱠᱟᱱᱟᱞᱤᱧ᱾ ᱮᱱ ᱱᱤᱛᱚᱜ ᱫᱚ ᱟᱨ ᱱᱚᱣᱟ ᱢᱟᱭᱤᱠ ᱥᱟᱢᱟᱝ ᱪᱟᱞᱟᱜ ᱢᱮᱱ ᱠᱮᱜᱼᱟ, ᱢᱮᱱᱠᱷᱟᱱ ᱟᱫᱚ ᱦᱟᱨᱴ ᱵᱤᱴ ᱛᱟᱹᱞᱤᱧ ᱵᱟᱲᱦᱟᱜᱼᱟ᱾ ᱟᱫᱚ ᱮᱠᱫᱚᱢ ᱵᱮᱢᱟᱨ ᱥᱟᱵ ᱠᱮᱫ ᱞᱤᱧᱟ 2018 ᱠᱷᱚᱱ, 17 ᱠᱷᱚᱱ᱾ ᱟᱫᱚ ᱚᱱᱟᱛᱮ ᱡᱟᱭᱦᱳᱠ, ᱪᱟᱸᱫᱚ ᱵᱚᱸᱜᱟ ᱫᱟᱭᱟᱛᱮ ᱱᱚᱝᱠᱟᱱ ᱫᱩᱯᱲᱩᱵ, ᱱᱚᱣᱟ ᱜᱮᱞᱮ ᱵᱤᱞᱤ ᱢᱟ, ᱜᱚᱢᱠᱮ ᱟᱹᱵᱤᱱ ᱚᱠᱟ ᱰᱟᱦᱟᱨ ᱛᱮᱵᱤᱱ ᱛᱟᱲᱟᱢ ᱟᱠᱟᱫᱼᱟ, ᱚᱱᱟ ᱵᱮᱥ ᱡᱤᱱᱤᱥ ᱦᱚᱸ ᱠᱟᱱ ᱜᱮᱭᱟ᱾ ᱟᱹᱵᱤᱱ ᱚᱲᱟᱜ ᱫᱚ ᱯᱨᱚᱯᱚᱨ ᱚᱠᱟᱨᱮ ᱩᱛᱟᱹᱨ? ᱠᱚᱲᱟ ᱫᱚ ᱦᱟᱸᱜ ᱪᱷᱟᱛᱨᱟ ᱡᱩᱛᱤ ᱵᱷᱩᱨᱞᱩᱵᱚᱱᱤ᱾ ᱵᱷᱩᱨᱞᱩᱵᱚᱱᱤ ᱛᱚ? ᱚᱱᱟ ᱫᱚ ᱪᱤᱛᱚᱨᱟᱲᱟ, ᱵᱟᱝᱟ, ᱢᱩᱨᱩᱲᱟ ᱵᱞᱚᱠ? ᱢᱩᱨᱩᱲᱟ ᱵᱞᱚᱠ᱾ ᱢᱩᱨᱩᱲᱟ ᱵᱞᱚᱠ᱾ ᱟᱪᱪᱷᱟ, ᱚᱱᱟ ᱠᱚᱨᱮ ᱦᱚᱸ ᱞᱤᱧ ᱥᱮᱱ ᱟᱠᱟᱱ ᱜᱮᱭᱟ, ᱟᱹᱰᱤ ᱜᱟᱱ ᱞᱤᱧ ᱧᱮᱞ ᱟᱠᱟᱫ ᱜᱮᱭᱟ᱾ ᱫᱚᱢ ᱫᱟᱬᱟ ᱟᱠᱟᱫ ᱞᱤᱧ᱾ ᱚᱱᱮ ᱵᱤᱱ ᱧᱮᱞ ᱠᱟᱜ, ᱦᱟᱸᱰᱮ ᱵᱚᱱ ᱧᱟᱯᱟᱢ ᱞᱮᱱᱟ ᱠᱩᱯᱛᱤ ᱨᱮ᱾ ᱴᱷᱤᱠ ᱚᱱᱮ ᱚᱱᱠᱟ ᱜᱮ, ᱟᱫᱚ ᱡᱟᱹᱥᱛᱤ ᱵᱟᱹᱞᱤᱧ ᱫᱟᱬᱟᱱ ᱠᱟᱱᱟ ᱤᱱᱟᱹ ᱯᱚᱨᱮ ᱯᱚᱨᱮ ᱫᱚ᱾ ᱤᱱᱟᱹ ᱯᱚᱨᱮ ᱯᱚᱨᱮ ᱵᱮᱢᱟᱨ ᱧᱟᱢ ᱠᱮᱫ ᱞᱤᱧᱟ, ᱟᱫᱚ ᱡᱟᱹᱥᱛᱤ ᱵᱟᱹᱞᱤᱧ ᱫᱟᱬᱟᱱ ᱠᱟᱱᱟ᱾ ᱟᱫᱚ ᱵᱷᱩᱞ ᱛᱮ ᱱᱚᱣᱟ ᱥᱩᱨ ᱠᱚᱨᱮ ᱡᱟᱦᱟᱸ ᱛᱤᱱᱟᱹᱜ ᱦᱩᱭᱩᱜ ᱠᱟᱱᱟ ᱞᱤᱧ ᱪᱟᱞᱟᱜ ᱠᱟᱱᱟ, ᱥᱟᱺᱜᱤᱧ ᱠᱚᱫᱚ ᱵᱟᱝ᱾ ᱥᱟᱺᱜᱤᱧ ᱠᱚ ᱪᱟᱞᱟᱣ ᱞᱮᱱᱠᱷᱟᱱ ᱪᱮᱫ ᱪᱤᱠᱟᱹᱜ ᱠᱟᱱᱟ ᱧᱮᱞ ᱵᱮᱱ, ᱟᱹᱞᱤᱧ ᱡᱩᱫᱤ ᱵᱮᱢᱟᱨ ᱠᱚ ᱵᱟᱭ ᱪᱟᱱᱥ ᱧᱟᱢ ᱞᱤᱧᱟ, ᱮᱱᱠᱷᱟᱱ ᱦᱟᱨᱴ ᱛᱮᱞᱤᱧ ᱯᱨᱚᱵᱞᱮᱢ ᱜᱮᱭᱟ᱾ ᱮᱱᱠᱷᱟᱱ ᱫᱚ ᱚᱱᱟᱛᱮ ᱡᱟᱹᱥᱛᱤ ᱵᱟᱝ ᱫᱟᱬᱟ ᱠᱟᱛᱮ, ᱟᱨ ᱡᱟᱦᱟᱸ ᱛᱤᱥ ᱟᱹᱜᱩ ᱛᱚᱨᱟ ᱟᱠᱟᱫ ᱠᱚᱣᱟ ᱥᱮ? ᱦᱳᱭ, ᱟᱹᱜᱩ ᱟᱠᱟᱫ ᱠᱚᱣᱟᱞᱤᱧ᱾ ᱯᱩᱱ ᱦᱚᱲ ᱞᱮ, ᱟᱹᱞᱤᱧ ᱵᱚᱭᱦᱟ ᱵᱟᱨᱭᱟ ᱞᱤᱧ ᱦᱮᱡ ᱟᱠᱟᱱᱟ᱾ ᱤᱧ, ᱟᱹᱞᱤᱧ ᱵᱚᱭᱦᱟ ᱜᱮ ᱵᱟᱨ ᱦᱚᱲ ᱞᱤᱧ ᱦᱮᱡ ᱟᱠᱟᱱᱟ᱾ ᱟᱨ ᱟᱞᱮ ᱚᱸᱰᱮᱱᱤᱡ ᱥᱚᱨᱯᱚᱧᱪ ᱮ ᱦᱮᱡ ᱟᱠᱟᱱᱟ᱾ ᱟᱨ ᱢᱤᱫᱴᱟᱝ ᱤᱧ ᱦᱟᱛᱚᱢ ᱦᱚᱯᱚᱱ ᱜᱮ ᱱᱤᱡᱮ ᱦᱮᱡ ᱟᱠᱟᱱᱟ᱾ ᱟᱨ ᱤᱱᱟᱹᱜ ᱜᱮᱞᱮ, ᱦᱳᱭ᱾ ᱟᱹᱰᱤ ᱦᱚᱲ ᱞᱮ ᱦᱤᱡᱩᱜᱼᱟ ᱢᱮᱱᱛᱮ, ᱧᱮᱞ ᱧᱚᱜ ᱠᱟᱨ ᱠᱚ ᱢᱮᱱᱟᱜᱼᱟ᱾ ᱱᱚᱣᱟ ᱵᱤᱱ ᱞᱟᱹᱭᱮᱫ ᱠᱷᱟᱱ ᱫᱚ ᱟᱫᱚ ᱚᱱᱟ ᱦᱳᱭ᱾ ᱟᱫᱚ ᱠᱟᱛᱷᱟᱭᱮᱱᱟ, ᱱᱚᱣᱟ ᱫᱩᱯᱲᱩᱵ ᱠᱚᱫᱚ ᱡᱟᱦᱟᱸ ᱨᱮᱜᱮ ᱦᱩᱭᱩᱜ, ᱤᱧ ᱫᱚ ᱡᱤᱠᱤ ᱡᱤᱠᱤ ᱛᱮᱨᱮᱦᱚᱸ ᱥᱮᱴᱮᱨᱚᱜ ᱥᱟᱱᱟᱭᱤᱧ᱾ ᱟᱨ ᱤᱧ ᱵᱟᱹᱧ ᱨᱚᱲ ᱫᱟᱲᱮᱭᱟᱜ ᱨᱮᱦᱚᱸ, ᱯᱟᱨᱮ ᱞᱩᱛᱩᱨ ᱛᱮᱨᱮᱧ ᱟᱸᱡᱚᱢᱟ, "ᱮᱭᱟ ᱵᱟᱹᱵᱩ, ᱱᱚᱰᱮ ᱵᱟᱯᱮ ᱜᱟᱱ ᱞᱮᱭᱟ, ᱤᱧ ᱛᱮ ᱞᱟᱹᱭ ᱫᱟᱲᱮᱭᱟᱜ, ᱵᱟᱠᱷᱟᱱ ᱱᱚᱰᱮ ᱱᱚᱣᱟ ᱵᱟᱭ ᱥᱮᱴᱮᱨ ᱞᱮᱱᱟ᱾" ᱪᱤᱠᱟᱹᱛᱮ ᱜᱚᱢᱠᱮ ᱤᱧ ᱠᱚᱧ ᱞᱟᱹᱭᱮᱜᱼᱟ? ᱢᱟᱱᱮ ᱡᱚᱛᱚ ᱠᱟᱛᱷᱟ ᱱᱟᱜ ᱤᱭᱩᱴᱤᱭᱩᱵ ᱠᱚᱨᱮ ᱠᱚ ᱞᱟᱹᱭᱮᱜᱼᱟ, ᱮᱱᱠᱷᱟᱱ ᱢᱩᱪᱟᱹᱫ ᱠᱟᱛᱷᱟ ᱫᱚ ᱴᱷᱤᱠ ᱵᱟᱠᱚ ᱞᱟᱹᱭ ᱫᱟᱲᱮᱭᱟᱜᱼᱟ᱾ ᱟᱫᱚ ᱚᱱᱟᱛᱤᱧ ᱧᱮᱞᱮᱫ ᱠᱚᱣᱟ, ᱱᱤᱛ ᱢᱟᱠᱚ ᱠᱞᱟᱥ ᱪᱟᱵᱟᱭᱮᱱᱟ᱾ ᱧᱮᱞ ᱯᱮ, ᱱᱩᱭ ᱟᱵᱚ ᱱᱟ ᱥᱟᱞᱠᱷᱟᱱ ᱢᱩᱨᱢᱩ, ᱥᱟᱞᱠᱷᱟᱱ ᱢᱩᱨᱢᱩ ᱫᱚ ᱥᱟᱨᱱᱟ ᱫᱷᱚᱨᱚᱢᱮ ᱠᱷᱚᱡᱽ ᱠᱟᱱᱟ᱾ ᱤᱠᱷᱟᱹᱭ ᱩᱱᱤ ᱫᱚ RSS ᱟᱜ ᱴᱟᱠᱟ ᱛᱮ ᱟᱵᱚᱭ ᱠᱟᱹᱢᱤ ᱠᱟᱱᱟ᱾ ᱱᱤᱛᱭᱟᱱᱚᱱᱫᱚ ᱦᱮᱢᱵᱨᱚᱢ, ᱩᱱᱤ ᱠᱷᱮᱨᱣᱟᱲ ᱥᱟᱶᱛᱟ ᱨᱮᱱᱟᱜ ᱮ ᱠᱟᱹᱢᱤ ᱠᱟᱱᱟ, ᱩᱱᱤ ᱤᱱᱴᱮᱞᱮᱠᱪᱩᱣᱟᱞ ᱦᱚᱲ ᱠᱟᱱᱟᱭ, ᱢᱮᱱᱠᱷᱟᱱ ᱩᱱᱤ ᱟᱵᱚᱣᱟᱜ ᱥᱟᱨᱱᱟ ᱫᱷᱚᱨᱢᱚᱭ ᱦᱤᱨᱳᱢᱟᱱᱟ᱾ ᱵᱟᱲᱟᱭ ᱵᱤᱱ ᱥᱮ ᱵᱟᱝ? ᱟᱨ ᱚᱱᱟ ᱠᱷᱟᱹᱛᱤᱨ ᱛᱮᱜᱮ ᱛᱮᱦᱮᱧ ᱥᱟᱨᱱᱟ ᱫᱷᱚᱨᱢᱚ ᱫᱚ ᱦᱩᱱᱟᱹᱝ ᱥᱟᱨᱱᱟ ᱫᱷᱚᱨᱚᱢ ᱫᱚ ᱟᱵᱚ ᱫᱷᱚᱨᱚᱢ ᱠᱳᱰ ᱨᱮ ᱛᱟᱦᱮᱸ ᱠᱚᱜᱼᱟ, ᱢᱮᱱᱠᱷᱟᱱ ᱱᱤᱛᱭᱟᱱᱚᱱᱫᱚ ᱞᱮᱠᱟᱱ ᱢᱤᱫᱴᱟᱝ ᱯᱨᱚᱢᱤᱱᱮᱱᱴ ᱦᱚᱲ, ᱤᱱᱴᱮᱞᱮᱠᱪᱩᱣᱟᱞ ᱦᱚᱲ, ᱡᱮᱦᱮᱛᱩ ᱚᱱᱟ ᱯᱨᱚᱛᱤᱨᱳᱫᱷᱤᱭᱟᱭ, ᱮᱠᱫᱚᱢ ᱟᱵᱚ ᱮᱴᱠᱮᱴᱚᱬᱮ ᱨᱮᱵᱚᱱ ᱯᱟᱲᱟᱣ ᱟᱠᱟᱱᱟ᱾ ᱥᱩᱨᱡᱚ ᱥᱤᱝ ᱵᱮᱥᱨᱟ ᱟᱡ ᱢᱟ ᱦᱚᱲ ᱢᱟ ᱵᱟᱝ ᱠᱟᱱᱟ᱾ ᱟᱨ ᱢᱟᱦᱞᱮ ᱠᱟᱱᱟᱭ, ᱟᱹᱞᱤᱧ ᱡᱚᱴᱟᱣ᱾ ᱢᱟᱱᱮ ᱥᱩᱨᱡᱚ ᱥᱤᱝ ᱵᱮᱥᱨᱟ ᱩᱱᱠᱤᱱ ᱱᱚᱝᱠᱟ ᱠᱤᱱ ᱵᱷᱟᱥᱚᱬᱮᱜᱼᱟ, ᱱᱚᱣᱟ ᱫᱚ ᱦᱟᱸᱜ ᱢᱟᱱᱮ ᱫᱩᱠ ᱵᱚᱱ ᱵᱩᱡᱷᱟᱹᱣᱮᱜᱼᱟ᱾ ᱦᱮᱸ᱾ ᱵᱮᱝᱜᱚᱞ ᱥᱮᱫ ᱨᱮᱫᱚ ᱦᱟᱸᱜ ᱥᱟᱹᱨᱤ ᱫᱷᱚᱨᱚᱢ᱾ ᱦᱮᱸ, ᱥᱟᱹᱨᱤ ᱫᱷᱚᱨᱚᱢ᱾ ᱩᱲᱤᱥᱥᱟ ᱮᱵᱚᱝ ᱡᱷᱟᱲᱠᱷᱚᱸᱰ ᱨᱮᱫᱚ ᱦᱟᱸᱜ ᱥᱟᱨᱱᱟ ᱫᱷᱚᱨᱚᱢ᱾ ᱩᱱᱠᱩ ᱟᱹᱞᱤᱧᱟᱜ ᱠᱟᱛᱷᱟ ᱠᱚ ᱟᱸᱡᱚᱢᱮᱜᱼᱟ ᱱᱟᱦᱟᱜ, ᱟᱨ ᱠᱤᱪᱷᱩ ᱫᱤᱱ ᱯᱚᱨᱮ ᱠᱷᱟᱱ ᱟᱸᱡᱚᱢ ᱵᱤᱱ᱾ ᱩᱱᱠᱩ ᱞᱤᱧ ᱠᱩᱞᱤ ᱞᱮᱫ ᱠᱚᱣᱟ, ᱥᱟᱨᱱᱟ ᱡᱚᱛᱚ ᱫᱷᱚᱨᱚᱢ ᱨᱤᱱ ᱜᱩᱨᱩ ᱢᱮᱱᱟᱜ ᱠᱚᱣᱟ, ᱡᱚᱛᱚ ᱫᱷᱚᱨᱚᱢ ᱨᱮᱱᱟᱜ ᱢᱩᱲ ᱢᱟᱱᱛᱟᱨ ᱢᱮᱱᱟᱜᱼᱟ, ᱡᱚᱛᱚ ᱫᱷᱚᱨᱚᱢ ᱨᱮᱱᱟᱜ ᱯᱩᱛᱷᱤ ᱢᱮᱱᱟᱜᱼᱟ, ᱡᱚᱛᱚ ᱫᱷᱚᱨᱚᱢ ᱨᱮᱱᱟᱜ ᱪᱚᱨᱚᱢ ᱞᱚᱠᱠᱷᱚ ᱢᱮᱱᱟᱜᱼᱟ, ᱟᱨ ᱯᱷᱮᱰᱟᱛ ᱦᱚᱸ ᱢᱮᱱᱟᱜᱼᱟ, ᱟᱨ ᱢᱩᱪᱟᱹᱫ ᱦᱚᱸ ᱢᱮᱱᱟᱜᱼᱟ᱾ ᱟᱨ ᱚᱱᱠᱟ ᱜᱩᱨᱩ ᱚᱱᱠᱟ ᱠᱚ ᱞᱟᱹᱭ ᱟᱠᱟᱫᱼᱟ᱾ ᱮᱱᱠᱷᱟᱱ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱨᱮᱱᱟᱜ ᱟᱹᱵᱤᱱ ᱪᱮᱫ ᱪᱮᱫ ᱵᱤᱱ ᱵᱟᱲᱟᱭᱟ? ᱟᱨ ᱛᱤᱱᱟᱹᱜ ᱫᱷᱚᱨᱚᱢ ᱵᱚᱦᱤ ᱵᱤᱱ ᱯᱟᱲᱦᱟᱣ ᱟᱠᱟᱫᱼᱟ? ᱚᱠᱟ ᱚᱠᱟ ᱫᱷᱚᱨᱚᱢ ᱠᱚ ᱟᱹᱵᱤᱱᱟᱜ ᱠᱷᱟᱹᱞᱤ ᱥᱟᱨᱱᱟ ᱫᱷᱚᱨᱚᱢ ᱯᱟᱲᱦᱟᱣ ᱠᱟᱛᱮ ᱜᱮ ᱩᱭᱦᱟᱹᱨ ᱠᱟᱛᱮᱢ ᱚᱞ ᱜᱚᱫ ᱠᱮᱜᱼᱟ, ᱚᱱᱠᱟ ᱫᱚ ᱵᱟᱝ᱾ ᱛᱤᱱᱟᱹᱜ ᱩᱱᱤ ᱥᱟᱞᱟᱜ ᱠᱮᱱᱫᱩᱡᱷᱚᱨ ᱞᱤᱧ ᱫᱩᱲᱩᱵ ᱞᱮᱱᱟ, ᱩᱱᱤ ᱠᱚᱲᱟ ᱢᱮᱱᱟᱭ ᱜᱮᱭᱟ, ᱢᱤᱫᱴᱟᱝ ᱧᱤᱫᱟᱹ ᱜᱚᱴᱟ ᱦᱟᱱᱮ ᱩᱱᱤ ᱫᱟᱹᱦᱲᱤ ᱠᱟᱱᱟᱭ, ᱪᱚᱥᱢᱟ ᱠᱟᱱᱟᱭ, ᱢᱮᱫ ᱚᱯᱟᱨᱮᱥᱚᱱ ᱟᱠᱟᱱ ᱛᱟᱹᱞᱤᱧᱟ ᱩᱱᱤ ᱦᱚᱸ᱾ ᱟᱫᱚ ᱩᱱᱤ ᱛᱮᱞᱤᱧ ᱠᱩᱞᱤ ᱞᱮᱫᱮᱭᱟ, ᱩᱱᱤ ᱱᱤᱛᱭᱟᱱᱚᱱᱫᱚ ᱦᱮᱢᱵᱨᱚᱢ, 2012 ᱢᱟᱥᱤᱦᱟ ᱨᱮ ᱮᱠᱫᱚᱢ ᱦᱟᱛᱚᱢ ᱦᱚᱯᱚᱱ ᱠᱟᱱᱟᱭ᱾ ᱟᱫᱚᱞᱤᱧ ᱠᱩᱞᱤ ᱠᱮᱫᱮᱭᱟ, ᱱᱚᱣᱟ ᱵᱟᱭ ᱞᱟᱹᱭ ᱫᱟᱲᱮᱭᱟᱜᱼᱟ᱾ ᱮᱠᱫᱚᱢ ᱟᱞᱮ ᱡᱟᱦᱟᱸ ᱛᱤᱱᱟᱹᱜ ᱞᱮ ᱜᱟᱯᱟᱞᱢᱟᱨᱟᱣ ᱮᱱᱟ, ᱚᱱᱟᱜᱮ 15 ᱫᱤᱱ ᱵᱷᱤᱛᱤᱨ ᱨᱮ ᱟᱹᱞᱤᱧ ᱡᱟᱦᱟᱸ ᱛᱤᱱᱟᱹᱜ ᱠᱟᱛᱷᱟ ᱞᱤᱧ ᱞᱟᱹᱭ ᱠᱮᱜᱼᱟ ᱛᱷᱟᱨᱮ ᱛᱷᱟᱨ, ᱚᱱᱟ ᱠᱚ ᱠᱟᱛᱷᱟ ᱜᱮ ᱮᱠᱫᱚᱢ ᱵᱚᱦᱤ ᱛᱮ ᱚᱞ ᱠᱮᱜᱼᱟ, ᱪᱷᱟᱯᱟ ᱠᱮᱜᱼᱟ᱾ 15 ᱢᱟᱥᱮ ᱵᱷᱤᱛᱤᱨ ᱠᱷᱟᱱ ᱜᱮ ᱟᱹᱞᱤᱧ ᱢᱤᱫᱴᱟᱝ ᱵᱚᱦᱤ, ᱚᱱᱟ ᱟᱹᱞᱤᱧᱟᱜ ᱵᱚᱦᱤ ᱜᱮ, ᱟᱹᱞᱤᱧᱟᱜ ᱪᱩᱯᱤ ᱜᱮ, ᱟᱹᱞᱤᱧᱟᱜ ᱞᱟᱹᱭ ᱠᱟᱛᱷᱟ ᱜᱮ ᱵᱚᱦᱤ ᱪᱷᱟᱯᱟ ᱠᱟᱛᱮ ᱵᱷᱮᱡᱟ ᱟᱫ ᱞᱤᱧᱟ᱾ ᱟᱹᱞᱤᱧᱟᱜ ᱪᱩᱯᱤ ᱜᱮ ᱨᱟᱯᱟᱜ ᱠᱟᱛᱮ ᱵᱩᱞᱩᱝ ᱞᱟᱜᱟᱣ ᱠᱟᱛᱮ ᱮᱢᱟ ᱫᱤᱧᱟ᱾ ᱵᱩᱡᱷᱟᱹᱣ ᱜᱮᱭᱟ ᱥᱮ ᱵᱟᱝ? ᱚᱠᱟ ᱞᱮᱠᱟᱱ ᱵᱷᱩᱞᱟᱹᱣ ᱦᱚᱲ ᱠᱟᱱᱟ ᱠᱚ ᱦᱚᱲ᱾ ᱠᱤᱱᱛᱩ ᱟᱹᱞᱤᱧ ᱵᱤᱨᱵᱷᱩᱢ ᱦᱟᱹᱨᱤᱡ ᱵᱤᱪᱟᱹᱨ ᱞᱤᱧ ᱪᱟᱞᱟᱣ ᱟᱠᱟᱱᱟ᱾ ᱵᱤᱨᱵᱷᱩᱢ ᱚᱠᱟᱨᱮ? ᱦᱟᱱᱮ ᱥᱟᱱᱛᱤᱱᱤᱠᱮᱛᱚᱱ, ᱠᱚᱞᱠᱟᱛᱟ, ᱵᱤᱦᱟᱨ, ᱵᱮᱝᱜᱚᱞ, ᱳᱰᱤᱥᱟ ᱫᱚ ᱜᱚᱴᱟ ᱞᱤᱧ ᱫᱟᱬᱟ ᱯᱩᱨᱟᱹᱣ ᱟᱠᱟᱫᱟ᱾ ᱢᱮᱱᱠᱷᱟᱱ ᱵᱤᱪᱟᱹᱨᱤᱭᱟᱹ ᱫᱚ ᱵᱷᱚᱸᱡᱽ ᱫᱤᱥᱚᱢ ᱞᱮᱠᱟ ᱫᱚ ᱚᱠᱟ ᱨᱮᱦᱚᱸ ᱵᱟᱹᱱᱩᱜ ᱠᱚᱣᱟ᱾ ᱵᱷᱚᱸᱡᱽ ᱫᱤᱥᱚᱢ ᱦᱚᱲ ᱚᱠᱟ ᱠᱟᱞᱪᱟᱨ ᱠᱚ ᱫᱚᱦᱚ ᱟᱠᱟᱫᱼᱟ, ᱟᱨ ᱱᱚᱣᱟ ᱥᱤᱧᱚᱛ ᱫᱤᱥᱚᱢ ᱨᱮ ᱟᱵᱚᱱ ᱦᱮᱢᱟᱞ ᱵᱩᱨᱩ ᱠᱷᱚᱱ ᱟᱹᱵᱤᱱ ᱱᱟᱣᱟ ᱵᱷᱟᱨᱚᱛ ᱢᱚᱦᱟᱥᱟᱜᱚᱨ ᱦᱟᱹᱵᱤᱡ ᱡᱟᱦᱟᱸ ᱛᱤᱱ ᱢᱟᱨᱟᱝ ᱜᱮ ᱡᱟᱭᱜᱟ ᱨᱮᱜᱮ ᱩᱱᱠᱩ ᱠᱷᱮᱨᱣᱟᱲ ᱢᱮᱱᱟᱜ ᱠᱚ, ᱟᱵᱚ ᱵᱷᱚᱸᱡᱽ ᱫᱤᱥᱚᱢ ᱨᱮᱱ ᱦᱚᱲ ᱫᱚ ᱱᱤᱨᱚᱲ, ᱱᱤᱯᱷᱩᱴ, ᱨᱚᱲ, ᱟᱹᱠᱤᱞ, ᱜᱮᱭᱟᱱ, ᱵᱩᱫᱽᱫᱷᱤ, ᱵᱤᱨᱫᱟᱹ ᱟᱨ ᱵᱤᱦᱤᱛ, ᱵᱷᱮᱭᱟᱱ, ᱡᱷᱟᱹᱨᱱᱤ, ᱢᱟᱱᱛᱟᱨ, ᱵᱚᱸᱜᱟ ᱵᱩᱨᱩ ᱥᱟᱱᱟᱢ ᱡᱤᱱᱤᱥ ᱛᱟᱠᱚ ᱢᱮᱱᱟᱜᱼᱟ᱾ ᱟᱫᱚ ᱟᱹᱵᱤᱱ ᱧᱮᱞ ᱵᱤᱱ, ᱵᱷᱚᱸᱡᱽ ᱫᱤᱥᱚᱢ ᱵᱟᱦᱨᱮ ᱡᱩᱫᱤ ᱟᱹᱵᱤᱱ ᱠᱚ ᱵᱮᱝᱜᱚᱞᱤ ᱵᱤᱱ ᱠᱩᱞᱤ ᱠᱚᱣᱟ ᱥᱮ, ᱚᱸᱰᱮ ᱢᱮᱱᱟᱭᱟ ᱱᱤᱛᱭᱟᱱᱚᱱᱫ ᱦᱮᱢᱵᱨᱚᱢ, ᱡᱷᱟᱲᱠᱷᱚᱸᱰ ᱨᱮ ᱢᱮᱱᱟᱭᱟ ᱪᱤᱞᱤ ᱢᱩᱨᱢᱩ, ᱨᱟᱢᱪᱚᱸᱫᱽᱨᱚ ᱢᱩᱨᱢᱩ, ᱟᱨ ᱩᱱᱤ ᱥᱩᱨᱡᱚ ᱥᱤᱝ ᱵᱮᱥᱨᱟ ᱱᱤᱛᱚᱜ ᱟᱹᱠᱤᱱ ᱥᱟᱞᱟᱜ ᱢᱮᱥᱟᱭᱮᱱᱟ᱾ ᱮᱱᱠᱷᱟᱱ ᱩᱱᱠᱩ ᱫᱚ ᱮᱠᱫᱚᱢ ᱟᱹᱰᱤ ᱢᱟᱨᱟᱝ ᱢᱟᱨᱟᱝ ᱦᱚᱲ, ᱟᱹᱰᱤ ᱯᱨᱚᱢᱤᱱᱮᱱᱴ ᱦᱚᱲ ᱠᱟᱱᱟ ᱥᱮ᱾ ᱥᱩᱨᱡᱚ ᱥᱤᱝ ᱵᱮᱥᱨᱟ ᱢᱟ ᱮᱠᱫᱚᱢ ᱯᱷᱟᱭᱟᱨ ᱥᱯᱤᱠᱟᱨ ᱠᱟᱱᱟᱭ ᱥᱮ᱾ ᱟᱫᱚ ᱵᱷᱳᱨ ᱡᱩᱣᱟᱹᱱ ᱡᱚᱦᱚᱜ ᱫᱚ ᱵᱮᱛᱨᱩᱴᱤ ᱟᱹᱞᱤᱧ ᱞᱤᱧ ᱟᱹᱜᱩ ᱞᱮᱫᱮᱭᱟ᱾ ᱚᱱᱟ ᱠᱚᱫᱚ ᱵᱟᱯᱮ ᱴᱷᱤᱠᱟᱹᱭᱟ, ᱚᱱᱟ ᱫᱚ 1984 ᱢᱟᱥᱤᱭᱟ ᱯᱷᱮᱵᱽᱨᱩᱣᱟᱨᱤ ᱢᱟᱥ 16 ᱛᱟᱹᱨᱤᱠᱷ᱾ ᱡᱷᱟᱲᱠᱷᱚᱸᱰ ᱩᱱ ᱫᱚ ᱮᱦᱚᱵ, ᱱᱤᱨᱢᱚᱞ ᱢᱟᱦᱟᱱᱛᱚ ᱟᱨ ᱟᱡ ᱠᱤᱱ ᱦᱮᱡ ᱞᱮᱱᱟ, ᱟᱹᱞᱤᱧ ᱞᱤᱧ ᱟᱹᱜᱩ ᱞᱮᱫ ᱠᱤᱱᱟ᱾ ᱟᱪᱪᱷᱟ, ᱥᱩᱨᱡᱚ ᱥᱤᱝ ᱵᱮᱥᱨᱟ ᱛᱚ ᱟᱫᱚ ᱟᱹᱞᱤᱧ ᱩᱱ ᱡᱚᱦᱚᱜ ᱞᱤᱧ ᱟᱹᱜᱩ ᱞᱮᱫ ᱠᱤᱱᱟ ᱱᱚᱣᱟ ᱢᱚᱦᱩᱞᱰᱤᱦᱟᱹ, ᱚᱱᱟ ᱢᱟᱨᱩᱣᱟᱲᱤ, ᱚᱱᱟ ᱫᱟᱥᱱᱟ ᱪᱮᱛᱟᱱ ᱨᱮ ᱦᱟᱱᱟ ᱫᱷᱟᱨᱮ ᱨᱮ ᱢᱤᱴᱤᱝ ᱦᱩᱭ ᱞᱮᱱᱟ᱾ ᱚᱱᱮ ᱚᱱᱠᱟ ᱠᱟᱛᱷᱟ, ᱮᱠᱫᱚᱢ ᱩᱱᱤ ᱧᱮᱞ ᱠᱮᱜᱼᱟ ᱡᱮ ᱩᱱᱤ ᱢᱟ ᱢᱟᱦᱞᱮ ᱠᱟᱱᱟ, ᱟᱹᱰᱤ ᱮᱠᱫᱚᱢ ᱟᱹᱰᱤ ᱵᱤᱪᱚᱠᱠᱷᱚᱬ ᱵᱩᱫᱷᱤ ᱦᱚᱲ ᱥᱮ, ᱮᱠᱫᱚᱢ ᱧᱮᱞ ᱠᱮᱜᱼᱟ, ᱮᱠᱫᱚᱢ ᱟᱹᱰᱤ ᱩᱨᱵᱚᱨ ᱜᱮᱭᱟ ᱚᱱᱟ ᱵᱷᱚᱸᱡᱽ ᱫᱤᱥᱚᱢ ᱦᱟᱥᱟ ᱫᱚ᱾ ᱮᱠᱫᱚᱢ 1984 ᱢᱚᱥᱤᱦᱟ ᱨᱮ ᱡᱮᱛᱮ ᱮᱯᱨᱤᱞ ᱢᱟᱥᱚ 16, 17, 18, ᱵᱟᱝᱟ, 17, 18, 19 ᱛᱟᱹᱨᱤᱠᱷ ᱠᱚᱱᱯᱷᱟᱨᱮᱱᱥ ᱦᱩᱭᱱᱟ, ᱩᱱ ᱡᱚᱦᱚᱜ ᱦᱚᱸ ᱥᱩᱨᱡᱚ ᱥᱤᱝ ᱵᱮᱥᱨᱟ ᱫᱚ ᱟᱡᱥᱩ ᱞᱮ ᱮᱢᱟ ᱫᱮᱭᱟ ᱟᱨ ᱜᱟᱵᱞᱟ ᱠᱮᱫ ᱛᱮ ᱪᱟᱞᱟᱣ ᱮᱱᱟ᱾ ᱟᱡᱥᱩ ᱫᱚ ᱟᱞᱮ ᱞᱮ ᱯᱨᱮᱥᱤᱰᱮᱱᱴ, ᱟᱹᱞᱤᱧᱟᱜ ᱳᱰᱤᱥᱟ ᱠᱷᱚᱱ ᱫᱚ ᱟᱹᱞᱤᱧᱟᱜ ᱥᱤᱜᱽᱱᱮᱪᱟᱨ ᱟᱱᱰᱟᱨ ᱨᱮ᱾ ᱦᱮᱸ᱾ ᱦᱮᱸ᱾ ᱦᱳᱭ, 82 ᱫᱚ ᱟᱡᱥᱟᱢ ᱚᱠᱟ ᱞᱮᱠᱟ ᱟᱠᱚ ᱫᱚᱠᱚ ᱯᱷᱚᱞᱳ ᱞᱮᱜᱼᱟ, ᱠᱤᱱᱛᱩ ᱟᱱᱩᱥᱴᱷᱟᱱᱤᱠ ᱵᱷᱟᱵᱮ ᱨᱮᱫᱚ ᱨᱟᱸᱪᱤ ᱨᱮᱱᱟᱜ ᱴᱟᱣᱩᱱ ᱦᱚᱞ ᱨᱮ 17, 18, 19 ᱛᱟᱹᱨᱤᱠᱷ ᱢᱤᱫᱴᱟᱝ ᱠᱚᱱᱵᱷᱮᱱᱥᱚᱱ ᱛᱟᱦᱮᱸ ᱠᱟᱱᱟ ᱴᱟᱣᱩᱱ ᱦᱚᱞ ᱨᱮ, ᱚᱸᱰᱮ ᱠᱷᱚᱱ ᱵᱮᱱᱟᱣ ᱠᱟᱛᱮ ᱥᱩᱨᱡᱚ ᱥᱤᱝ ᱵᱮᱥᱨᱟ ᱫᱚ ᱚᱸᱰᱮ ᱠᱷᱚᱱᱮ ᱵᱮᱱᱟᱣ ᱠᱟᱛᱮ ᱦᱮᱡ ᱮᱱᱟ᱾ ᱟᱪᱪᱷᱟ ᱜᱚᱝᱠᱮ ᱠᱚ, ᱤᱱᱟᱹᱜ ᱜᱤᱧ ᱨᱚᱲ ᱛᱟᱵᱚᱱᱟ, ᱵᱩᱡᱷᱟᱹᱣ ᱠᱮᱫᱟ? ᱟᱪᱪᱷᱟ, ᱟᱨ ᱡᱟᱦᱟᱱᱟᱜ ᱠᱚ ᱡᱩᱫᱤ ᱡᱟᱦᱟᱱᱟᱜ ᱠᱩᱠᱞᱤ ᱛᱟᱦᱮᱱᱟ, ᱯᱷᱳᱱ ᱱᱚᱢᱵᱚᱨ ᱱᱚᱰᱮ ᱱᱩᱠᱤᱱ ᱴᱩᱰᱩ ᱵᱟᱹᱵᱩ ᱛᱟᱹᱠᱤᱱ ᱴᱷᱮᱱ ᱢᱮᱱᱟᱜᱼᱟ᱾ ᱮᱱᱠᱷᱟᱱ ᱟᱹᱵᱤᱱ ᱥᱟᱞᱟᱜ ᱫᱚ ᱪᱤᱱᱦᱟᱹᱯ ᱜᱚᱴᱟ ᱵᱚᱱ ᱧᱟᱯᱟᱢᱟ᱾ ᱟᱫᱚ ᱠᱟᱛᱷᱟ ᱮᱱᱟ, ᱚᱸᱰᱮ ᱡᱤᱣᱤ ᱨᱮᱱᱟᱜ ᱠᱟᱛᱷᱟ ᱵᱟᱫ ᱵᱟᱝ ᱞᱟᱹᱭᱚᱜᱚᱜᱼᱟ ᱵᱷᱟᱹᱭ᱾ ᱱᱤᱛ ᱱᱚᱜᱼᱚᱭ ᱱᱚᱝᱠᱟ ᱞᱮ ᱫᱤᱱᱟᱹᱢ ᱪᱮᱠᱟ ᱞᱮᱠᱟ᱾ ᱟᱫᱚ ᱠᱟᱛᱷᱟ ᱮᱱᱟ, ᱟᱹᱞᱤᱧ ᱦᱚᱸ ᱟᱫᱚᱞᱤᱧ ᱢᱮᱱᱮᱫᱼᱟ, ᱟᱹᱞᱤᱧ ᱢᱮᱱᱟᱜ ᱞᱤᱧ ᱛᱮ ᱚᱱᱟ ᱢᱟᱱᱮ ᱥᱮᱬᱟ ᱫᱟᱨᱮ ᱛᱟᱦᱮᱱ ᱠᱷᱟᱱ ᱠᱟᱹᱴᱤᱡ ᱫᱟᱨᱮ ᱠᱚ ᱵᱟᱝ ᱚᱢᱟᱱᱚᱜᱼᱟ᱾ ᱟᱫᱚᱞᱤᱧ ᱢᱮᱱᱮᱫᱼᱟ, ᱨᱚᱥᱟᱱᱚᱱᱫ ᱟᱹᱞᱤᱧ ᱡᱚᱴᱟᱣ ᱡᱟᱦᱟᱸᱭ ᱩᱱᱤ ᱢᱟᱭ ᱵᱚᱸᱜᱟᱭᱮᱱᱟ᱾ ᱟᱫᱚ ᱟᱹᱞᱤᱧ ᱢᱮᱱᱟ, 64 ᱵᱚᱨᱥᱚ, ᱤᱧ ᱢᱟ 64 ᱠᱷᱚᱱ ᱯᱟᱨᱚᱢ ᱤᱫᱤᱭᱮᱫᱼᱟ ᱥᱮ ᱪᱮᱛᱟ? ᱚᱱᱟᱛᱮ ᱤᱧ ᱛᱤᱥᱤᱧ ᱜᱩᱡᱩᱜᱼᱟ? ᱤᱧ ᱦᱚᱸ ᱞᱚᱜᱚᱱ ᱜᱮ ᱜᱩᱡᱩᱜ ᱥᱟᱱᱟᱧ ᱠᱟᱱᱟ, ᱟᱨ ᱵᱟᱧᱪᱟᱣ ᱫᱚ ᱵᱟᱭ ᱥᱟᱱᱟᱧ ᱠᱟᱱᱟ᱾ ᱪᱤᱠᱟᱹᱛᱮ? ᱵᱟᱝᱜᱮ, ᱩᱞᱴᱟᱹ ᱫᱚ ᱵᱟᱝ᱾ ᱚᱱᱟᱨᱮ ᱥᱟᱱᱛᱤ ᱢᱮᱱᱟᱜᱼᱟ, ᱚᱱᱟᱨᱮ ᱯᱷᱤᱞᱳᱥᱚᱯᱷᱤ ᱢᱮᱱᱟᱜᱼᱟ, ᱥᱟᱱᱛᱤ ᱢᱮᱱᱟᱜᱼᱟ᱾ ᱛᱚ ᱜᱩᱡᱩᱜ ᱫᱚ ᱪᱮᱫ ᱦᱚᱸ ᱵᱟᱝ ᱠᱟᱱᱟ᱾ ᱫᱤᱥᱚᱢ ᱨᱮᱱᱟᱜ ᱠᱟᱹᱢᱤ ᱟᱨ ᱠᱟᱹᱴᱤᱡ ᱵᱟᱵᱚᱱ ᱠᱟᱹᱢᱤ ᱦᱚᱴᱚ ᱠᱟᱜ ᱠᱷᱟᱱ ᱟᱫᱚ ᱵᱟᱝᱟ, ᱟᱫᱚ ᱠᱟᱛᱷᱟ ᱦᱩᱭᱱᱟ, ᱟᱹᱰᱤ ᱩᱛᱟᱹᱨ ᱚᱱᱠᱟ ᱠᱚᱲᱟ ᱜᱤᱫᱽᱨᱟᱹ ᱠᱚᱠᱚ ᱪᱮᱫ ᱟᱠᱟᱫ ᱜᱮᱭᱟ, ᱟᱫᱚ ᱩᱱᱠᱩ ᱠᱚᱠᱚ ᱠᱟᱹᱢᱤᱭᱟ᱾ ᱟᱫᱚ ᱟᱹᱵᱤᱱ ᱛᱟᱦᱮᱱ ᱛᱩᱞᱩᱡ ᱩᱱᱠᱩ ᱢᱚᱪᱟ ᱵᱟᱝ ᱞᱟᱲᱟᱜ ᱛᱟᱠᱚᱣᱟ᱾ ᱚᱱᱟ ᱫᱚ ᱢᱮᱱᱮᱫᱼᱟ, ᱩᱱᱠᱩ ᱠᱚᱠᱚ ᱠᱟᱹᱢᱤᱭᱟ ᱠᱚ᱾ ᱱᱚᱝᱠᱟᱱᱟᱜ ᱠᱟᱛᱷᱟ ᱠᱚ ᱵᱤᱱ ᱞᱟᱹᱭ ᱮᱱᱛᱮ ᱵᱚᱱᱟ, ᱟᱹᱰᱤ ᱟᱹᱰᱤ ᱥᱟᱨᱦᱟᱣ᱾ ᱛᱚ ᱟᱞᱮ ᱠᱚ ᱪᱮᱫ ᱞᱮᱠᱟᱨᱮ ᱱᱩᱠᱩ ᱞᱟᱛᱟᱨ ᱫᱤᱥᱚᱢ ᱨᱮᱱ ᱛᱟᱹᱵᱩᱜ ᱟᱠᱟᱱ ᱦᱚᱲ ᱠᱚ ᱡᱟᱦᱟᱸ ᱪᱮᱫ ᱞᱮᱠᱟᱨᱮ ᱜᱚᱦᱚᱲ ᱨᱟᱠᱟᱵ ᱠᱟᱞᱮᱭᱟ ᱯᱮ, ᱚᱱᱟ ᱠᱚᱜᱮ ᱠᱟᱛᱷᱟ᱾ ᱢᱚᱱᱮ ᱠᱮᱴᱮᱡ ᱠᱟᱛᱮ ᱡᱟᱹᱛᱤ ᱥᱟᱶᱛᱟ ᱨᱮᱱᱟᱜ ᱡᱩᱫᱤ ᱯᱮ ᱠᱟᱹᱢᱤᱭᱟ, ᱢᱮᱱᱠᱷᱟᱱ ᱟᱯᱮᱭᱟᱜ ᱢᱟᱱᱮ ᱢᱟᱨᱟᱝ ᱵᱩᱨᱩ ᱢᱮᱱᱟᱭᱟ, ᱩᱱᱤ ᱜᱮ ᱟᱯᱮ ᱟᱹᱭᱩᱨ ᱯᱮᱭᱟ᱾ ᱤᱧ ᱱᱤᱛ ᱨᱮᱦᱚᱸ ᱟᱭᱳ ᱵᱟᱵᱟᱣᱟᱜ ᱡᱚᱢ ᱠᱟᱛᱮ, ᱥᱮᱫᱟᱭ ᱤᱧᱡᱤᱱᱤᱭᱟᱨᱤᱝ ᱚᱞᱚᱜ ᱛᱟᱦᱮᱸᱫ ᱟᱭᱳ ᱵᱟᱵᱟᱣᱟᱜ ᱡᱚᱢ ᱛᱮ, ᱟᱭᱳᱣᱟᱜ ᱡᱚᱢ ᱛᱮ ᱡᱟᱹᱛᱤ ᱥᱟᱶᱛᱟ ᱨᱮᱱᱟᱜ ᱤᱧ ᱠᱟᱹᱢᱤ ᱠᱮᱜᱼᱟ, ᱟᱨ ᱱᱤᱛᱚᱜ ᱵᱟᱹᱦᱩᱣᱟᱜ ᱡᱚᱢ ᱛᱮ ᱟᱨ ᱫᱤᱥᱚᱢᱤᱧ ᱠᱟᱹᱢᱤ ᱞᱮᱜᱼᱟ, ᱟᱨ ᱱᱤᱛᱚᱜ ᱫᱚ ᱦᱚᱯᱚᱱᱟᱜ ᱡᱚᱢ ᱠᱟᱛᱮ ᱦᱚᱸ ᱫᱤᱥᱚᱢ ᱨᱮᱱᱟᱜ ᱜᱤᱧ ᱠᱟᱹᱢᱤ ᱠᱟᱱᱟ᱾ ᱪᱤᱠᱟᱹᱛᱮ? ᱟᱢ ᱞᱟᱹᱜᱤᱫ ᱠᱷᱚᱡᱟ ᱛᱟᱦᱮᱱ ᱢᱮ᱾ ᱢᱟᱨᱟᱝ ᱵᱩᱨᱩ ᱡᱩᱫᱤ ᱥᱤᱨᱡᱚᱱᱮ ᱮᱢ ᱟᱠᱟᱫᱮᱭᱟ, ᱩᱱᱤ ᱵᱟᱧᱪᱟᱣ ᱞᱟᱹᱜᱤᱫ, ᱩᱱᱤ ᱡᱤᱣᱤ, ᱩᱱᱤ ᱵᱮᱥ ᱡᱩᱫᱤ ᱠᱟᱹᱢᱤᱭᱟ, ᱫᱷᱚᱨᱚᱢ ᱰᱟᱦᱟᱨ ᱨᱮ ᱡᱩᱫᱤ ᱛᱟᱦᱮᱱᱟᱭ, ᱮᱱᱠᱷᱟᱱ ᱩᱭᱦᱟᱹᱨ ᱠᱟᱜ ᱯᱮ, ᱩᱱᱤᱭᱟᱜ ᱡᱚᱢᱟᱜ ᱧᱩᱣᱟᱜ, ᱞᱩᱜᱽᱲᱤ ᱞᱟᱯᱚ ᱟᱨ ᱩᱱᱤᱭᱟᱜ ᱪᱮᱫ ᱦᱚᱸ ᱮᱴᱠᱮᱴᱚᱬᱮ ᱜᱮ ᱵᱟᱝ ᱛᱟᱦᱮᱱᱟ᱾ ᱟᱯᱮ ᱫᱚ ᱴᱷᱤᱠ ᱜᱮᱭᱟ? ᱯᱩᱨᱱᱚ ᱪᱚᱱᱫᱨᱚ ᱦᱟᱸᱥᱫᱟ᱾ ᱦᱳᱭ᱾ ᱟᱫᱚ ᱥᱟᱱᱟᱢ ᱠᱚ, ᱟᱭᱳ ᱠᱚ ᱟᱨ ᱵᱚᱭᱦᱟ ᱠᱚ, ᱯᱩᱨᱩᱫᱷᱩᱞ ᱜᱚᱢᱠᱮ ᱠᱚ, ᱥᱟᱱᱟᱢ ᱠᱚ ᱟᱹᱞᱤᱧ ᱛᱚᱨᱚᱯ ᱠᱷᱚᱱ ᱟᱹᱰᱤ ᱞᱟᱥᱟᱲᱦᱮᱫ ᱡᱚᱦᱟᱨ᱾ ᱴᱷᱤᱠ ᱜᱮᱭᱟ, ᱱᱚᱝᱠᱟ ᱜᱮᱵᱚᱱ ᱧᱟᱯᱟᱢ ᱢᱟ᱾ ᱟᱨ ᱡᱟᱹᱛᱤ ᱥᱟᱶᱛᱟ ᱨᱮᱱᱟᱜ ᱠᱟᱹᱢᱤ ᱦᱚᱨᱟ ᱫᱚ ᱱᱚᱝᱠᱟ ᱛᱚᱸᱜᱮ ᱨᱮᱜᱮ ᱵᱚᱱ ᱫᱚᱦᱚ ᱠᱟᱜᱼᱟ᱾ ᱦᱳᱭ᱾ ᱡᱟᱦᱟᱸ ᱟᱯᱮ ᱟᱞᱮ ᱥᱮᱫ ᱞᱮ ᱠᱟᱹᱢᱤ ᱨᱮᱦᱚᱸ ᱦᱤᱡᱩᱜ ᱯᱮ, ᱟᱨ ᱟᱞᱮ ᱥᱮᱫ ᱞᱮ ᱠᱟᱹᱢᱤ ᱨᱮᱦᱚᱸ ᱟᱞᱮ ᱞᱮ ᱟᱹᱰᱤ ᱥᱟᱭ ᱥᱟᱭ ᱥᱟᱨᱦᱟᱣ᱾ ᱡᱟᱦᱳ ᱫᱤᱥᱚᱢ ᱜᱚᱰᱮᱛ ᱦᱮᱡ ᱠᱟᱛᱮ ᱟᱞᱮ ᱦᱚᱸ ᱠᱷᱩᱵ ᱨᱟᱹᱥᱠᱟᱹ ᱠᱤᱱ ᱪᱟᱞᱟᱜ ᱜᱮᱭᱟᱞᱮ᱾ ᱱᱚᱝᱠᱟ ᱜᱮ ᱟᱯᱮ ᱠᱚᱴᱷᱮᱱ ᱢᱤᱫ ᱵᱟᱨ ᱯᱟᱛ ᱠᱟᱛᱷᱟ ᱟᱸᱡᱚᱢ ᱞᱟᱹᱜᱤᱫ ᱛᱮ ᱡᱟᱦᱳ ᱟᱹᱰᱤ ᱟᱹᱰᱤ ᱥᱟᱨᱦᱟᱣ᱾ ᱟᱨ ᱚᱠᱟ ᱵᱤᱱ ᱟᱥᱚᱜ ᱠᱟᱱᱟ, ᱦᱟᱹᱥᱩᱨᱚᱜ ᱠᱟᱱ ᱵᱮᱲᱟ ᱰᱩᱵᱩᱡᱚᱜ ᱞᱟᱹᱜᱤᱫ ᱟᱞᱚᱵᱤᱱ ᱨᱤᱠᱟᱹᱭᱟ᱾ ᱵᱤᱥᱱᱟᱛᱷᱯᱩᱨ ᱟᱨ ᱵᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱞᱚᱠ ᱞᱮᱵᱮᱞ ᱠᱷᱚᱱ ᱡᱟᱦᱟᱸ ᱛᱤᱱᱟᱹᱜ ᱦᱚᱲ ᱟᱹᱵᱤᱱ ᱥᱟᱭ ᱥᱟᱭ ᱥᱟᱨᱦᱟᱣ ᱞᱮ ᱪᱟᱞ ᱟᱹᱵᱤᱱ ᱠᱟᱱᱟ᱾ ᱱᱚᱝᱠᱟ ᱜᱮ ᱥᱚᱫᱚᱨ ᱫᱤᱱ ᱟᱞᱮ ᱠᱚ ᱥᱩᱛᱩᱜ ᱠᱟᱞᱮ ᱵᱤᱱ ᱟᱨ ᱵᱷᱟᱹᱜᱤ ᱰᱟᱦᱟᱨ ᱛᱮ ᱟᱹᱭᱩᱨ ᱞᱟᱹᱜᱤᱫ ᱛᱮ ᱢᱤᱫ ᱵᱟᱨ ᱯᱚᱫ ᱠᱟᱛᱷᱟ ᱵᱤᱱ ᱥᱮᱬᱟ ᱟᱞᱮᱭᱟ ᱢᱮᱱᱛᱮ ᱟᱹᱰᱤ ᱟᱹᱰᱤ ᱜᱟᱹᱦᱤᱨ ᱟᱥ ᱞᱤᱧ ᱫᱚᱦᱚᱭᱟ᱾ ᱱᱤᱛᱚᱜ ᱞᱤᱧ ᱱᱮᱦᱚᱨ ᱠᱟᱱᱟ ᱟᱹᱵᱤᱱ ᱜᱮ ᱜᱟᱞᱢᱟᱨᱟᱣ ᱵᱤᱱ, ᱟᱨ ᱴᱟᱭᱤᱢ ᱵᱟᱭ ᱦᱩᱭᱩᱜᱼᱟ᱾ ᱴᱟᱭᱤᱢ ᱵᱟᱝ ᱦᱩᱭᱩᱜᱼᱟ ᱱᱟᱦᱟᱜ᱾ ᱪᱟᱞᱟᱜ ᱴᱟᱭᱤᱢ ᱧᱟᱢᱚᱜ ᱠᱷᱟᱱ ᱟᱞᱮ ᱫᱚᱞᱮ ᱜᱟᱞᱢᱟᱨᱟᱣ ᱠᱟᱱᱟ᱾ ᱵᱟᱹᱧ ᱜᱟᱞᱢᱟᱨᱟᱣ ᱠᱟᱱᱟ᱾ ᱦᱚᱸ, ᱡᱟᱭᱦᱳᱠ, ᱡᱟᱦᱟᱸᱭ ᱜᱮ ᱱᱟᱜ ᱛᱮᱦᱮᱧ ᱟᱴᱨᱟᱠᱴᱤᱵᱷ ᱞᱮᱠᱟᱛᱮ ᱱᱟᱜ ᱵᱟᱝ ᱟᱸᱡᱚᱢᱮ ᱞᱮᱠᱟᱛᱮ ᱱᱟᱜ ᱟᱨ ᱟᱸᱡᱚᱢ ᱦᱚᱪᱚ ᱵᱚᱱᱟᱭ, ᱩᱱᱠᱤᱱ ᱫᱚ ᱡᱟᱦᱟᱸᱭ ᱞᱮᱠᱟᱱ ᱵᱟᱝ ᱠᱟᱱᱟᱭ, ᱫᱮᱵᱽᱥᱩ᱾ ᱜᱚᱴᱟ ᱜᱮᱵᱚᱱ ᱵᱟᱲᱟᱭ ᱟᱠᱟᱫ ᱱᱤᱡ ᱫᱮᱵᱽᱥᱩ ᱫᱚ ᱠᱷᱩᱵ ᱢᱟᱨᱟᱝ ᱟᱜ ᱯᱟᱨᱟᱵᱽ, ᱥᱚᱨᱤ, ᱢᱮᱞᱟ᱾ ᱚᱸᱰᱮ ᱠᱷᱚᱱ ᱪᱷᱟᱹᱛᱤᱠ ᱛᱤᱠᱤᱱ ᱠᱷᱚᱱ ᱠᱚ ᱪᱮᱫ ᱞᱮᱠᱟ ᱜᱚᱵᱚᱞ ᱛᱟᱦᱮᱸ ᱞᱮᱱᱟ, ᱥᱟᱱᱛᱟᱲ ᱦᱚᱯᱚᱱ ᱠᱟᱛᱮ ᱛᱮᱦᱮᱧ ᱚᱱᱟ ᱥᱟᱱᱛᱟᱲᱟᱜ ᱢᱮᱞᱟ ᱴᱟᱺᱰᱤ ᱠᱟᱱᱟ, ᱨᱮᱡ ᱟᱹᱜᱩ ᱟᱠᱟᱫ ᱠᱚᱣᱟ ᱠᱤᱱ᱾ ᱟᱨ ᱛᱮᱦᱮᱧ ᱟᱵᱚ ᱱᱩᱠᱤᱱ ᱫᱷᱚᱨᱚᱢ ᱥᱟᱶᱛᱟ ᱞᱟᱹᱜᱤᱫ ᱠᱤᱱ ᱠᱩᱨᱩᱢᱩᱴᱩᱭᱮᱫᱟ᱾ ᱥᱤᱧ ᱧᱤᱫᱟᱹ ᱫᱟᱜ ᱛᱮᱛᱟᱝ ᱫᱟᱠᱟ ᱨᱮᱸᱜᱮᱡ ᱵᱟᱹᱜᱤ ᱠᱟᱛᱮ ᱡᱟᱦᱳ ᱮᱨᱟ ᱩᱨᱩ ᱦᱤᱲᱤᱧ ᱠᱟᱛᱮ ᱨᱮᱦᱚᱸ ᱛᱮᱦᱮᱧ ᱟᱵᱚ ᱛᱟᱞᱟ ᱠᱤᱱ ᱥᱮᱴᱮᱨ ᱟᱠᱟᱱᱟ᱾ ᱚᱱᱟ ᱛᱮᱜᱮ ᱱᱮᱦᱚᱨᱚᱜ ᱠᱟᱱᱟ ᱜᱷᱚᱱᱚ ᱜᱚᱢᱠᱮ ᱠᱤᱱ ᱥᱚᱫᱚᱨ ᱟᱵᱚᱱᱟ᱾ ᱦᱮᱞᱳ᱾ ᱛᱮᱦᱮᱧ ᱫᱤᱱ ᱨᱮ ᱱᱚᱰᱮ ᱦᱮᱡ ᱥᱮᱴᱮᱨ ᱟᱠᱟᱱ ᱱᱚᱣᱟ ᱵᱤᱥᱣᱚᱱᱟᱛᱷᱯᱩᱨ ᱨᱤᱱ ᱢᱟᱹᱡᱷᱤ ᱵᱟᱵᱟ, ᱢᱟᱹᱡᱷᱤ ᱟᱭᱳ, ᱜᱚᱰᱮᱛ ᱵᱟᱵᱟ, ᱜᱚᱰᱮᱛ ᱟᱭᱳ, ᱯᱟᱨᱟᱱᱤᱠ ᱵᱟᱵᱟ, ᱯᱟᱨᱟᱱᱤᱠ ᱟᱭᱳ, ᱥᱟᱶᱛᱮ ᱥᱩᱨ ᱥᱟᱺᱜᱤᱧ ᱫᱤᱥᱚᱢ ᱠᱷᱚᱱ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ ᱠᱚ, ᱜᱚᱰᱮᱛ ᱵᱟᱵᱟ ᱠᱚ, ᱯᱟᱨᱟᱱᱤᱠ ᱵᱟᱵᱟ ᱠᱚ, ᱱᱟᱭᱠᱮ ᱵᱟᱵᱟ ᱠᱚ, ᱥᱟᱱᱟᱢ ᱠᱚᱜᱮ ᱤᱧ ᱯᱟᱦᱴᱟ ᱠᱷᱚᱱᱟᱜ ᱟᱨ ᱵᱟᱝ ᱨᱟᱥᱜᱚᱵᱤᱱᱫᱽᱯᱩᱨ ᱵᱞᱚᱠ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱥᱟᱭ ᱥᱟᱭ ᱥᱟᱹᱜᱩᱱ ᱜᱚᱰ ᱞᱤᱧ ᱪᱟᱞ ᱟᱯᱮ ᱠᱟᱱ ᱛᱟᱵᱚᱣᱟ᱾ ᱛᱚ ᱱᱚᱜᱼᱚᱭ ᱡᱮ ᱢᱟᱹᱡᱷᱤ ᱢᱟᱯᱟᱡᱤ ᱠᱟᱛᱷᱟ, ᱱᱚᱣᱟ ᱫᱚ ᱱᱤᱛ ᱨᱮᱱᱟᱜ ᱵᱮᱵᱚᱥᱛᱷᱟ ᱫᱚ ᱵᱟᱝ ᱠᱟᱱᱟ᱾ ᱱᱚᱣᱟ ᱵᱮᱵᱚᱥᱛᱷᱟ ᱡᱟᱦᱟᱸ ᱱᱚᱣᱟ ᱥᱤᱧᱚᱛ ᱚᱛ ᱨᱮ ᱠᱳᱱᱳᱥᱤ ᱥᱚᱝᱜᱚᱴᱷᱚᱱ ᱵᱟᱝ ᱛᱟᱦᱮᱸ ᱠᱟᱱᱟ, ᱠᱳᱱᱳᱥᱤ ᱨᱟᱡᱽᱱᱤᱛᱤ ᱵᱟᱝ ᱛᱟᱦᱮᱸ ᱠᱟᱱᱟ᱾ ᱚᱱᱟ ᱞᱟᱦᱟ ᱨᱮᱱᱟᱜ ᱥᱚᱝᱜᱚᱴᱷᱚᱱ ᱠᱟᱱᱟ ᱱᱚᱣᱟ ᱢᱟᱹᱡᱷᱤ ᱢᱟᱰᱣᱟ ᱫᱚ᱾ ᱛᱚ ᱱᱤᱛᱚᱜ ᱵᱟ ᱱᱟᱦᱟᱜ ᱡᱩᱜᱽ ᱨᱮ ᱫᱩᱠ ᱵᱩᱡᱷᱟᱹᱣᱟ, ᱱᱩᱠᱩ ᱥᱟᱨᱱᱟ ᱫᱷᱚᱨᱚᱢ ᱨᱮᱱ ᱢᱟᱹᱡᱷᱤ ᱵᱟᱵᱟ ᱠᱚ ᱵᱟ ᱢᱟᱹᱡᱷᱤ ᱯᱟᱨᱜᱟᱱᱟ ᱠᱚ ᱦᱤᱨᱚᱢ ᱟᱠᱚ ᱠᱟᱱᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱱᱤᱛᱚᱜ ᱥᱮᱸᱜᱮᱞ ᱢᱟᱹᱡᱷᱤ, ᱢᱚᱱᱰᱚᱞ ᱢᱟᱹᱡᱷᱤ, ᱵᱚᱱᱚᱵᱟᱥᱤ ᱢᱟᱹᱡᱷᱤ, ᱱᱩᱠᱩ ᱡᱮ ᱢᱟᱹᱡᱷᱤ ᱠᱚᱠᱚ ᱵᱮᱨᱮᱫ ᱟᱠᱟᱱᱟ, ᱟᱵᱚ ᱱᱩᱠᱩ ᱥᱟᱨᱱᱟ ᱫᱷᱚᱨᱚᱢ ᱨᱮᱱ ᱢᱟᱹᱡᱷᱤ ᱢᱟᱯᱟᱧᱡᱤ ᱠᱚ ᱵᱤᱨᱩᱫ ᱛᱮ ᱩᱱᱠᱩ ᱫᱤᱥᱚᱢ ᱨᱮ ᱱᱮᱭᱟᱣ ᱠᱷᱟᱹᱯᱟᱹᱨᱤᱭᱟᱹᱣ ᱮᱢᱟᱱ ᱛᱮᱢᱟᱱ ᱠᱟᱛᱷᱟ ᱡᱚᱲᱟᱣ ᱠᱟᱛᱮ ᱠᱚ ᱛᱚᱸᱜᱮ ᱟᱠᱟᱫᱼᱟ᱾ ᱛᱚ ᱱᱚᱣᱟ ᱨᱮ ᱥᱟᱱᱟᱢ ᱠᱟᱨᱚᱱ ᱡᱩᱫᱤ ᱠᱚᱯᱤᱭᱟ, ᱱᱚᱣᱟ ᱫᱚ ᱠᱮᱵᱚᱞ ᱢᱤᱫᱴᱮᱱ ᱜᱮ ᱚᱱᱟ ᱨᱮᱱᱟᱜ ᱚᱨᱥᱚᱝ ᱫᱚ ᱦᱤᱡᱩᱜᱼᱟ, ᱡᱮ ᱱᱚᱣᱟ ᱫᱤᱥᱚᱢ ᱨᱤᱱ ᱯᱩᱭᱞᱩ ᱟᱹᱫᱤᱵᱟᱹᱥᱤ ᱟᱨ ᱵᱤᱫᱮᱥ ᱨᱤᱱ ᱟᱠᱨᱚᱢᱚᱬᱠᱟᱨᱤ ᱱᱩᱠᱩ ᱵᱷᱤᱛᱤᱨ ᱨᱮᱜᱮ ᱚᱱᱟ ᱛᱩᱯᱩᱫ ᱫᱚ ᱱᱤᱛ ᱦᱚᱸ ᱛᱚᱸᱜᱮ ᱠᱟᱱᱟ᱾ ᱛᱚ ᱵᱷᱟᱨᱚᱛ ᱥᱚᱨᱠᱟᱨ ᱦᱚᱸᱭ ᱵᱟᱲᱟᱭ ᱠᱟᱜᱼᱟ, ᱱᱚᱣᱟ ᱵᱷᱟᱨᱚᱛ ᱫᱤᱥᱚᱢ ᱨᱮ ᱠᱮᱵᱚᱞ ᱢᱤᱫᱴᱟᱝ ᱡᱟᱹᱛᱤ ᱢᱮᱱᱟᱜ ᱠᱚᱣᱟ, ᱩᱱᱠᱩ ᱠᱚ ᱦᱩᱭᱩᱜ ᱠᱟᱱᱟ ᱟᱹᱫᱤᱵᱟᱹᱥᱤ ᱥᱟᱱᱛᱟᱲ, ᱡᱟᱦᱟᱸ ᱠᱤ ᱩᱱᱠᱩᱣᱟᱜ ᱡᱟᱦᱟᱸ ᱵᱮᱵᱚᱥᱛᱟ ᱢᱮᱱᱟᱜᱼᱟ, ᱚᱱᱟ ᱫᱚ ᱢᱟᱹᱡᱷᱤ ᱢᱟᱯᱟᱧᱡᱤ ᱵᱮᱵᱚᱥᱛᱟ᱾ ᱱᱚᱣᱟ ᱵᱮᱵᱚᱥᱛᱟ ᱡᱮᱛᱮ ᱯᱚᱨᱡᱚᱱᱛᱚ ᱵᱟᱝ ᱢᱟᱞᱚᱴᱚᱜᱼᱟ ᱱᱚᱣᱟ ᱵᱷᱟᱨᱚᱛ ᱫᱤᱥᱚᱢ ᱨᱮ, ᱩᱱ ᱯᱚᱨᱡᱚᱱᱛᱚ ᱫᱚ ᱵᱷᱟᱨᱚᱛ ᱥᱚᱨᱠᱟᱨ ᱦᱤᱱᱫᱩ ᱨᱟᱥᱴᱨᱚ ᱢᱮᱱᱛᱮ ᱵᱟᱭ ᱜᱷᱳᱥᱱᱟ ᱫᱟᱲᱮᱭᱟᱜ ᱠᱟᱱᱟ᱾ ᱛᱚ ᱱᱚᱜᱼᱚᱭ ᱡᱮ ᱢᱟᱹᱡᱷᱤ ᱢᱟᱯᱟᱧᱡᱤ ᱵᱮᱵᱚᱥᱛᱟ, ᱛᱚ ᱱᱚᱣᱟ ᱵᱮᱵᱚᱥᱛᱟ ᱨᱮ ᱡᱟᱦᱟᱸ ᱢᱮᱱᱟᱜ ᱟᱠᱟᱫ ᱠᱚᱣᱟ ᱴᱚᱞᱟ ᱯᱤᱪᱷᱤ, ᱢᱟᱹᱡᱷᱤ ᱢᱟᱯᱟᱡᱷᱤ ᱠᱚ᱾ ᱛᱚ ᱱᱚᱣᱟ ᱠᱟᱛᱷᱟ ᱡᱩᱫᱤ ᱵᱚ ᱜᱩᱯᱤᱭᱟ, ᱢᱟᱹᱡᱷᱤ ᱫᱚ ᱯᱩᱭᱞᱩ ᱚᱠᱟᱨᱮ ᱡᱟᱱᱟᱢ ᱞᱮᱱᱟ, ᱚᱠᱚᱭᱮ ᱪᱷᱟᱹᱴᱭᱟᱹᱨ ᱞᱮᱫᱮᱭᱟ, ᱟᱨ ᱱᱟᱭᱠᱮ ᱵᱟᱵᱟ ᱫᱚ ᱚᱠᱟᱨᱮ ᱡᱟᱱᱟᱢ ᱞᱮᱱᱟ ᱟᱨ ᱩᱱᱤ ᱚᱠᱚᱭᱮ ᱪᱷᱟᱹᱴᱭᱟᱹᱨ ᱞᱮᱫᱮᱭᱟ? ᱛᱚ ᱱᱚᱣᱟ ᱠᱟᱛᱷᱟ ᱡᱟᱦᱟᱸ ᱢᱟᱲᱟᱝ ᱨᱮ ᱱᱩᱠᱤᱱ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱱᱚᱣᱟ ᱠᱟᱛᱷᱟ ᱡᱩᱫᱤ ᱜᱩᱯᱤᱭᱟᱢ, ᱦᱚᱭᱛᱚ ᱚᱱᱟ ᱫᱚ ᱵᱤᱱᱛᱤ ᱨᱮ ᱢᱮᱱᱟᱜᱼᱟ ᱟᱨ ᱵᱟᱝᱠᱷᱟᱱ ᱪᱮᱫ ᱨᱮᱦᱚᱸ ᱵᱟᱹᱱᱩᱜ ᱟᱱᱟ᱾ ᱛᱮᱦᱮᱧ ᱦᱚᱸ ᱢᱤᱫᱴᱟᱝ ᱡᱤᱱᱤᱥ ᱟᱵᱚ ᱱᱚᱣᱟ ᱵᱮᱵᱚᱥᱛᱷᱟ ᱠᱷᱚᱱ ᱵᱚ ᱥᱟᱦᱟᱜ ᱠᱟᱱᱟ ᱵᱟᱹᱭ ᱵᱟᱹᱭ ᱛᱮ, ᱚᱱᱟ ᱨᱮᱱᱟᱜ ᱠᱟᱨᱚᱱ ᱫᱚ ᱱᱚᱣᱟ ᱜᱮ, ᱡᱮᱦᱮᱛᱩ ᱟᱵᱚᱣᱟᱜ ᱢᱮᱱᱟᱜ ᱛᱩᱞᱩᱡ ᱮᱴᱟᱜᱟᱜ ᱵᱚ ᱜᱚᱦᱚᱲ ᱠᱷᱟᱹᱲ ᱡᱚᱝ ᱠᱟᱱᱟ ᱟᱨ ᱚᱱᱟᱜᱮ ᱥᱚᱨᱮᱥ ᱵᱚ ᱵᱷᱟᱹᱵᱤ ᱠᱮᱜᱼᱟ᱾ ᱢᱮᱱᱠᱷᱟᱱ ᱟᱵᱚᱣᱟᱜ ᱫᱚ ᱵᱟᱹᱭ ᱵᱟᱹᱭ ᱟᱵᱚ ᱠᱚ ᱞᱟᱹᱭᱟ ᱯᱤᱞᱪᱩ ᱜᱟᱲᱟ ᱦᱚᱲ ᱠᱟᱱᱟ ᱵᱚᱱ᱾ ᱛᱚᱵᱮ ᱢᱤᱫᱴᱟᱝ ᱠᱟᱛᱷᱟᱧ ᱞᱟᱹᱭᱟ, ᱛᱚ ᱢᱟᱹᱡᱷᱤ ᱵᱟᱵᱟ ᱫᱚ ᱚᱠᱟᱨᱮ ᱡᱟᱱᱟᱢ ᱞᱮᱱᱟᱭ ᱟᱨ ᱩᱱᱤ ᱫᱚ ᱚᱠᱚᱭ ᱪᱷᱟᱹᱴᱭᱟᱹᱨ ᱠᱮᱫᱮᱭᱟᱭ? ᱛᱮᱦᱮᱧ ᱫᱷᱟᱹᱵᱤᱡ ᱦᱚᱸ ᱢᱟᱹᱡᱷᱤᱭᱟᱜ ᱧᱩᱛᱩᱢ ᱢᱮᱱᱟᱜ ᱜᱮᱭᱟ᱾ ᱡᱟᱦᱟᱸ ᱨᱮᱜᱮ ᱱᱟᱣᱟ ᱟᱹᱛᱩ ᱴᱚᱞᱟ ᱠᱚ ᱵᱮᱨᱮᱫᱟ, ᱚᱸᱰᱮ ᱜᱮ ᱵᱚᱸᱜᱟ ᱵᱩᱨᱩ ᱫᱩ ᱫᱮᱞᱟ ᱠᱟᱛᱮ ᱛᱤᱱ ᱫᱷᱟᱣ ᱢᱟᱞᱚᱴ ᱟᱠᱟᱱᱟ, ᱯᱩᱱᱤ ᱛᱤᱱ ᱫᱷᱟᱣ ᱵᱮᱨᱮᱫ ᱨᱩᱣᱟᱹᱲ ᱟᱠᱟᱱᱟ᱾ ᱢᱟᱹᱡᱷᱤ ᱢᱟᱯᱟᱡᱷᱤ ᱵᱮᱵᱚᱥᱛᱷᱟ ᱵᱩᱨᱩ ᱜᱷᱟᱱᱴᱟ ᱵᱟᱲᱤ ᱨᱮ 12 ᱥᱮᱨᱢᱟ ᱫᱩᱯᱲᱩᱵ ᱠᱟᱛᱮ ᱡᱟᱦᱟᱸ ᱟᱹᱱ ᱟᱹᱨᱤ ᱛᱚᱞ ᱟᱠᱟᱱᱟ, ᱚᱱᱟ ᱟᱹᱱ ᱟᱹᱨᱤ ᱜᱮ ᱛᱮᱦᱮᱧ ᱫᱷᱟᱹᱵᱤᱡ ᱦᱚᱸ ᱠᱟᱹᱢᱤ ᱠᱟᱱᱟ᱾ ᱛᱚᱵᱮ ᱱᱚᱰᱮ ᱢᱤᱫᱴᱮᱱ ᱠᱟᱛᱷᱟ ᱵᱚ ᱵᱟᱲᱟᱭᱟ, ᱢᱟᱹᱡᱷᱤ ᱵᱟᱵᱟ ᱟᱨ ᱱᱟᱭᱠᱮ ᱵᱟᱵᱟ ᱚᱠᱟ ᱨᱮᱠᱤᱱ ᱡᱟᱱᱟᱢ ᱞᱮᱱᱟ? ᱯᱩᱭᱞᱩ ᱱᱚᱣᱟ ᱵᱮᱵᱚᱥᱛᱷᱟ ᱚᱠᱚᱭ ᱵᱮᱱᱟᱣ ᱠᱮᱫᱟ ᱟᱨ ᱪᱮᱫᱟᱜ ᱞᱟᱹᱠᱛᱤᱭᱮᱱᱟ ᱱᱚᱣᱟ ᱵᱮᱱᱟᱣ ᱵᱟᱠᱷᱨᱟ? ᱟᱨ ᱱᱩᱠᱩ ᱥᱟᱱᱛᱟᱲ ᱡᱮᱛᱮ ᱯᱚᱨᱡᱚᱱᱛᱚ ᱱᱚᱣᱟ ᱫᱷᱟᱹᱨᱛᱤ ᱯᱩᱨᱤ ᱨᱮᱠᱚ ᱛᱟᱦᱮᱱᱟ, ᱩᱱ ᱫᱷᱟᱹᱵᱤᱡ ᱫᱚ ᱱᱚᱣᱟ ᱢᱟᱹᱡᱷᱤ ᱢᱟᱯᱟᱡᱷᱤ ᱵᱮᱵᱚᱥᱛᱷᱟ ᱵᱟᱠᱚ ᱤᱬᱤᱡ ᱫᱟᱲᱮᱭᱟᱜᱼᱟ ᱟᱨ ᱵᱟᱝ ᱢᱟᱞᱚᱴᱚᱜᱼᱟ᱾ ᱡᱮᱦᱮᱛᱩ ᱢᱟᱹᱡᱷᱤ ᱢᱟᱯᱟᱡᱷᱤ ᱵᱮᱵᱚᱥᱛᱷᱟ ᱫᱚ ᱱᱚᱣᱟ ᱫᱚ ᱫᱷᱚᱨᱚᱢᱟᱜ ᱥᱟᱹᱜᱟᱹᱭ ᱥᱟᱞᱟᱜ ᱡᱚᱯᱲᱟᱣ ᱢᱮᱱᱟᱜᱼᱟ, ᱯᱤᱞᱪᱩ ᱦᱟᱲᱟᱢᱟᱜ ᱢᱟᱭᱟᱢ ᱥᱟᱞᱟᱜ ᱥᱟᱹᱜᱟᱹᱭ ᱢᱮᱱᱟᱜᱼᱟ᱾ ᱛᱚ ᱚᱱᱟ ᱠᱷᱟᱹᱛᱤᱨ ᱛᱮ ᱱᱚᱣᱟ ᱢᱟᱹᱡᱷᱤ ᱢᱟᱯᱟᱡᱤ ᱱᱚᱣᱟ ᱫᱷᱟᱹᱨᱛᱤ ᱠᱷᱚᱱ ᱵᱟᱠᱚ ᱢᱟᱞᱚᱴ ᱫᱟᱲᱮᱭᱟᱜ ᱠᱟᱱᱟ᱾ ᱥᱮᱨᱮᱧ ᱧᱚᱜᱚᱜᱼᱟ ᱥᱮ ᱵᱟᱝ? ᱫᱮᱠᱷᱚ, ᱱᱚᱣᱟ ᱢᱟᱹᱡᱷᱤ ᱢᱟᱯᱟᱡᱤ ᱵᱮᱵᱚᱥᱛᱷᱟ ᱫᱚ ᱥᱟᱹᱨᱤ ᱛᱮᱦᱚᱸ ᱵᱤᱱᱛᱤ ᱨᱮᱜᱮ ᱢᱮᱱᱟᱜᱼᱟ᱾ ᱛᱚ ᱡᱟᱦᱟᱸᱭ ᱵᱤᱱᱛᱤ ᱵᱟᱭ ᱵᱟᱲᱟᱭᱟ ᱵᱟ ᱵᱤᱱᱛᱤ ᱵᱟᱭ ᱥᱮᱸᱫᱽᱨᱟᱭᱟ ᱵᱟ ᱵᱤᱱᱛᱤ ᱵᱟᱭ ᱪᱮᱫᱟ, ᱩᱱᱤ ᱦᱚᱲ ᱫᱚ ᱱᱚᱣᱟ ᱨᱮᱱᱟᱜ ᱵᱮᱵᱚᱥᱛᱷᱟ ᱦᱚᱸ ᱵᱟᱭ ᱧᱟᱢ ᱫᱟᱲᱮᱭᱟᱜᱼᱟ᱾ ᱠᱟᱲᱟᱝ ᱠᱟᱲᱟᱝ ᱧᱩᱛ ᱫᱚ ᱢᱟᱲᱟᱝ ᱛᱟᱦᱮᱸ ᱠᱟᱱᱟ ᱥᱤᱨᱡᱚᱱ ᱢᱟᱲᱟᱝ᱾ ᱠᱟᱲᱟᱝ ᱠᱟᱲᱟᱝ ᱧᱩᱛ ᱫᱚ ᱢᱟᱲᱟᱝ ᱛᱟᱦᱮᱸ ᱠᱟᱱᱟ ᱥᱤᱨᱡᱚᱱ ᱢᱟᱲᱟᱝ᱾ ᱚᱠᱟ ᱠᱷᱚᱱ ᱪᱚᱭ ᱦᱮᱡ ᱮᱱᱟ ᱨᱮ, ᱡᱩᱞᱩᱜ ᱤᱯᱤᱞ ᱛᱟᱨᱟᱥ ᱛᱟᱨᱟᱥᱮ᱾ ᱚᱠᱟ ᱠᱷᱚᱱ ᱪᱚᱭ ᱦᱮᱡ ᱮᱱᱟ ᱨᱮ, ᱡᱩᱞᱩᱜ ᱤᱯᱤᱞ ᱛᱟᱨᱟᱥ ᱛᱟᱨᱟᱥᱮ᱾ ᱵᱟᱝ ᱫᱚ ᱫᱮᱵᱽ ᱜᱚᱱ ᱫᱟᱲᱮ ᱡᱳᱨᱛᱮ, ᱵᱟᱝ ᱫᱚ ᱤᱯᱤᱞ ᱮᱞᱟᱝ ᱛᱮ᱾ ᱡᱩᱞᱩᱜ ᱤᱯᱤᱞ ᱯᱩᱨᱤ ᱫᱚ ᱟᱴᱟᱞ ᱛᱤᱧᱮ᱾ ᱱᱚᱜᱼᱚᱭ ᱡᱮ ᱥᱮᱨᱮᱧ ᱨᱮᱱᱟᱜ ᱠᱟᱛᱷᱟ ᱟᱸᱡᱚᱢ ᱠᱮᱫ ᱛᱟᱵᱚᱣᱟ, ᱛᱚ ᱫᱷᱚᱨᱢᱚ ᱯᱩᱭᱞᱩ ᱥᱤᱨᱤᱡ, ᱛᱤᱱ ᱡᱚᱦᱚᱜ ᱫᱷᱚᱨᱢᱚ ᱥᱤᱨᱤᱡ ᱮ ᱵᱮᱱᱟᱣᱮᱫᱼᱟ, ᱩᱱ ᱡᱚᱦᱚᱜᱟᱜ ᱠᱟᱛᱷᱟ ᱠᱟᱱᱟ᱾ ᱩᱱ ᱡᱚᱦᱚᱜ ᱫᱚ ᱥᱩᱱ ᱟᱨ ᱧᱩᱛ ᱜᱮ ᱛᱟᱦᱮᱸ ᱠᱟᱱᱟ, ᱪᱮᱫ ᱦᱚᱸ ᱪᱮᱫ ᱵᱟᱝ ᱛᱟᱦᱮᱸ ᱠᱟᱱᱟ᱾ ᱫᱷᱚᱨᱢᱚᱣᱟᱜ ᱥᱤᱨᱤᱡ ᱟᱡᱟᱜ ᱥᱟᱱᱟ ᱟᱨ ᱟᱡᱟᱜ ᱤᱪᱪᱷᱟᱹ ᱞᱮᱠᱟᱛᱮ ᱮᱛᱚᱢ ᱛᱮ ᱢᱟᱨᱟᱝ ᱵᱩᱨᱩ, ᱠᱚᱧᱮ ᱛᱮ ᱡᱟᱦᱮᱨ ᱟᱸᱜᱤ ᱠᱟᱛᱮ ᱚᱝ ᱮᱱ ᱟᱨ ᱥᱮᱨᱢᱟ ᱪᱮᱛᱟᱱ ᱥᱩᱱ ᱟᱨ ᱧᱩᱛ ᱛᱟᱞᱟᱨᱮ ᱮᱛᱚᱢ ᱠᱷᱚᱱ ᱠᱚᱧᱮ ᱛᱮ ᱟᱹᱪᱩᱨᱮ ᱵᱤᱦᱩᱨᱮ ᱠᱷᱚᱱ ᱜᱮ ᱦᱩᱰᱩᱨ ᱵᱤᱡᱽᱞᱤ ᱟᱨ ᱵᱤᱞᱤᱫ ᱵᱟᱹᱨᱰᱩ ᱠᱷᱚᱱᱟᱜ ᱥᱮᱨᱢᱟ ᱪᱮᱛᱟᱱ ᱥᱩᱱᱱᱚᱯᱩᱨᱤ ᱨᱮ 460 ᱠᱳᱴᱤ ᱥᱮᱨᱢᱟ ᱞᱟᱦᱟᱨᱮ ᱥᱤᱧ ᱪᱟᱸᱫᱚ ᱵᱚᱸᱜᱟ ᱫᱚᱭ ᱡᱟᱱᱟᱢ ᱞᱮᱱᱟ᱾ ᱱᱚᱣᱟ ᱠᱟᱛᱷᱟ ᱜᱩᱨᱩ ᱜᱚᱢᱠᱮ ᱦᱚᱸ ᱦᱤᱛᱟᱹᱞ ᱨᱮ ᱚᱞ ᱟᱠᱟᱫ ᱟᱨ ᱥᱟᱬᱮᱥᱤᱭᱟᱹ ᱠᱚᱦᱚᱸ ᱡᱟᱦᱟᱸ ᱠᱷᱚᱸᱫᱽᱨᱚᱝ ᱠᱟᱛᱮ ᱠᱚ ᱧᱟᱢ ᱟᱠᱟᱫ᱾ ᱤᱱᱟᱹ ᱛᱟᱭᱚᱢ ᱫᱷᱟᱹᱨᱛᱤ ᱥᱟᱶᱛᱮ ᱧᱤᱫᱟᱹ ᱪᱟᱸᱫᱚ ᱵᱚᱸᱜᱟ ᱟᱨ ᱱᱚᱵᱚᱜᱨᱚᱦᱚ ᱠᱚᱠᱚ ᱥᱤᱨᱡᱚᱱ ᱞᱮᱱᱟ᱾ ᱚᱱᱟ ᱡᱚᱲᱟᱱ ᱨᱮᱜᱮ ᱫᱷᱟᱹᱨᱛᱤ ᱨᱮ ᱛᱚᱣᱟ ᱠᱷᱚᱱ ᱦᱚᱭ, ᱫᱟᱜ, ᱦᱟᱥᱟ, ᱫᱷᱤᱨᱤ ᱠᱚᱦᱚᱸ ᱵᱮᱱᱟᱣ ᱮᱱᱟ᱾ ᱫᱷᱚᱨᱢᱚ ᱫᱚ ᱥᱤᱧ ᱪᱟᱸᱫᱚ ᱵᱚᱸᱜᱟ, ᱧᱤᱫᱟᱹ ᱪᱟᱸᱫᱚ ᱵᱚᱸᱜᱟ, ᱤᱯᱤᱞ ᱮᱸᱜᱮᱞ, ᱫᱷᱟᱹᱨᱛᱤ ᱟᱨ ᱱᱚᱵᱚᱜᱨᱚᱦᱚ ᱠᱚ ᱥᱟᱶᱛᱮ ᱛᱟᱦᱮᱱ ᱞᱟᱹᱜᱤᱫ ᱥᱳᱣᱨᱚ ᱡᱚᱜᱚᱛ ᱵᱟ ᱥᱳᱣᱨᱚ ᱢᱚᱱᱰᱚᱞ ᱢᱮᱱᱛᱮ ᱪᱷᱟᱹᱴᱭᱟᱹᱨ ᱠᱮᱜᱼᱟᱭ᱾ ᱥᱤᱧ ᱪᱟᱸᱫᱚ ᱵᱚᱸᱜᱟ ᱪᱟᱹᱨᱤ ᱯᱟᱠ ᱮᱛᱚᱢ ᱠᱷᱚᱱ ᱠᱚᱸᱡᱮ ᱛᱮ ᱤᱯᱤᱞ ᱮᱸᱜᱮᱞ ᱡᱟ ᱡᱩᱜᱽ ᱨᱮᱞᱟᱣ ᱟᱠᱟᱫ ᱢᱮᱱᱟᱜ ᱟᱠᱟᱫ ᱠᱚᱣᱟ, ᱟᱨ ᱫᱷᱟᱹᱨᱛᱤ ᱪᱮᱛᱟᱱ ᱨᱮᱦᱚᱸ ᱢᱟᱨᱥᱟᱞ ᱠᱷᱚᱱ ᱧᱩᱛ ᱟᱨ ᱧᱩᱛ ᱠᱷᱚᱱ ᱢᱟᱨᱥᱟᱞ ᱞᱮᱠᱟ ᱛᱚᱸᱜᱮ ᱛᱟᱦᱮᱸ ᱠᱟᱱᱟ ᱥᱤᱸᱜᱮ ᱥᱤᱧ ᱥᱤᱸᱜᱮ ᱧᱤᱫᱟᱹ᱾ ᱦᱟᱦᱟᱲᱟ ᱜᱮᱭᱟ ᱱᱚᱣᱟ ᱥᱤᱨᱡᱚᱱ᱾ ᱡᱩᱫᱤ ᱟᱵᱚᱣᱟᱜ ᱤᱛᱤᱦᱟᱥ ᱵᱚ ᱯᱟᱸᱡᱟᱭᱟ ᱵᱟ ᱟᱵᱚᱣᱟᱜ ᱱᱟᱜᱟᱢ ᱛᱮᱵᱚ ᱪᱟᱞᱟᱜᱼᱟ, ᱛᱟᱦᱞᱮ ᱫᱚ ᱱᱚᱰᱮ ᱵᱚ ᱥᱮᱴᱮᱨᱚᱜᱼᱟ ᱟᱨ ᱵᱚ ᱵᱟᱲᱟᱭᱟ ᱟᱵᱚᱣᱟᱜ ᱠᱟᱛᱷᱟ᱾ ᱛᱚᱵᱮ ᱢᱟᱹᱡᱷᱤ ᱢᱟᱯᱟᱡᱤ ᱵᱮᱵᱚᱥᱛᱷᱟ ᱵᱷᱤᱛᱤᱨ ᱨᱮ ᱛᱚ ᱚᱠᱚᱭ ᱚᱠᱟ ᱞᱮᱠᱟ ᱵᱷᱟᱸᱰᱟᱱᱚᱜᱼᱟ, ᱚᱠᱚᱭ ᱚᱠᱟ ᱞᱮᱠᱟᱭ ᱛᱮᱞ ᱢᱟᱦᱟᱱᱚᱜᱼᱟ, ᱚᱠᱚᱭ ᱚᱠᱟ ᱞᱮᱠᱟᱭ ᱵᱚᱸᱜᱟ ᱵᱩᱨᱩᱜᱼᱟ, ᱦᱟᱺᱰᱤ ᱪᱚᱰᱚᱨᱟᱭ ᱥᱮ ᱪᱮᱫ ᱮ ᱪᱤᱠᱟᱹᱭᱟ, ᱚᱱᱟ ᱠᱟᱛᱷᱟ ᱠᱚᱫᱚ ᱛᱮᱦᱮᱧᱟᱜ ᱟᱞᱳᱪᱚᱱᱟ ᱫᱚ ᱵᱟᱝ ᱠᱟᱱᱟ ᱱᱤ᱾ ᱛᱚᱵᱮ ᱱᱚᱰᱮ ᱢᱟᱹᱡᱷᱤ ᱟᱨ ᱱᱟᱭᱠᱮ ᱭᱟᱜ ᱥᱤᱨᱡᱚᱱ ᱠᱟᱛᱷᱟ ᱟᱨ ᱱᱩᱠᱩ ᱢᱟᱹᱡᱷᱤ ᱢᱟᱯᱟᱡᱤ ᱠᱚᱣᱟᱜ ᱥᱚᱝᱵᱤᱫᱷᱟᱱ ᱨᱮ ᱵᱮᱵᱚᱥᱛᱷᱟ ᱪᱮᱫ ᱢᱮᱱᱟᱜ ᱛᱟᱠᱚᱣᱟ ᱥᱮ ᱵᱟᱝᱟ, ᱱᱚᱣᱟ ᱨᱮᱱᱟᱜ ᱟᱹᱱᱟᱹᱨᱤ ᱠᱮᱵᱚᱞ ᱱᱤᱱᱟᱹᱜ ᱠᱟᱛᱷᱟ ᱵᱟᱲᱟᱭ ᱞᱟᱜᱟᱫ ᱜᱮ ᱛᱮᱦᱮᱧᱟᱜ ᱫᱩᱯᱲᱩᱵ ᱫᱚ᱾ ᱛᱟᱨᱯᱚᱨᱮ ᱵᱟᱹᱲᱛᱤ ᱠᱟᱛᱷᱟ ᱵᱟᱲᱟᱭ ᱞᱟᱜᱟᱫ ᱠᱷᱟᱱ ᱦᱟᱱᱠᱤᱱ ᱜᱚᱢᱠᱮ ᱛᱤᱠᱤᱱ ᱡᱤᱢᱛᱤ ᱠᱤᱱ ᱦᱮᱡ ᱮᱱᱟ, ᱱᱤᱛ ᱵᱷᱟᱸᱰᱟᱱ ᱨᱮᱱᱟᱜ ᱠᱟᱛᱷᱟ, ᱛᱮᱞᱢᱟᱦᱟᱱ ᱨᱮᱱᱟᱜ ᱠᱟᱛᱷᱟ, ᱮᱢᱟᱱ ᱛᱮᱢᱟᱱ ᱠᱟᱛᱷᱟ ᱠᱚᱠᱚ ᱟᱞᱳᱪᱚᱱᱟ ᱠᱮᱫ ᱛᱟᱵᱚᱣᱟ᱾ ᱛᱚ ᱱᱚᱣᱟ ᱠᱚᱫᱚ ᱦᱟᱯᱮᱱ ᱫᱤᱱ ᱨᱮ ᱡᱩᱫᱤ ᱱᱚᱝᱠᱟ ᱜᱮ ᱟᱵᱚᱨᱮᱱ ᱜᱩᱨᱩ ᱜᱚᱢᱠᱮ ᱠᱚᱯᱮ ᱫᱩ ᱫᱮᱞᱟ ᱠᱚᱣᱟ ᱱᱤᱡ, ᱛᱟᱦᱞᱮ ᱩᱱᱠᱩ ᱠᱚᱴᱷᱮᱱ ᱚᱱᱟ ᱠᱚᱫᱚ ᱯᱮ ᱪᱮᱫ ᱛᱟᱵᱚᱱ᱾ ᱥᱮᱨᱢᱟ ᱪᱮᱛᱟᱱ ᱥᱩᱱᱱᱚᱯᱩᱨᱤ ᱥᱳᱣᱨᱚ ᱡᱚᱜᱚᱛ ᱫᱷᱚᱨᱚᱢᱟᱜ ᱟᱹᱱᱟᱹᱨᱤ ᱞᱮᱠᱟᱛᱮ ᱠᱟᱹᱢᱤ ᱜᱩᱢᱟᱱ ᱠᱚ ᱤᱯᱤᱞ ᱮᱸᱜᱮᱞ ᱫᱷᱟᱹᱨᱛᱤ ᱱᱚᱵᱚᱜᱨᱚᱦᱚ ᱠᱚ ᱢᱩᱫᱽᱨᱮ ᱥᱤᱧ ᱪᱟᱸᱫᱚ ᱵᱚᱸᱜᱟ, ᱥᱤᱧ ᱪᱟᱸᱫᱚ ᱵᱚᱸᱜᱟ ᱢᱟᱹᱱᱛᱟᱱ ᱢᱟᱹᱡᱷᱤ ᱵᱟᱵᱟ ᱵᱟ ᱥᱟᱶᱛᱟ ᱜᱩᱨᱩ ᱞᱮᱠᱟᱛᱮ ᱫᱷᱚᱨᱚᱢ ᱫᱚᱭ ᱪᱷᱟᱹᱴᱭᱟᱹᱨ ᱠᱮᱫᱮᱭᱟ᱾ ᱟᱨ ᱧᱤᱫᱟᱹ ᱪᱟᱸᱫᱚ ᱵᱚᱸᱜᱟ ᱫᱚ ᱢᱟᱹᱱᱛᱟᱱ ᱯᱟᱨᱟᱱᱤᱠ ᱵᱟᱵᱟ ᱢᱮᱱᱛᱮ ᱪᱷᱟᱹᱴᱭᱟᱹᱨ ᱠᱮᱫᱮᱭᱟᱭ᱾ ᱟᱨ ᱥᱤᱢ ᱨᱟᱜ ᱨᱟᱠᱟᱵ ᱵᱷᱩᱨᱠᱟᱹ ᱤᱯᱤᱞ ᱫᱚ ᱢᱟᱹᱱᱛᱟᱱ ᱜᱚᱰᱮᱛ ᱵᱟᱵᱟ ᱢᱮᱱᱛᱮ ᱪᱷᱟᱹᱴᱭᱟᱹᱨ ᱞᱮᱫᱮᱭᱟ᱾ ᱱᱚᱣᱟ ᱨᱮᱱᱟᱜ ᱠᱟᱛᱷᱟ ᱧᱟᱢ ᱟᱵᱚ ᱚᱠᱟᱨᱮ? ᱛᱚ ᱱᱚᱣᱟ ᱡᱩᱫᱤ ᱯᱨᱚᱢᱟᱬ ᱵᱚ ᱟᱹᱜᱩᱭᱟ, ᱡᱮᱦᱮᱛᱩ ᱟᱵᱚ ᱚᱱᱟ ᱵᱮᱲᱟ ᱨᱮ ᱡᱟᱱᱟᱢ ᱵᱟᱝ ᱛᱟᱦᱮᱸ ᱠᱟᱱᱟ, ᱟᱵᱚᱨᱤᱱ ᱦᱟᱯᱲᱟᱢ ᱠᱚᱦᱚᱸ ᱵᱟᱠᱚ ᱞᱟᱹᱭ ᱦᱚᱴᱚᱣᱟᱫ ᱵᱚᱱᱟ᱾ ᱛᱤᱱ ᱡᱚᱦᱚᱜ ᱤᱭᱩᱨᱮᱥᱤᱭᱟ ᱠᱷᱚᱱ ᱯᱷᱚᱨᱟᱥᱤ ᱠᱚ ᱦᱮᱡ ᱮᱱᱟ, ᱛᱩᱲᱩᱠ ᱠᱚ ᱦᱮᱡ ᱮᱱᱟ, ᱩᱱ ᱡᱚᱦᱚᱜ ᱟᱵᱚᱣᱟᱜ ᱫᱷᱚᱨᱚᱢ ᱟᱨ ᱱᱟᱜᱟᱢ, ᱤᱛᱤᱦᱟᱥ, ᱱᱚᱣᱟ ᱠᱤᱱ ᱵᱟᱨᱭᱟ ᱡᱤᱱᱤᱥ ᱠᱚ ᱢᱟᱞᱚᱴ ᱠᱮᱫᱼᱟ᱾ ᱡᱟᱦᱟᱸ ᱠᱤ ᱪᱟᱸᱭᱜᱟᱲ, ᱪᱟᱢᱯᱟᱜᱟᱲ, ᱪᱤᱨᱩᱜᱟᱲ, ᱠᱚᱭᱱᱟᱜᱟᱲ, ᱵᱟᱦᱟᱜᱟᱲ, ᱵᱟᱫᱚᱞᱤᱜᱟᱲ ᱨᱮᱱᱟᱜ ᱠᱟᱛᱷᱟ᱾ ᱱᱤᱛᱚᱜ ᱡᱟᱦᱟᱸ ᱠᱚ ᱢᱮᱛᱟᱜ ᱠᱟᱱᱟ ᱥᱤᱱᱫᱷᱩ ᱥᱚᱵᱷᱭᱚᱛᱟ, ᱛᱚ ᱚᱸᱰᱮ ᱠᱚ ᱢᱟᱞᱚᱴ ᱠᱮᱜᱼᱟ ᱥᱟᱨᱱᱟ ᱫᱷᱚᱨᱚᱢ ᱟᱨ ᱥᱟᱨᱱᱟ ᱫᱷᱚᱨᱚᱢ ᱨᱮᱱᱟᱜ ᱤᱛᱤᱦᱟᱥ ᱵᱟ ᱱᱟᱜᱟᱢ, ᱚᱱᱟ ᱠᱤᱱ ᱵᱟᱨᱭᱟ ᱡᱤᱱᱤᱥ ᱚᱸᱰᱮ ᱠᱚ ᱢᱟᱞᱚᱴ ᱠᱮᱜᱼᱟ᱾ ᱵᱟᱹᱠᱤ ᱛᱟᱦᱮᱸᱭᱮᱱᱟ ᱱᱚᱣᱟ ᱡᱮ ᱵᱮᱵᱚᱥᱛᱟ, ᱡᱟᱦᱟᱸ ᱵᱮᱵᱚᱥᱛᱟ ᱢᱟᱹᱡᱷᱤ ᱢᱟᱯᱟᱡᱷᱤ ᱵᱮᱵᱚᱥᱛᱟ, ᱱᱚᱣᱟ ᱡᱤᱱᱤᱥ ᱫᱚ ᱵᱟᱠᱚ ᱢᱟᱞᱚᱴ ᱫᱟᱲᱮᱭᱟᱜᱼᱟ᱾ ᱛᱚ ᱱᱚᱰᱮ ᱢᱟᱱᱚᱛᱟᱱ ᱢᱟᱹᱡᱷᱤ ᱵᱟᱵᱟ ᱵᱟ ᱥᱟᱶᱛᱟ ᱜᱩᱨᱩ ᱞᱮᱠᱟᱛᱮ ᱫᱷᱚᱨᱚᱢᱮ ᱪᱷᱟᱹᱴᱭᱟᱹᱨ ᱠᱮᱫᱟ ᱚᱠᱟᱨᱮ? ᱥᱮᱨᱢᱟ ᱪᱮᱛᱟᱱ ᱥᱩᱱᱱᱚᱯᱩᱨᱤ ᱨᱮ᱾ ᱛᱚ ᱯᱨᱚᱢᱟᱬ ᱞᱮᱠᱟᱛᱮ ᱚᱱᱟ ᱵᱚᱱ ᱧᱮᱞᱟ, ᱚᱠᱛᱚ ᱡᱟᱹᱱᱤᱡ ᱵᱟᱭ ᱫᱟᱜ ᱞᱮᱠᱷᱟᱱ ᱥᱮᱨᱢᱟ ᱪᱮᱛᱟᱱ ᱥᱳᱨᱚ ᱡᱚᱜᱚᱛ ᱵᱟ ᱥᱳᱨᱚ ᱢᱚᱱᱰᱚᱞ ᱨᱮ ᱥᱤᱧ ᱪᱟᱸᱫᱚ ᱵᱚᱸᱜᱟ ᱟᱨ ᱧᱤᱫᱟᱹ ᱪᱟᱸᱫᱚ ᱵᱚᱸᱜᱟ ᱪᱟᱨᱤᱯᱟᱠ ᱨᱮ ᱜᱩᱞ ᱜᱮ ᱢᱟᱨᱥᱟᱞ ᱰᱟᱦᱟᱨ ᱧᱮᱞᱚᱜᱼᱟ᱾ ᱟᱨ ᱩᱱ ᱡᱚᱦᱚᱜ ᱜᱮ ᱵᱚᱱ ᱢᱮᱱᱟ, ᱵᱟᱭ ᱫᱟᱜᱮᱫ ᱛᱮ ᱪᱟᱸᱫᱚ ᱵᱚᱸᱜᱟ ᱠᱚ ᱫᱩᱲᱩᱵ ᱟᱠᱟᱫᱮ᱾ ᱢᱮᱱᱟ ᱥᱮ ᱠᱚ ᱵᱟᱠᱚ ᱢᱮᱱᱟ? ᱥᱤᱧ ᱪᱟᱸᱫᱚ ᱵᱚᱸᱜᱟ ᱠᱚ ᱫᱩᱲᱩᱵ ᱟᱭᱟ, ᱟᱨ ᱵᱟᱝᱠᱷᱟᱱ ᱧᱤᱫᱟᱹ ᱪᱟᱸᱫᱚ ᱵᱚᱸᱜᱟ ᱦᱚᱸᱠᱚ ᱫᱩᱲᱩᱵ ᱟᱭᱟ᱾ ᱛᱟᱦᱞᱮ ᱚᱱᱟ ᱡᱮ ᱥᱮᱨᱢᱟ ᱪᱚᱴ ᱨᱮ, ᱚᱸᱰᱮ ᱫᱚ ᱚᱠᱚᱭ ᱠᱚ ᱫᱩᱲᱩᱵ ᱟᱫᱮᱭᱟ? ᱪᱮᱫ ᱠᱷᱟᱹᱛᱤᱨ ᱠᱚ ᱵᱤᱪᱟᱹᱨ ᱟᱫᱮᱭᱟ? ᱪᱮᱫ ᱠᱷᱟᱹᱛᱤᱨ ᱠᱚ ᱫᱚᱨᱵᱟᱨ ᱟᱫᱮᱭᱟ? ᱛᱚ ᱚᱱᱟ ᱠᱷᱟᱹᱛᱤᱨ ᱫᱷᱚᱨᱚᱢ ᱩᱱ ᱡᱚᱦᱚᱜ ᱥᱳᱨᱚ ᱡᱚᱜᱚᱛ ᱨᱮ ᱥᱮᱨᱢᱟ ᱪᱮᱛᱟᱱ ᱨᱮ ᱩᱱᱤ ᱫᱚ ᱥᱩᱱ ᱟᱨ ᱧᱩᱛ ᱛᱟᱞᱟ ᱨᱮ ᱡᱮᱛᱮ ᱵᱮᱲᱮ ᱥᱤᱨᱤᱡ ᱠᱮᱫ ᱠᱚᱣᱟᱭ ᱥᱤᱧ ᱪᱟᱸᱫᱚ ᱵᱚᱸᱜᱟ, ᱤᱯᱤᱞ ᱮᱸᱜᱮᱞ, ᱜᱨᱚᱦᱚ, ᱱᱚᱵᱚᱜᱨᱚᱦᱚ ᱟᱨ ᱱᱚᱠᱷᱮᱛᱨᱚ ᱠᱚ, ᱩᱱᱠᱩ ᱠᱚ ᱞᱟᱜᱟᱫ ᱡᱟᱦᱟᱸ ᱫᱤᱥᱚᱢ ᱮ ᱵᱮᱱᱟᱣ ᱠᱮᱜᱼᱟ, ᱚᱱᱟ ᱫᱤᱥᱚᱢ ᱨᱮ ᱥᱤᱧ ᱪᱟᱸᱫᱚ ᱵᱚᱸᱜᱟ ᱫᱚ ᱢᱟᱹᱡᱷᱤ ᱵᱟᱵᱟ ᱢᱮᱱᱛᱮ, ᱧᱤᱫᱟᱹ ᱪᱟᱸᱫᱚ ᱵᱚᱸᱜᱟ ᱫᱚ ᱯᱟᱨᱟᱱᱤᱠ ᱢᱮᱱᱛᱮ, ᱟᱨ ᱥᱤᱢ ᱨᱟᱜ ᱨᱟᱠᱟᱵ ᱵᱷᱩᱨᱠᱟᱹ ᱤᱯᱤᱞ ᱫᱚ ᱜᱚᱰᱮᱛ ᱢᱮᱱᱛᱮ ᱩᱱᱤ ᱪᱷᱟᱹᱴᱭᱟᱹᱨ ᱠᱟᱫᱮᱭᱟ᱾ ᱛᱚ ᱩᱱ ᱡᱚᱦᱚᱜ ᱠᱷᱚᱱ ᱜᱮ ᱠᱟᱛᱷᱟ ᱫᱚ ᱥᱮᱨᱮᱧ ᱞᱮᱠᱟᱛᱮ ᱢᱮᱱᱟᱜᱼᱟ᱾ ᱪᱮᱫ ᱠᱚ ᱥᱮᱨᱮᱧᱮᱜᱼᱟ? ᱛᱤᱱ ᱡᱚᱦᱚᱜ ᱜᱚᱱᱯᱚᱱ ᱵᱟᱨ ᱴᱚᱞᱟ ᱨᱤᱱ ᱢᱟᱯᱟᱧᱡᱤ ᱫᱩᱲᱩᱵ ᱠᱟᱛᱮ ᱮᱯᱮᱢ ᱨᱮ ᱯᱩᱭᱞᱩ ᱥᱮᱨᱮᱧ ᱡᱟᱦᱟᱸ ᱠᱚ ᱥᱮᱨᱮᱧᱟ, ᱚᱱᱟ ᱥᱮᱨᱮᱧ ᱨᱮ ᱵᱟᱲᱟᱭᱚᱜᱼᱟ, ᱩᱱᱠᱩ ᱠᱚ ᱠᱩᱠᱞᱤᱭᱟ, ᱛᱚᱠᱚᱭ ᱠᱚᱫᱚ ᱦᱚ ᱥᱤᱧ ᱪᱟᱸᱫᱚ, ᱛᱚᱠᱚᱭ ᱠᱚᱫᱚ ᱦᱚ ᱧᱤᱫᱟᱹ ᱪᱟᱸᱫᱚ, ᱛᱚᱠᱚᱭ ᱠᱚᱫᱚ ᱦᱚ ᱥᱤᱧ ᱨᱟᱜ ᱵᱷᱩᱨᱠᱟᱹ ᱤᱯᱤᱞ᱾ ᱵᱟᱯᱞᱟ ᱡᱚᱦᱚᱜ ᱱᱚᱣᱟ ᱯᱮ ᱥᱮᱨᱮᱧᱮᱫ ᱜᱮᱭᱟ, ᱯᱟᱞᱮ ᱯᱮ ᱵᱟᱲᱟᱭ ᱜᱮ ᱛᱟᱵᱚᱱ, ᱦᱟᱯᱲᱟᱢ ᱠᱚᱠᱚ ᱞᱟᱹᱭ ᱜᱮᱭᱟ᱾ ᱛᱟᱦᱞᱮ ᱢᱟᱹᱡᱷᱤ ᱵᱟᱵᱟᱣᱟᱜ ᱡᱟᱱᱟᱢ ᱚᱠᱟᱨᱮ ᱦᱩᱭᱮᱱᱟ? ᱪᱮᱫ ᱞᱮᱠᱟᱨᱮ ᱦᱩᱭ ᱠᱟᱱᱟ? ᱱᱚᱣᱟ ᱫᱚ ᱦᱩᱭᱩᱜ ᱠᱟᱱᱟ ᱢᱟᱹᱡᱷᱤ ᱵᱟᱵᱟ, ᱯᱟᱨᱟᱱᱤᱠ ᱵᱟᱵᱟ ᱟᱨ ᱜᱚᱰᱮᱛ ᱵᱟᱵᱟ ᱡᱟᱱᱟᱢ ᱨᱮᱱᱟᱜ ᱟᱨ ᱪᱷᱟᱹᱴᱭᱟᱹᱨ ᱠᱚ ᱨᱮᱱᱟᱜ ᱵᱮᱵᱚᱥᱛᱷᱟ᱾ ᱛᱚ ᱛᱤᱱᱟᱹᱜ ᱡᱤᱞᱤᱧ ᱨᱮᱱᱟᱜ ᱠᱟᱛᱷᱟ, ᱛᱮᱦᱮᱧ ᱫᱷᱟᱹᱵᱤᱡ ᱦᱚᱸ ᱚᱱᱟ ᱵᱟᱧᱪᱟᱣ ᱠᱟᱛᱮ ᱢᱮᱱᱟᱜ ᱜᱮᱭᱟ, ᱵᱟᱝ ᱟᱫ ᱟᱠᱟᱱᱟ ᱟᱨ ᱵᱟᱝ ᱟᱫᱚᱜ᱾ ᱡᱮᱦᱮᱛᱩ ᱱᱚᱣᱟ ᱫᱚ ᱫᱷᱚᱨᱚᱢ ᱥᱟᱞᱟᱜ ᱥᱟᱹᱜᱟᱹᱭ ᱢᱮᱱᱟᱜᱼᱟ ᱟᱨ ᱯᱤᱞᱪᱩ ᱵᱟᱵᱟ ᱢᱟᱭᱟᱢ ᱥᱟᱞᱟᱜ ᱥᱟᱹᱜᱟᱹᱭ ᱢᱮᱱᱟᱜᱼᱟ᱾ ᱫᱷᱚᱨᱢᱚ ᱫᱚᱥᱟᱨ ᱥᱤᱨᱤᱡ ᱫᱮᱵᱽᱜᱩᱱ ᱠᱚ ᱥᱤᱨᱡᱚᱱ ᱱᱟᱜᱟᱢ ᱠᱟᱛᱷᱟ, ᱡᱩᱫᱤ ᱚᱱᱟ ᱛᱮᱵᱚᱱ ᱪᱟᱞᱟᱜᱼᱟ, ᱚᱸᱰᱮ ᱵᱚᱱ ᱧᱮᱞᱟ ᱱᱤᱛ ᱫᱷᱚᱨᱢᱚᱣᱟᱜ ᱠᱟᱦᱮᱫ ᱞᱮᱠᱟ ᱛᱮᱜᱮ ᱵᱟ ᱫᱷᱚᱨᱢᱚᱣᱟᱜ ᱥᱤᱨᱡᱚᱱ ᱞᱮᱠᱟ ᱛᱮᱜᱮ ᱥᱮᱨᱢᱟ ᱯᱩᱨᱤ ᱞᱟᱛᱟᱨ ᱨᱮᱦᱚᱸ ᱫᱷᱚᱨᱢᱚ ᱫᱚ ᱢᱤᱫ ᱪᱟᱹᱣᱨᱤᱭᱟᱹ ᱢᱮᱞᱟᱝᱠᱤ ᱪᱷᱟᱹᱴᱭᱟᱹᱨ ᱞᱮ ᱟᱹᱱᱤᱡ᱾ ᱱᱮᱛᱟᱨ ᱦᱚᱸᱠᱚ ᱢᱮᱱᱮᱫ ᱜᱮᱭᱟ, ᱱᱮᱛᱟᱨ ᱦᱚᱸᱠᱚ ᱢᱮᱱᱮᱫ ᱜᱮᱭᱟ ᱪᱟᱹᱣᱨᱤᱭᱟᱹ ᱢᱮᱞᱟᱝᱠᱤ ᱨᱮ᱾ ᱫᱮᱵᱽᱜᱩᱱ ᱠᱚ ᱛᱚᱲᱮ ᱥᱩᱛᱟᱹᱢ ᱛᱮᱠᱚ ᱟᱬᱜᱚᱱᱟ, ᱟᱨᱦᱚᱸ ᱛᱚᱲᱮ ᱥᱩᱛᱟᱹᱢ ᱛᱮᱠᱚ ᱨᱟᱠᱟᱵᱼᱟ᱾ ᱛᱚ ᱱᱩᱠᱩ ᱡᱮ ᱥᱚᱨᱜᱚ ᱨᱮᱱ ᱡᱟᱦᱟᱸ ᱫᱮᱵᱽᱜᱩᱱ ᱠᱚᱠᱚ ᱛᱟᱦᱮᱸᱭᱮᱱᱟ, ᱵᱟ ᱪᱟᱹᱣᱨᱤᱭᱟᱹ ᱢᱮᱞᱟᱝᱠᱤ ᱨᱮᱠᱚ ᱛᱟᱦᱮᱸᱭᱮᱱᱟ, ᱚᱸᱰᱮ ᱠᱚ ᱦᱩᱭᱩᱜ ᱠᱟᱱᱟ ᱢᱟᱨᱟᱝ ᱵᱩᱨᱩ, ᱡᱟᱦᱮᱨ ᱟᱹᱜᱤ, ᱢᱚᱬᱮ ᱠᱚ, ᱛᱩᱨᱩᱭ ᱠᱚ ᱟᱨ ᱞᱤᱴᱟᱹ ᱜᱚᱸᱥᱟᱭ᱾ ᱱᱩᱠᱩ ᱫᱚ ᱥᱚᱨᱜᱚ ᱨᱮᱱ ᱫᱮᱵᱽᱜᱩᱱ ᱠᱟᱱᱟ ᱠᱚ᱾ ᱟᱨ ᱩᱱᱠᱩ ᱠᱚ ᱛᱩᱞᱩᱡ ᱚᱱᱟ ᱥᱚᱨᱜᱚᱯᱩᱨᱤ ᱨᱮᱦᱚᱸ ᱢᱤᱫᱴᱟᱝ ᱫᱮᱵ ᱱᱟᱜᱟᱨ ᱵᱮᱱᱟᱣ ᱮᱱᱟ᱾ ᱟᱨ ᱚᱱᱟ ᱦᱚᱸ ᱫᱷᱚᱨᱚᱢ ᱜᱮ ᱪᱷᱟᱹᱴᱭᱟᱹᱨ ᱠᱮᱜᱼᱟ᱾ ᱛᱚ ᱚᱸᱰᱮ ᱫᱮᱵᱜᱩᱱ ᱠᱚ ᱫᱷᱚᱨᱚᱢ ᱫᱟᱲᱮ ᱛᱚᱲᱮ ᱥᱩᱛᱟᱹᱢ ᱟᱞᱚ ᱫᱚᱱ ᱯᱟᱨᱚᱢ ᱠᱷᱟᱹᱛᱤᱨ, ᱚᱱᱟ ᱢᱟᱱᱟᱣ ᱵᱟᱛᱟᱣ ᱠᱷᱟᱹᱛᱤᱨ ᱫᱷᱚᱨᱢᱚ ᱫᱚ ᱱᱩᱠᱩ ᱠᱚ ᱢᱩᱫᱽᱨᱮ ᱡᱟᱦᱟᱸ ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱡᱟᱦᱮᱨ ᱰᱟᱝᱜᱤ ᱟᱨ ᱞᱤᱴᱟᱹ ᱜᱚᱸᱥᱟᱭ ᱠᱚ ᱢᱩᱫᱽᱨᱮ ᱢᱟᱨᱟᱝ ᱵᱩᱨᱩ ᱫᱚ ᱱᱟᱭᱠᱮ ᱵᱟᱵᱟ ᱢᱮᱱᱛᱮ ᱪᱷᱟᱹᱴᱭᱟᱹᱨ ᱞᱮᱫᱮᱭᱟ᱾ ᱟᱨ ᱞᱤᱴᱟᱹ ᱜᱚᱸᱥᱟᱭ ᱡᱟᱦᱟᱸᱭ ᱛᱟᱦᱮᱸ ᱠᱟᱱᱟ, ᱩᱱᱤ ᱫᱚ ᱠᱩᱰᱟᱹᱢ ᱱᱟᱭᱠᱮ ᱵᱟᱵᱟ ᱢᱮᱱᱛᱮ ᱪᱷᱟᱹᱴᱭᱟᱹᱨ ᱞᱮᱫᱮᱭᱟ᱾ ᱟᱨ ᱤᱱᱟᱹ ᱦᱤᱞᱳᱜ ᱠᱷᱚᱱ ᱜᱮ ᱱᱚᱣᱟ ᱫᱷᱟᱹᱨᱛᱤ ᱯᱩᱨᱤ ᱨᱮᱦᱚᱸ ᱟᱵᱚ ᱱᱟᱭᱠᱮ ᱵᱟᱵᱟ ᱟᱨ ᱠᱩᱰᱟᱹᱢ ᱱᱟᱭᱠᱮ ᱵᱟᱵᱟ ᱱᱤᱛ ᱦᱚᱸ ᱢᱮᱱᱟᱜ ᱠᱤᱱ ᱜᱮᱭᱟ ᱱᱤᱛ᱾ ᱴᱚᱞᱟ ᱯᱤᱪᱷᱤ ᱜᱮ ᱢᱮᱱᱟᱜ ᱠᱚᱣᱟ ᱱᱤᱛ᱾ ᱢᱟᱹᱡᱷᱤ ᱢᱮᱱᱟᱭᱟ, ᱡᱚᱜᱽ ᱢᱟᱹᱡᱷᱤ ᱢᱮᱱᱟᱭᱟ, ᱯᱟᱨᱟᱱᱤᱠ ᱢᱮᱱᱟᱭᱟ, ᱡᱚᱜᱽ ᱯᱟᱨᱟᱱᱤᱠ ᱢᱮᱱᱟᱭᱟ, ᱱᱟᱭᱠᱮ ᱢᱮᱱᱟᱭᱟ, ᱠᱩᱰᱟᱹᱢ ᱱᱟᱭᱠᱮ ᱢᱮᱱᱟᱭᱟ, ᱟᱨᱦᱚᱸ ᱮᱢᱟᱱ ᱠᱚ ᱢᱮᱱᱟᱜ ᱠᱚᱜᱮᱭᱟ᱾ ᱛᱚ ᱱᱩᱠᱩ ᱡᱮ ᱵᱮᱵᱚᱥᱛᱷᱟ ᱱᱚᱣᱟ ᱢᱚᱧᱪᱚᱯᱩᱨᱤ ᱨᱮ ᱛᱤᱱ ᱡᱚᱦᱚᱜ ᱢᱟᱹᱱᱢᱤ ᱠᱚ ᱥᱤᱨᱡᱚᱱ ᱮᱱᱟ ᱯᱩᱭᱞᱩ, ᱛᱚ ᱚᱱᱟ ᱠᱟᱛᱷᱟ ᱢᱟ ᱡᱚᱛᱚ ᱜᱮᱠᱚ ᱵᱟᱲᱟᱭ ᱜᱮᱭᱟ, ᱢᱮᱱᱮᱫ ᱜᱮᱭᱟ ᱠᱚ, ᱵᱤᱦᱤᱛ ᱵᱤᱱᱛᱤ ᱨᱮᱦᱚᱸ ᱢᱮᱱᱟᱜ ᱜᱮᱭᱟ᱾ ᱥᱤᱨᱚᱢ ᱠᱟᱨᱟᱢ ᱫᱟᱨᱮ ᱵᱩᱴᱟᱹ ᱨᱮ ᱯᱷᱮᱬᱮ ᱯᱷᱚᱛᱚ ᱰᱷᱤᱯ ᱨᱮ ᱯᱤᱞᱪᱩ ᱵᱟᱵᱟ ᱟᱨ ᱯᱤᱞᱪᱩ ᱟᱭᱳ ᱯᱩᱭᱞᱩ ᱞᱮᱠᱟᱛᱮ ᱢᱟᱹᱱᱢᱤ ᱨᱩᱯ ᱛᱮᱠᱤᱱ ᱡᱟᱱᱟᱢ ᱞᱮᱱᱟ᱾ ᱛᱚᱵᱮ ᱩᱱᱠᱤᱱ ᱚᱠᱚᱭᱮ ᱪᱷᱟᱹᱴᱭᱟᱹᱨ ᱠᱮᱫ ᱠᱤᱱᱟ, ᱩᱱᱠᱤᱱᱟᱜ ᱪᱷᱩᱛ ᱚᱠᱚᱭᱮ ᱯᱷᱮᱨᱟᱣ ᱠᱮᱫ? ᱦᱟᱦᱟᱲᱟ ᱜᱮᱭᱟ ᱱᱚᱣᱟ ᱠᱟᱛᱷᱟ᱾ ᱛᱚ ᱱᱩᱠᱩ ᱡᱮ ᱱᱩᱠᱤᱱ ᱯᱤᱞᱪᱩ ᱵᱟᱵᱟ ᱟᱨ ᱯᱤᱞᱪᱩ ᱟᱭᱳ ᱡᱮᱛᱮ ᱵᱮᱲᱮ ᱠᱤᱱ ᱡᱟᱱᱟᱢ ᱮᱱᱟ, ᱯᱷᱮᱬᱮ ᱯᱷᱚᱛᱚ ᱰᱷᱤᱯ ᱨᱮ ᱥᱤᱨᱚᱢ ᱠᱟᱨᱟᱢ ᱠᱩᱥ ᱫᱟᱨᱮ ᱨᱮ ᱛᱩᱠᱟᱹ ᱠᱟᱛᱮ, ᱛᱚ ᱩᱱᱠᱤᱱ ᱢᱟᱠᱤᱱ ᱡᱟᱱᱟᱢᱮᱱ ᱜᱮᱭᱟ, ᱱᱩᱠᱤᱱ ᱫᱚ ᱚᱠᱚᱭ ᱪᱷᱟᱹᱴᱭᱟᱹᱨ ᱠᱮᱫ ᱠᱤᱱᱟ? ᱱᱩᱠᱤᱱᱟᱜ ᱪᱷᱩᱛ ᱚᱠᱚᱭᱮ ᱯᱷᱮᱲᱟᱣ ᱠᱮᱫ? ᱦᱟᱦᱟᱲᱟ ᱜᱮᱭᱟ ᱥᱤᱨᱡᱚᱱ᱾ ᱛᱚ ᱱᱚᱰᱮ ᱢᱤᱫ ᱠᱟᱛᱷᱟ ᱢᱮᱱᱟᱜᱼᱟ, ᱚᱱᱟ ᱠᱟᱛᱷᱟ ᱟᱸᱡᱚᱢ ᱛᱟᱵᱚ ᱯᱮ᱾ ᱡᱚᱛᱚ ᱡᱤᱨᱤ ᱡᱤᱨᱤ ᱥᱮᱨᱢᱟ ᱡᱤᱨᱤ ᱡᱤᱨᱤ ᱦᱚᱭ ᱵᱟᱹᱨᱰᱩ ᱫᱟᱜ ᱡᱤᱨᱤ ᱡᱤᱨᱤ᱾ ᱡᱚᱛᱚ ᱡᱤᱨᱤ ᱡᱤᱨᱤ ᱥᱮᱨᱢᱟ ᱡᱤᱨᱤ ᱡᱤᱨᱤ ᱦᱚᱭ ᱵᱟᱹᱨᱰᱩ ᱫᱟᱜ ᱡᱤᱨᱤ ᱡᱤᱨᱤ᱾ ᱫᱷᱟᱹᱨᱛᱤ ᱯᱩᱨᱤ ᱫᱚ, ᱫᱷᱟᱹᱨᱛᱤ ᱯᱩᱨᱤ ᱫᱚ ᱫᱟᱜ ᱛᱮ ᱜᱟᱵᱟᱣᱮᱱ᱾ ᱫᱷᱟᱹᱨᱛᱤ ᱯᱩᱨᱤ ᱫᱚ, ᱫᱷᱟᱹᱨᱛᱤ ᱯᱩᱨᱤ ᱫᱚ ᱫᱟᱜ ᱛᱮ ᱜᱟᱵᱟᱣᱮᱱ᱾ ᱵᱟᱝ ᱫᱚ ᱫᱮᱵᱮ ᱜᱚᱲ ᱫᱟᱲᱮ ᱡᱳᱨᱛᱮ, ᱵᱟᱝ ᱫᱚ ᱤᱯᱤᱞ ᱮᱞᱟᱝ ᱜᱚᱝᱛᱮ᱾ ᱵᱟᱝ ᱫᱚ ᱫᱮᱵᱮ ᱜᱚᱲ ᱫᱟᱲᱮ ᱡᱳᱨᱛᱮ, ᱵᱟᱝ ᱫᱚ ᱤᱯᱤᱞ ᱮᱞᱟᱝ ᱜᱚᱝᱛᱮ᱾ ᱭᱳᱜᱳ ᱢᱟᱛᱟ ᱫᱚᱨᱭᱟ ᱛᱟᱞᱟᱨᱮ, ᱢᱟᱱᱣᱟ ᱠᱚ ᱡᱤᱣᱤ ᱠᱚ ᱡᱟᱱᱟᱢ ᱞᱮᱱ᱾ ᱭᱳᱜᱳ ᱢᱟᱛᱟ ᱫᱚᱨᱭᱟ ᱛᱟᱞᱟᱨᱮ, ᱢᱟᱱᱣᱟ ᱠᱚ ᱡᱤᱣᱤ ᱠᱚ ᱡᱟᱱᱟᱢ ᱞᱮᱱ᱾ ᱛᱚ ᱚᱱᱮ ᱥᱤᱨᱡᱚᱱ ᱨᱮᱱᱟᱜ ᱠᱟᱛᱷᱟ, ᱛᱤᱱ ᱡᱚᱦᱚᱜ ᱯᱩᱭᱞᱩ ᱯᱤᱞᱪᱩ ᱦᱟᱲᱟᱢ ᱟᱨ ᱯᱤᱞᱪᱩ ᱵᱩᱲᱦᱤ ᱠᱤᱱ ᱡᱟᱱᱟᱢ ᱮᱱᱟ, ᱩᱱ ᱡᱚᱦᱚᱜ ᱫᱷᱚᱨᱚᱢᱮ ᱧᱮᱞ ᱠᱮᱜᱼᱟ᱾ ᱢᱚᱧᱪᱚᱯᱩᱨᱤ ᱨᱮ ᱡᱮᱛᱮ ᱵᱮᱲᱮ ᱢᱟᱹᱱᱢᱤ ᱠᱤᱱ ᱥᱤᱨᱡᱚᱱ ᱮᱱᱟ, ᱛᱚ ᱱᱩᱠᱤᱱ ᱫᱚ ᱛᱚ ᱱᱚᱣᱟ ᱫᱷᱟᱹᱨᱛᱤ ᱯᱩᱨᱤ ᱪᱷᱚ ᱥᱤᱲᱤᱡ ᱵᱟᱭ ᱫᱚᱦᱚ ᱠᱷᱟᱹᱛᱤᱨ ᱩᱱ ᱡᱚᱦᱚᱜ ᱦᱚᱸ ᱪᱷᱩᱛ ᱫᱚ ᱯᱷᱮᱲᱟᱣ ᱞᱮᱫ ᱜᱮᱭᱟ ᱱᱤᱡ᱾ ᱟᱨ ᱯᱤᱞᱪᱩ ᱵᱟᱵᱟ ᱟᱨ ᱯᱤᱞᱪᱩ ᱟᱭᱳ ᱦᱚᱸᱭ ᱪᱷᱟᱹᱴᱭᱟᱹᱨ ᱠᱟᱫ ᱠᱤᱱᱟ ᱱᱤᱡ᱾ ᱛᱚ ᱚᱸᱰᱮ ᱚᱠᱚᱭ ᱠᱚᱠᱚ ᱥᱮᱴᱮᱨ ᱠᱚ ᱛᱟᱦᱮᱸ ᱠᱟᱱᱟ? ᱚᱱᱟ ᱵᱮᱲᱟ ᱨᱮ ᱡᱮᱦᱮᱛᱩ ᱯᱩᱭᱞᱩ ᱥᱤᱨᱤᱡ ᱥᱤᱧ ᱪᱟᱸᱫᱚ ᱵᱚᱸᱜᱟ ᱢᱟᱹᱡᱷᱤ ᱵᱟᱵᱟ ᱟᱨ ᱫᱚᱥᱟᱨ ᱥᱤᱨᱤᱡ ᱨᱮ ᱱᱟᱭᱠᱮ ᱵᱟᱵᱟ ᱢᱟᱨᱟᱝ ᱵᱩᱨᱩ ᱞᱮᱠᱟᱛᱮ ᱥᱮᱴᱮᱨ ᱠᱤᱱ ᱛᱟᱦᱮᱸ ᱠᱟᱱᱟ᱾ ᱟᱨ ᱚᱱᱟ ᱵᱮᱲᱟ ᱨᱮ ᱡᱮᱦᱮᱛᱩ ᱱᱩᱠᱤᱱ ᱢᱟ ᱠᱟᱹᱴᱤᱡ ᱠᱟᱹᱴᱤᱡ ᱜᱤᱫᱽᱨᱟᱹ, ᱛᱚ ᱱᱩᱠᱤᱱ ᱚᱠᱚᱭᱮ ᱦᱟᱹᱨ ᱦᱟᱞᱟᱝ ᱠᱤᱱᱟ, ᱵᱟ ᱱᱩᱠᱤᱱ ᱚᱠᱚᱭᱮ ᱩᱢ ᱱᱟᱲᱠᱟ ᱠᱤᱱᱟ? ᱩᱱ ᱡᱚᱦᱚᱜ ᱜᱮ ᱫᱷᱚᱨᱢᱚ ᱫᱚᱭ ᱢᱮᱱ ᱠᱮᱜᱼᱟ, ᱢᱟᱨᱟᱝ ᱵᱩᱨᱩ ᱟᱨ ᱥᱤᱧ ᱪᱟᱸᱫᱚ ᱱᱩᱠᱤᱱ ᱠᱤᱱ ᱪᱤᱱᱛᱟᱹ ᱠᱮᱜᱼᱟ, ᱛᱚ ᱱᱩᱠᱤᱱᱟᱜ ᱪᱷᱩᱛ ᱯᱷᱮᱲᱟᱣ ᱞᱟᱜᱟᱫ ᱠᱷᱟᱱ ᱫᱚ ᱚᱜᱚᱢ ᱟᱠᱟᱫ ᱫᱚᱨᱭᱟ, ᱛᱚ ᱩᱱᱤ ᱫᱚᱨᱭᱟ ᱵᱩᱲᱦᱤ ᱜᱮ ᱱᱚᱰᱮ ᱫᱚ ᱦᱚᱦᱚᱣᱟᱭ ᱢᱟ᱾ ᱟᱨ ᱩᱱᱠᱤᱱ ᱜᱤᱫᱽᱨᱟᱹ ᱪᱷᱩᱛ ᱫᱚ ᱩᱱᱤ ᱜᱮ ᱯᱷᱮᱲᱟᱣ ᱢᱟ᱾ ᱛᱚ ᱩᱱᱤ ᱫᱚᱨᱭᱟ ᱵᱩᱲᱦᱤ ᱡᱟᱦᱟᱸᱭ ᱢᱟᱨᱟᱝ ᱵᱩᱨᱩ, ᱥᱤᱧ ᱪᱟᱸᱫᱚ, ᱞᱤᱴᱟᱹ ᱜᱚᱸᱥᱟᱭ ᱠᱚ ᱛᱩᱞᱩᱡ ᱠᱚ ᱫᱩ ᱫᱮᱞᱟ ᱟᱫᱮᱭᱟ ᱟᱨ ᱱᱩᱠᱤᱱᱟᱜ ᱪᱷᱩᱛ ᱠᱚ ᱯᱷᱮᱲᱟᱣ ᱠᱮᱜᱼᱟ᱾ ᱛᱚ ᱩᱱᱤ ᱫᱚᱨᱭᱟ ᱵᱩᱲᱦᱤ ᱜᱮ ᱛᱮᱦᱮᱧ ᱫᱷᱟᱹᱵᱤᱡ ᱦᱚᱸ ᱫᱷᱟᱹᱭ ᱵᱩᱲᱦᱤ ᱞᱮᱠᱟᱛᱮ ᱪᱷᱟᱹᱴᱭᱟᱹᱨ ᱠᱟᱛᱮ ᱢᱮᱱᱟᱭᱟ᱾ ᱟᱨ ᱜᱤᱫᱽᱨᱟᱹ ᱡᱟᱱᱟᱢ ᱨᱮᱫᱚ ᱫᱷᱟᱹᱭ ᱵᱩᱲᱦᱤ ᱫᱚᱨᱠᱟᱨᱚᱜ ᱠᱟᱱᱟᱭ᱾ ᱦᱟᱦᱟᱲᱟ ᱜᱮᱭᱟ ᱱᱚᱣᱟ ᱥᱤᱨᱡᱚᱱ, ᱟᱵᱚᱣᱟᱜ ᱢᱟᱹᱱᱢᱤ ᱡᱟᱱᱟᱢ ᱠᱟᱛᱷᱟ᱾ ᱛᱚ ᱯᱤᱞᱪᱩ ᱢᱮᱱᱛᱮ ᱫᱚ ᱪᱮᱫ ᱞᱮᱠᱟ ᱨᱮᱠᱚ ᱧᱩᱛᱩᱢ ᱠᱮᱫᱮᱭᱟ? ᱯᱮ ᱯᱤᱲ ᱯᱚᱨᱮ ᱡᱟᱱᱟᱢ ᱮᱱᱟᱭ, ᱡᱮᱦᱮᱛᱩ ᱯᱩᱭᱞᱩ ᱥᱤᱨᱤᱡ ᱨᱮ ᱱᱚᱣᱟ ᱢᱤᱨᱛᱤᱠᱟ ᱡᱟᱱᱟᱢ ᱞᱮᱱᱟ, ᱫᱚᱥᱟᱨ ᱥᱤᱨᱤᱡᱽ ᱨᱮ ᱫᱮᱵᱽᱜᱩᱱ ᱠᱚ ᱡᱟᱱᱟᱢ ᱞᱮᱱᱟ, ᱛᱮᱥᱟᱨ ᱥᱤᱨᱤᱡᱽ ᱨᱮ ᱢᱟᱹᱱᱢᱤ ᱠᱚ ᱡᱟᱱᱟᱢ ᱮᱱᱟ᱾ ᱯᱮ ᱯᱤᱲ ᱡᱟᱱᱟᱢ ᱯᱚᱨᱮ ᱯᱤᱞᱪᱩ ᱫᱚ, ᱚᱱᱟ ᱠᱷᱟᱹᱛᱤᱨ ᱛᱮ ᱯᱮ ᱯᱤᱲ ᱦᱤᱥᱟᱹᱵ ᱛᱮ ᱯᱤᱞᱪᱩ ᱫᱚᱠᱚ ᱧᱩᱛᱩᱢ ᱠᱮᱫᱮᱭᱟ᱾ ᱟᱨ ᱯᱤᱞᱪᱩ ᱜᱮ ᱢᱩᱧᱪᱩᱯᱩᱨᱤ ᱨᱤᱱᱤᱡ ᱫᱚ ᱯᱨᱚᱛᱷᱚᱢ ᱵᱟ ᱯᱩᱭᱞᱩ ᱢᱟᱹᱡᱷᱤ ᱵᱟᱵᱟ ᱫᱚᱭ ᱛᱟᱦᱮᱸ ᱠᱟᱱᱟ᱾ ᱡᱮᱦᱮᱛᱩ ᱩᱱᱤ ᱥᱤᱨᱤᱡᱽ ᱮ ᱥᱤᱨᱡᱚᱱ ᱠᱮᱜᱼᱟ, ᱢᱟᱹᱱᱢᱤ ᱜᱟᱬᱟ ᱦᱚᱸᱭ ᱵᱮᱱᱟᱣ ᱠᱮᱜᱼᱟ, ᱟᱨ ᱫᱷᱚᱨᱚᱢ ᱠᱚ ᱥᱮᱵᱟ ᱫᱮᱵᱟ ᱟᱹᱱᱟᱹᱨᱤ ᱦᱚᱸᱭ ᱵᱮᱱᱟᱣ ᱠᱮᱜᱼᱟ, ᱟᱨ ᱥᱟᱱᱟᱢ ᱵᱚᱱᱱᱟ ᱜᱚᱱᱱᱟ, ᱪᱷᱩᱛ ᱪᱷᱟᱹᱴᱭᱟᱹᱨ, ᱵᱤᱦᱟ ᱵᱟᱯᱞᱟ, ᱵᱷᱟᱸᱰᱟᱱ ᱛᱮᱞᱢᱟᱦᱟᱱ, ᱥᱟᱱᱟᱢ ᱠᱟᱹᱢᱤ ᱨᱮᱱᱟᱜ ᱟᱹᱱᱟᱹᱨᱤ ᱦᱚᱸ ᱩᱱᱤ ᱜᱮ ᱵᱮᱱᱟᱣ ᱞᱮᱫᱼᱟ᱾ ᱛᱚ ᱚᱱᱟ ᱨᱮᱱᱟᱜ ᱵᱮᱵᱚᱥᱛᱷᱟ ᱧᱮᱞ ᱯᱮ, ᱚᱱᱟ ᱡᱟᱦᱟᱸ ᱵᱤᱜᱽᱜᱟᱱ ᱠᱚ ᱢᱮᱱᱮᱜᱼᱟ ᱡᱮ ᱢᱟᱹᱱᱢᱤ ᱫᱚᱠᱚ ᱡᱟᱱᱟᱢ ᱞᱮᱱᱟ 7 ᱱᱤᱭᱩᱛ ᱵᱚᱨᱥᱚ ᱞᱟᱦᱟᱨᱮ, 7 ᱱᱤᱭᱩᱛ ᱵᱚᱨᱥᱚ ᱞᱟᱦᱟᱨᱮ᱾ ᱛᱚ ᱱᱚᱣᱟ ᱫᱚ ᱵᱤᱜᱽᱜᱟᱱ ᱠᱚ ᱢᱮᱱᱮᱜᱼᱟ, ᱡᱮᱦᱮᱛᱩ ᱩᱱᱠᱩ ᱠᱚ ᱨᱤᱥᱟᱨᱪ, ᱩᱱᱠᱩ ᱠᱚ ᱠᱷᱚᱸᱫᱽᱨᱚᱝ ᱮᱫᱟ᱾ ᱛᱚ ᱚᱱᱟ ᱵᱮᱲᱟ ᱠᱷᱚᱱ ᱱᱚᱜᱼᱚᱭ ᱧᱮᱞ ᱯᱮ, ᱢᱟᱹᱡᱷᱤ ᱢᱟᱯᱟᱡᱷᱤᱭᱟᱜ ᱵᱮᱵᱚᱥᱛᱷᱟ ᱱᱤᱛ ᱦᱚᱸ ᱢᱮᱱᱟᱜ ᱜᱮᱭᱟ᱾ ᱛᱮᱦᱮᱧ ᱦᱚᱸ ᱥᱤᱧ ᱪᱟᱸᱫᱚ ᱵᱚᱸᱜᱟ, ᱧᱤᱫᱟᱹ ᱪᱟᱸᱫᱚ ᱵᱚᱸᱜᱟ, ᱫᱷᱟᱹᱨᱛᱤ ᱟᱭᱳ, ᱤᱯᱤᱞ ᱮᱸᱜᱮᱞ, ᱜᱨᱚᱦᱚ ᱱᱚᱵᱚᱜᱨᱚᱦᱚ ᱠᱚ ᱫᱷᱚᱨᱚᱢᱟᱜ ᱚᱱᱟ ᱛᱚᱲᱮ ᱥᱩᱛᱟᱹᱢ ᱵᱟᱠᱚ ᱫᱚᱱ ᱯᱟᱨᱚᱢ ᱟᱠᱟᱫ ᱟᱹᱱᱤᱡ᱾ ᱟᱨ ᱚᱱᱟ ᱛᱚᱲᱮ ᱥᱩᱛᱟᱹᱢ ᱢᱟᱱᱟᱣ ᱵᱟᱛᱟᱣ ᱠᱟᱛᱮ ᱥᱤᱧ ᱪᱟᱸᱫᱚ ᱪᱟᱹᱨᱤ ᱯᱟᱠ ᱟᱹᱪᱩᱨᱮ ᱵᱤᱦᱩᱨᱮ ᱥᱤᱸᱜᱮ ᱥᱤᱧ ᱢᱮᱱᱟᱜ ᱠᱚᱜᱮᱭᱟ᱾ ᱢᱮᱱᱠᱷᱟᱱ ᱛᱮᱦᱮᱧ ᱟᱵᱚ ᱢᱟᱹᱱᱢᱤ ᱯᱤᱞᱪᱩ ᱜᱟᱬᱟ ᱨᱮ ᱯᱤᱞᱪᱩ ᱵᱟᱵᱟ ᱫᱷᱚᱨᱚᱢᱮ ᱢᱟᱱᱟᱣ ᱞᱮᱫᱮᱭᱟ, ᱯᱤᱞᱪᱩ ᱵᱟᱵᱟ ᱢᱟᱨᱟᱝ ᱵᱩᱨᱩᱭ ᱥᱮᱵᱟ ᱞᱮᱫᱮᱭᱟ, ᱯᱤᱞᱪᱩ ᱵᱟᱵᱟ ᱵᱚᱸᱜᱟ ᱵᱩᱨᱩᱣᱟᱜ ᱟᱹᱱᱟᱹᱨᱤ ᱜᱟᱱᱟᱰᱮ ᱦᱚᱸ ᱵᱟᱭ ᱫᱚᱱ ᱯᱟᱨᱚᱢ ᱞᱮᱫᱼᱟ᱾ ᱡᱟᱦᱟᱸ ᱯᱷᱚᱲᱚ ᱨᱮᱜᱮ ᱱᱚᱣᱟ ᱢᱤᱨᱛᱤᱠᱟ ᱨᱮ ᱱᱩᱱᱟᱹᱜ ᱢᱟᱹᱱᱢᱤ ᱥᱤᱨᱡᱚᱱ ᱨᱮᱱᱟᱜ ᱮ ᱥᱚᱠᱷᱚᱢ ᱮᱱᱟ᱾ ᱢᱮᱱᱠᱷᱟᱱ ᱱᱟᱦᱟᱜ ᱡᱩᱜᱽ ᱨᱮ ᱟᱵᱚ ᱢᱟᱹᱡᱷᱤ ᱢᱟᱯᱟᱧᱡᱤ ᱠᱚ ᱵᱟ ᱟᱵᱚᱨᱮᱱ ᱚᱞᱚᱜ ᱠᱩᱲᱤ ᱠᱚᱲᱟ ᱜᱤᱫᱽᱨᱟᱹ ᱠᱚ ᱛᱚ ᱛᱮᱦᱮᱧᱟᱜ ᱫᱷᱚᱨᱚᱢ ᱜᱟᱱᱟᱰᱮ ᱫᱚᱠᱚ ᱫᱚᱱ ᱯᱟᱨᱚᱢᱮᱫ, ᱱᱚᱣᱟ ᱜᱮ ᱫᱩᱠ ᱵᱩᱡᱷᱟᱹᱜ᱾ ᱛᱚ ᱟᱜᱼᱥᱟᱨ ᱚᱠᱟᱨᱮ ᱵᱮᱱᱟᱣ ᱞᱮᱱᱟ? ᱪᱮᱫ ᱞᱮᱠᱟᱨᱮ ᱟᱜᱼᱥᱟᱨ ᱥᱤᱨᱤᱡ ᱮᱱᱟ? ᱟᱨ ᱥᱟᱨ ᱫᱚ ᱦᱤᱦᱤᱲᱤ ᱨᱮ ᱯᱩᱭᱞᱩ ᱚᱯᱮᱞ ᱞᱮᱱ ᱛᱟᱦᱮᱸᱫ᱾ ᱱᱚᱣᱟ ᱫᱚ ᱚᱠᱚᱭ ᱦᱚᱸ ᱵᱟᱠᱚ ᱵᱮᱱᱟᱣ ᱟᱠᱟᱫ᱾ ᱱᱚᱣᱟ ᱫᱚ ᱫᱷᱚᱨᱢᱚ ᱜᱮ ᱦᱤᱦᱤᱲᱤ ᱵᱩᱨᱩ ᱪᱚᱴ ᱨᱮ ᱫᱚᱦᱚ ᱞᱮᱫᱟᱭ ᱟᱨ ᱯᱤᱞᱪᱩ ᱦᱟᱲᱟᱢᱮ ᱞᱟᱹᱭ ᱟᱫᱮ ᱛᱟᱦᱮᱸᱫ, "ᱚᱱᱟ ᱟᱜ ᱥᱟᱨ ᱟᱹᱜᱩᱭ ᱢᱮ᱾" ᱛᱚ ᱟᱜ ᱟᱨ ᱥᱟᱨ ᱱᱚᱣᱟ ᱫᱚ ᱥᱚᱛ ᱟᱨ ᱥᱟᱹᱨᱤᱭᱟᱜ ᱡᱤᱱᱤᱥ ᱠᱟᱱᱟ᱾ ᱥᱟᱨ ᱨᱮᱫᱚ ᱥᱤᱨᱤᱡ ᱫᱟᱲᱮ ᱢᱮᱱᱟᱜᱼᱟ, ᱟᱜ ᱨᱮᱫᱚ ᱚᱢᱚᱱ ᱫᱟᱲᱮ ᱢᱮᱱᱟᱜᱼᱟ᱾ ᱥᱟᱨ ᱨᱮᱱᱟᱜ ᱡᱟᱦᱟᱸ ᱥᱤᱨᱤᱡ ᱫᱟᱲᱮ, ᱚᱱᱟ ᱫᱚ ᱠᱚᱲᱟ ᱦᱚᱯᱚᱱ ᱴᱷᱮᱱ ᱢᱮᱱᱟᱜᱼᱟ᱾ ᱟᱨ ᱟᱜ ᱨᱮᱱᱟᱜ ᱡᱟᱦᱟᱸ ᱚᱢᱚᱱ ᱫᱟᱲᱮ, ᱚᱱᱟ ᱫᱚ ᱠᱩᱲᱤ ᱦᱚᱯᱚᱱ ᱴᱷᱮᱱ ᱢᱮᱱᱟᱜᱼᱟ᱾ ᱛᱚ ᱱᱚᱣᱟ ᱡᱤᱱᱤᱥ ᱟᱞᱚ ᱠᱚ ᱫᱚᱱ ᱯᱟᱨᱚᱢ ᱠᱷᱟᱹᱛᱤᱨ ᱛᱚᱲᱮ ᱥᱩᱛᱟᱹᱢ ᱫᱷᱚᱨᱢᱚ ᱫᱚ ᱫᱷᱚᱨᱚᱢ ᱜᱟᱱᱟᱰᱮ ᱞᱮᱠᱟᱛᱮ ᱫᱚᱦᱚ ᱠᱟᱜᱼᱟ᱾ ᱡᱟᱦᱟᱸ ᱛᱚᱲᱮ ᱥᱩᱛᱟᱹᱢ ᱛᱮ ᱵᱚᱸᱜᱟ ᱵᱩᱨᱩ ᱠᱚ ᱟᱬᱜᱚ ᱨᱟᱠᱟᱵ ᱠᱟᱱᱟ ᱱᱚᱣᱟ ᱫᱷᱟᱹᱨᱛᱤ ᱨᱮ, ᱛᱚ ᱡᱟᱦᱟᱸ ᱫᱷᱟᱹᱨᱛᱤ ᱨᱮᱱᱟᱜ ᱯᱩᱠᱷᱨᱤ ᱨᱮ ᱵᱚᱸᱜᱟ ᱵᱩᱨᱩ ᱠᱚ ᱩᱢᱟ, ᱟᱨᱦᱚᱸ ᱥᱚᱨᱜᱚ ᱛᱮᱠᱚ ᱨᱟᱠᱟᱵᱼᱟ, ᱛᱚ ᱚᱱᱟ ᱫᱚ ᱛᱚᱲᱮᱜᱚᱲ ᱯᱩᱠᱷᱨᱤ ᱠᱚ ᱢᱮᱛᱟᱜᱼᱟ ᱱᱤᱡ᱾ ᱟᱨ ᱱᱤᱛ ᱨᱮᱦᱚᱸ ᱚᱱᱟ ᱛᱚᱲᱮᱜᱚᱲ ᱯᱩᱠᱷᱨᱤ ᱢᱮᱱᱟᱜ ᱜᱮᱭᱟ ᱱᱤᱡ᱾ ᱡᱟᱦᱟᱸᱭ ᱡᱩᱫᱤ ᱧᱮᱞ ᱥᱟᱱᱟᱭᱮᱫ ᱯᱮᱭᱟ ᱛᱚᱲᱮᱜᱚᱲ ᱯᱩᱠᱷᱨᱤ, ᱪᱟᱞᱟᱜ ᱯᱮ ᱞᱩᱜᱩ ᱵᱩᱨᱩ ᱜᱷᱟᱱᱴᱟ ᱵᱟᱲᱤ ᱨᱮ᱾ ᱛᱚ ᱚᱱᱟ ᱛᱚᱲᱮᱜᱚᱲ ᱥᱩᱛᱟᱹᱢ ᱛᱤᱱᱟᱹᱝ ᱴᱷᱮᱱ ᱵᱚ ᱵᱮᱵᱷᱟᱨᱮᱜᱼᱟ, ᱚᱱᱟ ᱡᱩᱫᱤ ᱟᱵᱚ ᱦᱤᱥᱟᱹᱵ ᱵᱚ ᱟᱹᱜᱩᱭᱟ, ᱛᱚᱲᱮ ᱥᱩᱛᱟᱹᱢ ᱨᱮᱱᱟᱜ ᱢᱟᱹᱱ ᱵᱚ ᱮᱢᱟᱜᱼᱟ, ᱥᱟᱹᱨᱤ ᱛᱮᱦᱚᱸ ᱛᱚᱲᱮ ᱥᱩᱛᱟᱹᱢ ᱪᱮᱫᱟᱜ ᱞᱟᱹᱠᱛᱤ ᱠᱟᱱᱟ ᱟᱨ ᱛᱚᱲᱮ ᱥᱩᱛᱟᱹᱢ ᱨᱮᱱᱟᱜ ᱵᱮᱵᱷᱟᱨ ᱪᱟᱜ ᱦᱮᱡ ᱟᱠᱟᱱᱟ ᱱᱤᱡ᱾ ᱛᱚᱲᱮ ᱥᱩᱛᱟᱹᱢ ᱧᱮᱞ ᱯᱮ, ᱯᱨᱚᱛᱷᱚᱢ ᱞᱮᱠᱟᱛᱮ ᱛᱤᱱ ᱡᱚᱦᱚᱜ ᱡᱟᱦᱮᱨ ᱨᱮᱵᱚ ᱵᱚᱸᱜᱟᱜ ᱠᱟᱱᱟ, ᱩᱱ ᱡᱚᱦᱚᱜ ᱚᱱᱟ ᱫᱟᱨᱮ ᱯᱮ ᱠᱷᱤᱭᱟᱹ ᱥᱩᱛᱟᱹᱢ ᱛᱮᱵᱚ ᱵᱮᱫᱷᱟᱭᱟ ᱥᱮ ᱵᱟᱝ? ᱚᱱᱟ ᱛᱚᱲᱮ ᱥᱩᱛᱟᱹᱢ ᱵᱟᱯᱞᱟ ᱡᱚᱦᱚᱜ ᱡᱚᱲ ᱴᱩᱠᱩᱡ ᱵᱚ ᱵᱮᱫᱷᱟᱭᱮᱫᱼᱟ ᱱᱤᱡ᱾ ᱪᱮᱫᱟᱜ ᱵᱚ ᱵᱮᱫᱷᱟᱣᱮᱫᱼᱟ? ᱫᱟᱨᱮ ᱨᱮ ᱯᱮᱭᱟ ᱛᱚᱲᱮ ᱥᱩᱛᱟᱹᱢ ᱛᱮ ᱫᱟᱨᱮ ᱯᱮ ᱠᱷᱤᱭᱟᱹ ᱪᱟᱜ ᱵᱚ ᱵᱮᱫᱷᱟᱣᱟ? ᱵᱟᱯᱞᱟ ᱡᱚᱦᱚᱜ ᱡᱚᱲ ᱴᱩᱠᱩᱡ ᱚᱱᱟ ᱛᱚᱲᱮ ᱥᱩᱛᱟᱹᱢ ᱛᱮ ᱪᱮᱫᱟᱜ ᱵᱚ ᱛᱚᱞᱟ? ᱜᱤᱫᱽᱨᱟᱹ ᱡᱟᱱᱟᱢ ᱮᱱᱟᱭ, ᱩᱱᱤᱭᱟᱜ ᱵᱩᱠᱟᱹ ᱚᱱᱟ ᱯᱮ ᱠᱷᱤᱭᱟᱹ ᱛᱚᱲᱮ ᱥᱩᱛᱟᱹᱢ ᱛᱮᱜᱮ ᱵᱚ ᱛᱚᱞᱟ ᱪᱮᱫᱟᱜ? ᱟᱹᱰᱤ ᱜᱟᱱ ᱠᱩᱠᱞᱤ ᱦᱚᱲ᱾ ᱛᱚ ᱚᱱᱟ ᱛᱚᱲᱮ ᱥᱩᱛᱟᱹᱢ ᱟᱨ ᱚᱠᱟ ᱨᱮᱵᱚ ᱵᱮᱵᱷᱟᱨᱮᱜᱼᱟ? ᱚᱱᱟ ᱛᱚᱲᱮ ᱥᱩᱛᱟᱹᱢ ᱫᱤᱱ ᱦᱤᱞᱳᱜ ᱱᱩᱠᱩ ᱠᱩᱲᱤ ᱦᱚᱯᱚᱱ ᱟᱭᱳ ᱛᱟᱠᱚ ᱠᱚ ᱵᱮᱵᱷᱟᱨᱟ, ᱱᱩᱠᱩ ᱵᱟᱠᱚ ᱵᱟᱲᱟᱭᱟ᱾ ᱡᱮᱦᱮᱛᱩ ᱱᱚᱣᱟ ᱨᱮᱱᱟᱜ ᱵᱤᱱᱛᱤ ᱵᱟᱹᱱᱩᱜ ᱟᱱᱟ, ᱱᱚᱣᱟ ᱨᱮᱱᱟᱜ ᱞᱟᱹᱠᱛᱤ ᱵᱟᱹᱱᱩᱜ ᱟᱱᱟ, ᱱᱚᱣᱟ ᱨᱮᱱᱟᱜ ᱠᱟᱞᱪᱟᱨ ᱵᱟᱹᱱᱩᱜ ᱟᱱᱟ, ᱱᱚᱣᱟ ᱨᱮᱱᱟᱜ ᱥᱤᱠᱠᱷᱟ ᱵᱟᱹᱱᱩᱜ ᱟᱱᱟ᱾ ᱚᱱᱟ ᱠᱷᱟᱹᱛᱤᱨ ᱚᱱᱟ ᱢᱟᱹᱱ ᱦᱚᱸ ᱵᱟᱠᱚ ᱮᱢ ᱫᱟᱲᱮᱭᱟᱜ ᱠᱟᱱᱟ, ᱚᱱᱟ ᱨᱮᱱᱟᱜ ᱥᱚᱱᱢᱟᱱ ᱦᱚᱸ ᱢᱟᱞᱚᱴᱚᱜ ᱠᱟᱱᱟ ᱵᱟᱹᱭ ᱵᱟᱹᱭ ᱛᱮ, ᱡᱟᱦᱟᱸ ᱯᱷᱚᱞᱚ ᱠᱤ ᱚᱱᱟ ᱟᱵᱚᱣᱟᱜ ᱠᱟᱹᱢᱤ ᱜᱩᱢᱟᱹᱱ ᱨᱮ ᱵᱟᱝ ᱞᱟᱜᱟᱜ ᱠᱟᱱᱟ᱾ ᱡᱮᱞᱮᱠᱟ ᱯᱟᱹᱦᱤᱞᱟᱜ ᱨᱮᱦᱮᱫ ᱥᱮᱸᱫᱮᱫ ᱨᱟᱱ ᱱᱟᱦᱟᱜ ᱡᱩᱜᱽ ᱨᱮ ᱡᱚᱢ ᱢᱮ, ᱵᱟᱭ ᱞᱟᱜᱟᱜᱼᱟ ᱠᱟᱹᱢᱤ ᱨᱮ, ᱚᱱᱮ ᱚᱱᱠᱟ ᱪᱟᱵᱟᱭᱮᱱᱟ ᱛᱚᱲᱮ ᱥᱩᱛᱟᱹᱢ ᱦᱚᱸ᱾ ᱚᱱᱮ ᱚᱱᱠᱟ ᱚᱵᱚᱥᱛᱷᱟᱭᱮᱱᱟ ᱫᱷᱚᱨᱚᱢᱟᱜ ᱫᱟᱲᱮ ᱦᱚᱸ᱾ ᱡᱮᱦᱮᱛᱩ ᱚᱱᱟ ᱯᱨᱚᱛᱤ ᱫᱷᱮᱭᱟᱱ ᱵᱟᱹᱱᱩᱜ, ᱚᱱᱟ ᱯᱨᱚᱛᱤ ᱜᱮᱭᱟᱱ ᱦᱚᱸ ᱵᱟᱹᱱᱩᱜ ᱟᱱᱟ, ᱚᱱᱟ ᱯᱨᱚᱛᱤ ᱠᱟᱞᱪᱟᱨ ᱦᱚᱸ ᱵᱟᱹᱱᱩᱜ ᱟᱱᱟ᱾ ᱛᱚ ᱚᱱᱟ ᱛᱚᱲᱮ ᱥᱩᱛᱟᱹᱢ ᱟᱭᱳ ᱛᱟᱠᱚ ᱠᱚ ᱵᱟᱸᱫᱮᱭᱮᱫ ᱠᱟᱱ ᱱᱚᱣᱟ ᱥᱟᱹᱲᱤ ᱦᱚᱸ, ᱚᱱᱟ ᱦᱚᱸ ᱛᱚᱲᱮ ᱥᱩᱛᱟᱹᱢ ᱠᱟᱱ ᱜᱮᱭᱟ᱾ ᱚᱱᱟ ᱦᱚᱸ ᱟᱠᱚᱣᱟᱜ ᱦᱚᱲᱢᱚ ᱨᱮ ᱯᱮ ᱴᱷᱤᱭᱟᱹ ᱠᱚ ᱛᱚᱞ ᱟᱠᱟᱫ, ᱵᱮᱫᱷᱟᱣ ᱟᱠᱟᱫ ᱠᱚ, ᱧᱮᱞ ᱛᱟᱠᱚ ᱯᱮ᱾ ᱪᱮᱫᱟᱜ ᱠᱚ ᱵᱮᱫᱷᱟᱣ ᱟᱠᱟᱫ? ᱵᱟᱝᱟ, ᱟᱠᱚ ᱴᱷᱮᱱ ᱡᱟᱦᱟᱸ ᱚᱢᱚᱱ ᱫᱟᱲᱮ ᱫᱷᱚᱨᱢᱚᱭ ᱪᱟᱞ ᱟᱠᱟᱫ ᱟᱹᱱᱤᱡ, ᱚᱱᱟ ᱚᱢᱚᱱ ᱫᱟᱲᱮ ᱫᱚ ᱱᱚᱣᱟ ᱠᱷᱟᱹᱛᱤᱨ ᱩᱱᱤ ᱛᱚᱞ ᱟᱠᱟᱫ ᱚᱱᱟ ᱯᱮ ᱴᱷᱤᱭᱟᱹ ᱥᱩᱛᱟᱹᱢ ᱛᱮ᱾ ᱢᱤᱫ ᱫᱤᱱ ᱦᱤᱞᱳᱜ ᱠᱩᱲᱤ ᱦᱚᱯᱚᱱ ᱫᱚ ᱟᱨ ᱢᱤᱫᱴᱮᱱ ᱚᱲᱟᱜ ᱨᱤᱱᱤᱡ ᱩᱛᱛᱚᱨᱟᱫᱷᱤᱠᱟᱨᱤ, ᱥᱨᱤᱥᱴᱤ ᱨᱤᱱᱤᱡ ᱦᱚᱠᱫᱟᱨ ᱢᱮᱱᱟᱜ ᱛᱟᱭᱟ᱾ ᱟᱨ ᱚᱱᱟ ᱠᱷᱟᱹᱛᱤᱨ ᱛᱮ ᱚᱱᱟ ᱛᱚᱲᱮ ᱥᱩᱛᱟᱹᱢ ᱛᱮ ᱚᱱᱟ ᱚᱫᱷᱤᱠᱟᱨ ᱫᱚᱭ ᱵᱮᱫᱷᱟᱣ ᱮᱥᱮᱫ ᱟᱠᱟᱫᱼᱟ᱾ ᱡᱮᱢᱛᱤ ᱫᱷᱚᱨᱢᱚ ᱫᱚᱭ ᱢᱮᱱᱮᱜᱼᱟ, ᱱᱚᱣᱟ ᱥᱤᱨᱤᱡ ᱟᱢ ᱟᱞᱚᱢ ᱵᱚᱠᱚᱞ ᱵᱚᱲᱮᱭᱟ᱾ ᱡᱮᱦᱮᱛᱩ ᱟᱨ ᱢᱤᱫ ᱦᱚᱲᱟᱜ ᱩᱛᱛᱚᱨᱟᱫᱷᱤᱠᱟᱨᱤ ᱟᱢᱮᱢ ᱥᱤᱨᱤᱡ ᱨᱮᱱᱟᱜ ᱫᱟᱲᱮ ᱤᱧᱤᱧ ᱮᱢ ᱟᱠᱟᱫ ᱢᱮᱭᱟ᱾ ᱢᱮᱱᱠᱷᱟᱱ ᱦᱟᱦᱟᱲᱟ ᱜᱮᱭᱟ ᱱᱚᱣᱟ ᱥᱤᱨᱡᱚᱱ, ᱵᱩᱡᱷᱟᱹᱣᱟᱭ ᱚᱠᱚᱭ? ᱱᱚᱣᱟ ᱠᱟᱛᱷᱟ ᱚᱞ ᱢᱟ ᱵᱟᱹᱱᱩᱜ ᱟᱱᱟ, ᱥᱠᱩᱞ ᱠᱚᱞᱮᱡᱽ ᱨᱮᱦᱚᱸ ᱵᱟᱹᱱᱩᱜ ᱟᱱᱟ᱾ ᱥᱳᱥᱤᱭᱟᱞ ᱮᱰᱩᱠᱮᱥᱚᱱ ᱡᱟᱦᱟᱸ ᱠᱚ ᱢᱮᱛᱟᱜ ᱠᱟᱱᱟ, ᱥᱟᱶᱛᱟ ᱨᱮ ᱥᱮᱪᱮᱫ, ᱚᱱᱟ ᱜᱮᱵᱚ ᱢᱮᱛᱟᱜ ᱠᱟᱱᱟ ᱥᱳᱥᱤᱭᱟᱞ ᱮᱰᱩᱠᱮᱥᱚᱱ᱾ ᱚᱠᱟ ᱵᱚ ᱢᱮᱱᱮᱜᱼᱟ, ᱥᱟᱶᱛᱟ ᱥᱮᱪᱮᱫ ᱦᱚᱸ ᱚᱱᱟ ᱜᱮᱵᱚ ᱢᱮᱱᱮᱜᱼᱟ᱾ ᱥᱟᱶᱛᱟ ᱥᱮᱪᱮᱫ ᱠᱟᱛᱷᱟ ᱜᱮ ᱵᱟᱹᱱᱩᱜ ᱟᱱᱟ᱾ ᱚᱞ ᱯᱟᱲᱦᱟᱣ ᱮᱰᱩᱠᱮᱥᱚᱱ ᱡᱟᱦᱟᱸ ᱢᱮᱱᱟᱜᱼᱟ, ᱡᱚᱛᱚ ᱫᱚᱱ ᱯᱟᱨᱚᱢ ᱦᱚᱴᱚ ᱠᱟᱛᱮ, ᱛᱚᱲᱮ ᱵᱚᱸᱜᱟ ᱵᱩᱨᱩ ᱫᱷᱚᱨᱢᱚ ᱡᱚᱛᱚ ᱫᱚᱱ ᱯᱟᱨᱚᱢ ᱠᱟᱛᱮ ᱢᱟᱲᱟᱝ ᱥᱮᱫ ᱵᱚ ᱞᱟᱦᱟᱭᱮᱱᱟ, ᱡᱟᱦᱟᱸ ᱯᱷᱚᱲᱚ ᱨᱮᱜᱮ ᱟᱵᱚᱣᱟᱜ ᱟᱹᱫ ᱵᱩᱱᱤᱭᱟᱹᱫ ᱢᱟᱞᱚᱴᱚᱜ ᱠᱟᱱᱟ᱾ ᱛᱚ ᱥᱟᱨᱱᱟ ᱫᱷᱚᱨᱚᱢ ᱮᱛᱚᱦᱚᱵ ᱮᱱᱟ ᱚᱠᱟ ᱠᱷᱚᱱ? ᱟᱥᱪᱚᱨᱡᱚ ᱜᱮᱭᱟ ᱱᱚᱣᱟ ᱠᱚ ᱠᱟᱛᱷᱟ᱾ ᱱᱚᱜᱼᱚᱭ ᱡᱮ ᱟᱵᱚ ᱵᱚ ᱢᱮᱱᱮᱜᱼᱟ ᱥᱟᱨᱱᱟ ᱫᱷᱚᱨᱚᱢ ᱠᱟᱛᱷᱟ, ᱱᱚᱣᱟ ᱥᱟᱨᱱᱟ ᱫᱷᱚᱨᱚᱢ ᱫᱚ ᱮᱛᱚᱦᱚᱵ ᱮᱱᱟ ᱛᱤᱥᱚᱜ? ᱚᱠᱚᱭ ᱯᱩᱭᱞᱩ ᱱᱚᱣᱟ ᱫᱷᱚᱨᱚᱢ ᱫᱚᱭ ᱮᱛᱚᱦᱚᱵ ᱞᱮᱜᱼᱟ? ᱟᱨ ᱱᱤᱛ ᱦᱚᱸ ᱚᱱᱟ ᱥᱟᱨᱱᱟ ᱫᱷᱚᱨᱚᱢ ᱢᱮᱱᱟᱜ ᱜᱮᱭᱟ᱾ ᱟᱨ ᱚᱱᱟ ᱥᱟᱨᱱᱟ ᱫᱷᱚᱨᱚᱢ ᱱᱤᱛᱚᱜ ᱠᱚ ᱦᱤᱨᱚᱢᱟᱜ ᱠᱟᱱᱟ᱾ ᱱᱚᱣᱟ ᱥᱟᱨᱱᱟ ᱫᱷᱚᱨᱚᱢ ᱢᱟᱞᱚᱴᱚᱜ ᱞᱟᱜᱟᱫ ᱛᱮᱠᱚ ᱦᱤᱨᱚᱢᱟᱜ ᱠᱚ ᱪᱷᱩᱴᱟᱹᱣ ᱠᱟᱱᱟ᱾ ᱛᱚᱵᱮ ᱱᱚᱣᱟ ᱥᱟᱨᱱᱟ ᱫᱷᱚᱨᱚᱢ ᱮᱦᱚᱵ ᱮᱱᱟ ᱚᱠᱟᱨᱮ? ᱚᱱᱟ ᱫᱚ ᱯᱤᱯᱤᱲᱤ ᱨᱮ, ᱥᱟᱨᱟᱣᱱᱟ ᱵᱤᱨ ᱛᱟᱞᱟᱨᱮ ᱜᱟᱝᱜᱤ ᱟᱭᱳ ᱵᱟ ᱯᱤᱞᱪᱩ ᱵᱩᱲᱦᱤ ᱜᱮ ᱱᱚᱣᱟ ᱫᱚ ᱯᱩᱭᱞᱩ ᱫᱚ ᱮᱦᱚᱵ ᱞᱮᱫᱼᱟ᱾ ᱚᱱᱟ ᱥᱟᱨᱟᱣᱱᱟ ᱵᱤᱨ ᱛᱟᱞᱟ ᱥᱟᱨᱡᱚᱢ ᱫᱟᱨᱮ ᱵᱩᱴᱟᱹ ᱨᱮ ᱯᱤᱞᱪᱩ ᱦᱟᱲᱟᱢ ᱡᱮᱛᱮ ᱵᱮᱲᱮ ᱛᱮᱨᱟᱝ ᱞᱮᱫᱼᱟᱭ ᱥᱟᱨ, ᱩᱱᱤ ᱦᱤᱦᱤᱲᱤ ᱠᱷᱚᱱ ᱛᱤᱱ ᱡᱚᱦᱚᱜ ᱛᱮᱨᱟᱝ ᱛᱮᱨᱟᱝ ᱛᱮ ᱟᱬᱜᱚ ᱦᱮᱡ ᱮᱱᱟ ᱠᱤᱱ, ᱮᱵᱚᱝ ᱯᱤᱯᱤᱲᱤ ᱨᱮ ᱥᱮᱴᱮᱨ ᱠᱟᱛᱮ ᱡᱮᱛᱮ ᱵᱮᱲᱮ ᱛᱮᱨᱟᱝ ᱞᱮᱫᱼᱟᱭ ᱫᱩᱥᱨᱟᱹ, ᱩᱱ ᱡᱚᱦᱚᱜ ᱚᱱᱟ ᱥᱟᱨ ᱫᱚ ᱥᱟᱨᱟᱣᱱᱟ ᱵᱤᱨ ᱛᱟᱞᱟ ᱥᱟᱨᱡᱚᱢ ᱫᱟᱨᱮ ᱵᱩᱴᱟᱹ ᱨᱮ ᱧᱩᱨ ᱞᱮᱱ ᱛᱟᱦᱮᱸᱫ᱾ ᱫᱷᱚᱨᱚᱢᱮ ᱞᱟᱹᱭ ᱟᱫᱮ ᱛᱟᱦᱮᱸᱫ ᱯᱤᱞᱪᱩ, ᱢᱮᱛᱟᱭ ᱠᱟᱱᱟᱭ, ᱱᱚᱣᱟ ᱥᱟᱨ ᱛᱮᱨᱟᱝ ᱢᱮ, ᱛᱤᱱ ᱡᱚᱦᱚᱜ ᱜᱮ ᱥᱤᱫᱷᱟᱹ ᱛᱮ ᱱᱚᱝᱠᱟ ᱵᱤᱫ ᱠᱚᱜᱼᱟ, ᱱᱚᱝᱠᱟ ᱜᱟᱸᱰᱮ ᱛᱮᱦᱚᱸ ᱵᱟᱝᱟ, ᱱᱚᱝᱠᱟ ᱛᱮᱨᱪᱷᱟ ᱛᱮᱦᱚᱸ ᱵᱟᱝᱟ, ᱥᱤᱫᱷᱟᱹ ᱱᱚᱝᱠᱟ ᱛᱤᱱ ᱡᱚᱦᱚᱜ ᱵᱤᱫ ᱠᱚᱜᱼᱟ, ᱡᱟᱦᱟᱸ ᱫᱟᱨᱮ ᱵᱩᱴᱟᱹ ᱨᱮ ᱵᱤᱫᱚᱜᱼᱟ, ᱚᱸᱰᱮ ᱜᱮ ᱤᱧ ᱦᱚᱦᱚᱣᱟᱹᱧ ᱢᱮ, ᱟᱨ ᱚᱸᱰᱮ ᱜᱮ ᱤᱧ ᱦᱚᱸᱢ ᱧᱟᱢᱤᱧᱟ, ᱟᱨ ᱩᱱ ᱡᱚᱦᱚᱜ ᱜᱮ ᱟᱢᱟᱜ ᱠᱟᱛᱷᱟ ᱦᱚᱸᱧ ᱟᱸᱡᱚᱢᱟ᱾ ᱛᱚ ᱚᱱᱟ ᱥᱟᱨᱟᱣᱱᱟ ᱵᱤᱨ ᱛᱟᱞᱟᱨᱮ ᱛᱤᱱ ᱡᱚᱦᱚᱜ ᱱᱩᱭ ᱦᱤᱦᱤᱲᱤ ᱨᱮ ᱠᱷᱚᱱ ᱟᱬᱜᱚ ᱠᱟᱛᱮ ᱯᱤᱯᱤᱲᱤ ᱨᱮ ᱛᱮᱨᱟᱝ ᱠᱮᱜᱼᱟᱭ, ᱛᱮᱨᱟᱝ ᱠᱟᱛᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱱᱚᱝᱠᱟ ᱥᱤᱫᱷᱟᱹ ᱛᱮ ᱵᱤᱫ ᱞᱮᱱᱟ, ᱩᱱ ᱡᱚᱦᱚᱜ ᱫᱚ ᱯᱤᱞᱪᱩ ᱵᱩᱲᱦᱤ ᱫᱚ ᱯᱮᱨᱮᱡ ᱦᱚᱲᱢᱚᱭ ᱛᱟᱦᱮᱸ ᱠᱟᱱᱟ᱾ ᱟᱨ ᱚᱱᱟ ᱥᱟᱨᱟᱣᱱᱟ ᱵᱤᱨ ᱛᱟᱞᱟᱨᱮ ᱥᱟᱨ ᱠᱤᱱ ᱯᱟᱱᱛᱮ ᱚᱠᱛᱚ ᱨᱮ ᱩᱱ ᱡᱚᱦᱚᱜ ᱜᱮ ᱯᱤᱞᱪᱩ ᱵᱩᱲᱦᱤ ᱧᱮᱞ ᱧᱟᱢ ᱞᱮᱜᱼᱟᱭ ᱚᱱᱟ ᱥᱟᱨ᱾ ᱟᱨ ᱯᱤᱞᱪᱩ ᱦᱟᱲᱟᱢᱮ ᱦᱚᱦᱚᱣᱟᱭ ᱠᱟᱱ ᱛᱟᱦᱮᱸᱫ, ᱱᱚᱜᱼᱚᱭ ᱱᱚᱰᱮᱱᱟᱜ ᱥᱟᱨᱱᱟ᱾ ᱩᱱᱤ ᱫᱚ ᱩᱱ ᱡᱚᱦᱚᱜ ᱮ ᱢᱮᱱ ᱞᱮᱫ ᱛᱟᱦᱮᱸᱫ, ᱯᱤᱞᱪᱩ ᱵᱩᱲᱦᱤᱭᱟᱜ ᱟᱲᱟᱝ ᱞᱮᱠᱟᱛᱮ ᱥᱟᱨᱱᱟ ᱫᱷᱚᱨᱚᱢ ᱫᱚ᱾ ᱩᱱ ᱡᱚᱦᱚᱜ ᱫᱚ ᱯᱤᱞᱪᱩ ᱦᱟᱲᱟᱢᱮ ᱢᱮᱛᱟᱭ ᱠᱟᱱᱟ, ᱚᱠᱟ ᱥᱮᱫ ᱱᱟᱢ ᱯᱟᱱᱛᱮᱭᱟ? ᱱᱟᱦᱟᱜ ᱱᱟᱰᱮᱱᱟᱜ ᱥᱟᱨᱱᱟ᱾ ᱩᱱᱤ ᱫᱚ ᱥᱟᱨᱱᱟ, ᱵᱟᱱᱟ, ᱱᱚᱜᱼᱚ ᱱᱚᱣᱟ ᱡᱤᱱᱛᱤ ᱠᱚ ᱢᱮᱱ ᱞᱮᱠᱟ, ᱚᱱᱮ ᱚᱱᱟ ᱫᱚ ᱩᱱᱤ ᱢᱮᱱ ᱞᱮᱜᱼᱟᱭ ᱥᱟᱨᱱᱟ᱾ ᱛᱚ ᱚᱱᱮ ᱤᱱᱟᱹ ᱦᱤᱞᱳᱜ ᱠᱷᱚᱱ ᱥᱟᱨᱱᱟ ᱫᱷᱚᱨᱚᱢ ᱫᱚ ᱦᱮᱡ ᱟᱠᱟᱱᱟ᱾ ᱛᱚ ᱢᱩᱧᱪᱩᱯᱩᱨᱤ ᱨᱮ ᱢᱟᱹᱡᱷᱤ ᱯᱟᱨᱜᱟᱱᱟ ᱮᱛᱚᱦᱚᱵ, ᱯᱤᱯᱤᱲᱤ ᱨᱮ ᱮᱭᱟᱭ ᱠᱩᱲᱤ ᱮᱭᱟᱭ ᱠᱚᱲᱟ ᱠᱷᱚᱱᱟᱜ ᱱᱚᱣᱟ ᱫᱚ ᱮᱛᱚᱦᱚᱵ ᱞᱮᱱᱟ᱾ ᱱᱚᱜᱼᱚᱭ ᱡᱮ ᱢᱟᱹᱡᱷᱤ ᱯᱟᱨᱜᱟᱱᱟ ᱵᱮᱵᱚᱥᱛᱷᱟ ᱡᱟᱦᱟᱸ ᱵᱚ ᱢᱮᱱᱮᱜᱼᱟ, ᱛᱚ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱯᱤᱯᱤᱲᱤ ᱨᱮ ᱯᱤᱞᱪᱩ ᱦᱟᱲᱟᱢ ᱨᱤᱱ ᱮᱭᱟᱭ ᱠᱩᱲᱤ ᱮᱭᱟᱭ ᱠᱚᱲᱟ ᱴᱷᱮᱱ ᱠᱷᱚᱱ ᱯᱩᱭᱞᱩ ᱫᱚᱠᱚ ᱮᱛᱚᱦᱚᱵ ᱠᱮᱜᱼᱟ᱾ ᱟᱨ ᱚᱱᱟ ᱵᱮᱵᱚᱥᱛᱷᱟ ᱜᱮ ᱱᱤᱛ ᱢᱮᱱᱟᱜᱼᱟ᱾ ᱡᱮ ᱥᱟᱨᱱᱟ ᱫᱷᱚᱨᱚᱢ ᱛᱮᱦᱮᱧ ᱠᱚ ᱢᱮᱱᱮᱜᱼᱟ, ᱥᱟᱨᱱᱟ ᱫᱷᱚᱨᱚᱢ ᱵᱮᱱᱟᱣ ᱮᱱᱟ ᱚᱠᱟ ᱞᱮᱠᱟ, ᱢᱩᱥᱞᱤᱢ ᱫᱷᱚᱨᱚᱢ ᱵᱮᱱᱟᱣ ᱠᱟᱱᱟ ᱪᱮᱫ ᱞᱮᱠᱟ, ᱦᱤᱱᱫᱩ ᱫᱷᱚᱨᱚᱢ ᱵᱮᱱᱟᱣ ᱠᱟᱱᱟ ᱚᱠᱟ ᱞᱮᱠᱟ, ᱠᱷᱨᱤᱥᱴᱟᱱ ᱫᱷᱚᱨᱚᱢ ᱵᱮᱱᱟᱣ ᱠᱟᱱᱟ ᱚᱠᱟ ᱞᱮᱠᱟ, ᱱᱚᱣᱟ ᱠᱚ ᱡᱤᱱᱤᱥ ᱡᱩᱫᱤ ᱵᱚ ᱯᱟᱸᱡᱟᱭᱟ, ᱱᱚᱣᱟ ᱠᱚ ᱫᱷᱚᱨᱚᱢ ᱵᱮᱱᱟᱣ ᱟᱠᱟᱱᱟ ᱟᱡᱤ ᱠᱚ 2500 ᱵᱚᱨᱥᱚ ᱵᱷᱤᱛᱤᱨ ᱨᱮ ᱡᱚᱛᱚ ᱫᱷᱚᱨᱚᱢ ᱵᱮᱱᱟᱣ ᱟᱠᱟᱱᱟ ᱱᱤ᱾ ᱥᱤᱠᱷ ᱫᱷᱚᱨᱚᱢ, ᱠᱷᱨᱤᱥᱴᱟᱱ ᱫᱷᱚᱨᱚᱢ, ᱦᱤᱱᱫᱩ ᱫᱷᱚᱨᱚᱢ, ᱢᱩᱥᱞᱤᱢ ᱫᱷᱚᱨᱚᱢ, ᱡᱮᱛᱮ ᱫᱷᱚᱨᱚᱢ ᱢᱮᱱᱟᱜᱼᱟ ᱱᱚᱣᱟ ᱫᱷᱟᱹᱨᱛᱤ ᱯᱩᱨᱤ ᱨᱮ, ᱡᱚᱛᱚ ᱫᱷᱚᱨᱚᱢ ᱜᱮ 2500 ᱵᱷᱤᱛᱤᱨ ᱨᱮ ᱡᱚᱛᱚ ᱫᱷᱚᱨᱚᱢ ᱵᱮᱱᱟᱣ ᱟᱠᱟᱱᱟ᱾ ᱢᱮᱱᱠᱷᱟᱱ ᱥᱟᱨᱱᱟ ᱫᱷᱚᱨᱚᱢ, ᱱᱚᱣᱟ ᱥᱟᱨᱱᱟ ᱫᱷᱚᱨᱚᱢ ᱫᱚ ᱵᱮᱱᱟᱣ ᱟᱠᱟᱱᱟ 7 ᱱᱤᱭᱩᱛ ᱵᱚᱨᱥᱚ ᱞᱟᱦᱟᱨᱮ᱾ ᱛᱟᱦᱞᱮ ᱚᱠᱟ ᱫᱷᱚᱨᱚᱢ ᱥᱮᱬᱟ? ᱚᱠᱟ ᱫᱷᱚᱨᱚᱢ ᱥᱮᱬᱟ? ᱛᱮᱦᱮᱧ ᱥᱟᱨᱱᱟ ᱫᱷᱚᱨᱚᱢ ᱫᱚ ᱫᱮᱵᱽᱜᱩᱱ ᱠᱚᱣᱟᱜ ᱫᱩᱦᱟᱭ ᱟᱥᱤᱨᱵᱟᱫᱽ, ᱫᱮᱵᱽᱜᱩᱱ ᱠᱚᱣᱟᱜ ᱛᱷᱩᱢᱟᱹᱱ ᱛᱮ ᱵᱮᱱᱟᱣ ᱟᱠᱟᱱᱟ᱾ ᱟᱨ ᱛᱮᱦᱮᱧ ᱠᱷᱨᱤᱥᱴᱟᱱ ᱫᱷᱚᱨᱢᱚ ᱫᱚ ᱢᱤᱫᱴᱟᱝ ᱢᱟᱹᱱᱢᱤ ᱴᱷᱮᱱ ᱠᱚ ᱵᱮᱱᱟᱣ ᱟᱠᱟᱱᱟ, ᱢᱩᱥᱞᱤᱢ ᱫᱷᱚᱨᱢᱚ ᱢᱤᱫᱴᱟᱝ ᱢᱟᱹᱱᱢᱤ ᱴᱷᱮᱱ ᱠᱷᱚᱱ ᱵᱮᱱᱟᱣ ᱟᱠᱟᱱᱟ, ᱵᱳᱫᱷᱚ ᱫᱷᱚᱨᱢᱚ ᱢᱤᱫᱴᱟᱝ ᱢᱟᱹᱱᱢᱤ ᱴᱷᱮᱱ ᱠᱷᱚᱱ ᱵᱮᱱᱟᱣ ᱟᱠᱟᱱᱟ, ᱥᱤᱠᱷ ᱫᱷᱚᱨᱢᱚ ᱢᱤᱫᱴᱟᱝ ᱢᱟᱹᱱᱢᱤ ᱴᱷᱮᱱ ᱠᱷᱚᱱ ᱵᱮᱱᱟᱣ ᱟᱠᱟᱱᱟ, ᱢᱮᱱᱠᱷᱟᱱ ᱥᱟᱨᱱᱟ ᱫᱷᱚᱨᱚᱢ ᱫᱚ ᱢᱟᱹᱱᱢᱤ ᱴᱷᱮᱱ ᱠᱷᱚᱱ ᱵᱟᱝ ᱵᱮᱱᱟᱣ ᱟᱠᱟᱱᱟ᱾ ᱢᱮᱱᱠᱷᱟᱱ ᱢᱟᱹᱡᱷᱤ ᱢᱟᱯᱟᱡᱤ ᱦᱚᱸ ᱫᱮᱵᱽᱜᱩᱱ ᱴᱷᱮᱱ ᱠᱷᱚᱱ ᱜᱮ ᱦᱮᱡ ᱟᱠᱟᱱᱟ, ᱟᱨ ᱥᱟᱨᱱᱟ ᱫᱷᱚᱨᱚᱢ ᱦᱚᱸ ᱫᱮᱵᱽᱜᱩᱱ ᱴᱷᱮᱱ ᱠᱷᱚᱱ ᱜᱮ ᱦᱮᱡ ᱟᱠᱟᱱᱟ᱾ ᱛᱚ ᱛᱮᱦᱮᱧ ᱚᱱᱟ ᱠᱷᱟᱹᱛᱤᱨ ᱛᱮ ᱛᱤᱱ ᱡᱚᱦᱚᱜ ᱡᱷᱟᱲᱠᱷᱚᱸᱰ ᱫᱤᱥᱚᱢ ᱵᱚ ᱧᱟᱢᱟ, ᱩᱱ ᱡᱚᱦᱚᱜ ᱠᱚ ᱢᱮᱱ ᱜᱮᱭᱟ ᱠᱚ, ᱢᱮᱱᱮᱫ ᱛᱟᱦᱮᱸᱫᱚᱜᱼᱟ, ᱟᱢᱜᱮ ᱟᱹᱫᱤᱵᱟᱹᱥᱤ ᱯᱩᱭᱞᱩ ᱤᱛᱟᱹ ᱦᱩᱲᱩ, ᱜᱮᱞᱮ ᱵᱤᱞᱤ ᱨᱮᱫᱚ ᱪᱮᱫᱟᱜ ᱪᱟᱯᱚ ᱡᱩᱲᱩ? ᱚᱱᱟ ᱠᱟᱛᱷᱟ ᱜᱮ ᱯᱮᱥᱟ ᱠᱚᱲᱟ ᱠᱚ ᱢᱮᱱᱮᱜᱼᱟ, ᱡᱤᱱᱛᱤ ᱯᱮᱥᱟ ᱵᱚ ᱵᱤᱫᱮᱜᱼᱟ, ᱩᱱ ᱡᱚᱦᱚᱜ ᱚᱱᱟ ᱠᱟᱛᱷᱟ ᱠᱚ ᱢᱮᱱᱟ, ᱟᱵᱚᱣᱟᱜ ᱟᱹᱛᱩ ᱨᱮ ᱟᱵᱚ ᱜᱮ ᱨᱟᱡᱽ᱾ ᱛᱚ ᱟᱹᱛᱩ ᱨᱤᱱᱤᱡ ᱨᱟᱡᱽ ᱫᱚ ᱚᱠᱚᱭ ᱠᱟᱱᱟ? ᱚᱠᱚᱭ ᱠᱟᱱᱟᱭ ᱜᱚᱢᱠᱮ? ᱢᱟᱹᱡᱷᱤ ᱵᱟᱵᱟ᱾ ᱢᱟᱹᱡᱷᱤ ᱵᱟᱵᱟ ᱦᱩᱭᱩᱜ ᱠᱟᱱᱟ ᱴᱚᱞᱟ ᱨᱤᱱᱤᱡ ᱨᱟᱡᱽ᱾ ᱛᱚ ᱱᱚᱜᱼᱚᱭ ᱡᱮ ᱴᱚᱞᱟ ᱨᱮᱱᱟᱜ ᱨᱟᱡᱽ ᱨᱮᱱᱟᱜ ᱵᱮᱵᱚᱥᱛᱷᱟ, ᱛᱚ ᱱᱚᱰᱮ ᱥᱚᱨᱠᱟᱨᱤᱭᱟᱜ ᱟᱹᱱ ᱟᱹᱨᱤ ᱞᱮᱠᱟᱛᱮ ᱥᱟᱹᱨᱤ ᱛᱮᱦᱚᱸ ᱢᱟᱹᱡᱷᱤ ᱢᱟᱯᱟᱧᱡᱤᱭᱟᱜ ᱵᱮᱵᱚᱥᱛᱷᱟ ᱢᱮᱱᱟᱜᱼᱟ ᱥᱮ ᱵᱟᱹᱪᱩᱜᱼᱟ? ᱚᱱᱟ ᱠᱷᱟᱹᱛᱤᱨ ᱛᱮ ᱱᱚᱣᱟ ᱡᱤᱱᱤᱥ ᱫᱚ ᱵᱮᱱᱟᱣ ᱮᱱᱟ ᱡᱮ ᱱᱩᱠᱩ ᱢᱟᱹᱡᱷᱤ ᱢᱟᱯᱟᱧᱡᱤ ᱵᱮᱵᱚᱥᱛᱷᱟ ᱟᱞᱚ ᱟᱫᱚᱜ ᱠᱷᱟᱹᱛᱤᱨ᱾ ᱟᱨ ᱱᱩᱠᱩ ᱢᱟᱹᱡᱷᱤ ᱢᱟᱯᱟᱧᱡᱤ ᱟᱠᱚ ᱥᱟᱨᱱᱟ ᱫᱷᱚᱨᱚᱢ ᱟᱞᱚ ᱠᱚ ᱵᱟᱹᱜᱤ ᱦᱚᱴᱚᱣᱟᱜ ᱢᱟ, ᱟᱨ ᱟᱠᱚᱣᱟᱜ ᱟᱹᱱ ᱟᱹᱨᱤ, ᱟᱠᱚᱣᱟᱜ ᱵᱮᱵᱚᱥᱛᱷᱟ ᱟᱞᱚ ᱟᱫᱚᱜ ᱠᱷᱟᱹᱛᱤᱨ ᱚᱱᱟ ᱠᱟᱛᱷᱟ ᱥᱚᱝᱵᱤᱫᱷᱟᱱ ᱨᱮ ᱰᱚᱠᱴᱚᱨ ᱟᱢᱵᱮᱫᱠᱚᱨ ᱦᱚᱸᱭ ᱚᱞ ᱟᱠᱟᱫᱼᱟ᱾ ᱟᱨ ᱱᱚᱣᱟ ᱠᱟᱛᱷᱟ ᱱᱚᱣᱟ ᱠᱟᱜᱚᱡᱽ ᱨᱮ ᱡᱟᱦᱟᱸ ᱚᱞ ᱟᱠᱟᱱᱟ ᱱᱤᱛ, ᱱᱚᱣᱟ ᱦᱩᱭᱩᱜ ᱠᱟᱱᱟ ᱥᱚᱝᱵᱤᱫᱷᱟᱱ ᱨᱮᱱᱟᱜ ᱟᱫᱷᱟᱨ ᱛᱮ, ᱟᱨ ᱥᱟᱨᱱᱟ ᱫᱷᱚᱨᱚᱢ ᱨᱮᱱᱟᱜ ᱟᱫᱷᱟᱨ ᱛᱮ, ᱟᱨ ᱥᱟᱨᱱᱟ ᱫᱷᱚᱨᱚᱢ ᱨᱮᱱ ᱵᱚᱸᱜᱟ ᱵᱩᱨᱩᱣᱟᱜ ᱟᱹᱱ ᱟᱹᱨᱤ ᱞᱮᱠᱟᱛᱮ᱾ ᱛᱮᱦᱮᱧ ᱦᱚᱸ ᱡᱮᱛᱮ ᱵᱮᱲᱮ ᱵᱷᱟᱨᱚᱛ ᱥᱚᱨᱠᱟᱨ ᱵᱮᱱᱟᱣ ᱮᱱᱟ, ᱤᱞᱮᱠᱥᱚᱱ ᱥᱮᱴᱮᱨ ᱮᱱᱟ, ᱵᱷᱳᱴ ᱠᱷᱟᱹᱛᱤᱨ ᱛᱮ ᱟᱵᱚᱣᱟᱜ ᱡᱟᱹᱛᱤ ᱫᱷᱚᱨᱚᱢᱮ ᱢᱟᱞᱚᱴᱟ, ᱛᱚ ᱟᱡ ᱦᱚᱸ ᱛᱚ ᱥᱚᱝᱵᱤᱫᱷᱟᱱ ᱟᱫᱷᱟᱨ ᱛᱮᱜᱮ ᱤᱞᱮᱠᱥᱚᱱᱮ ᱠᱚᱨᱟᱣᱮᱫᱼᱟ᱾ ᱢᱮᱱᱠᱷᱟᱱ ᱟᱵᱚ ᱦᱚᱸ ᱥᱚᱝᱵᱤᱫᱷᱟᱱ ᱟᱫᱷᱟᱨ ᱛᱮᱜᱮ ᱱᱚᱣᱟ ᱢᱟᱹᱡᱷᱤ ᱢᱟᱯᱟᱧᱡᱤ ᱵᱮᱵᱚᱥᱛᱷᱟ ᱦᱚᱸᱵᱚ ᱛᱚᱸᱜᱮ ᱫᱚᱦᱚᱭᱟ, ᱡᱮᱢᱚᱱ ᱱᱚᱣᱟ ᱡᱤᱱᱤᱥ ᱦᱟᱯᱮᱱ ᱫᱤᱱ ᱨᱮ ᱟᱞᱚ ᱠᱚ ᱢᱟᱞᱚᱴ ᱫᱟᱲᱮᱭᱟᱜ᱾ ᱛᱚ ᱚᱱᱟ ᱨᱮᱱᱟᱜ ᱵᱮᱵᱚᱥᱛᱷᱟ ᱱᱚᱰᱮ ᱡᱟᱦᱟᱸ ᱵᱮᱱᱟᱣ ᱮᱱᱟ, ᱛᱚ ᱩᱱᱤ ᱢᱮᱱᱮᱜᱼᱟ, ᱟᱵᱚ ᱡᱟᱦᱟᱸ ᱵᱚ ᱢᱮᱛᱟᱜ ᱠᱟᱱᱟ ᱟᱹᱛᱩ ᱫᱩᱯᱲᱩᱵ, ᱚᱱᱟᱜᱮ ᱤᱝᱞᱤᱥ ᱛᱮᱠᱚ ᱢᱮᱛᱟᱜ ᱠᱟᱱᱟ ᱵᱷᱤᱞᱮᱡᱽ ᱮᱥᱮᱢᱵᱞᱤ᱾ ᱟᱨ ᱚᱱᱟᱜᱮ ᱤᱝᱞᱤᱥ ᱛᱮᱠᱚ ᱢᱮᱛᱟᱜ ᱠᱟᱱᱟ ᱵᱷᱤᱞᱮᱡᱽ ᱮᱥᱮᱢᱵᱞᱤ᱾ ᱱᱚᱜᱼᱚᱭ ᱡᱮ ᱡᱟᱦᱟᱸ ᱜᱨᱟᱢᱚ ᱥᱚᱵᱷᱟ ᱠᱟᱛᱷᱟ ᱵᱚ ᱢᱮᱱᱮᱜᱼᱟ, ᱵᱟ ᱟᱹᱛᱩ ᱫᱩᱯᱲᱩᱵ ᱠᱟᱛᱷᱟ ᱵᱚ ᱢᱮᱱᱮᱜᱼᱟ, ᱵᱟ ᱵᱷᱤᱞᱮᱡᱽ ᱮᱥᱮᱢᱵᱞᱤ ᱠᱟᱛᱷᱟ ᱵᱚ ᱢᱮᱱᱮᱜᱼᱟ, ᱛᱮᱦᱮᱧ ᱟᱵᱚ ᱫᱚ ᱵᱚᱱ ᱢᱮᱛᱟᱜ ᱠᱟᱱ ᱛᱟᱦᱮᱸ ᱟᱹᱛᱩ ᱫᱩᱯᱲᱩᱵ᱾ ᱥᱚᱝᱵᱤᱫᱷᱟᱱ ᱚᱱᱟᱜᱮ ᱚᱞ ᱠᱮᱜᱼᱟᱭ ᱜᱨᱟᱢᱚ ᱥᱚᱵᱷᱟ᱾ ᱵᱨᱤᱴᱤᱥ ᱚᱱᱟᱜᱮ ᱚᱞ ᱞᱮᱫ ᱛᱟᱦᱮᱸ, ᱱᱚᱣᱟ ᱫᱚ ᱵᱷᱤᱞᱮᱡᱽ ᱮᱥᱮᱢᱵᱞᱤ᱾ ᱛᱚ ᱱᱚᱣᱟ ᱟᱹᱛᱩ ᱫᱩᱯᱲᱩᱵ ᱵᱟ ᱱᱚᱣᱟ ᱜᱨᱟᱢᱚ ᱥᱚᱵᱷᱟ, ᱱᱚᱣᱟ ᱮᱦᱚᱵ ᱮᱱᱟ ᱚᱠᱟᱨᱮ? ᱚᱠᱚᱭ ᱯᱩᱭᱞᱩᱭ ᱮᱦᱚᱵ ᱞᱮᱜᱼᱟ? ᱱᱚᱣᱟ ᱦᱚᱸᱛᱚ ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱱᱚᱣᱟ ᱠᱚ ᱮᱦᱚᱵ ᱠᱮᱜᱼᱟ᱾ ᱛᱚ ᱚᱱᱟ ᱠᱟᱛᱷᱟ ᱠᱟᱹᱴᱤᱡ ᱛᱟᱞᱟᱝ ᱵᱚᱱ ᱧᱮᱞ ᱞᱮ᱾ ᱥᱩᱥᱟᱥᱚᱱ ᱵᱮᱵᱚᱥᱛᱷᱟ ᱛᱤᱱ ᱡᱚᱦᱚᱜ ᱠᱚ ᱵᱮᱱᱟᱣ ᱠᱮᱜᱼᱟ, ᱥᱟᱨᱱᱟ ᱫᱷᱚᱨᱚᱢ ᱨᱮᱱᱟᱜ ᱟᱹᱱᱟᱹᱨᱤ ᱯᱩᱭᱞᱩ ᱛᱤᱱ ᱡᱚᱦᱚᱜ ᱮᱭᱟᱭ ᱠᱩᱲᱤ ᱮᱭᱟᱭ ᱠᱚᱲᱟ ᱠᱚ ᱧᱟᱯᱟᱢ ᱮᱱᱟ, ᱧᱟᱯᱟᱢ ᱯᱚᱨᱮ ᱛᱤᱱ ᱡᱚᱦᱚᱜ ᱴᱚᱞᱟ ᱠᱚ ᱛᱚᱞᱮᱜᱼᱟ, ᱛᱤᱱ ᱡᱚᱦᱚᱜ ᱟᱹᱛᱩ ᱠᱚ ᱛᱮᱸᱜᱮᱱᱮᱜᱼᱟ, ᱚᱱᱟ ᱚᱢᱚᱨ ᱨᱮᱱᱟᱜ ᱠᱟᱛᱷᱟ᱾ ᱩᱱ ᱡᱚᱦᱚᱜ ᱟᱹᱛᱩ ᱵᱟ ᱴᱚᱞᱟ ᱯᱤᱪᱷᱤ ᱫᱷᱚᱨᱚᱢ ᱜᱟᱲ ᱞᱮᱠᱟᱛᱮ ᱡᱟᱦᱮᱨ ᱜᱟᱲ, ᱫᱷᱚᱨᱚᱢ ᱟᱠᱷᱲᱟ ᱞᱮᱠᱟᱛᱮ ᱞᱟᱜᱽᱬᱮ ᱟᱠᱷᱲᱟ, ᱫᱚᱨᱵᱟᱨ ᱜᱟᱲ ᱞᱮᱠᱟᱛᱮ ᱜᱚᱥᱟᱬᱮ, ᱥᱮᱪᱮᱫ ᱟᱠᱷᱲᱟ ᱞᱮᱠᱟᱛᱮ ᱟᱥᱲᱟ, ᱟᱴᱷᱣᱟᱨ, ᱚᱰᱚᱠ ᱵᱚᱞ ᱞᱮᱠᱟᱛᱮ ᱫᱚᱵᱟᱹᱴᱤ, ᱵᱤᱫᱟᱹᱭ ᱵᱟᱦᱮᱨ ᱞᱮᱠᱟᱛᱮ ᱢᱟᱲᱜᱷᱟᱴᱤ ᱠᱚᱦᱚᱸ ᱟᱹᱛᱩ ᱵᱟ ᱴᱚᱞᱟ ᱥᱟᱶ ᱛᱮᱠᱚ ᱛᱮᱸᱜᱮᱱ ᱠᱮᱜᱼᱟ᱾ ᱛᱚ ᱩᱱ ᱡᱚᱦᱚᱜ ᱫᱩᱯᱲᱩᱵ ᱠᱟᱛᱮ ᱡᱟᱦᱟᱸ ᱟᱹᱛᱩ ᱴᱚᱞᱟ ᱠᱚ ᱛᱮᱸᱜᱮᱱ ᱠᱮᱫ ᱥᱟᱶᱛᱮ ᱢᱟᱲᱜᱷᱟᱴᱤ, ᱫᱚᱵᱟᱹᱴᱤ, ᱡᱟᱦᱮᱨ ᱜᱟᱲ, ᱜᱚᱥᱟᱬᱮ, ᱫᱷᱚᱨᱚᱢ ᱜᱟᱲ ᱠᱚ ᱛᱮᱸᱜᱮᱱ ᱠᱮᱜᱼᱟ ᱱᱤᱡ᱾ ᱤᱱᱟᱹ ᱦᱤᱞᱳᱜ ᱡᱟᱦᱟᱸ ᱫᱩᱯᱲᱩᱵ ᱦᱩᱭᱱᱟ, ᱚᱱᱮ ᱚᱱᱟ ᱫᱩᱯᱲᱩᱵ ᱜᱮᱠᱚ ᱢᱮᱛᱟᱜᱼᱟ ᱜᱨᱟᱢᱚ ᱥᱚᱵᱷᱟ, ᱵᱟ ᱚᱱᱟ ᱫᱩᱯᱲᱩᱵ ᱜᱮᱠᱚ ᱢᱮᱛᱟᱜᱼᱟ ᱵᱷᱤᱞᱮᱡᱽ ᱮᱥᱮᱢᱵᱞᱤ᱾ ᱟᱵᱚ ᱫᱚᱵᱚ ᱢᱮᱛᱟᱜ ᱠᱟᱱᱟ ᱚᱱᱟ ᱫᱚ ᱢᱟᱹᱡᱷᱤ ᱢᱟᱰᱣᱟ᱾ ᱚᱱᱟ ᱫᱚ ᱟᱵᱚ ᱵᱚ ᱢᱮᱛᱟᱜᱼᱟ ᱢᱟᱹᱡᱷᱤ ᱢᱟᱰᱣᱟ᱾ ᱥᱚᱝᱵᱤᱫᱷᱟᱱ ᱫᱚᱭ ᱚᱞ ᱠᱮᱜᱼᱟ ᱚᱱᱟ ᱫᱚ ᱜᱨᱟᱢᱚ ᱥᱚᱵᱷᱟ᱾ ᱟᱨ ᱵᱨᱤᱴᱤᱥ ᱡᱟᱦᱟᱸ 200 ᱵᱚᱨᱥᱚ ᱵᱷᱟᱨᱚᱛᱮ ᱥᱟᱥᱚᱱ ᱠᱮᱜᱼᱟ, ᱩᱱᱤ ᱫᱚᱭ ᱚᱞ ᱦᱚᱴᱚ ᱠᱟᱜᱼᱟ ᱚᱱᱟ ᱫᱚ ᱵᱷᱤᱞᱮᱡᱽ ᱮᱥᱮᱢᱵᱞᱤ ᱢᱮᱱᱛᱮ᱾ ᱛᱚ ᱯᱮᱥᱟ ᱨᱮ ᱡᱟᱦᱟᱸᱭ ᱢᱮᱱᱮᱜᱼᱟ ᱱᱤᱡ ᱯᱚᱧᱪᱟᱭᱮᱛ, the provisional of panchayat extension schedule area ᱡᱟᱦᱟᱸᱭ ᱢᱮᱱᱮᱜᱼᱟ ᱱᱤᱡ, ᱤᱧ ᱫᱚ ᱠᱳᱱᱳᱥᱤ ᱚᱱᱩᱥᱴᱷᱟᱱ, ᱠᱳᱱᱳᱥᱤ ᱥᱚᱝᱜᱚᱴᱷᱚᱱ ᱠᱤ ᱯᱚᱞᱤᱴᱤᱠᱟᱞ ᱢᱟᱹᱡᱷᱤ ᱯᱟᱨᱜᱟᱱᱟ ᱢᱚᱦᱚᱞ ᱫᱚ ᱵᱟᱭ ᱵᱤᱨᱩᱫᱷᱮᱫ ᱠᱚᱣᱟ᱾ ᱢᱮᱱᱠᱷᱟᱱ ᱢᱤᱫᱴᱟᱝ ᱡᱤᱱᱤᱥ ᱵᱟᱲᱟᱭ ᱨᱮᱱᱟᱜ ᱢᱮᱱᱟᱜᱼᱟ ᱡᱮ ᱜᱨᱟᱢᱚ ᱥᱚᱵᱷᱟ ᱵᱟ ᱟᱹᱛᱩ ᱫᱩᱯᱲᱩᱵ ᱫᱚ ᱚᱠᱚᱭ ᱠᱚ ᱫᱩᱲᱩᱵᱼᱟ? ᱚᱸᱰᱮ ᱯᱚᱞᱤᱴᱤᱠᱟᱞ ᱦᱚᱲ ᱠᱚ ᱫᱩᱲᱩᱵᱼᱟ, ᱥᱮ ᱚᱸᱰᱮ ᱥᱚᱝᱜᱚᱴᱷᱚᱱ ᱮ ᱫᱩᱲᱩᱵᱼᱟ, ᱥᱮ ᱚᱸᱰᱮ ᱫᱚ ᱢᱟᱹᱡᱷᱤ ᱢᱟᱯᱟᱡᱷᱤ ᱠᱚ ᱫᱩᱲᱩᱵᱼᱟ? ᱤᱧᱟᱹᱜ ᱠᱩᱠᱞᱤ ᱨᱮᱱᱟᱜ ᱚᱨᱛᱷᱚ ᱫᱚ ᱱᱚᱣᱟ ᱜᱮ᱾ ᱛᱮᱦᱮᱧ ᱱᱚᱣᱟ ᱜᱤᱫᱽᱨᱟᱹᱭ ᱡᱟᱱᱟᱢ ᱞᱮᱱᱠᱷᱟᱱ ᱫᱚ ᱢᱟᱹᱡᱷᱤ ᱢᱟᱯᱟᱡᱷᱤ ᱠᱚ ᱫᱩᱲᱩᱵᱼᱟ, ᱥᱮ ᱯᱚᱞᱤᱴᱤᱠᱟᱞ ᱦᱚᱲ ᱠᱚ ᱫᱩᱲᱩᱵᱼᱟ, ᱥᱮ ᱢᱤᱫᱴᱮᱱ ᱥᱚᱝᱜᱚᱴᱷᱚᱱ ᱮ ᱫᱩᱲᱩᱵᱼᱟ? ᱛᱮᱦᱮᱧ ᱢᱤᱫ ᱦᱚᱲᱮ ᱜᱚᱡ ᱞᱮᱱᱠᱷᱟᱱ, ᱵᱚᱸᱜᱟ ᱛᱟᱞᱟ ᱞᱮᱱᱠᱷᱟᱱ, ᱚᱸᱰᱮ ᱢᱟᱹᱡᱷᱤ ᱢᱟᱯᱟᱡᱷᱤ ᱠᱚ ᱫᱩᱲᱩᱵᱼᱟ, ᱥᱮ ᱚᱸᱰᱮ ᱢᱤᱫᱴᱮᱱ ᱥᱚᱝᱜᱚᱴᱷᱚᱱ ᱮ ᱫᱩᱲᱩᱵᱼᱟ, ᱥᱮ ᱚᱸᱰᱮ ᱯᱚᱞᱤᱴᱤᱠᱟᱞ ᱦᱚᱲ ᱠᱚ ᱫᱩᱲᱩᱵᱼᱟ? ᱡᱩᱫᱤ ᱡᱟᱱᱟᱢᱚᱜ ᱴᱷᱮᱱ ᱠᱷᱚᱱ ᱜᱩᱡᱩᱜ, ᱵᱩᱨᱩᱜ, ᱪᱷᱩᱛ, ᱪᱷᱟᱹᱴᱭᱟᱹᱨ, ᱵᱤᱦᱟ, ᱵᱟᱯᱞᱟ, ᱡᱚᱛᱚᱣᱟᱜ ᱠᱟᱹᱢᱤ ᱡᱩᱫᱤ ᱢᱟᱹᱡᱷᱤ ᱵᱟᱵᱟ ᱦᱚᱛᱮᱡ ᱛᱮ ᱦᱩᱭᱩᱜᱼᱟ, ᱛᱮᱦᱮᱧ ᱱᱚᱣᱟ ᱩᱱᱤᱭᱟᱜ ᱚᱫᱷᱤᱠᱟᱨ ᱫᱚ ᱚᱠᱟ ᱠᱮᱫ ᱛᱟᱭᱟ? ᱛᱮᱦᱮᱧ ᱩᱱᱤᱭᱟᱜ ᱦᱚᱠ ᱟᱭᱫᱟᱹᱨᱤ ᱵᱚᱱ ᱚᱠᱟ ᱠᱮᱫ ᱛᱟᱭᱟ? ᱩᱱᱤᱭᱟᱜ ᱥᱚᱢᱟᱫᱷᱟᱱ, ᱢᱟᱱᱮ ᱥᱚᱝᱵᱤᱫᱷᱟᱱ ᱨᱮᱱᱟᱜ ᱥᱚᱢᱟᱱᱚᱛᱟ ᱚᱫᱷᱤᱠᱟᱨ ᱫᱚ ᱚᱠᱟ ᱠᱮᱫ ᱛᱟᱭᱟ? ᱟᱨ ᱚᱱᱟ ᱠᱟᱛᱷᱟ ᱡᱩᱫᱤ ᱯᱚᱞᱤᱴᱤᱠᱟᱞ ᱮ, ᱪᱮᱫᱟᱜ ᱵᱟᱢ ᱢᱮᱱᱟ? ᱚᱱᱟ ᱠᱟᱛᱷᱟ ᱡᱩᱫᱤ ᱥᱚᱝᱜᱚᱴᱷᱚᱱ ᱮᱢ ᱢᱮᱱᱮᱜᱼᱟ, ᱪᱮᱫᱟᱜ ᱵᱟᱢ ᱢᱮᱱᱮᱜᱼᱟ? ᱢᱟᱹᱡᱷᱤ ᱵᱟᱵᱟ ᱜᱮ ᱟᱢᱮ ᱪᱷᱟᱹᱴᱭᱟᱹᱨ ᱠᱮᱫ ᱢᱮᱭᱟ᱾ ᱢᱟᱹᱡᱷᱤ ᱵᱟᱵᱟ ᱜᱮ ᱟᱢᱟᱜ ᱡᱟᱱᱟᱢ ᱦᱤᱞᱳᱜ ᱥᱩᱱᱩᱢᱮ ᱥᱮᱯᱮᱧ ᱠᱮᱫᱟ᱾ ᱚᱛᱷᱚᱪᱚ ᱟᱨ ᱮᱴᱟᱜ ᱠᱟᱹᱢᱤ ᱨᱮᱫᱚ ᱢᱟᱹᱡᱷᱤ ᱵᱟᱵᱟ ᱵᱟᱭ ᱫᱚᱨᱠᱟᱨ ᱞᱮᱱᱟ᱾ ᱠᱮᱵᱚᱞ ᱩᱱ ᱡᱚᱦᱚᱜ ᱜᱮ ᱢᱟᱹᱡᱷᱤ ᱵᱟᱵᱟᱭ ᱫᱚᱨᱠᱟᱨᱚᱜ ᱠᱟᱱᱟ, ᱡᱟᱦᱟᱸ ᱨᱮ ᱴᱷᱮᱱ ᱢᱚᱨᱱᱟ ᱜᱚᱨᱱᱟ, ᱪᱷᱩᱛ ᱪᱷᱟᱹᱴᱭᱟᱹᱨ, ᱵᱤᱦᱟ ᱵᱟᱯᱞᱟ ᱴᱷᱮᱱ ᱜᱮ᱾ ᱟᱨ ᱮᱴᱟᱜ ᱠᱟᱹᱢᱤ ᱨᱮᱫᱚ ᱢᱟᱹᱡᱷᱤ ᱵᱟᱵᱟ ᱫᱚ ᱢᱟᱹᱱ ᱵᱟᱹᱱᱩᱜᱼᱟ᱾ ᱛᱮᱦᱮᱧ ᱡᱩᱫᱤ ᱟᱭᱳ ᱵᱟᱵᱟᱢ ᱫᱚᱱ ᱯᱟᱨᱚᱢᱮᱫ ᱠᱤᱱᱟ, ᱛᱮᱦᱮᱧ ᱴᱚᱞᱟ ᱨᱤᱱᱤᱡ ᱢᱟᱹᱡᱷᱤ ᱵᱟᱵᱟ, ᱢᱟᱹᱡᱷᱤ ᱟᱭᱳ ᱦᱚᱸᱢ ᱫᱚᱱ ᱯᱟᱨᱚᱢᱮᱫ ᱠᱤᱱᱟ᱾ ᱛᱮᱦᱮᱧ ᱡᱩᱫᱤ ᱟᱭᱳ ᱵᱟᱵᱟᱢ ᱫᱚᱱ ᱯᱟᱨᱚᱢᱮᱫ ᱠᱤᱱᱟ, ᱛᱮᱦᱮᱧ ᱫᱤᱥᱚᱢ ᱨᱤᱱᱤᱡ ᱢᱟᱹᱡᱷᱤ ᱵᱟᱵᱟ, ᱢᱟᱹᱡᱷᱤ ᱟᱭᱳ ᱦᱚᱸᱢ ᱫᱚᱱ ᱯᱟᱨᱚᱢᱮᱫ ᱠᱤᱱᱟ᱾ ᱛᱚ ᱚᱸᱰᱮ ᱠᱷᱚᱱ ᱥᱟᱦᱟᱜ ᱫᱚᱨᱠᱟᱨ, ᱛᱚ ᱚᱸᱰᱮ ᱠᱷᱚᱱ ᱨᱩᱣᱟᱹᱲ ᱫᱚᱨᱠᱟᱨ᱾ ᱛᱮᱦᱮᱧ ᱦᱚᱸ ᱴᱚᱞᱟ ᱯᱤᱪᱷᱤ ᱱᱚᱝᱠᱟ ᱠᱚ ᱦᱤᱨᱤᱡ ᱯᱟᱹᱥᱤᱨ ᱪᱟᱵᱟ ᱟᱠᱟᱱᱟ᱾ ᱢᱤᱢᱤᱫᱴᱟᱝ ᱴᱚᱞᱟ ᱨᱮ ᱱᱟᱭᱠᱮ ᱦᱚᱸ ᱵᱟᱹᱱᱩᱜ ᱠᱚᱣᱟ, ᱢᱟᱹᱡᱷᱤ ᱜᱮ ᱱᱟᱭᱠᱮ ᱟᱨ ᱱᱟᱭᱠᱮ ᱜᱮ ᱢᱟᱹᱡᱷᱤ᱾ ᱢᱟᱹᱡᱷᱤ ᱱᱟᱭᱠᱮ ᱢᱟ ᱢᱟᱨᱟᱝ ᱵᱩᱨᱩ ᱥᱚᱢᱟᱱ ᱦᱚᱲ ᱠᱟᱱᱟᱭ᱾ ᱢᱟᱨᱟᱝ ᱵᱩᱨᱩ ᱢᱟ ᱱᱩᱱ ᱢᱟᱨᱟᱝ ᱫᱤᱥᱚᱢᱮ ᱨᱚᱠᱷᱟ ᱟᱠᱟᱫᱼᱟ, ᱱᱩᱱ ᱢᱟᱨᱟᱝ ᱠᱚ ᱥᱤᱧᱚᱛ ᱫᱤᱥᱚᱢ ᱱᱚᱣᱟ ᱫᱷᱟᱹᱨᱛᱤ ᱩᱱᱤ ᱫᱩᱜ ᱫᱚᱦᱚ ᱟᱠᱟᱫᱼᱟᱭ᱾ ᱢᱟᱨᱟᱝ ᱵᱩᱨᱩ ᱢᱟ ᱱᱚᱣᱟ ᱫᱷᱟᱹᱨᱛᱤ ᱨᱮ ᱫᱟᱜᱮᱜᱼᱟᱭ, ᱦᱚᱭᱮᱜᱼᱟᱭ, ᱡᱚᱛᱚ ᱨᱚᱠᱚᱢ ᱵᱮᱵᱚᱥᱛᱷᱟᱭ ᱵᱮᱱᱟᱣ ᱟᱠᱟᱫᱼᱟ᱾ ᱟᱨ ᱴᱚᱞᱟ ᱨᱤᱱᱤᱡ ᱢᱟᱹᱡᱷᱤ ᱵᱟᱵᱟ ᱪᱮᱫ ᱮ ᱪᱤᱠᱟᱹᱭᱟ? ᱵᱟ ᱱᱟᱭᱠᱮ ᱵᱟᱵᱟ ᱪᱮᱫ ᱮ ᱪᱤᱠᱟᱹᱭᱟ? ᱢᱟᱹᱡᱷᱤ ᱵᱟᱵᱟ ᱫᱚ ᱡᱩᱫᱤ ᱥᱟᱶᱛᱟ ᱜᱩᱨᱩ ᱠᱟᱱᱟᱭ, ᱡᱩᱫᱤ ᱟᱹᱭᱩᱨ ᱟᱠᱟᱫ ᱵᱚᱱᱟᱭ, ᱥᱩᱛᱩᱜ ᱟᱠᱟᱫ ᱵᱚᱱᱟᱭ, ᱱᱟᱭᱠᱮ ᱵᱟᱵᱟ ᱫᱚᱭ ᱩᱢᱩᱞ ᱟᱠᱟᱫ ᱵᱚᱱᱟᱭ᱾ ᱡᱟᱦᱟᱸᱭ ᱜᱮᱯᱮ ᱱᱟᱭᱠᱮ ᱴᱚᱞᱟ ᱨᱮ, ᱢᱟᱨᱟᱝ ᱵᱩᱨᱩ ᱥᱚᱢᱟᱱ ᱦᱚᱲ ᱦᱩᱭᱩᱜ ᱫᱚᱨᱠᱟᱨ᱾ ᱢᱟᱨᱟᱝ ᱵᱩᱨᱩ ᱞᱮᱠᱟᱱ ᱨᱤᱛᱤ ᱨᱮᱣᱟᱡᱽ ᱢᱟᱱᱟᱣ ᱵᱟᱛᱟᱣ ᱫᱚᱨᱠᱟᱨ᱾ ᱩᱱᱤ ᱮᱱᱟ ᱡᱮ ᱱᱟᱭᱠᱮ ᱵᱟᱵᱟᱭ ᱦᱩᱭ ᱫᱟᱲᱮᱭᱟᱜᱼᱟ, ᱟᱨ ᱩᱱᱤ ᱮᱱᱟ ᱡᱮ ᱴᱚᱞᱟᱭ ᱛᱚᱞ ᱫᱚᱦᱚ ᱫᱟᱲᱮᱭᱟᱜᱼᱟ, ᱟᱨ ᱵᱟᱝᱠᱷᱟᱱ ᱠᱮᱵᱷᱮ ᱜᱮ ᱵᱟᱭ ᱫᱟᱲᱮᱭᱟᱜᱼᱟ᱾ ᱢᱤᱢᱤᱫᱴᱟᱝ ᱴᱚᱞᱟ ᱨᱮ ᱱᱟᱹᱯᱤᱛ ᱠᱚ ᱱᱟᱭᱠᱮ ᱦᱚᱪᱚᱭᱮᱫ ᱠᱚᱣᱟ᱾ ᱫᱩᱠ ᱨᱮᱱᱟᱜ ᱠᱟᱛᱷᱟ᱾ ᱱᱟᱹᱯᱤᱛ ᱠᱚ ᱱᱟᱭᱠᱮ ᱦᱚᱪᱚ ᱟᱠᱟᱫ ᱠᱚᱣᱟ᱾ ᱡᱟᱦᱟᱸᱭ ᱱᱟᱹᱯᱤᱛ ᱥᱚ ᱥᱤᱬᱤᱡ ᱮ ᱠᱟᱹᱢᱤᱭᱟ, ᱩᱱᱤ ᱡᱟᱦᱮᱨ ᱜᱟᱲ ᱨᱮᱠᱚ ᱵᱚᱸᱜᱟ ᱦᱚᱪᱚᱭᱮᱫ ᱠᱚᱣᱟ᱾ ᱱᱚᱝᱠᱟ ᱦᱚᱸ ᱟᱵᱚᱣᱟᱜ ᱱᱚᱣᱟ ᱨᱟᱥᱜᱳᱵᱤᱱᱫᱯᱩᱨ ᱵᱞᱚᱠ ᱴᱚᱞᱟ ᱢᱮᱱᱟᱜᱼᱟ᱾ ᱟᱞᱮ ᱯᱨᱚᱛᱮᱠ ᱡᱤᱱᱤᱥ ᱞᱮ ᱨᱤᱥᱟᱨᱪᱟ, ᱚᱠᱟᱨᱮ ᱪᱮᱫ ᱞᱮᱠᱟ ᱪᱟᱞᱟᱜ ᱠᱟᱱᱟ᱾ ᱢᱤᱢᱤᱫᱴᱟᱝ ᱴᱚᱞᱟ ᱨᱮ ᱢᱟᱹᱡᱷᱤ ᱜᱮ ᱱᱟᱭᱠᱮ ᱟᱨ ᱩᱱᱤ ᱜᱮ ᱢᱟᱹᱡᱷᱤ᱾ ᱥᱚ ᱥᱤᱬᱤᱡ ᱴᱷᱮᱱ ᱦᱚᱸ ᱱᱟᱭᱠᱮ ᱪᱟᱞᱟᱜ ᱠᱟᱱᱟ, ᱪᱷᱟᱰᱟ ᱵᱷᱩᱛ ᱥᱤᱢ ᱡᱤᱞ ᱦᱚᱸ ᱪᱟᱠᱷᱱᱟ ᱪᱷᱩᱴᱟᱹᱣ, ᱩᱱᱤ ᱦᱚᱸ ᱡᱟᱦᱮᱨ ᱜᱟᱲ ᱨᱮ ᱤᱠᱲᱩᱢ ᱟᱠᱟᱱ ᱜᱮᱭᱟᱭ᱾ ᱛᱟᱦᱞᱮ ᱫᱷᱚᱨᱚᱢᱟᱜ ᱢᱟᱹᱱ ᱛᱟᱦᱮᱱᱟ? ᱢᱟᱨᱟᱝ ᱵᱩᱨᱩ ᱚᱸᱰᱮ ᱦᱤᱡᱩᱜᱼᱟ? ᱛᱮᱦᱮᱧ 75 ᱵᱚᱨᱥᱚ ᱦᱩᱭᱮᱱᱟ, ᱥᱚᱨᱠᱟᱨᱮ ᱵᱮᱵᱚᱥᱛᱷᱟ ᱟᱫ ᱵᱚᱱᱟ ᱱᱩᱱᱟᱹᱝ ᱢᱟᱝᱲᱟ ᱛᱮ ᱚᱞᱚᱜ, ᱢᱟᱝᱲᱟ ᱛᱮ ᱫᱚᱛᱚ ᱯᱮᱱᱴ, ᱢᱟᱝᱲᱟ ᱛᱮ ᱵᱚᱦᱤ ᱯᱚᱛᱨᱚ, ᱢᱟᱝᱲᱟ ᱛᱮ ᱠᱚᱞᱚᱢ, ᱢᱟᱝᱲᱟ ᱛᱮ ᱡᱚᱢ ᱧᱩ᱾ ᱢᱟᱭᱟ, ᱨᱟᱥᱜᱳᱵᱤᱱᱫᱯᱩᱨ ᱵᱞᱚᱠ ᱨᱮᱵᱚ ᱦᱤᱥᱟᱹᱵ ᱠᱚᱣᱟ, ᱛᱤᱱᱟᱹᱝ ᱰᱚᱠᱴᱚᱨ, ᱛᱤᱱᱟᱹᱝ ᱤᱧᱡᱤᱱᱤᱭᱟᱨ, ᱛᱤᱱᱟᱹᱝ IAS, OAS, IPS ᱠᱚ ᱩᱰᱩᱠ ᱮᱱᱟ? ᱛᱤᱱᱟᱹᱝ ᱠᱚ ᱩᱰᱩᱠ ᱮᱱᱟ? ᱛᱤᱱᱟᱹᱝ ᱠᱚ ᱩᱰᱩᱠ ᱮᱱᱟ? ᱛᱟᱦᱞᱮ ᱵᱷᱩᱞ ᱮᱱᱟ ᱚᱠᱟ ᱴᱷᱮᱱ? ᱥᱚᱨᱠᱟᱨᱮ ᱵᱷᱩᱞ ᱠᱮᱜᱼᱟ ᱥᱮ ᱟᱵᱚ ᱵᱚ ᱵᱷᱩᱞ ᱟᱠᱟᱫᱼᱟ? ᱫᱩᱠ ᱵᱩᱡᱷᱟᱹᱣᱟ, 75 ᱵᱚᱨᱥᱚ ᱦᱩᱭᱱᱟ ᱵᱷᱟᱨᱚᱛ ᱥᱣᱟᱫᱷᱤᱱ ᱠᱟᱛᱮ᱾ ᱯᱚᱧᱪᱟᱭᱮᱛ ᱚᱯᱷᱤᱥ ᱠᱷᱚᱱ ᱵᱷᱩᱵᱚᱱᱮᱥᱚᱨ ᱫᱷᱟᱹᱨᱤᱡ ᱪᱟᱞᱟᱜ ᱢᱮ, ᱡᱚᱛᱚ ᱟᱹᱫᱤᱵᱟᱹᱥᱤ ᱰᱮᱵᱷᱞᱚᱯᱢᱮᱱᱴ ᱯᱷᱟᱭᱤᱞ ᱜᱮᱢ ᱧᱟᱢᱟ᱾ ᱟᱫᱚ ᱪᱤᱞᱤᱭᱟᱜ ᱰᱮᱵᱷᱞᱚᱯᱢᱮᱱᱴ ᱜᱮ ᱵᱟᱝ ᱦᱩᱭᱩᱜ ᱠᱟᱱᱟ᱾ ᱢᱮᱱᱠᱷᱟᱱ ᱚᱯᱷᱤᱥ ᱨᱮᱫᱚ ᱠᱚ ᱢᱮᱱᱟ ᱟᱹᱫᱤᱵᱟᱹᱥᱤ ᱠᱚᱣᱟᱜ ᱰᱮᱵᱷᱞᱚᱯᱢᱮᱱᱴ᱾ ᱢᱮᱱᱠᱷᱟᱱ ᱱᱩᱠᱩ ᱟᱹᱫᱤᱵᱟᱹᱥᱤ ᱫᱚ ᱯᱟᱹᱦᱤᱞ ᱠᱷᱚᱱ ᱦᱚᱸᱠᱚ ᱱᱟᱪᱟᱨ ᱪᱟᱵᱟᱭᱮᱱᱟ᱾ ᱟᱨ ᱡᱟᱦᱟᱸᱭ ᱠᱚᱣᱟᱜ ᱰᱮᱵᱷᱞᱚᱯᱢᱮᱱᱴ ᱯᱷᱟᱭᱤᱞ ᱜᱮ ᱵᱟᱹᱱᱩᱜ ᱟᱱᱟ ᱚᱯᱷᱤᱥ ᱨᱮ, ᱩᱱᱠᱩ ᱥᱟᱶ ᱯᱟᱠᱟ ᱫᱚᱞᱟᱱ ᱪᱟᱵᱟ ᱠᱮᱫᱟ᱾ ᱥᱚᱝᱵᱤᱫᱷᱟᱱ ᱨᱮᱱᱟᱜ ᱡᱩᱫᱤ ᱱᱭᱟᱭ, ᱥᱚᱢᱟᱱᱚᱛᱟ, ᱥᱩᱛᱚᱱᱛᱨᱚᱛᱟ ᱟᱨ ᱵᱚᱱᱫᱷᱩᱛᱛᱚ ᱡᱩᱫᱤ ᱥᱚᱝᱵᱤᱫᱷᱟᱱᱮ ᱢᱮᱱᱮᱜᱼᱟ ᱱᱚᱣᱟ ᱡᱤᱱᱤᱥ, ᱛᱮᱦᱮᱧ ᱡᱟᱦᱟᱸᱭ ᱦᱚᱲ ᱥᱤᱭᱳᱜ ᱮ ᱵᱟᱲᱟᱭᱟ, ᱡᱟᱦᱟᱸᱭ ᱦᱚᱲ ᱤᱨᱚᱜ ᱮ ᱵᱟᱲᱟᱭᱟ, ᱫᱟᱛᱨᱚᱢ ᱥᱟᱵ ᱮ ᱵᱟᱲᱟᱭᱟ, ᱡᱟᱦᱟᱸᱭ ᱦᱚᱲ ᱠᱩᱰᱤ ᱥᱟᱵ ᱮ ᱵᱟᱲᱟᱭᱟ, ᱩᱱᱤ ᱴᱷᱮᱱ ᱫᱚ ᱦᱟᱥᱟ ᱵᱟᱹᱱᱩᱜᱼᱟ᱾ ᱟᱨ ᱡᱟᱦᱟᱸᱭ ᱦᱚᱲ ᱥᱤᱭᱳᱜ ᱵᱟᱭ ᱵᱟᱲᱟᱭᱟ, ᱡᱟᱦᱟᱸᱭ ᱦᱚᱲ ᱤᱨᱚᱜ ᱵᱟᱭ ᱵᱟᱲᱟᱭᱟ, ᱡᱟᱦᱟᱸᱭ ᱦᱚᱲ ᱠᱩᱰᱤ ᱥᱟᱵ ᱵᱟᱭ ᱵᱟᱲᱟᱭᱟ, ᱩᱱᱠᱩ ᱴᱷᱮᱱ ᱢᱮᱱᱟᱜ ᱟᱹᱱᱤᱡ 20 ᱮᱠᱚᱨ, 30 ᱮᱠᱚᱨ, 40 ᱮᱠᱚᱨ ᱦᱟᱥᱟ ᱢᱮᱱᱟᱜᱼᱟ᱾ ᱱᱚᱣᱟ ᱠᱤ ᱥᱚᱝᱵᱤᱫᱷᱟᱱ ᱨᱮᱱᱟᱜ ᱥᱚᱢᱟᱱᱚᱛᱟ ᱚᱫᱷᱤᱠᱟᱨ? ᱱᱚᱣᱟ ᱠᱤ ᱥᱚᱢᱟᱱᱚᱛᱟ ᱨᱮᱱᱟᱜ ᱚᱫᱷᱤᱠᱟᱨ? ᱛᱮᱦᱮᱧ ᱦᱚᱸ ᱡᱩᱫᱤ ᱴᱚᱞᱟ ᱨᱮ ᱟᱵᱚ ᱢᱟᱹᱡᱷᱤ ᱢᱟᱯᱟᱧᱡᱤ ᱠᱚ ᱥᱚᱝᱵᱤᱫᱷᱟᱱᱟᱜ ᱞᱮᱠᱟᱛᱮ ᱵᱟ ᱥᱚᱝᱵᱤᱫᱷᱟᱱᱟᱜ ᱵᱮᱵᱚᱥᱛᱷᱟ ᱞᱮᱠᱟᱛᱮ ᱥᱚᱝᱵᱤᱫᱷᱟᱱᱟᱜ ᱟᱨᱴᱤᱠᱮᱞ 13(3) ᱠᱚ ᱫᱷᱟᱨᱟᱛᱮ ᱯᱷᱤᱯᱛᱷ ᱥᱤᱰᱩᱞ ᱮᱨᱤᱭᱟ ᱨᱮ ᱥᱚᱝᱵᱤᱫᱷᱟᱱ ᱨᱮᱱᱟᱜ ᱟᱨᱴᱤᱠᱮᱞ 13(3) ᱠᱚ ᱫᱷᱟᱨᱟᱛᱮ ᱡᱩᱫᱤ ᱟᱵᱚ ᱦᱚᱸ ᱠᱮᱵᱤᱱᱮᱴ ᱨᱮᱱᱟᱜ ᱵᱮᱵᱚᱥᱛᱷᱟ ᱵᱟᱵᱚ ᱵᱮᱱᱟᱣᱟ, ᱴᱚᱞᱟ, ᱴᱚᱞᱟ ᱠᱷᱚᱱ ᱯᱚᱧᱪᱟᱭᱮᱛ, ᱯᱚᱧᱪᱟᱭᱮᱛ ᱠᱷᱚᱱ ᱵᱞᱚᱠ, ᱵᱞᱚᱠ ᱠᱷᱚᱱ ᱰᱤᱥᱴᱨᱤᱠᱴ, ᱰᱤᱥᱴᱨᱤᱠᱴ ᱠᱷᱚᱱ ᱨᱟᱡᱽᱡᱚ, ᱨᱟᱡᱽᱡᱚ ᱠᱷᱚᱱ ᱵᱷᱟᱨᱚᱛ, ᱛᱟᱦᱚᱞᱮ ᱫᱚ ᱟᱵᱚᱣᱟᱜ ᱫᱚ ᱵᱮᱵᱚᱥᱛᱷᱟ ᱛᱤᱥ ᱦᱚᱸ ᱵᱟᱝ ᱠᱟᱨᱡᱚᱠᱟᱨᱤᱜᱼᱟ᱾ ᱛᱮᱦᱮᱧ ᱩᱱᱤ ᱜᱨᱟᱢᱚ ᱥᱚᱵᱷᱟ ᱠᱟᱛᱷᱟ ᱥᱚᱝᱵᱤᱫᱷᱟᱱ ᱨᱮ ᱡᱟᱦᱟᱸᱭ ᱞᱟᱹᱭ ᱠᱮᱜᱼᱟ ᱵᱟ ᱢᱟᱹᱡᱷᱤ ᱢᱟᱰᱣᱟ ᱠᱟᱛᱷᱟ ᱵᱟ ᱵᱷᱤᱞᱮᱡᱽ ᱟᱥᱮᱢᱵᱞᱤ ᱠᱟᱛᱷᱟ, ᱱᱚᱣᱟ ᱥᱟᱵ ᱨᱟᱠᱟᱵ ᱨᱮᱱᱟᱜ ᱢᱮᱱᱟᱜᱼᱟ, ᱱᱚᱣᱟ ᱴᱚᱞᱟ ᱯᱨᱚᱛᱤ ᱵᱮᱨᱮᱫ ᱨᱮᱱᱟᱜ ᱢᱮᱱᱟᱜᱼᱟ ᱟᱹᱱᱤᱡ᱾ ᱟᱨ ᱚᱱᱟ ᱨᱮᱫᱚ ᱢᱟᱹᱡᱷᱤ ᱢᱟᱯᱟᱧᱡᱤ ᱠᱚ ᱥᱚᱦᱮᱫ ᱠᱚ ᱛᱟᱦᱮᱱᱟ, ᱩᱱᱠᱩ ᱠᱚ ᱦᱩᱭᱩᱜ ᱠᱟᱱᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱜᱚᱰᱮᱛ, ᱱᱟᱭᱠᱮ, ᱠᱩᱰᱟᱹᱢ ᱱᱟᱭᱠᱮ, ᱯᱟᱨᱜᱟᱱᱟ, ᱵᱚᱞᱵᱷᱟᱹᱭ, ᱥᱩᱥᱟᱹᱨᱤᱭᱟᱹ, ᱞᱟᱥᱮᱨ ᱦᱟᱛᱟᱝ, ᱜᱩᱨᱩ, ᱱᱟᱹᱯᱤᱛ, ᱚᱡᱷᱟ ᱟᱨ ᱫᱷᱟᱹᱭ᱾ ᱱᱤᱱᱟᱹᱜ ᱦᱚᱲ ᱴᱚᱞᱟ ᱯᱨᱚᱛᱤ ᱥᱚᱡᱟᱜᱚᱜ ᱫᱚᱨᱠᱟᱨ᱾ ᱟᱨ ᱱᱩᱠᱩ ᱠᱚ ᱮᱵᱷᱮᱱᱚᱜᱼᱟ ᱛᱤᱱ ᱡᱚᱦᱚᱜ, ᱩᱱ ᱡᱚᱦᱚᱜ ᱥᱚᱝᱜᱚᱴᱷᱚᱱ ᱦᱚᱸ ᱵᱟᱭ ᱛᱟᱦᱮᱱᱟ, ᱩᱱ ᱡᱚᱦᱚᱜ ᱯᱚᱞᱤᱴᱤᱠᱟᱞ ᱦᱚᱸ ᱵᱟᱭ ᱛᱟᱦᱮᱱᱟ, ᱩᱱ ᱡᱚᱦᱚᱜ ᱡᱷᱚᱛᱚ ᱢᱟᱞᱚᱴ ᱪᱟᱵᱟᱜᱼᱟ᱾ ᱛᱮᱦᱮᱧ ᱱᱚᱣᱟ ᱠᱚᱞᱮᱠᱴᱚᱨ ᱚᱯᱷᱤᱥ, ᱱᱚᱣᱟ ᱚᱧᱪᱚᱞ ᱨᱮᱱᱟᱜ ᱴᱮᱠᱥ ᱡᱟᱦᱟᱸ ᱪᱟᱞᱟᱜ ᱠᱟᱱᱟ, ᱠᱷᱟᱡᱽᱱᱟ ᱡᱟᱦᱟᱸ ᱪᱟᱞᱟᱜ ᱠᱟᱱᱟ, ᱵᱷᱟᱴ ᱡᱟᱦᱟᱸ ᱪᱟᱞᱟᱜ ᱠᱟᱱᱟ, GST ᱡᱟᱦᱟᱸ ᱪᱟᱞᱟᱜ ᱠᱟᱱᱟ, ᱚᱠᱟᱨᱮ ᱪᱟᱞᱟᱜ ᱠᱟᱱᱟ? ᱴᱨᱮᱡᱟᱨᱤ ᱪᱟᱞᱟᱜ ᱠᱟᱱᱟ᱾ ᱟᱵᱚ ᱱᱚᱣᱟ ᱢᱚᱭᱩᱨᱵᱷᱚᱸᱡᱽ ᱰᱤᱥᱴᱨᱤᱠᱴ ᱨᱮᱱᱟᱜ ᱴᱨᱮᱡᱟᱨᱤ ᱫᱚ ᱚᱠᱟᱨᱮ? ᱵᱟᱨᱤᱯᱚᱫᱟ ᱨᱮ᱾ ᱡᱟᱦᱟᱸ ᱴᱷᱮᱱ ᱠᱚᱞᱮᱠᱴᱚᱨ ᱢᱮᱱᱟᱜ, ᱚᱸᱰᱮ ᱴᱨᱮᱡᱟᱨᱤ ᱠᱚ ᱵᱮᱱᱟᱣ ᱟᱠᱟᱫᱼᱟ᱾ ᱱᱚᱣᱟ ᱢᱚᱭᱩᱨᱵᱷᱚᱸᱡᱽ ᱰᱤᱥᱴᱨᱤᱠᱴ ᱥᱟᱨᱟ ᱨᱮᱱᱟᱜ ᱠᱷᱟᱡᱽᱱᱟ, ᱵᱷᱟᱴ, ᱴᱮᱠᱥ ᱡᱚᱛᱚ ᱪᱟᱞᱟᱣ ᱠᱟᱛᱮ ᱚᱸᱰᱮ ᱪᱟᱞᱟᱜ ᱠᱟᱱᱟ᱾ ᱢᱮᱱᱠᱷᱟᱱ ᱚᱱᱟ ᱦᱚᱨᱦᱚ ᱟᱠᱟᱫᱼᱟ ᱚᱠᱚᱭ? ᱠᱚᱞᱮᱠᱴᱚᱨ᱾ ᱠᱚᱞᱮᱠᱴᱚᱨ ᱫᱚ ᱱᱚᱣᱟ ᱚᱧᱪᱚᱞ ᱨᱤᱱᱤᱡ ᱠᱟᱱᱟᱭ? ᱵᱟᱝ ᱠᱟᱱᱟᱭ᱾ ᱢᱟᱹᱡᱷᱤ ᱤᱭᱟᱹ ᱨᱮᱱᱟᱜ ᱠᱟᱞᱮᱠᱥᱚᱱ ᱠᱟᱛᱮ ᱪᱟᱞᱟᱜᱼᱟ, ᱴᱨᱮᱡᱟᱨᱤ ᱨᱮ ᱚᱱᱟ ᱡᱚᱢᱟᱜᱼᱟ, ᱚᱛᱷᱚᱪᱚ ᱢᱟᱹᱡᱷᱤᱭᱟᱜ ᱫᱚ ᱚᱸᱰᱮ ᱚᱫᱷᱤᱠᱟᱨ ᱵᱟᱹᱱᱩᱜ ᱟᱱᱟ᱾ ᱟᱨ ᱵᱟᱲᱟᱭ ᱦᱚᱸ ᱵᱟᱭ ᱵᱟᱲᱟᱭ ᱡᱚᱝ ᱠᱟᱱᱟ᱾ ᱢᱟᱹᱡᱷᱤᱭᱟᱜ ᱮᱨᱤᱭᱟ ᱠᱷᱚᱱ ᱴᱮᱠᱥ ᱠᱷᱟᱡᱽᱱᱟ ᱟᱹᱫᱟᱹᱭ ᱠᱟᱛᱮ ᱪᱟᱞᱟᱜᱼᱟ ᱠᱚᱞᱮᱠᱴᱚᱨ ᱚᱯᱷᱤᱥ ᱨᱮ, ᱴᱨᱮᱡᱟᱨᱤ ᱨᱮ ᱡᱚᱢᱟᱜᱼᱟ, ᱚᱛᱷᱚᱪᱚ ᱢᱟᱹᱡᱷᱤ ᱵᱟᱭ ᱵᱟᱲᱟᱭ᱾ ᱛᱚ ᱱᱚᱣᱟ ᱠᱷᱚᱱ ᱟᱨ ᱫᱩᱠ ᱠᱟᱛᱷᱟ ᱪᱮᱫ ᱦᱩᱭ ᱫᱟᱲᱮᱭᱟᱜᱼᱟ? ᱛᱮᱦᱮᱧ ᱢᱟᱹᱡᱷᱤ ᱢᱟᱯᱟᱡᱤ ᱠᱚ ᱟᱡᱟᱜ ᱵᱮᱵᱚᱥᱛᱷᱟ ᱟᱫᱮᱜ ᱛᱟᱭᱟᱱᱤ, ᱛᱮᱦᱮᱧ ᱟᱡᱟᱜ ᱮᱨᱤᱭᱟ ᱨᱮᱱᱟᱜ ᱡᱤᱱᱤᱥ ᱠᱚᱞᱮᱠᱴᱚᱨ ᱚᱯᱷᱤᱥ ᱪᱟᱞᱟᱣ ᱠᱟᱛᱮ ᱚᱱᱟ ᱟᱠᱚ ᱠᱚ ᱦᱚᱲᱚᱯᱮᱜᱼᱟ, ᱢᱟᱹᱡᱷᱤ ᱵᱟᱭ ᱵᱟᱲᱟᱭ ᱫᱟᱲᱮᱭᱟᱜ ᱠᱟᱱᱟ᱾ ᱫᱩᱠ ᱨᱮᱱᱟᱜ ᱠᱟᱛᱷᱟ᱾ ᱛᱚᱵᱮ ᱚᱱᱟ ᱢᱟᱹᱡᱷᱤ ᱵᱟᱲᱟᱭᱟᱭ ᱪᱤᱠᱟᱹᱛᱮ? ᱢᱟᱹᱡᱷᱤ ᱚᱱᱟ ᱵᱟᱲᱟᱭ ᱫᱚᱨᱠᱟᱨ, ᱟᱨ ᱚᱱᱟ ᱦᱟᱹᱴᱤᱧ ᱨᱮᱱᱟᱜ ᱵᱮᱵᱚᱥᱛᱷᱟ ᱨᱮ ᱢᱟᱹᱡᱷᱤ ᱵᱟᱭ ᱫᱩᱲᱩᱵ ᱵᱷᱳᱨ ᱟᱵᱚᱣᱟᱜ ᱥᱚᱢᱟᱡᱽ ᱨᱮ ᱰᱮᱵᱷᱞᱚᱯ ᱵᱟ ᱩᱱᱱᱚᱛᱤ ᱨᱮᱱᱟᱜ ᱦᱚᱨ ᱜᱮ, ᱨᱟᱥᱛᱟ ᱜᱮ ᱵᱟᱝ ᱛᱮᱭᱟᱨᱚᱜᱼᱟ, ᱫᱩᱣᱟᱹᱨ ᱜᱮ ᱵᱟᱝ ᱡᱷᱤᱡᱚᱜᱼᱟ᱾ ᱛᱚ ᱱᱩᱠᱩ ᱢᱟᱹᱡᱷᱤ ᱢᱟᱯᱟᱡᱤ ᱠᱚ ᱴᱚᱞᱟ ᱯᱤᱪᱷᱤ ᱵᱮᱨᱮᱫᱚᱜ ᱫᱚᱨᱠᱟᱨ, ᱮᱵᱷᱮᱱᱚᱜ ᱫᱚᱨᱠᱟᱨ᱾ ᱟᱞᱮ ᱫᱚ ᱱᱚᱰᱮ ᱢᱟᱹᱡᱷᱤ ᱢᱟᱯᱟᱡᱤ ᱫᱚ ᱵᱟᱞᱮ ᱵᱮᱨᱮᱫ ᱠᱚᱣᱟ, ᱡᱮᱦᱮᱛᱩ ᱢᱟᱹᱡᱷᱤ ᱢᱟᱯᱟᱡᱤ ᱵᱮᱨᱮᱫ ᱨᱮᱱᱟᱜ ᱵᱮᱵᱚᱥᱛᱷᱟ ᱫᱚ ᱜᱚᱴ ᱢᱟᱜᱽ ᱨᱮ ᱢᱮᱱᱟᱜᱼᱟ, ᱡᱟᱦᱟᱸ ᱵᱚ ᱢᱮᱛᱟᱜ ᱠᱟᱱᱟ ᱱᱟᱣᱟ ᱱᱟᱜᱽᱞᱮ ᱢᱟᱨᱮ ᱱᱟᱜᱽᱞᱮ᱾ ᱩᱱᱠᱩ ᱡᱟᱦᱟᱸ ᱠᱚ ᱵᱮᱨᱮᱫ ᱟᱠᱟᱱᱟ, ᱩᱱᱠᱩ ᱠᱚ ᱩᱰᱷᱟᱹᱣ ᱨᱩᱣᱟᱹᱲ ᱠᱚ, ᱩᱱᱠᱩ ᱢᱟᱹᱡᱷᱤ ᱠᱚ ᱩᱰᱷᱟᱹᱣ ᱨᱩᱣᱟᱹᱲ ᱠᱚ ᱜᱮ ᱱᱚᱣᱟ ᱵᱮᱵᱚᱥᱛᱷᱟ᱾ ᱩᱱᱠᱩ ᱜᱮᱠᱚ ᱛᱟᱦᱮᱱᱟ, ᱱᱟᱣᱟᱱ ᱠᱚᱫᱚ ᱵᱟᱞᱮ ᱵᱮᱱᱟᱣ ᱠᱚᱣᱟ, ᱵᱟᱹᱱᱩᱜ ᱠᱚᱣᱟ ᱡᱩᱫᱤ ᱵᱚ ᱵᱮᱱᱟᱣ ᱠᱚᱣᱟ᱾ ᱟᱨ ᱩᱱᱠᱩᱣᱟᱜ ᱠᱮᱵᱤᱱᱮᱴ ᱛᱮᱭᱟᱨᱮᱱ ᱯᱚᱨᱮ ᱩᱱᱠᱩ ᱴᱚᱞᱟ ᱯᱤᱪᱷᱤ ᱟᱠᱚᱣᱟᱜ ᱴᱚᱞᱟ ᱨᱮ ᱟᱠᱚ ᱠᱚ ᱨᱟᱡᱚᱜ ᱢᱟ, ᱢᱟᱹᱡᱷᱤ ᱨᱟᱡᱽ ᱢᱮᱱᱛᱮ ᱠᱚ ᱢᱮᱛᱟᱭ ᱢᱟ᱾ ᱛᱮᱦᱮᱧ ᱢᱟᱹᱡᱷᱤ ᱫᱚ ᱦᱩᱭᱩᱜ ᱠᱟᱱᱟ, ᱢᱟᱹᱡᱷᱤ ᱚᱠᱚᱭ ᱠᱟᱱᱟ? ᱢᱟᱹᱡᱷᱤᱭᱟᱜ ᱠᱟᱹᱢᱤ ᱪᱮᱫ ᱠᱟᱱᱟ ᱵᱚᱱ ᱧᱮᱞ ᱞᱮᱛᱟᱭ ᱜᱮ᱾ ᱱᱩᱠᱩ ᱢᱟᱹᱡᱷᱤ ᱢᱟᱯᱟᱡᱤ ᱜᱚᱢᱠᱮ, ᱟᱞᱚᱯᱮ ᱨᱟᱹᱜᱤᱭᱟᱹᱧᱟ, ᱟᱯᱮᱭᱟᱜ ᱥᱚᱛᱚ ᱠᱟᱛᱷᱟᱧ ᱞᱟᱹᱭᱟ, ᱵᱟᱝᱠᱷᱟᱱ ᱟᱯᱮ ᱯᱮ ᱚᱵᱷᱤᱥᱟᱯᱟᱹᱧ ᱠᱷᱟᱱ ᱫᱚ ᱜᱚᱡ ᱞᱚᱞᱟᱜ ᱟᱹᱧ᱾ ᱢᱟᱹᱡᱷᱤ ᱢᱟᱯᱟᱡᱤᱭᱟᱜ ᱠᱟᱛᱷᱟ, ᱢᱟᱹᱡᱷᱤ ᱪᱮᱫ ᱮ ᱠᱟᱹᱢᱤ ᱠᱟᱱᱟ, ᱱᱟᱭᱠᱮ ᱪᱮᱫ ᱮ ᱠᱟᱹᱢᱤ ᱠᱟᱱᱟ, ᱜᱚᱰᱮᱛ ᱪᱮᱫ ᱮ ᱠᱟᱹᱢᱤ ᱠᱟᱱᱟ, ᱱᱩᱠᱩᱣᱟᱜ ᱥᱚᱛᱚ ᱠᱟᱛᱷᱟ ᱡᱩᱫᱤᱧ ᱞᱟᱹᱭᱟ, ᱵᱟᱯᱨᱮ ᱫᱷᱚᱱ, ᱟᱯᱮ ᱫᱚ ᱴᱚᱞᱟ ᱨᱤᱱ ᱢᱩᱨᱩᱵᱤ ᱠᱟᱱᱟ ᱯᱮ, ᱟᱞᱚᱯᱮ ᱚᱵᱷᱤᱥᱟᱯ ᱠᱚ ᱟᱞᱚᱯᱮ ᱮᱢ ᱵᱟᱲᱟᱭᱟ᱾ ᱟᱫᱚ ᱯᱨᱚᱛᱷᱚᱢ ᱨᱮᱵᱤᱱ, ᱢᱟᱲᱟᱝ ᱨᱮᱵᱤᱱ ᱞᱟᱹᱭ ᱠᱮᱫᱟ ᱜᱚᱢᱠᱮ, ᱩᱱᱤ ᱜᱮ ᱡᱚᱛᱚᱣᱟᱜ ᱮ ᱠᱟᱹᱢᱤᱭᱟ, ᱱᱟᱭᱠᱮᱭ ᱠᱟᱹᱢᱤᱭᱟ, ᱟᱨ ᱪᱮᱫ ᱪᱷᱟᱹᱴᱭᱟᱹᱨ ᱮ ᱠᱟᱹᱢᱤᱭᱟ, ᱡᱚᱛᱚᱣᱟᱜ ᱵᱤᱱ ᱞᱟᱹᱭ ᱠᱮᱫᱟ, ᱪᱮᱫ ᱞᱤᱧ ᱞᱟᱹᱭᱟ? ᱚᱱᱟ ᱜᱮ ᱟᱨ ᱵᱤᱱ ᱞᱟᱹᱭᱟ᱾ ᱚᱱᱟ ᱠᱷᱟᱹᱛᱤᱨ ᱩᱱᱠᱩ ᱪᱮᱫ ᱠᱚ ᱠᱟᱹᱢᱤ ᱠᱟᱱᱟ, ᱵᱟᱠᱚ ᱠᱟᱹᱢᱤ ᱠᱟᱱᱟ᱾ ᱚᱱᱟ ᱟᱸᱡᱚᱢ ᱦᱩᱭ ᱠᱮᱫᱟ, ᱟᱫᱚ ᱪᱮᱫ ᱞᱤᱧ ᱞᱟᱹᱭᱟ? ᱵᱟᱝᱟ, ᱩᱱᱠᱩ ᱢᱟ ᱱᱟᱦᱟᱜ ᱟᱵᱚᱣᱟᱜ ᱵᱮᱵᱚᱥᱛᱟ ᱞᱮᱠᱟᱛᱮ ᱢᱟ ᱵᱚᱱ ᱢᱮᱛᱟ ᱠᱚ ᱠᱟᱱᱟ, ᱩᱱᱠᱩᱣᱟᱜ ᱠᱟᱹᱢᱤ ᱜᱩᱢᱟᱱ ᱫᱚ ᱟᱹᱰᱤ ᱥᱚᱨᱮᱥ ᱛᱟᱠᱚᱣᱟ᱾ ᱛᱚᱵᱮ ᱚᱱᱟ ᱥᱚᱨᱮᱥ ᱡᱤᱱᱤᱥ ᱵᱷᱤᱛᱤᱨ ᱨᱮ ᱱᱩᱠᱩᱣᱟᱜ ᱠᱟᱹᱢᱤ ᱜᱩᱢᱟᱱ ᱡᱩᱫᱤᱧ ᱞᱟᱹᱭ ᱟᱹᱱᱤᱡ, ᱟᱨ ᱱᱩᱠᱩ ᱱᱟᱜ ᱠᱚ, ᱱᱩᱠᱩ ᱠᱚ ᱨᱟᱹᱜᱤᱭᱟᱹᱧᱟ᱾ ᱵᱩᱡᱷᱟᱹᱣ ᱠᱮᱜᱼᱟ ᱵᱤᱱ? ᱭᱟ, ᱱᱚᱣᱟ ᱫᱚ ᱵᱟᱭ ᱟᱸᱡᱚᱢᱚᱜᱼᱟ, ᱤᱧᱟᱹᱜ ᱨᱚᱲ ᱠᱚᱫᱚ ᱱᱚᱰᱮ ᱥᱩᱨ ᱠᱟᱱᱟ᱾ ᱛᱚ ᱢᱟᱹᱡᱷᱤ ᱵᱟᱵᱟᱣᱟᱜ ᱠᱟᱛᱷᱟ, ᱢᱟᱹᱡᱷᱤ ᱵᱟᱵᱟ ᱫᱚ ᱜᱨᱟᱢ ᱨᱤᱱᱤᱡ ᱢᱤᱫᱴᱟᱝ ᱴᱚᱞᱟ ᱨᱤᱱᱤᱡ ᱨᱟᱡᱟ ᱠᱟᱱᱟᱭ᱾ ᱯᱮᱥᱟ ᱠᱷᱩᱱᱴᱤ ᱵᱚ ᱵᱤᱫ ᱠᱮᱫ ᱫᱚ 244 ᱟᱹᱭᱤᱱ ᱫᱷᱟᱨᱟ ᱞᱮᱠᱟᱛᱮ, ᱡᱟᱦᱟᱸ ᱠᱚ ᱢᱮᱱ ᱠᱮᱭᱟ ᱟᱵᱚᱣᱟᱜ ᱟᱹᱛᱩ ᱨᱮ ᱟᱵᱚ ᱜᱮ ᱨᱟᱡᱽ, ᱱᱚᱣᱟ ᱫᱚ ᱴᱷᱤᱠ ᱠᱟᱛᱷᱟ ᱜᱮᱠᱚ ᱢᱮᱱ ᱟᱠᱟᱫᱼᱟ᱾ ᱩᱱᱠᱩ ᱯᱮᱥᱟ ᱠᱚᱲᱟ ᱦᱚᱸ ᱵᱟᱞᱮ ᱵᱤᱨᱩᱫᱷᱮᱫ ᱠᱚᱣᱟ, ᱠᱤᱱᱛᱩ ᱯᱮᱥᱟ ᱠᱚᱲᱟ 244(1) ᱫᱷᱟᱨᱟ ᱵᱷᱟᱨᱚᱛ ᱥᱚᱨᱠᱟᱨ 1996 ᱢᱚᱥᱤᱦᱟ ᱨᱮ ᱡᱮᱛᱮ ᱯᱚᱧᱪᱚᱢ ᱚᱱᱩᱥᱩᱪᱤ ᱟᱨ ᱥᱚᱥᱴᱷᱚ ᱚᱱᱩᱥᱩᱪᱤ ᱱᱚᱣᱟ ᱟᱢᱮᱱᱰᱢᱮᱱᱴ ᱠᱟᱛᱮ 1996 ᱢᱚᱥᱤᱦᱟ ᱨᱮ 244(1) ᱫᱷᱟᱨᱟ ᱛᱮ ᱯᱮᱥᱟ ᱵᱟ Provision of the Panchayat Extension Schedule Area ᱡᱟᱦᱟᱸᱭ ᱵᱮᱱᱟᱣ ᱠᱮᱜᱼᱟ, ᱚᱱᱟ ᱨᱮᱱᱟᱜ ᱵᱮᱵᱚᱥᱛᱷᱟ ᱞᱮᱠᱟᱛᱮ, ᱚᱱᱟ ᱨᱮᱱᱟᱜ ᱵᱮᱵᱚᱥᱛᱷᱟ ᱞᱮᱠᱟᱛᱮ ᱵᱟ ᱯᱷᱤᱯᱛᱷ ᱥᱤᱰᱩᱞ ᱮᱨᱤᱭᱟ ᱞᱮᱠᱟᱛᱮ ᱫᱚ ᱟᱵᱚᱣᱟᱜ ᱤᱞᱮᱠᱥᱚᱱ ᱫᱚ ᱵᱟᱹᱪᱩᱜ ᱟᱱᱟ, ᱟᱵᱚᱣᱟᱜ ᱫᱚ ᱥᱤᱞᱮᱠᱥᱚᱱ ᱢᱮᱱᱟᱜᱼᱟ᱾ ᱛᱚ ᱤᱱᱟᱹ ᱯᱚᱨᱮ ᱫᱚ ᱟᱯᱮ ᱯᱮ ᱤᱞᱮᱠᱥᱚᱱᱟ ᱥᱮ ᱟᱯᱮ ᱯᱮ ᱥᱤᱞᱮᱠᱥᱚᱱᱟ, ᱚᱱᱟ ᱫᱚ ᱟᱯᱮ ᱴᱚᱞᱟ ᱨᱮᱯᱮ ᱵᱤᱪᱟᱹᱨᱟ᱾ ᱟᱨ ᱵᱤᱪᱟᱹᱨ ᱵᱟᱯᱮ ᱜᱟᱱ ᱠᱷᱟᱱ ᱫᱚ ᱟᱞᱮ ᱦᱚᱦᱚᱣᱟᱞᱮ ᱯᱮ, ᱵᱤᱪᱟᱹᱨ ᱦᱚᱴᱚ ᱠᱟᱜᱼᱟ ᱞᱮ᱾ ᱢᱟᱹᱡᱷᱤ ᱡᱮ ᱱᱩᱠᱩ ᱜᱨᱟᱢᱚ ᱥᱚᱵᱷᱟ ᱨᱮ ᱡᱟᱦᱟᱸ ᱠᱚ ᱥᱚᱫᱚᱥᱥᱚ ᱫᱟᱲᱮᱭᱟᱜᱼᱟ, ᱢᱟᱹᱡᱷᱤ ᱥᱚᱵᱷᱟ ᱵᱟ ᱱᱚᱣᱟ ᱜᱨᱟᱢᱚ ᱥᱚᱵᱷᱟ ᱨᱮ ᱡᱟᱦᱟᱸᱭᱮ ᱚᱫᱷᱭᱚᱠᱠᱷᱚ ᱫᱟᱲᱮᱭᱟᱜᱼᱟ, ᱚᱱᱟ ᱨᱮᱱᱟᱜ ᱵᱮᱵᱚᱥᱛᱷᱟ ᱫᱚ ᱦᱩᱭᱩᱜ ᱠᱟᱱᱟ ᱢᱟᱹᱡᱷᱤ ᱫᱚ ᱴᱚᱞᱟ ᱨᱤᱱᱤᱡ ᱯᱨᱚᱫᱷᱟᱱ, ᱵᱟ ᱢᱟᱡᱷ ᱵᱟ ᱢᱩᱠᱷᱭᱚ ᱵᱟ ᱩᱱᱤ ᱢᱩᱠᱷᱭᱚ ᱢᱚᱱᱛᱨᱤ ᱦᱚᱸᱠᱚ ᱢᱮᱛᱟᱭᱟ, ᱩᱱᱤ ᱦᱩᱭᱩᱜ ᱠᱟᱱᱟᱭ ᱢᱟᱹᱡᱷᱤ᱾ ᱛᱚ ᱢᱟᱹᱡᱷᱤᱭᱟᱜ ᱯᱟᱣᱟᱨ ᱴᱚᱞᱟ ᱨᱮ ᱩᱱᱟᱹᱝ ᱢᱮᱱᱟᱜ ᱛᱟᱭᱟ, ᱩᱱᱤ ᱫᱚ ᱴᱚᱞᱟ ᱨᱮᱱᱟᱜ ᱠᱟᱛᱷᱟᱭ ᱵᱩᱡᱷᱟᱹᱣᱟ, ᱚᱱᱟ ᱥᱟᱶᱛᱮ ᱯᱩᱲᱥᱟᱹ ᱨᱮᱱᱟᱜ ᱠᱟᱛᱷᱟ ᱦᱚᱸᱭ ᱵᱩᱡᱷᱟᱹᱣᱟ᱾ ᱟᱵᱚ ᱯᱩᱲᱥᱟᱹ ᱢᱟᱹᱡᱷᱤ ᱢᱮᱱᱟᱜ ᱠᱚᱣᱟ, ᱯᱮ ᱵᱟᱲᱟᱭ ᱜᱮ ᱛᱟᱵᱚ, ᱢᱟᱲᱟᱝ ᱠᱷᱚᱱ ᱯᱩᱲᱥᱟᱹ ᱢᱟᱹᱡᱷᱤ ᱠᱟᱛᱷᱟ ᱵᱚ ᱢᱮᱱᱟ᱾ ᱛᱚ ᱩᱱᱤ ᱫᱚ ᱯᱩᱲᱥᱟᱹ ᱥᱟᱞᱟᱜ ᱦᱚᱸᱭ ᱢᱮᱥᱟᱜᱼᱟ᱾ ᱩᱱᱤ ᱦᱩᱭᱩᱜ ᱠᱟᱱᱟᱭ ᱢᱟᱹᱡᱷᱤ᱾ ᱟᱨ ᱢᱟᱹᱡᱷᱤ ᱪᱮᱫ ᱮ ᱪᱤᱠᱟᱹᱭᱟ? ᱩᱱᱤ ᱫᱚ ᱥᱟᱥᱚᱠᱚᱜ ᱠᱟᱱᱟᱭ᱾ ᱴᱚᱞᱟᱭ ᱥᱟᱥᱚᱱ ᱨᱮᱱᱟᱜ ᱠᱷᱮᱢᱛᱟ ᱩᱱᱤ ᱴᱷᱮᱱ ᱢᱚᱡᱩᱫ ᱢᱮᱱᱟᱜᱼᱟ᱾ ᱩᱱᱤ ᱦᱩᱭᱩᱜ ᱠᱟᱱᱟᱭ ᱢᱟᱹᱡᱷᱤ᱾ ᱟᱨ ᱢᱟᱹᱡᱷᱤᱭᱟᱜ ᱯᱟᱣᱟᱨ ᱪᱮᱫ ᱢᱮᱱᱟᱜ ᱛᱟᱭᱟ? ᱠᱷᱟᱡᱽᱱᱟ ᱟᱹᱫᱟᱹᱭ ᱨᱮᱱᱟᱜ ᱯᱟᱣᱟᱨ ᱢᱟᱹᱡᱷᱤᱭᱟᱜ ᱢᱮᱱᱟᱜ ᱛᱟᱭᱟ᱾ ᱠᱷᱟᱡᱽᱱᱟ ᱟᱹᱫᱟᱹᱭ ᱨᱮᱱᱟᱜ ᱠᱷᱮᱢᱛᱟ ᱢᱟᱹᱡᱷᱤᱭᱟᱜ ᱢᱮᱱᱟᱜᱼᱟ᱾ ᱴᱮᱠᱥ ᱟᱹᱫᱟᱹᱭ ᱨᱮᱱᱟᱜ ᱠᱷᱮᱢᱛᱟ ᱢᱟᱹᱡᱷᱤᱭᱟᱜ ᱢᱮᱱᱟᱜᱼᱟ᱾ ᱥᱚᱝᱵᱤᱫᱷᱟᱱ ᱨᱮ ᱡᱩᱫᱤ ᱴᱮᱠᱥ ᱯᱟᱥ ᱠᱟᱛᱮ ᱦᱮᱡ ᱮᱱᱟ, ᱚᱱᱟ ᱠᱟᱨᱡᱚ ᱢᱟᱹᱡᱷᱤ ᱴᱷᱮᱱ ᱥᱮᱴᱮᱨᱚᱜᱼᱟ᱾ ᱟᱨ ᱢᱟᱹᱡᱷᱤ ᱚᱱᱟ ᱟᱠᱟᱨ ᱛᱮ ᱚᱱᱟ ᱫᱚᱭ ᱟᱹᱫᱟᱹᱭ ᱟᱹᱜᱩᱭᱟ᱾ ᱟᱨ ᱚᱱᱟ ᱫᱚ ᱢᱟᱹᱡᱷᱤ ᱯᱷᱟᱱᱰ ᱛᱟᱦᱮᱱᱟ᱾ ᱟᱨ ᱢᱟᱹᱡᱷᱤ ᱟᱡᱟᱜ ᱴᱚᱞᱟ ᱨᱮ ᱡᱟᱦᱟᱸ ᱵᱮᱵᱚᱥᱛᱷᱟ ᱠᱟᱛᱷᱟ, ᱚᱸᱰᱮ ᱢᱟᱹᱡᱷᱤ ᱨᱤᱱ ᱠᱮᱵᱤᱱᱮᱴ ᱫᱩᱲᱩᱵ ᱠᱟᱛᱮ ᱚᱱᱟ ᱠᱚ ᱵᱮᱵᱚᱥᱛᱷᱟᱭᱟ᱾ ᱱᱚᱣᱟ ᱵᱮᱵᱚᱥᱛᱷᱟ ᱢᱮᱱᱟᱜᱼᱟ ᱥᱚᱝᱵᱤᱫᱷᱟᱱ ᱨᱮ᱾ ᱟᱨᱴᱤᱠᱮᱞ 13(3) ᱠᱚ ᱨᱮ ᱧᱮᱞ ᱯᱮ, ᱚᱞ ᱟᱠᱟᱱᱟ᱾ ᱤᱱᱟᱹ ᱯᱚᱨᱮ ᱦᱤᱡᱩᱜ ᱯᱮ ᱯᱟᱨᱟᱱᱤᱠ᱾ ᱯᱟᱨᱟᱱᱤᱠᱟᱜ ᱠᱟᱹᱢᱤ ᱪᱮᱫ ᱠᱟᱱᱟ? ᱯᱟᱨᱟᱱᱤᱠ ᱫᱚ ᱦᱩᱭᱩᱜ ᱠᱟᱱᱟ ᱱᱤᱡᱮ ᱩᱯᱚ ᱢᱟᱹᱡᱷᱤ ᱦᱚᱸ ᱩᱱᱤ ᱠᱚ ᱢᱮᱛᱟᱭᱟ᱾ ᱢᱟᱹᱡᱷᱤ ᱵᱟᱵᱟ ᱡᱩᱫᱤ ᱵᱟᱭ ᱛᱟᱦᱮᱱᱟ, ᱚᱱᱟ ᱵᱮᱲᱟ ᱨᱮ ᱯᱟᱨᱟᱱᱤᱠ ᱢᱟᱹᱡᱷᱤᱭᱟᱜ ᱠᱟᱹᱢᱤ ᱛᱚᱨᱟᱣ ᱫᱟᱲᱮᱭᱟᱜᱼᱟᱭ᱾ ᱟᱨ ᱩᱱᱤ ᱫᱚ ᱦᱩᱭᱩᱜ ᱠᱟᱱᱟ ᱨᱟᱥᱴᱨᱚᱯᱚᱛᱤ ᱥᱚᱢᱟᱱ ᱯᱟᱣᱟᱨ ᱛᱟᱭ᱾ ᱡᱩᱫᱤ ᱢᱟᱹᱡᱷᱤ ᱦᱩᱭᱩᱜᱼᱟᱭ ᱯᱨᱚᱫᱷᱟᱱ ᱢᱚᱱᱛᱨᱤ, ᱯᱟᱨᱟᱱᱤᱠ ᱮ ᱦᱩᱭᱩᱜᱼᱟ ᱨᱟᱥᱴᱨᱚᱯᱚᱛᱤ᱾ ᱩᱱᱤ ᱫᱚ ᱨᱟᱥᱴᱨᱚᱯᱚᱛᱤ ᱠᱷᱮᱢᱛᱟ ᱡᱟᱦᱟᱸ, ᱢᱤᱫᱴᱟᱝ ᱯᱟᱨᱟᱱᱤᱠᱟᱜ ᱠᱷᱮᱢᱛᱟ ᱦᱚᱸ ᱚᱱᱟ ᱜᱮ ᱛᱟᱭ᱾ ᱵᱷᱟᱨᱚᱛ ᱵᱚᱨᱥᱚ ᱨᱮ ᱡᱩᱫᱤ ᱯᱨᱚᱫᱷᱟᱱ ᱢᱚᱱᱛᱨᱤ ᱵᱟᱭ ᱛᱟᱦᱮᱱᱟ, ᱛᱟᱦᱞᱮ ᱨᱟᱥᱴᱨᱚᱯᱚᱛᱤ ᱟᱭᱤᱱᱮ ᱡᱟᱹᱨᱤᱭᱟ᱾ ᱵᱟ ᱵᱷᱟᱨᱚᱛᱮ ᱥᱟᱥᱚᱱᱟ᱾ ᱚᱱᱠᱟ ᱜᱮ ᱢᱤᱫᱴᱮᱱ ᱴᱚᱞᱟ ᱨᱮ ᱡᱩᱫᱤ ᱢᱟᱹᱡᱷᱤ ᱵᱟᱹᱱᱩᱜ ᱮᱭᱟ, ᱚᱱᱟ ᱠᱷᱮᱛᱨᱚ ᱨᱮ ᱢᱤᱫᱴᱮᱱ ᱯᱟᱨᱟᱱᱤᱠ ᱴᱚᱞᱟ ᱥᱟᱥᱚᱱ ᱨᱮᱱᱟᱜ ᱠᱷᱮᱢᱛᱟ ᱢᱮᱱᱟᱜ ᱛᱟᱭᱟ, ᱩᱱᱤ ᱦᱩᱭᱩᱜ ᱠᱟᱱᱟᱭ ᱯᱟᱨᱟᱱᱤᱠ᱾ ᱟᱨ ᱯᱟᱨᱟᱱᱤᱠ ᱪᱮᱫ ᱮ ᱪᱤᱠᱟᱹᱭᱟ? ᱴᱚᱞᱟ ᱨᱮᱱᱟᱜ ᱡᱮ ᱠᱳᱱᱳᱥᱤ ᱚᱯᱚᱨᱟᱫᱷ, ᱡᱮ ᱠᱳᱱᱳᱥᱤ ᱢᱟᱢᱞᱟ, ᱱᱚᱣᱟ ᱵᱤᱪᱟᱨ ᱵᱤᱢᱚᱨᱥᱚ ᱠᱟᱛᱮ ᱱᱮᱭᱟᱭ ᱯᱨᱚᱫᱟᱱ ᱨᱮᱱᱟᱜ ᱩᱱᱤᱭᱟᱜ ᱦᱚᱸ ᱵᱮᱵᱚᱥᱛᱷᱟ ᱢᱮᱱᱟᱜᱼᱟ᱾ ᱩᱱᱤ ᱦᱩᱭᱩᱜ ᱠᱟᱱᱟᱭ ᱯᱟᱨᱟᱱᱤᱠ᱾ ᱛᱟᱦᱞᱮ ᱟᱵᱚ ᱴᱚᱞᱟ ᱨᱮ ᱢᱟᱹᱡᱷᱤ ᱪᱮᱫ ᱮ ᱠᱟᱹᱢᱤᱭᱟ, ᱴᱚᱞᱟ ᱨᱮ ᱯᱟᱨᱟᱱᱤᱠ ᱪᱮᱫ ᱮ ᱠᱟᱹᱢᱤᱭᱟ, ᱱᱚᱣᱟ ᱡᱤᱱᱤᱥ ᱴᱷᱤᱠᱟᱹ ᱫᱚᱦᱚᱭ ᱛᱟᱵᱚᱱ ᱯᱮ ᱟᱨ ᱚᱱᱟ ᱞᱮᱠᱟ ᱠᱟᱹᱢᱤ ᱜᱩᱢᱟᱹᱱ ᱢᱟᱲᱟᱝ ᱛᱟᱵᱚᱱ ᱯᱮ᱾ ᱤᱱᱟᱹ ᱯᱚᱨᱮ ᱦᱤᱡᱩᱜ ᱛᱟᱵᱚᱱ ᱯᱮ ᱜᱚᱰᱮᱛ ᱵᱟᱵᱟ᱾ ᱜᱚᱰᱮᱛ ᱵᱟᱵᱟ ᱫᱚ ᱢᱟᱹᱡᱷᱤ ᱥᱚᱪᱤᱵ ᱠᱟᱱᱟᱭ ᱵᱟ ᱥᱮᱠᱨᱮᱴᱟᱨᱤ ᱠᱟᱱᱟᱭ᱾ ᱥᱚᱝᱵᱤᱫᱷᱟᱱ ᱟᱫᱷᱟᱨ ᱛᱮ, ᱥᱚᱝᱵᱤᱫᱷᱟᱱ ᱞᱮᱠᱟᱛᱮ ᱢᱟᱹᱡᱷᱤ ᱵᱟᱵᱟᱭ ᱪᱤᱯ ᱥᱮᱠᱨᱮᱴᱟᱨᱤ ᱫᱚ ᱦᱩᱭᱩᱜ ᱠᱟᱱᱟ ᱜᱚᱰᱮᱛ ᱵᱟᱵᱟ᱾ ᱛᱚ ᱟᱵᱚᱣᱟᱜ ᱥᱟᱨᱱᱟ ᱫᱷᱚᱨᱚᱢ ᱵᱮᱵᱚᱥᱛᱷᱟ ᱞᱮᱠᱟᱛᱮ ᱦᱚᱸ ᱩᱱᱤ ᱫᱚ ᱢᱟᱹᱡᱷᱤ ᱵᱟᱵᱟᱭ ᱱᱤᱠᱚᱴᱚᱛᱚᱨ ᱦᱚᱲ ᱠᱟᱱᱟ᱾ ᱢᱟᱹᱡᱷᱤ ᱡᱟᱦᱟᱸᱭ ᱦᱩᱠᱩᱢᱟᱭᱟ, ᱜᱚᱰᱮᱛ ᱚᱱᱠᱟ ᱜᱮ ᱠᱟᱹᱢᱤᱭᱟᱭ᱾ ᱢᱟᱹᱡᱷᱤ ᱫᱚ ᱯᱟᱨᱟᱵᱽ ᱯᱩᱱᱟᱹᱭ ᱨᱮᱱᱟᱜ ᱥᱩᱪᱱᱟᱭ ᱮᱢᱟ ᱴᱚᱞᱟ ᱨᱮ, ᱵᱚᱸᱜᱟ ᱵᱩᱨᱩ ᱨᱮᱱᱟᱜ ᱥᱩᱪᱱᱟᱭ ᱮᱢᱟ ᱯᱟᱨᱟᱵᱽ ᱨᱮ, ᱜᱚᱡ ᱜᱩᱨ ᱨᱮᱱᱟᱜ ᱥᱩᱪᱱᱟᱭ ᱮᱢᱟ ᱯᱟᱨᱟᱵᱽ ᱴᱚᱞᱟ ᱨᱮ, ᱡᱟᱱᱟᱢ ᱧᱩᱢ ᱪᱷᱩᱛ ᱪᱷᱟᱹᱴᱭᱟᱹᱨ ᱨᱮᱱᱟᱜ ᱥᱩᱪᱱᱟᱭ ᱮᱢᱟ ᱱᱤᱡ ᱵᱟ ᱩᱱᱤ ᱵᱟᱲᱟᱭ ᱦᱚᱪᱚ ᱠᱚᱣᱟᱭ ᱴᱚᱞᱟ ᱦᱚᱲ ᱠᱚ, ᱚᱱᱟ ᱫᱟᱭᱤᱛᱛᱚ ᱦᱩᱭᱩᱜ ᱠᱟᱱᱟ ᱜᱚᱰᱮᱛᱟᱜ᱾ ᱟᱨ ᱜᱚᱰᱮᱛ ᱪᱮᱫ ᱮ ᱠᱟᱹᱢᱤᱭᱟ? ᱢᱟᱹᱡᱷᱤᱭᱟᱜ ᱦᱩᱠᱩᱢ ᱛᱮ, ᱢᱟᱹᱡᱷᱤᱭᱟᱜ ᱦᱩᱠᱩᱢ ᱛᱮ ᱴᱚᱞᱟ ᱨᱮ ᱠᱷᱟᱡᱽᱱᱟ ᱟᱹᱫᱟᱹᱭ ᱨᱮᱱᱟᱜ ᱵᱮᱵᱚᱥᱛᱷᱟᱭ ᱠᱚᱨᱟᱣᱟ᱾ ᱩᱱᱤ ᱦᱩᱭᱩᱜ ᱠᱟᱱᱟ ᱜᱚᱰᱮᱛ ᱵᱟᱵᱟ᱾ ᱛᱚ ᱜᱚᱰᱮᱛᱟᱜ ᱠᱟᱹᱢᱤ ᱱᱚᱰᱮ ᱫᱚ ᱵᱟᱹᱱᱩᱜ ᱟᱱᱟ, ᱩᱱᱤᱭᱟᱜ ᱠᱟᱹᱢᱤ ᱥᱚᱨᱜᱚᱯᱩᱨᱤ ᱨᱮᱦᱚᱸ ᱢᱮᱱᱟᱜ ᱟᱹᱱᱤᱡ᱾ ᱩᱱᱤᱭᱟᱜ ᱠᱟᱹᱢᱤ ᱥᱚᱨᱜᱚᱯᱩᱨᱤ ᱨᱮᱦᱚᱸ ᱢᱮᱱᱟᱜᱼᱟ᱾ ᱡᱟᱦᱟᱸᱭ ᱠᱤ ᱥᱤᱢ ᱨᱟᱜ ᱵᱷᱩᱨᱠᱟᱹ ᱤᱯᱤᱞ ᱜᱚᱰᱮᱛ ᱵᱟᱵᱟ ᱢᱮᱱᱛᱮ ᱩᱱᱤ ᱦᱚᱸ ᱥᱚᱨᱜᱚᱯᱩᱨᱤ ᱨᱮ ᱠᱟᱹᱢᱤ ᱠᱟᱱᱟ ᱱᱤᱡ᱾ ᱟᱨ ᱪᱮᱫ ᱮ ᱪᱤᱠᱟᱹᱭᱟ ᱜᱚᱰᱮᱛ ᱵᱟᱵᱟ? ᱡᱚᱱᱚᱜᱚᱬᱚᱱᱟ, ᱟᱹᱛᱩ ᱦᱚᱲᱮ ᱦᱤᱥᱟᱹᱵ ᱠᱚᱣᱟ᱾ ᱢᱤᱫᱴᱟᱝ ᱟᱡᱟᱜ ᱟᱹᱛᱩ ᱨᱮ ᱛᱤᱱᱟᱹᱝ ᱦᱚᱲ ᱢᱮᱱᱟᱜ ᱠᱚᱣᱟ, ᱱᱟᱵᱟᱲᱚᱠ ᱠᱚ ᱛᱤᱱᱟᱹᱝᱟ, ᱥᱟᱵᱟᱲᱚᱠ ᱠᱚ ᱛᱤᱱᱟᱹᱝᱟ, ᱜᱚᱡ ᱮᱱᱟ ᱠᱚ ᱛᱤᱱᱟᱹᱝ ᱦᱚᱲ, ᱡᱟᱱᱟᱢ ᱮᱱᱟ ᱠᱚ ᱛᱤᱱᱟᱹᱝ ᱦᱚᱲ, ᱱᱚᱣᱟ ᱦᱤᱥᱟᱹᱵ ᱦᱚᱸ ᱜᱚᱰᱮᱛ ᱵᱟᱵᱟ᱾ ᱟᱵᱚᱭᱤᱡ ᱜᱚᱰᱮᱛ ᱵᱟᱵᱟ ᱱᱤᱛ ᱦᱚᱸ ᱴᱚᱞᱟ ᱨᱮ ᱦᱚᱲ ᱜᱮ ᱵᱟᱭ ᱦᱤᱥᱟᱹᱵ ᱟᱠᱟᱫ ᱠᱚᱣᱟ᱾ ᱠᱩᱞᱤᱭᱮᱢ ᱵᱟᱭ ᱞᱟᱹᱭ ᱫᱟᱲᱮᱭᱟᱜᱼᱟ᱾ ᱢᱟᱹᱡᱷᱤ ᱵᱟᱵᱟ ᱦᱚᱸ ᱵᱟᱭ ᱵᱟᱲᱟᱭᱟ, ᱤᱧᱟᱹᱜ ᱴᱚᱞᱟ ᱨᱮ ᱛᱤᱱᱟᱹᱜ ᱟᱠᱚ ᱦᱚᱲ ᱵᱟᱭ ᱵᱟᱲᱟᱭᱟ᱾ ᱩᱱᱤ ᱡᱩᱫᱤᱢ ᱠᱩᱞᱤᱭᱮᱭᱟ, 5 ᱵᱚᱨᱥᱚ ᱵᱷᱤᱛᱤᱨ ᱨᱮ ᱛᱤᱱᱟᱹᱜ ᱮᱢ ᱵᱟᱯᱞᱟ ᱠᱮᱫ ᱠᱚᱣᱟ, ᱚᱱᱟ ᱨᱮᱱᱟᱜ ᱩᱛᱛᱚᱨ ᱦᱚᱸ ᱵᱟᱝ ᱧᱟᱢᱚᱜᱼᱟ᱾ ᱩᱱᱤ ᱡᱩᱫᱤᱢ ᱠᱩᱞᱤ ᱠᱚᱣᱟ, ᱱᱩᱠᱩ ᱢᱟᱹᱡᱷᱤ ᱢᱟᱯᱟᱡᱷᱤ ᱡᱩᱫᱤᱢ ᱠᱩᱞᱤ ᱠᱚᱣᱟ, ᱟᱯᱮ 5 ᱵᱚᱨᱥᱚ ᱵᱷᱤᱛᱤᱨ ᱨᱮ ᱟᱯᱮᱭᱟᱜ ᱴᱚᱞᱟ ᱨᱮ ᱛᱤᱱᱟᱹᱜ ᱯᱮ ᱵᱷᱟᱸᱰᱟᱱ ᱠᱮᱫ ᱠᱚᱣᱟ, ᱚᱱᱟ ᱦᱚᱸ ᱵᱟᱠᱚ ᱞᱟᱹᱭᱟ᱾ ᱛᱚ ᱥᱚᱢᱚᱥᱥᱟ ᱱᱚᱣᱟ ᱠᱟᱱᱟ, ᱱᱚᱣᱟ ᱠᱟᱛᱷᱟ ᱡᱮᱛᱮ ᱵᱮᱲᱮᱧ ᱨᱚᱲ ᱠᱟᱱᱟ, ᱢᱟᱹᱡᱷᱤ ᱢᱟᱯᱟᱡᱷᱤ ᱠᱚ ᱦᱟᱹᱥᱩ ᱯᱮ ᱛᱟᱵᱚᱱ, ᱟᱞᱚᱯᱮ ᱚᱵᱷᱤᱥᱟᱯ ᱯᱮ, ᱚᱱᱟ ᱯᱨᱚᱛᱤ ᱥᱚᱪᱮᱛᱚᱱᱚᱜ ᱛᱟᱵᱚᱱ᱾ ᱱᱤᱭᱟᱹ ᱯᱚᱨᱮ ᱱᱚᱜᱼᱚᱭ ᱡᱮ ᱛᱮᱦᱮᱧᱟᱜ ᱫᱩᱯᱲᱩᱵ ᱨᱮᱞᱮ ᱛᱚᱞ ᱦᱚᱴᱚ ᱠᱟᱯᱮ ᱠᱟᱱᱟ, ᱚᱱᱟ ᱛᱚᱞ ᱦᱚᱴᱚ ᱠᱟᱯᱮᱭᱟᱞᱤᱧ ᱞᱮ ᱢᱟᱱᱮ ᱫᱚ ᱟᱯᱮ ᱚᱱᱟ ᱠᱚ ᱯᱨᱚᱛᱤ ᱥᱚᱪᱮᱛᱚᱱᱚᱜ ᱯᱮ᱾ ᱢᱟᱹᱡᱷᱤ ᱵᱟᱵᱟ ᱟᱡᱟᱜ ᱴᱚᱞᱟ ᱨᱮ ᱥᱟᱥᱚᱱᱮ ᱡᱟᱹᱨᱤᱭᱟ ᱮᱵᱚᱝ ᱩᱱᱤ ᱨᱤᱠᱟᱹᱭᱟᱭ ᱪᱮᱫ ᱞᱮᱠᱟᱨᱮ ᱥᱚ ᱤᱧᱟᱜ ᱴᱚᱞᱟ ᱨᱮᱱᱟᱜ ᱠᱷᱟᱡᱽᱱᱟ ᱤᱧ ᱴᱷᱮᱱ ᱜᱤᱧ ᱫᱚᱦᱚᱭᱟ, ᱚᱸᱰᱮ ᱠᱚᱞᱮᱠᱴᱚᱨ ᱚᱯᱷᱤᱥ ᱛᱮ ᱟᱞᱚᱢ ᱥᱮᱱ ᱦᱚᱪᱚ᱾ ᱤᱱᱟᱹ ᱯᱚᱨᱮ ᱦᱤᱡᱩᱜ ᱛᱟᱵᱚ ᱯᱮ ᱡᱚᱜᱽ ᱢᱟᱹᱡᱷᱤᱭᱟᱜ ᱠᱟᱹᱢᱤ ᱦᱚᱨᱟ᱾ ᱡᱚᱜᱽ ᱢᱟᱹᱡᱷᱤ ᱫᱚ ᱡᱚᱜᱽ ᱢᱟᱹᱡᱷᱤ ᱫᱚ ᱦᱩᱭᱩᱜ ᱠᱟᱱᱟ, ᱡᱚᱜᱽ ᱢᱟᱹᱡᱷᱤ ᱱᱩᱭ ᱡᱮ ᱡᱚᱜᱽ ᱢᱟᱹᱡᱷᱤ ᱡᱟᱦᱟᱸᱭ ᱵᱚ ᱢᱮᱛᱟᱭ ᱠᱟᱱᱟ, ᱡᱚᱜᱽ ᱢᱟᱹᱡᱷᱤᱭᱟᱜ ᱠᱟᱹᱢᱤ ᱫᱚ ᱦᱩᱭᱩᱜ ᱠᱟᱱ ᱛᱟᱭᱟ, ᱩᱱᱤ ᱫᱚ ᱵᱟᱯᱞᱟ ᱨᱮᱱᱟᱜ ᱠᱟᱹᱢᱤ ᱦᱚᱨᱟ ᱛᱟᱭ᱾ ᱠᱮᱵᱚᱞ ᱡᱚᱜᱽ ᱢᱟᱹᱡᱷᱤᱭᱟᱜ ᱫᱟᱭᱤᱛᱛᱚ ᱫᱚ ᱦᱩᱭᱩᱜ ᱠᱟᱱᱟ ᱵᱟᱯᱞᱟ᱾ ᱛᱤᱱᱟᱹᱝ ᱯᱨᱚᱠᱟᱨᱮ ᱵᱟᱯᱞᱟ ᱠᱚᱣᱟ? ᱩᱱᱤᱭᱟᱜ ᱫᱚ ᱵᱟᱯᱞᱟ ᱦᱩᱭᱩᱜ ᱠᱟᱱᱟ ᱢᱤᱫᱴᱟᱝ ᱥᱟᱹᱜᱩᱱ ᱵᱟᱯᱞᱟ, ᱢᱤᱫᱴᱟᱝ ᱨᱟᱺᱰᱤ ᱵᱟᱯᱞᱟ, ᱢᱤᱫᱴᱟᱝ ᱪᱷᱟᱹᱰᱣᱤ ᱵᱟᱯᱞᱟ, ᱢᱤᱫᱴᱟᱝ ᱪᱷᱟᱹᱴᱭᱟᱹᱨ ᱵᱟᱯᱞᱟ᱾ ᱛᱚ ᱱᱚᱣᱟ ᱠᱚ ᱵᱟᱯᱞᱟ ᱠᱟᱹᱢᱤ ᱦᱚᱨᱟ ᱫᱚ ᱡᱚᱜᱽ ᱢᱟᱹᱡᱷᱤ ᱠᱟᱹᱢᱤᱭᱟᱭ᱾ ᱚᱱᱟ ᱫᱚ ᱫᱟᱭᱤᱛᱛᱚ ᱫᱚ ᱢᱟᱹᱡᱷᱤᱭᱟᱜ ᱵᱟᱝ ᱠᱟᱱᱟ, ᱯᱟᱨᱟᱱᱤᱠᱟᱜ ᱵᱟᱝ ᱠᱟᱱᱟ᱾ ᱮᱵᱚᱝ ᱩᱱᱤ ᱡᱚᱜᱽ ᱢᱟᱹᱡᱷᱤ ᱵᱟᱯᱞᱟ ᱨᱮ ᱡᱟᱦᱟᱱᱟᱜ ᱜᱮ ᱜᱚᱱᱰᱚᱜᱳᱞ ᱦᱩᱭᱩᱜᱼᱟ, ᱛᱚ ᱚᱱᱟ ᱫᱚ ᱟᱡ ᱜᱮ ᱥᱚᱢᱟᱫᱷᱟᱱᱟᱭ᱾ ᱚᱠᱚᱭ? ᱡᱚᱜᱽ ᱢᱟᱹᱡᱷᱤ ᱚᱱᱟ ᱫᱚᱭ ᱥᱚᱢᱟᱫᱷᱟᱱᱟ᱾ ᱚᱱᱟ ᱦᱩᱭᱩᱜ ᱠᱟᱱᱟ ᱟᱡᱟᱜ ᱵᱮᱵᱚᱥᱛᱷᱟ᱾ ᱵᱟᱯᱞᱟ ᱨᱮᱱᱟᱜ ᱛᱚᱢᱟᱢ ᱫᱟᱭᱤᱛᱛᱚ ᱫᱚ ᱡᱚᱜᱽ ᱢᱟᱹᱡᱷᱤ ᱠᱚ ᱮᱢ ᱟᱠᱟᱣᱟᱫᱮᱭᱟ᱾ ᱩᱱᱤ ᱦᱩᱭᱩᱜ ᱠᱟᱱᱟ ᱡᱚᱜᱽ ᱢᱟᱹᱡᱷᱤ᱾ ᱛᱟᱨᱯᱚᱨᱮ ᱡᱚᱜᱽ ᱯᱟᱨᱟᱱᱤᱠ᱾ ᱡᱚᱜᱽ ᱯᱟᱨᱟᱱᱤᱠ ᱫᱚ ᱦᱩᱭᱩᱜ ᱠᱟᱱᱟ ᱩᱯᱚᱡᱚᱜᱽ ᱡᱚᱜᱽ ᱯᱟᱨᱟᱱᱤᱠ, ᱡᱚᱜᱽ ᱢᱟᱹᱡᱷᱤ᱾ ᱡᱚᱜᱽ ᱢᱟᱹᱡᱷᱤ ᱡᱩᱫᱤ ᱵᱟᱭ ᱛᱟᱦᱮᱱᱟ, ᱚᱱᱟ ᱵᱮᱲᱟ ᱨᱮ ᱡᱩᱫᱤ ᱴᱚᱞᱟ ᱨᱮᱱᱟᱜ ᱠᱳᱱᱳᱥᱤ ᱵᱟᱯᱞᱟ ᱠᱟᱹᱢᱤ ᱦᱚᱨᱟ ᱥᱟᱨ ᱥᱟᱹᱜᱩᱱ ᱮᱱᱟ, ᱛᱚ ᱚᱱᱟ ᱵᱮᱲᱟ ᱨᱮ ᱡᱚᱜᱽ ᱯᱟᱨᱟᱱᱤᱠ ᱮ ᱠᱟᱹᱢᱤᱭᱟ᱾ ᱡᱤᱱᱛᱤ ᱡᱚᱜᱽ ᱯᱟᱨᱟᱱᱤᱠ ᱟᱨ ᱢᱟᱹᱡᱷᱤ ᱟᱨ ᱯᱟᱨᱟᱱᱤᱠ, ᱱᱚᱰᱮ ᱦᱚᱸ ᱚᱱᱠᱟ ᱜᱮ ᱡᱚᱜᱽ ᱢᱟᱹᱡᱷᱤ ᱟᱨ ᱡᱚᱜᱽ ᱯᱟᱨᱟᱱᱤᱠ, ᱱᱩᱠᱤᱱ ᱫᱚ ᱟᱹᱠᱤᱱ ᱠᱟᱱᱟ ᱠᱤᱱ᱾ ᱦᱟᱸᱰᱮ ᱦᱚᱸ ᱢᱟᱹᱡᱷᱤ ᱟᱨ ᱯᱟᱨᱟᱱᱤᱠ, ᱩᱱᱠᱤᱱ ᱫᱚ ᱟᱹᱠᱤᱱ ᱠᱟᱱᱟ ᱠᱤᱱ᱾ ᱟᱨ ᱱᱩᱠᱤᱱ ᱫᱚ ᱡᱚᱜᱽ ᱢᱟᱹᱡᱷᱤ ᱟᱨ ᱡᱚᱜᱽ ᱯᱟᱨᱟᱱᱤᱠ, ᱱᱩᱠᱤᱱ ᱦᱚᱸ ᱟᱹᱠᱤᱱ ᱠᱟᱱᱟ ᱠᱤᱱ᱾ ᱡᱚᱜᱽ ᱢᱟᱹᱡᱷᱤ ᱚᱱᱩᱯᱚᱥᱛᱷᱤᱛ ᱨᱮ ᱡᱚᱜᱽ ᱯᱟᱨᱟᱱᱤᱠ ᱠᱟᱹᱢᱤ ᱫᱟᱲᱮᱭᱟᱜᱼᱟ, ᱢᱟᱹᱡᱷᱤ ᱚᱱᱩᱯᱚᱥᱛᱷᱤᱛ ᱨᱮ ᱯᱟᱨᱟᱱᱤᱠ ᱮ ᱠᱟᱹᱢᱤ ᱫᱟᱲᱮᱭᱟᱜᱼᱟ᱾ ᱱᱩᱠᱤᱱᱟᱜ ᱫᱚ ᱯᱚᱨᱚᱥᱯᱚᱨ ᱱᱩᱠᱩ ᱥᱚᱢᱯᱚᱨᱠᱚ ᱟᱠᱚᱣᱟᱜ ᱢᱮᱱᱟᱜ ᱛᱟᱠᱚᱣᱟ᱾ ᱛᱟᱨᱯᱚᱨᱮ ᱚᱱᱟ ᱵᱷᱤᱛᱤᱨ ᱨᱮ ᱢᱤᱫᱴᱟᱝ ᱮ ᱛᱟᱦᱮᱱ ᱠᱟᱱᱟ ᱵᱷᱚᱞ ᱵᱷᱟᱹᱭ, ᱡᱟᱦᱟᱸᱭ ᱵᱚ ᱢᱮᱛᱟᱭ ᱠᱟᱱᱟ, ᱵᱟ ᱩᱱᱤ ᱫᱚ ᱵᱷᱟᱹᱜᱤ ᱵᱷᱟᱹᱞᱟᱹᱭ ᱠᱚ ᱢᱮᱛᱟᱭ ᱠᱟᱱᱟ᱾ ᱚᱱᱟ ᱱᱚᱣᱟ ᱡᱤᱱᱤᱥ ᱢᱤᱢᱤᱫᱴᱟᱝ ᱴᱚᱞᱟ ᱨᱮ ᱟᱵᱚᱨᱮᱱ ᱯᱟᱹᱴᱷᱩᱣᱟᱹ ᱠᱚᱲᱟ ᱠᱩᱲᱤ, ᱱᱩᱭ ᱫᱚ ᱫᱤᱠᱩ ᱛᱮ ᱵᱷᱚᱞ ᱵᱷᱟᱹᱭ ᱪᱟᱜ ᱠᱚ ᱢᱮᱛᱟᱭ᱾ ᱵᱟᱹᱵᱩ, ᱩᱱᱤ ᱫᱚ ᱵᱷᱚᱞ ᱵᱷᱟᱹᱭ ᱫᱚᱭ ᱵᱟᱝ ᱠᱟᱱᱟ ᱮᱠᱪᱩᱣᱟᱞᱤ, ᱠᱤᱱᱛᱩ ᱨᱚᱲ ᱛᱮᱜᱮ ᱠᱚ ᱵᱷᱚᱞ ᱵᱷᱟᱹᱭ ᱟᱠᱟᱫᱮᱭᱟ᱾ ᱵᱟᱝᱠᱷᱟᱱ ᱫᱚ ᱩᱱᱤᱭᱟᱜ ᱯᱨᱚᱠᱨᱤᱛ ᱧᱩᱛᱩᱢ ᱫᱚ ᱦᱩᱭᱩᱜ ᱠᱟᱱ ᱛᱟᱭᱟ ᱵᱷᱟᱹᱜᱤ ᱵᱷᱟᱹᱞᱟᱹᱭ᱾ ᱴᱚᱞᱟ ᱨᱤᱱᱤᱡ ᱵᱷᱟᱹᱜᱤ ᱵᱷᱟᱹᱞᱟᱹᱭ ᱢᱤᱫᱴᱮᱱ᱾ ᱛᱚ ᱩᱱᱤ ᱵᱷᱟᱹᱜᱤ ᱵᱷᱟᱹᱞᱟᱹᱭ ᱵᱟ ᱩᱱᱤ ᱥᱚᱝᱵᱤᱫᱷᱟᱱ ᱚᱠᱠᱷᱚᱨ ᱛᱮᱫᱚ ᱩᱱᱤ ᱚᱞ ᱟᱠᱟᱫᱮᱭᱟ ᱵᱷᱩᱠ ᱯᱨᱚᱡᱟ ᱢᱮᱱᱛᱮ᱾ ᱱᱚᱣᱟ ᱫᱚ ᱥᱚᱝᱵᱤᱫᱷᱟᱱ ᱚᱠᱠᱷᱚᱨ ᱛᱮ ᱚᱞ ᱠᱮᱫᱟ, ᱩᱱᱤ ᱫᱚ ᱵᱷᱩᱠ ᱯᱨᱚᱡᱟ᱾ ᱛᱚ ᱩᱱᱤ ᱵᱷᱟᱹᱜᱤ ᱵᱷᱟᱹᱞᱟᱹᱭᱟᱜ ᱠᱟᱹᱢᱤ ᱫᱚ ᱪᱮᱫ ᱠᱟᱱᱟ? ᱩᱱᱤ ᱚᱠᱟ ᱠᱷᱚᱱ ᱠᱚ ᱫᱚᱦᱚ ᱠᱮᱫᱮᱭᱟ? ᱴᱚᱞᱟ ᱨᱮ ᱡᱟᱦᱟᱸ ᱵᱚᱭᱚᱡᱮᱥᱴᱷᱚ ᱵᱮᱠᱛᱤ ᱢᱮᱱᱟᱜ ᱠᱚᱣᱟ, ᱱᱩᱠᱩ ᱵᱚᱭᱚᱡᱮᱥᱴᱷᱚ ᱦᱚᱲ ᱫᱚ ᱟᱹᱰᱤᱜᱟᱱ ᱫᱩᱠ ᱠᱚᱥᱴᱚ ᱵᱷᱳᱜᱽ ᱠᱟᱛᱮ ᱠᱚ ᱯᱟᱨᱚᱢ ᱦᱮᱡ ᱟᱠᱟᱫ᱾ ᱩᱱᱠᱩ ᱥᱟᱱᱟᱢ ᱡᱤᱱᱤᱥ ᱠᱚ ᱩᱯᱚᱵᱷᱳᱜᱽ ᱟᱠᱟᱫᱼᱟ, ᱵᱟᱲᱟᱭ ᱟᱠᱟᱫᱼᱟ ᱠᱚ᱾ ᱛᱮᱱᱩ ᱚᱱᱟ ᱛᱚᱨᱚᱯ ᱠᱷᱚᱱᱟᱜ ᱵᱟ ᱩᱱᱠᱩ ᱯᱟᱦᱴᱟ ᱠᱷᱚᱱ ᱢᱤᱫᱴᱮᱱ ᱵᱷᱳᱜᱽ ᱯᱨᱚᱡᱟ ᱠᱚ ᱫᱚᱦᱚᱭᱟ ᱵᱟ ᱜᱚᱱᱵᱷᱟᱹᱭ ᱠᱚ ᱫᱚᱦᱚᱭᱟ᱾ ᱟᱨ ᱩᱱᱤ ᱫᱚ ᱵᱤᱪᱟᱹᱨ ᱟᱪᱟᱨ ᱡᱮᱛᱮ ᱵᱮᱲᱮ ᱦᱩᱭᱩᱜᱼᱟ, ᱩᱱᱤ ᱱᱩᱠᱩ ᱡᱮ ᱢᱟᱹᱡᱷᱤ ᱢᱟᱯᱟᱧᱡᱤ ᱠᱚ ᱡᱟᱦᱟᱸ ᱵᱤᱪᱟᱹᱨ ᱵᱟ ᱡᱟᱦᱟᱸ ᱫᱚᱨᱵᱟᱨ ᱠᱚ ᱠᱚᱨᱟᱣᱟ, ᱩᱱᱤ ᱵᱷᱚᱞᱵᱷᱟᱭ ᱚᱱᱟ ᱫᱚᱭ ᱥᱟᱨᱴᱤᱯᱷᱟᱭ ᱛᱟᱠᱚᱣᱟ᱾ ᱱᱩᱠᱩ ᱴᱷᱤᱠ ᱠᱚ ᱵᱤᱪᱟᱹᱨ ᱟᱠᱟᱫᱼᱟ ᱥᱮ ᱵᱷᱩᱞ ᱠᱚ ᱵᱤᱪᱟᱹᱨ ᱟᱠᱟᱫᱼᱟ, ᱛᱚ ᱚᱱᱟ ᱡᱤᱱᱤᱥ ᱥᱚᱢᱤᱠᱷᱟ ᱞᱟᱜᱟᱫ ᱛᱮ ᱩᱱᱤ ᱵᱷᱚᱞᱵᱷᱟᱭᱟᱜ ᱠᱟᱹᱢᱤ ᱫᱚ ᱱᱚᱣᱟ ᱠᱟᱱᱟ᱾ ᱩᱱᱤ ᱫᱚᱠᱚ ᱢᱮᱛᱟᱭ ᱠᱟᱱᱟ ᱵᱷᱟᱹᱜᱤ ᱵᱷᱟᱹᱞᱟᱹᱭ ᱵᱟ ᱵᱷᱳᱜᱽ ᱯᱨᱚᱡᱟ᱾ ᱩᱱᱤ ᱫᱚ ᱵᱚᱭᱚᱥᱠᱚ ᱦᱚᱲ ᱯᱟᱦᱴᱟ ᱠᱚ ᱫᱚᱦᱚᱭᱟ, ᱡᱟᱦᱟᱸ ᱠᱤ 40 ᱵᱚᱨᱥᱚ ᱠᱷᱚᱱ ᱩᱢᱮᱨ ᱦᱚᱲᱮ ᱦᱩᱭ ᱠᱚᱜ᱾ ᱩᱱᱤ ᱫᱚ ᱦᱩᱭᱩᱜ ᱠᱟᱱᱟ ᱵᱷᱳᱜᱽ ᱯᱨᱚᱡᱟ ᱵᱟ ᱵᱷᱚᱞᱵᱷᱟᱹᱭ ᱠᱚ ᱢᱮᱛᱟᱭ ᱠᱟᱱᱟ᱾ ᱛᱟᱨᱯᱚᱨᱮ ᱱᱩᱭ ᱡᱮ ᱞᱟᱥᱮᱨ ᱦᱟᱛᱟᱝ ᱡᱟᱦᱟᱸᱭ ᱵᱚᱱ ᱢᱮᱛᱟᱭ ᱠᱟᱱᱟ, ᱱᱚᱰᱮ ᱚᱞ ᱟᱠᱟᱱᱟ ᱞᱟᱥᱮᱨ ᱦᱟᱛᱟᱝ ᱵᱟ ᱞᱟᱥᱮᱨ ᱴᱮᱸᱜᱚᱡ ᱦᱚᱸᱠᱚ ᱢᱮᱛᱟᱭᱟ ᱩᱱᱤ ᱫᱚ᱾ ᱱᱚᱣᱟ ᱫᱚ ᱯᱟᱹᱦᱤᱞ ᱡᱮᱛᱮ ᱵᱮᱲᱮ ᱠᱤᱥᱠᱩ ᱨᱟᱡᱽ ᱚᱢᱚᱞ ᱨᱮ, ᱩᱱ ᱡᱚᱦᱚᱜ ᱛᱩᱲᱩᱠ ᱞᱟᱹᱲᱦᱟᱹᱭ ᱯᱩᱨᱵᱚ ᱨᱮ ᱡᱮᱛᱮ ᱵᱮᱲᱮ ᱠᱚ ᱛᱟᱦᱮᱸ ᱠᱟᱱᱟ, ᱱᱩᱠᱩ ᱡᱮ ᱞᱟᱥᱮᱨ ᱦᱟᱛᱟᱝ, ᱱᱩᱭᱟᱜ ᱠᱟᱹᱢᱤ ᱫᱚ ᱦᱩᱭᱩᱜ ᱠᱟᱱ ᱛᱟᱭᱟ ᱴᱚᱞᱟᱭ ᱥᱩᱨᱚᱠᱥᱤᱛ᱾ ᱴᱚᱞᱟ ᱨᱤᱱᱤᱡ ᱥᱤᱢᱟᱹ ᱥᱟᱲᱮ ᱵᱚᱸᱜᱟ ᱫᱚ ᱩᱱᱤ ᱞᱟᱥᱮᱨ ᱦᱟᱛᱟᱝ ᱫᱚ ᱱᱟᱦᱟᱜ ᱢᱟᱹᱡᱷᱤ ᱢᱟᱯᱟᱧᱡᱤ ᱵᱮᱵᱚᱥᱛᱷᱟ ᱞᱮᱠᱟᱛᱮ ᱱᱩᱭ ᱫᱚ ᱵᱚᱱ ᱧᱩᱛᱩᱢ ᱟᱠᱟᱫᱮᱭᱟ᱾ ᱢᱮᱱᱠᱷᱟᱱ ᱴᱚᱞᱟ ᱨᱮᱱᱟᱜ ᱥᱩᱨᱚᱠᱥᱤᱛ ᱫᱚ ᱩᱱᱤ ᱠᱚᱨᱟᱣᱟ᱾ ᱩᱱᱤ ᱫᱚ ᱞᱟᱥᱮᱨ ᱦᱟᱛᱟᱝ ᱠᱚ ᱢᱮᱛᱟᱭ ᱠᱟᱱᱟ᱾ ᱩᱱᱤ ᱴᱷᱮᱱ ᱠᱷᱚᱱ ᱜᱮ ᱯᱩᱞᱤᱥ ᱫᱚᱠᱚ ᱡᱟᱱᱟᱢ ᱟᱠᱟᱱᱟ᱾ ᱩᱱᱤ ᱴᱷᱮᱱ ᱠᱷᱚᱱ ᱜᱮ ᱱᱩᱠᱩ ᱡᱮ ᱯᱩᱞᱤᱥ ᱰᱤᱯᱟᱨᱴᱢᱮᱱᱴ ᱫᱚ ᱚᱸᱰᱮ ᱠᱷᱚᱱ ᱠᱚ ᱥᱨᱤᱥᱴᱤ ᱠᱟᱱᱟ᱾ ᱩᱱᱤ ᱫᱚ ᱦᱩᱭᱩᱜ ᱠᱟᱱᱟ ᱞᱟᱥᱮᱨ ᱦᱟᱛᱟᱝ᱾ ᱴᱚᱞᱟ ᱨᱮᱱᱟᱜ ᱫᱩᱠ ᱵᱤᱯᱚᱫ ᱡᱟᱦᱟᱸ ᱥᱤᱢᱟᱹ ᱨᱮ ᱩᱱᱤ ᱚᱱᱟ ᱵᱟᱭ ᱯᱨᱚᱵᱮᱥ ᱦᱚᱪᱚᱣᱟᱜᱼᱟ᱾ ᱡᱩᱫᱤ ᱚᱱᱟ ᱵᱚᱞᱚᱱ ᱠᱟᱱᱟᱭ, ᱧᱮᱞᱮᱫᱼᱟ, ᱢᱤᱫ ᱥᱟᱸᱜᱮ ᱥᱟᱝ ᱢᱟᱹᱡᱷᱤ ᱞᱟᱹᱭᱟ, ᱮᱵᱚᱝ ᱟᱡ ᱨᱤᱱ ᱡᱩᱣᱟᱹᱱ ᱠᱚᱲᱟ ᱠᱚ ᱱᱩᱠᱩᱭ ᱪᱤᱨᱜᱟᱹᱞ ᱠᱚᱣᱟ᱾ ᱚᱱᱟ ᱫᱟᱭᱤᱛᱛᱚ ᱫᱚ ᱦᱩᱭᱩᱜ ᱠᱟᱱᱟ ᱞᱟᱥᱮᱨ ᱦᱟᱛᱟᱝᱟᱜ᱾ ᱟᱨ ᱩᱱᱤ ᱪᱤᱨᱜᱟᱹᱞ ᱠᱚᱣᱟ ᱱᱤᱭᱟᱹ ᱱᱚᱝᱠᱟ, ᱩᱱᱤ ᱫᱩᱲᱩᱵ ᱠᱟᱛᱮ ᱵᱩᱡᱷᱟᱹᱣ ᱟᱠᱚᱣᱟᱭ ᱠᱚᱲᱟ ᱠᱚ, ᱟᱡ ᱛᱩᱞᱩᱡ ᱡᱩᱣᱟᱹᱱ ᱠᱚᱲᱟ ᱡᱟᱦᱟᱸ ᱢᱮᱱᱟᱜ ᱠᱚᱣᱟ, ᱩᱱᱠᱩᱭ ᱵᱩᱡᱷᱟᱹᱣ ᱟᱠᱚᱣᱟ᱾ ᱟᱨ ᱩᱱᱤ ᱵᱩᱰᱷᱤ ᱛᱟᱭ ᱫᱚ ᱡᱩᱣᱟᱹᱱ ᱠᱩᱲᱤ ᱜᱤᱫᱽᱨᱟᱹ ᱡᱟᱦᱟᱸ ᱢᱮᱱᱟᱜ ᱠᱚᱣᱟ, ᱩᱱᱠᱩᱭ ᱵᱩᱡᱷᱟᱹᱣ ᱟᱠᱚᱣᱟ᱾ ᱪᱮᱫ ᱞᱮᱠᱟᱭ ᱵᱩᱡᱷᱟᱹᱣ ᱟᱠᱚᱣᱟ? ᱡᱮ ᱟᱵᱚᱣᱟᱜ ᱴᱚᱞᱟ ᱵᱷᱤᱛᱤᱨ ᱛᱮ ᱵᱟᱹᱲᱤᱡ ᱡᱤᱱᱤᱥ ᱵᱟᱵᱚ ᱠᱷᱟᱹᱲᱟ, ᱟᱵᱚ ᱮᱴᱟᱜ ᱜᱟᱛᱟᱠ ᱨᱤᱱ ᱵᱟᱹᱦᱩ ᱵᱟᱵᱚ ᱟᱹᱜᱩ ᱠᱚᱣᱟ᱾ ᱟᱨ ᱟᱵᱚᱨᱮᱱ ᱠᱩᱲᱤ ᱜᱤᱫᱽᱨᱟᱹ ᱮᱴᱟᱜ ᱜᱟᱛᱟᱠ ᱨᱮ ᱟᱞᱚᱯᱮ ᱡᱟᱶᱟᱭ᱾ ᱱᱚᱜᱼᱚ ᱱᱚᱝᱠᱟᱱ ᱠᱟᱛᱷᱟ ᱠᱚ ᱩᱱᱠᱩ ᱫᱚᱠᱚ ᱜᱟᱞᱚᱪ ᱜᱚᱴᱟᱭᱮᱱᱟ᱾ ᱟᱨ ᱚᱱᱟ ᱨᱤᱱᱤᱡ ᱢᱩᱬᱩᱫ ᱫᱚ ᱦᱩᱭᱩᱜ ᱠᱟᱱᱟ ᱞᱟᱥᱮᱨ ᱦᱟᱛᱟᱝ᱾ ᱛᱚ ᱩᱱᱤ ᱞᱟᱥᱮᱨ ᱦᱟᱛᱟᱝ ᱡᱮᱛᱮ ᱵᱮᱲᱮ ᱚᱱᱟ ᱯᱚᱫᱚ ᱛᱟᱦᱮᱸ ᱠᱟᱛᱮ ᱚᱱᱟ ᱯᱚᱫᱚ ᱢᱟᱞᱚᱴ ᱟᱠᱟᱱᱟ ᱱᱤᱡ᱾ ᱛᱚ ᱚᱱᱟ ᱨᱮᱱᱟᱜ ᱵᱮᱵᱚᱥᱛᱷᱟ ᱵᱟᱹᱱᱩᱜ ᱟᱱᱟ᱾ ᱟᱨ ᱚᱱᱟ ᱨᱮᱱᱟᱜ ᱵᱮᱵᱚᱥᱛᱷᱟ ᱟᱨ ᱢᱤᱫᱴᱮᱱ ᱛᱟᱦᱮᱸ ᱠᱟᱱᱟ, ᱚᱱᱮ ᱡᱮ ᱥᱟᱠᱨᱟᱛ ᱦᱤᱞᱳᱜ ᱡᱟᱦᱟᱸᱭ ᱢᱟᱹᱡᱷᱤ ᱵᱟᱵᱟ ᱟᱨ ᱢᱟᱹᱡᱷᱤ ᱟᱭᱳ ᱛᱩᱯᱩᱱ ᱠᱚ ᱤᱫᱤ ᱠᱤᱱᱟ ᱫᱟᱜ ᱜᱷᱟᱴ, ᱚᱱᱟ ᱵᱮᱲᱟ ᱨᱮ ᱢᱤᱫᱴᱮᱱ ᱴᱨᱮᱱᱤᱝ ᱢᱮᱱᱟᱜ ᱟᱹᱱᱤᱡ᱾ ᱢᱟᱹᱡᱷᱤ ᱟᱭᱳ ᱫᱚ ᱚᱱᱟ ᱤᱭᱟᱹᱭᱟᱹᱱᱤᱡ, ᱢᱟᱱᱮ ᱩᱱᱤ ᱡᱮ ᱤᱱᱟᱹ ᱦᱤᱞᱳᱜ ᱠᱚ ᱤᱫᱤᱭᱮᱭᱟ ᱫᱟᱜ ᱜᱷᱟᱴ, ᱴᱚᱞᱟ ᱨᱮ ᱵᱟᱹᱦᱩ ᱠᱩᱲᱤ ᱠᱚ, ᱰᱟᱺᱜᱩᱣᱟᱹ ᱠᱩᱲᱤ ᱜᱤᱫᱽᱨᱟᱹ ᱠᱚ ᱥᱟᱥᱟᱝ ᱠᱚ ᱨᱤᱫᱟ, ᱥᱩᱱᱩᱢ ᱠᱚ ᱫᱩᱞᱟᱜ ᱛᱮᱠᱚ ᱨᱮᱫ ᱠᱟᱜᱼᱟ᱾ ᱟᱫᱚ ᱫᱟᱜ ᱜᱷᱟᱴ ᱥᱮᱨᱮᱧ ᱥᱮᱨᱮᱧ ᱛᱮᱠᱚ ᱪᱟᱞᱟᱜᱼᱟ᱾ ᱟᱨ ᱚᱸᱰᱮ ᱩᱱᱤ ᱢᱟᱹᱡᱷᱤ ᱟᱭᱳ ᱚᱱᱟ ᱠᱟᱛᱷᱟ ᱜᱮ ᱥᱤᱠᱷᱟᱹᱣ ᱠᱚᱣᱟ ᱱᱤᱡ᱾ ᱚᱱᱟ ᱥᱤᱠᱷᱟᱹᱣ ᱨᱮᱱᱟᱜ ᱢᱟᱱᱮ ᱫᱚ ᱱᱚᱣᱟ ᱜᱮ, ᱩᱱ ᱡᱚᱦᱚᱜ ᱮ ᱢᱮᱛᱟ ᱠᱚᱣᱟ, ᱰᱟᱺᱜᱩᱣᱟᱹ ᱠᱩᱲᱤ ᱜᱤᱫᱽᱨᱟᱹ ᱠᱚ, ᱦᱟᱨᱟᱭᱮᱱᱟ ᱯᱮ, ᱵᱩᱨᱩᱭᱮᱱᱟ ᱯᱮ, ᱛᱚᱵᱮ ᱟᱵᱚᱣᱟᱜ ᱥᱟᱶᱛᱟ, ᱟᱵᱚᱣᱟᱜ ᱫᱷᱚᱨᱚᱢ, ᱟᱵᱚᱣᱟᱜ ᱞᱟᱠᱪᱟᱨ ᱠᱚᱭᱚᱜ ᱠᱟᱛᱮ ᱦᱟᱴ ᱵᱟᱡᱟᱨ ᱫᱟᱬᱟᱱ ᱯᱮ, ᱱᱚᱣᱟ ᱠᱚ ᱥᱤᱠᱷᱟᱹᱣ ᱞᱮᱫ ᱠᱚᱣᱟ᱾ ᱟᱨ ᱩᱱ ᱡᱚᱦᱚᱜ ᱚᱱᱟ ᱡᱤᱱᱤᱥ ᱦᱚᱸ ᱟᱵᱚᱣᱟᱜ ᱥᱚᱝᱵᱤᱫᱷᱟᱱ ᱨᱮ ᱢᱮᱱᱟᱜᱼᱟ, ᱚᱱᱟ ᱵᱮᱵᱚᱥᱛᱷᱟ ᱢᱮᱱᱟᱜᱼᱟ᱾ ᱛᱚ ᱱᱚᱜᱼᱚᱭ ᱡᱮ ᱥᱤᱠᱠᱷᱟ, ᱟᱨ ᱢᱟᱹᱡᱷᱤ ᱵᱟᱵᱟ ᱫᱚ ᱡᱩᱣᱟᱹᱱ ᱠᱚᱲᱟ ᱠᱚ ᱩᱱᱠᱩ ᱠᱚ ᱤᱫᱤᱭᱮᱭᱟ ᱫᱟᱜ ᱜᱷᱟᱴ, ᱟᱨ ᱠᱚ ᱥᱮᱨᱮᱧᱟ, ᱛᱷᱩᱛᱤᱭᱟᱠᱚ, ᱰᱤᱸᱜᱚᱨᱟᱠᱚ᱾ ᱟᱨ ᱩᱱ ᱡᱚᱦᱚᱜ ᱢᱟᱹᱡᱷᱤ ᱵᱟᱵᱟ ᱡᱩᱣᱟᱹᱱ ᱠᱚᱲᱟ ᱜᱤᱫᱽᱨᱟᱹ ᱠᱚᱦᱚᱸᱭ ᱥᱤᱠᱷᱟᱹᱣ ᱠᱚᱣᱟ ᱡᱮ ᱵᱟᱹᱵᱩᱨᱮ, ᱡᱮ ᱫᱤᱥᱚᱢ ᱵᱚ ᱫᱟᱬᱟᱱᱟ, ᱢᱮᱱᱠᱷᱟᱱ ᱫᱚ ᱟᱵᱚᱣᱟᱜ ᱥᱤᱢᱟᱹ ᱫᱚ ᱟᱞᱚᱯᱮ ᱫᱚᱱ ᱯᱟᱨᱚᱢᱟ, ᱵᱟ ᱮᱴᱟᱜ ᱡᱟᱹᱛᱟᱠ ᱨᱤᱱ ᱵᱟᱹᱦᱩ ᱠᱩᱲᱤ ᱠᱚ ᱵᱟ ᱪᱷᱟᱹᱛᱤᱠ ᱠᱚᱨᱮᱱ ᱵᱟᱹᱦᱩ ᱠᱚ ᱟᱞᱚᱯᱮ ᱟᱹᱜᱩ ᱠᱚᱣᱟ, ᱟᱞᱚᱯᱮ ᱵᱟᱯᱞᱟᱜᱼᱟ᱾ ᱛᱚ ᱚᱱᱟ ᱥᱤᱠᱷᱱᱟᱹᱛ ᱨᱮᱱᱟᱜ ᱛᱟᱦᱮᱸ ᱠᱟᱱᱟ, ᱚᱱᱟ ᱵᱮᱵᱚᱥᱛᱷᱟ ᱱᱤᱛᱚᱜ ᱢᱟᱞᱚᱴ ᱟᱠᱟᱱᱟ᱾ ᱩᱱᱤ ᱫᱚ ᱦᱩᱭᱩᱜ ᱠᱟᱱᱟ ᱞᱟᱥᱮᱨ ᱦᱟᱛᱟᱝ᱾ ᱛᱚ ᱚᱸᱰᱮ ᱠᱷᱚᱱᱟᱜ ᱱᱩᱭ ᱡᱮ ᱞᱟᱥᱮᱨ ᱦᱟᱛᱟᱝ ᱫᱚ ᱢᱟᱹᱡᱷᱤ ᱥᱩᱨᱚᱠᱠᱷᱤᱛᱚ ᱮᱢᱟᱭ ᱠᱟᱱ ᱛᱟᱦᱮᱸ ᱫᱚ, ᱟᱨ ᱚᱱᱟ ᱧᱮᱞᱛᱮ ᱵᱨᱤᱴᱤᱥ ᱜᱚᱵᱷᱢᱮᱱᱴ ᱯᱨᱚᱛᱷᱚᱢ ᱪᱮᱫ ᱮ ᱪᱤᱠᱟᱹ ᱠᱮᱜᱼᱟ? ᱢᱤᱫᱴᱟᱝ ᱪੌᱠᱤᱫᱟᱨ ᱮ ᱯᱳᱥᱴᱤᱝ ᱞᱮᱫᱮᱭᱟ᱾ ᱩᱱᱤ ᱪᱚᱣᱠᱤᱫᱟᱨ ᱫᱚᱭ ᱦᱩᱭᱩᱜ ᱠᱟᱱᱟ ᱱᱤᱡ, ᱩᱱᱤ ᱫᱚ ᱢᱟᱹᱡᱷᱤᱭᱟᱜ ᱪᱚᱣᱠᱤ ᱦᱚᱨᱚᱜ ᱠᱟᱜ ᱠᱷᱟᱹᱛᱤᱨ ᱛᱮ ᱩᱱᱤ ᱫᱚ ᱪᱚᱣᱠᱤᱫᱟᱨ ᱠᱚ ᱢᱮᱛᱟᱭ ᱠᱟᱱᱟ ᱱᱤᱡ᱾ ᱟᱨ ᱱᱮᱛᱟᱨ ᱦᱚᱸ ᱢᱮᱱᱟᱜ ᱠᱚᱜᱮᱭᱟ ᱩᱱᱠᱩ ᱪᱚᱣᱠᱤᱫᱟᱨ, ᱩᱱᱠᱩᱣᱟᱜ ᱪᱟᱹᱠᱨᱤ ᱫᱚ ᱩᱱᱠᱩ ᱫᱚᱨᱢᱟ ᱠᱚ ᱮᱢᱟ ᱠᱚ ᱠᱟᱱᱟ᱾ ᱢᱮᱱᱠᱷᱟᱱ ᱩᱱᱤ ᱫᱚ ᱯᱨᱚᱠᱨᱤᱛ ᱨᱮᱫᱚ ᱢᱟᱹᱡᱷᱤᱭᱟᱜ ᱪᱚᱣᱠᱤ ᱦᱚᱨᱚᱭᱟ᱾ ᱚᱱᱟ ᱠᱷᱟᱹᱛᱤᱨ ᱥᱚᱨᱠᱟᱨ ᱫᱚ ᱩᱱᱤ ᱫᱚ ᱟᱯᱚᱭᱮᱱᱴᱢᱮᱱᱴ ᱮ ᱮᱢᱟᱫᱮ ᱛᱟᱦᱮᱸᱫ, ᱠᱤᱱᱛᱩ ᱱᱤᱛ ᱫᱚ ᱩᱱᱤ ᱦᱚᱸᱭ ᱨᱟᱡᱽ ᱟᱠᱟᱱᱟ᱾ ᱵᱩᱡᱷᱟᱹᱣ ᱠᱮᱜᱼᱟ? ᱢᱮᱱᱠᱷᱟᱱ ᱚᱱᱟ ᱵᱮᱵᱚᱥᱛᱷᱟ ᱟᱹᱜᱩ ᱨᱩᱣᱟᱹᱲ ᱠᱷᱟᱱ ᱫᱚ ᱛᱮᱦᱮᱧ ᱥᱚᱝᱵᱤᱫᱷᱟᱱ ᱨᱮᱱᱟᱜ ᱟᱹᱭᱤᱱ ᱛᱮ ᱪᱟᱞᱟᱣ ᱦᱩᱭ ᱟᱵᱚᱣᱟ, ᱥᱚᱝᱵᱤᱫᱷᱟᱱ ᱨᱮᱱᱟᱜ ᱵᱮᱵᱚᱥᱛᱷᱟ ᱵᱮᱱᱟᱣ ᱦᱩᱭ ᱟᱵᱚᱣᱟ᱾ ᱩᱱᱤ ᱦᱩᱭᱩᱜ ᱠᱟᱱᱟ ᱞᱟᱥᱮᱨ ᱦᱟᱛᱟᱝ᱾ ᱤᱱᱟᱹ ᱯᱚᱨᱮ ᱦᱤᱡᱩᱜ ᱛᱟᱵᱚ ᱯᱮ ᱱᱟᱭᱠᱮ ᱵᱟᱵᱟ᱾ ᱱᱩᱭ ᱱᱟᱭᱠᱮ ᱵᱟᱵᱟ ᱫᱚ ᱟᱹᱰᱤ ᱜᱩᱨᱩᱛᱛᱚᱯᱩᱨᱱᱚ ᱡᱤᱱᱤᱥ ᱠᱟᱱᱟ, ᱡᱮᱦᱮᱛᱩ ᱟᱡ ᱨᱤᱱ ᱴᱚᱞᱟ ᱨᱤᱱ ᱡᱚᱛᱚ ᱦᱚᱯᱚᱱ ᱦᱚᱯᱚᱱ ᱮᱨᱟ ᱡᱚᱛᱚ ᱩᱢᱩᱞ ᱠᱟᱠᱚᱣᱟ ᱱᱤᱡ, ᱟᱡᱟᱜ ᱤᱭᱟᱹ ᱞᱟᱛᱟᱨ ᱨᱮ ᱫᱚᱦᱚ ᱠᱚᱣᱟ᱾ ᱠᱟᱹᱦᱩ ᱠᱩᱲᱤ ᱴᱷᱮᱱ ᱠᱷᱚᱱ ᱵᱟᱭ ᱟᱹᱛᱠᱤᱨ ᱦᱚᱪᱚ ᱟᱠᱚᱣᱟ ᱱᱤᱡ᱾ ᱩᱱᱤ ᱦᱩᱭᱩᱜ ᱠᱟᱱᱟ ᱱᱟᱭᱠᱮ ᱵᱟᱵᱟ᱾ ᱵᱷᱩᱛ ᱵᱚᱸᱜᱟ, ᱰᱟᱹᱱ ᱡᱩᱜᱤᱱ, ᱜᱚᱨᱚ ᱯᱤᱲᱟᱹ, ᱵᱟᱱ ᱪᱟᱲᱚᱱ, ᱪᱤᱨᱜᱩᱲ, ᱯᱟᱹᱯᱤ ᱥᱚᱭᱛᱟᱱ ᱠᱚ ᱴᱷᱮᱱ ᱠᱷᱚᱱᱟᱜ ᱵᱟᱭ ᱨᱮᱡ ᱦᱚᱪᱚ ᱠᱚᱣᱟ᱾ ᱩᱱᱤ ᱦᱩᱭᱩᱜ ᱠᱟᱱᱟᱭ ᱱᱟᱭᱠᱮ ᱵᱟᱵᱟ᱾ ᱛᱚ ᱚᱱᱠᱟᱱ ᱱᱟᱭᱠᱮ ᱵᱟᱵᱟ ᱡᱩᱫᱤ ᱵᱮᱱᱟᱜ ᱟᱭ, ᱛᱟᱦᱚᱞᱮ ᱩᱱᱤ ᱪᱮᱫ ᱞᱮᱠᱟᱱ ᱱᱤᱛᱤ ᱱᱤᱭᱚᱢ ᱢᱟᱱᱟᱣ ᱵᱟᱛᱟᱣ ᱦᱩᱭᱩᱜ ᱛᱟᱭᱟ, ᱡᱟᱦᱟᱸ ᱠᱤ ᱢᱟᱨᱟᱝ ᱵᱩᱨᱩ ᱥᱚᱢᱟᱱ ᱦᱚᱲᱮ ᱦᱩᱭ ᱠᱚᱜ ᱢᱟ᱾ ᱮᱵᱚᱝ ᱱᱟᱭᱠᱮ ᱵᱟᱵᱟᱣᱟᱜ ᱨᱚᱲ ᱜᱮ ᱢᱟᱨᱟᱝ ᱵᱩᱨᱩ ᱫᱚᱭ ᱟᱸᱡᱚᱢᱟ, ᱟᱨ ᱵᱟᱝᱠᱷᱟᱱ ᱫᱚ ᱪᱤᱞᱤᱭᱟᱜ ᱨᱚᱲ ᱦᱚᱸ ᱵᱟᱭ ᱟᱸᱡᱚᱢᱟ᱾ ᱛᱚ ᱚᱱᱟ ᱠᱷᱟᱹᱛᱤᱨ ᱛᱮ ᱢᱤᱫᱴᱮᱱ ᱴᱚᱞᱟ ᱨᱮ ᱱᱟᱭᱠᱮ ᱵᱟᱵᱟ ᱠᱚ ᱫᱚᱦᱚ ᱟᱠᱟᱫᱮᱭᱟ᱾ ᱱᱟᱭᱠᱮ ᱵᱟᱵᱟ ᱡᱟᱦᱟᱸᱭ ᱴᱚᱞᱟ ᱨᱮ ᱛᱟᱦᱮᱱᱟ, ᱪᱷᱩᱛ ᱪᱷᱩᱛᱠᱟᱹ ᱚᱲᱟᱜ ᱦᱚᱸ ᱵᱟᱭ ᱪᱟᱞᱟᱜᱼᱟ, ᱢᱚᱨᱱᱟ ᱜᱚᱨᱱᱟ ᱚᱲᱟᱜ ᱦᱚᱸ ᱵᱟᱭ ᱪᱟᱞᱟᱜᱼᱟ, ᱩᱱᱤ ᱫᱚ ᱪᱷᱟᱹᱛᱤᱠ ᱯᱟᱴᱚᱠᱟᱜ ᱦᱚᱸ ᱵᱟᱭ ᱡᱚᱢᱟ ᱱᱤᱡ᱾ ᱢᱮᱲᱦᱮᱫ ᱨᱮᱱᱟᱜ ᱠᱤ ᱱᱚᱣᱟ ᱰᱮᱠᱪᱤ ᱨᱮ, ᱱᱚᱣᱟ ᱡᱮ ᱥᱤᱨᱵᱚᱞ ᱨᱮᱱᱟᱜ ᱪᱚᱸᱫᱟ ᱦᱚᱸ ᱵᱟᱭ ᱡᱚᱢᱟ, ᱩᱱᱤ ᱫᱚ ᱴᱩᱠᱩᱡ ᱨᱮᱱᱟᱜ ᱜᱮ ᱡᱚᱢ ᱨᱮᱱᱟᱜ ᱮ ᱠᱟᱛᱷᱟ᱾ ᱱᱤᱭᱚᱢ ᱫᱚ ᱱᱚᱣᱟ ᱛᱟᱦᱮᱸ ᱠᱟᱱᱟ ᱟᱨ ᱢᱮᱱᱟᱜ ᱜᱮᱭᱟ᱾ ᱢᱮᱱᱠᱷᱟᱱ ᱟᱵᱚ ᱛᱮᱜᱮ ᱚᱱᱟ ᱫᱚᱵᱚᱱ ᱵᱟᱹᱜᱤ ᱦᱚᱴᱚ ᱠᱟᱣᱱᱟ᱾ ᱛᱤᱱᱟᱹᱝ ᱱᱤᱭᱚᱢ ᱢᱮᱱᱟᱜ ᱟᱹᱱᱤᱡ, ᱟᱵᱚ ᱛᱤᱥᱚᱜ ᱵᱚ ᱵᱚᱸᱜᱟ ᱵᱩᱨᱩᱜᱼᱟ, ᱩᱱ ᱡᱚᱦᱚᱜ ᱜᱮ ᱱᱤᱭᱚᱢ ᱫᱚᱵᱚ ᱢᱟᱱᱟᱣ ᱧᱚᱜ ᱜᱚᱫᱟ᱾ ᱵᱚᱸᱜᱟ ᱵᱩᱨᱩᱣᱟᱜ ᱟᱹᱱ ᱟᱹᱨᱤ ᱛᱮᱢ ᱪᱟᱞᱟᱜ ᱠᱷᱟᱱ ᱟᱹᱰᱤ ᱢᱟᱨᱟᱝ ᱠᱟᱛᱷᱟ᱾ ᱛᱚ ᱩᱱᱤ ᱫᱚ ᱥᱚᱨᱜᱚ ᱨᱤᱱ ᱵᱚᱸᱜᱟᱭ ᱵᱚᱸᱜᱟ ᱟᱠᱚᱣᱟ᱾ ᱡᱟᱦᱟᱸᱭ ᱛᱚᱲᱮ ᱥᱩᱛᱟᱹᱢ ᱛᱮᱠᱚ ᱟᱬᱜᱚᱱᱟ ᱫᱷᱚᱨᱚᱢ ᱜᱟᱲ ᱨᱮ, ᱩᱱᱠᱩᱭ ᱵᱚᱸᱜᱟ ᱟᱠᱚ, ᱚᱱᱟ ᱵᱚᱸᱜᱟ ᱟᱛᱟᱝ ᱠᱟᱛᱮ ᱯᱩᱨᱤ ᱥᱚᱨᱚᱜ ᱠᱚ ᱨᱩᱣᱟᱹᱲᱟ᱾ ᱱᱚᱣᱟ ᱢᱩᱧᱪᱩᱯᱩᱨᱤ ᱨᱤᱱ ᱵᱚᱸᱜᱟ ᱫᱚ ᱱᱟᱭᱠᱮ ᱛᱤᱥ ᱦᱚᱸ ᱵᱟᱭ ᱵᱚᱸᱜᱟ ᱟᱠᱚᱣᱟ᱾ ᱩᱱᱤ ᱦᱩᱭᱩᱜ ᱠᱟᱱᱟ ᱱᱟᱭᱠᱮ ᱵᱟᱵᱟ᱾ ᱤᱱᱟᱹ ᱯᱚᱨᱮ ᱥᱚᱨᱚᱜᱽᱯᱩᱨᱤ ᱵᱚᱸᱜᱟ ᱫᱚᱠᱚ ᱦᱩᱭᱩᱜ ᱠᱟᱱᱟ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱞᱤᱴᱟᱹ ᱜᱚᱸᱥᱟᱭ, ᱱᱩᱠᱩ ᱠᱚᱫᱚ ᱠᱚ ᱥᱚᱨᱚᱜᱽᱯᱩᱨᱤ ᱨᱤᱱ ᱵᱚᱸᱜᱟ ᱠᱟᱱᱟ ᱠᱚ, ᱡᱟᱦᱟᱸᱭ ᱠᱤ ᱫᱮᱵᱽᱜᱩᱱ, ᱫᱮᱵᱽᱱᱟᱜᱟᱨ ᱨᱮ ᱢᱮᱱᱟᱜ ᱠᱚᱣᱟ, ᱡᱟᱦᱟᱸ ᱠᱤ ᱪᱟᱹᱣᱨᱤᱭᱟᱹ ᱢᱮᱞᱟᱝᱠᱤ ᱠᱚ ᱢᱮᱛᱟᱜ ᱠᱟᱱᱟ, ᱚᱸᱰᱮᱱ ᱠᱚ ᱵᱚᱸᱜᱟ ᱠᱟᱱᱟ ᱠᱚ᱾ ᱚᱱᱟ ᱨᱮᱱᱟᱜ ᱠᱟᱛᱷᱟ, ᱜᱤᱫᱽᱨᱟᱹ ᱚᱠᱟ ᱦᱤᱞᱳᱜ ᱮ ᱡᱟᱱᱟᱢᱚᱜ ᱠᱟᱱᱟ, ᱤᱱᱟᱹ ᱦᱤᱞᱳᱜᱟᱜ ᱠᱟᱛᱷᱟ, ᱵᱟᱹᱴᱤ ᱫᱟᱞ ᱨᱮᱱᱟᱜ ᱚᱨᱛᱷᱚ ᱚᱸᱰᱮ ᱢᱮᱱᱟᱜᱼᱟ, ᱥᱟᱹᱲᱤᱢ ᱫᱟᱞ ᱨᱮᱱᱟᱜ ᱚᱨᱛᱷᱚ ᱚᱸᱰᱮ ᱢᱮᱱᱟᱜᱼᱟ᱾ ᱪᱟᱞᱟᱜ ᱯᱮ, ᱚᱸᱰᱮ ᱯᱮ ᱵᱩᱡᱷᱟᱹᱣᱟ ᱚᱱᱟ ᱨᱮᱱᱟᱜ ᱪᱮᱫ ᱠᱷᱟᱹᱛᱤᱨ ᱵᱟᱹᱴᱤ ᱠᱚ ᱫᱟᱞ ᱟᱠᱟᱫ, ᱪᱮᱫ ᱠᱷᱟᱹᱛᱤᱨ ᱥᱟᱹᱲᱤᱢ ᱠᱚ ᱫᱟᱞ ᱟᱠᱟᱫ ᱟᱹᱱᱤᱡ᱾ ᱱᱚᱣᱟ ᱠᱟᱛᱷᱟ ᱚᱸᱰᱮ ᱢᱮᱱᱟᱜᱼᱟ᱾ ᱥᱟᱨ ᱫᱚ ᱪᱮᱫ ᱠᱷᱟᱹᱛᱤᱨ ᱠᱚ ᱛᱩᱯᱩ ᱟᱹᱜᱩᱭ ᱛᱮ, ᱪᱮᱫ ᱥᱤᱸᱫᱩᱨ ᱛᱮᱠᱚ ᱥᱤᱸᱫᱩᱨᱟ, ᱚᱱᱟ ᱨᱮᱱᱟᱜ ᱛᱚᱞᱟᱥ ᱛᱟᱵᱚ ᱯᱮ, ᱚᱸᱰᱮ ᱢᱮᱱᱟᱜ ᱟᱹᱱᱤᱡ᱾ ᱟᱹᱰᱤ ᱡᱷᱟᱹᱞᱩᱜ ᱚᱱᱟ ᱠᱟᱛᱷᱟ᱾ ᱚᱱᱟ ᱫᱚ ᱟᱨ ᱢᱤᱫ ᱫᱤᱱ ᱡᱩᱫᱤ ᱯᱮ ᱫᱚᱦᱚᱭᱟ, ᱫᱩᱯᱲᱩᱵ ᱟᱯᱮ, ᱵᱟᱲᱟᱭ ᱫᱟᱲᱮᱭᱟᱜᱼᱟ᱾ ᱚᱱᱟ ᱠᱟᱛᱷᱟ ᱫᱚ ᱜᱩᱨᱩ ᱨᱮᱱᱟᱜ ᱟᱵᱚᱥᱭᱚᱠᱚᱛᱟ ᱢᱮᱱᱟᱜᱼᱟ ᱟᱹᱱᱤᱡ᱾ ᱚᱱᱟ ᱠᱷᱟᱹᱛᱤᱨ ᱛᱮ ᱟᱵᱚ ᱚᱸᱰᱮ ᱡᱮ ᱱᱚᱰᱮ ᱢᱤᱫᱴᱮᱱ ᱢᱮᱱᱟᱭᱟ, ᱧᱮᱞᱮ ᱯᱮ ᱱᱟᱦᱟᱜ, ᱱᱚᱰᱮ ᱜᱩᱨᱩ ᱢᱤᱫᱴᱮᱱ ᱵᱚ ᱫᱚᱦᱚ ᱟᱠᱟᱫᱮᱭᱟ᱾ ᱚᱱᱟ ᱨᱮᱱᱟᱜ ᱵᱮᱵᱚᱥᱛᱷᱟ ᱢᱮᱱᱟᱜᱼᱟ᱾ ᱤᱱᱟᱹ ᱯᱚᱨᱮ ᱦᱤᱡᱩᱜ ᱯᱮ, ᱱᱚᱣᱟ ᱢᱚᱧᱪᱚᱯᱩᱨᱤ ᱨᱤᱱ ᱵᱚᱸᱜᱟ ᱵᱩᱨᱩ ᱠᱚ ᱫᱮᱵᱟ ᱥᱮᱵᱟ ᱠᱚ ᱞᱟᱜᱟᱫ ᱛᱮᱫᱚ ᱠᱩᱰᱟᱹᱢ ᱱᱟᱭᱠᱮ ᱚᱱᱟ ᱠᱷᱟᱹᱛᱤᱨ ᱠᱚ ᱫᱚᱦᱚ ᱟᱠᱟᱫᱮᱭᱟ᱾ ᱩᱱᱤ ᱫᱚ ᱠᱮᱵᱚᱞ ᱢᱚᱧᱪᱚᱯᱩᱨᱤ ᱨᱤᱱ ᱵᱚᱸᱜᱟᱭ ᱵᱚᱸᱜᱟ ᱟᱠᱚᱣᱟ, ᱥᱚᱨᱜᱚᱯᱩᱨᱤ ᱨᱤᱱ ᱵᱚᱸᱜᱟ ᱫᱚ ᱩᱱᱤ ᱵᱟᱭ ᱵᱚᱸᱜᱟ ᱫᱟᱲᱮᱭᱟᱠᱚᱣᱟ᱾ ᱩᱱᱤ ᱫᱚ ᱦᱩᱭᱩᱜ ᱠᱟᱱᱟ ᱠᱩᱰᱟᱹᱢ ᱱᱟᱭᱠᱮ᱾ ᱜᱚᱢᱠᱮ ᱵᱤᱱ ᱟᱸᱡᱚᱢᱮᱫᱼᱟ, ᱟᱯᱮ ᱟᱹᱛᱩ ᱨᱮ ᱱᱟᱹᱯᱤᱛ ᱮ ᱵᱚᱸᱜᱟᱭᱟ ᱟᱥᱲᱟ ᱡᱟᱦᱮᱨ ᱜᱟᱲ ᱨᱮ, ᱢᱟᱥᱮ ᱧᱮᱞ ᱡᱚᱝ᱾ ᱠᱩᱰᱟᱹᱢ ᱱᱟᱭᱠᱮ ᱠᱟᱛᱷᱟ, ᱠᱩᱰᱟᱹᱢ ᱱᱟᱭᱠᱮ ᱫᱚ ᱢᱚᱧᱪᱚᱯᱩᱨᱤ ᱨᱤᱱ ᱵᱚᱸᱜᱟ, ᱡᱟᱦᱟᱸ ᱢᱟᱜ ᱧᱟᱢ ᱵᱚᱸᱜᱟ, ᱥᱮᱸᱫᱽᱨᱟ ᱵᱚᱸᱜᱟ, ᱛᱷᱟᱱ ᱵᱚᱸᱜᱟ, ᱢᱟᱛᱷᱟᱱ ᱵᱚᱸᱜᱟ, ᱥᱤᱢᱟᱹ ᱥᱟᱲᱮ ᱵᱚᱸᱜᱟ, ᱱᱩᱠᱩ ᱡᱟᱦᱟᱸ ᱢᱮᱱᱟᱜ ᱠᱚᱣᱟ ᱱᱤᱛ, ᱱᱩᱠᱩ ᱠᱚ ᱵᱚᱸᱜᱟ ᱠᱚᱫᱚ ᱠᱩᱰᱟᱹᱢ ᱱᱟᱭᱠᱮ ᱵᱚᱸᱜᱟ ᱟᱠᱚᱣᱟ ᱱᱤᱛ᱾ ᱱᱚᱜᱼᱚᱭ ᱡᱮ ᱵᱟᱯᱞᱟ ᱨᱮ ᱵᱟᱯᱞᱟ ᱥᱤᱢ ᱵᱚ ᱡᱚᱢ ᱠᱚᱫᱚ, ᱚᱸᱰᱮ ᱫᱚ ᱱᱟᱭᱠᱮ ᱵᱟᱭ ᱵᱚᱸᱜᱟ ᱫᱟᱲᱮᱭᱟᱜᱼᱟ᱾ ᱩᱱᱤᱭᱟᱜ ᱦᱚᱸ ᱱᱤᱭᱚᱢ ᱵᱟᱝ ᱠᱟᱱᱟ ᱚᱸᱰᱮ ᱫᱚ᱾ ᱵᱩᱡᱷᱟᱹᱣ ᱠᱮᱜᱼᱟ? ᱛᱤᱱᱟᱹᱝ ᱠᱟᱛᱷᱟ ᱟᱵᱚ ᱵᱚ ᱟᱫ ᱦᱚᱴᱚ ᱟᱠᱟᱫ, ᱛᱤᱱᱟᱹᱝ ᱠᱟᱛᱷᱟ ᱵᱚ ᱫᱟᱯᱟᱞ ᱦᱚᱴᱚ ᱟᱠᱟᱫ᱾ ᱩᱱᱤ ᱫᱚ ᱚᱸᱰᱮ ᱵᱚᱸᱜᱟ ᱨᱤᱱᱤᱡ ᱚᱫᱷᱤᱠᱟᱨᱤ ᱵᱟᱝ ᱠᱟᱱᱟ ᱱᱤᱡ᱾ ᱢᱟᱹᱡᱷᱤ ᱵᱚᱸᱜᱟ ᱫᱚ᱾ ᱢᱟᱹᱡᱷᱤ ᱫᱚᱭ ᱵᱚᱸᱜᱟ ᱫᱚ᱾ ᱵᱩᱡᱷᱟᱹᱣ ᱠᱮᱜᱼᱟ ᱯᱮ? ᱵᱚᱸᱜᱟ ᱵᱩᱨᱩ ᱫᱟᱹᱲ ᱫᱚ ᱡᱩᱫᱟᱹ ᱜᱮᱭᱟ ᱱᱤᱡ, ᱥᱟᱥᱚᱱ ᱫᱟᱹᱲ ᱡᱩᱫᱟᱹ ᱜᱮᱭᱟ ᱱᱤᱡ, ᱛᱟᱯᱚᱨᱮ ᱵᱤᱪᱟᱹᱨ ᱟᱪᱟᱨ ᱫᱟᱹᱲ ᱡᱩᱫᱟᱹ ᱜᱮᱭᱟ ᱱᱤᱡ᱾ ᱢᱤᱫᱴᱟᱝ ᱦᱩᱭᱩᱜ ᱠᱟᱱᱟ ᱱᱤᱡ ᱱᱭᱟᱭ ᱯᱟᱲᱤᱠᱟ, ᱥᱟᱥᱚᱱ ᱯᱟᱲᱤᱠᱟ, ᱵᱮᱵᱚᱥᱛᱷᱟ ᱯᱟᱲᱤᱠᱟ᱾ ᱱᱚᱜᱼᱚ ᱱᱚᱣᱟ ᱡᱟᱦᱟᱸ ᱥᱚᱝᱵᱤᱫᱷᱟᱱ ᱨᱮ ᱢᱮᱱᱟᱜᱼᱟ, ᱱᱭᱟᱭ ᱯᱟᱲᱤᱠᱟ ᱫᱚ ᱵᱤᱪᱟᱹᱨ ᱟᱪᱟᱨ ᱛᱷᱚᱠ ᱠᱟᱱᱟ, ᱥᱟᱥᱚᱱ ᱯᱟᱲᱤᱠᱟ ᱫᱚ ᱢᱟᱹᱡᱷᱤᱭᱟᱜ ᱛᱷᱚᱠ ᱠᱟᱱᱟ ᱱᱤᱡ, ᱵᱤᱪᱟᱨ ᱟᱪᱟᱨ ᱫᱚ ᱯᱟᱨᱜᱟᱱᱟ ᱛᱷᱚᱠ ᱠᱟᱱᱟᱱᱤᱡ, ᱵᱩᱡᱷᱟᱹᱣ ᱠᱮᱜᱼᱟ? ᱟᱨ ᱱᱚᱜᱼᱚᱭ ᱡᱮ ᱵᱮᱵᱚᱥᱛᱷᱟ ᱛᱷᱚᱠ ᱡᱟᱦᱟᱸ ᱢᱮᱱᱟᱜ ᱟᱹᱱᱤᱡ, ᱚᱱᱟ ᱫᱚ ᱦᱩᱭᱩᱜ ᱠᱟᱱᱟ ᱱᱩᱠᱩ ᱡᱮ ᱤᱭᱟᱹ, ᱢᱟᱱᱮ, ᱚᱱᱟ ᱫᱚ ᱪᱮᱫ ᱠᱚ ᱢᱮᱛᱟᱜ ᱠᱟᱱᱟ, ᱵᱟᱡᱮᱴ ᱵᱤᱵᱷᱟᱜᱽ ᱠᱟᱱᱟ᱾ ᱱᱤᱱᱟᱹᱝ ᱵᱤᱵᱷᱟᱜᱽ ᱢᱮᱱᱟᱜᱼᱟ ᱟᱵᱚᱣᱟᱜ ᱚᱱᱟ ᱢᱟᱹᱡᱷᱤ ᱢᱟᱯᱟᱡᱷᱤ ᱨᱮᱦᱚᱸ ᱱᱚᱣᱟ ᱢᱮᱱᱟᱜ ᱟᱹᱱᱤᱡ, ᱢᱮᱱᱠᱷᱟᱱ ᱟᱵᱚ ᱚᱱᱟ ᱵᱟᱵᱚ ᱛᱩᱱᱠᱷᱤ ᱠᱟᱜᱼᱟ, ᱵᱟᱵᱚ ᱛᱚᱞᱟᱥ ᱟᱠᱟᱫᱼᱟ, ᱚᱱᱟ ᱯᱨᱚᱛᱤ ᱫᱷᱮᱭᱟᱱ ᱦᱚᱸ ᱵᱟᱵᱚ ᱮᱢ ᱟᱠᱟᱫᱼᱟ᱾ ᱛᱚ ᱩᱱᱤ ᱦᱩᱭᱩᱜ ᱠᱟᱱᱟᱭ ᱠᱩᱰᱟᱹᱢ ᱱᱟᱭᱠᱮ᱾ ᱦᱚᱸ, ᱠᱩᱰᱟᱹᱢ ᱱᱟᱭᱠᱮ ᱪᱤᱞᱤ ᱵᱚᱸᱜᱟ ᱠᱚᱣᱟ, ᱢᱟᱹᱡᱷᱤ ᱵᱟᱵᱟ ᱠᱚ ᱡᱚᱛᱚ ᱠᱚ ᱵᱟᱲᱟᱭ ᱜᱮᱭᱟ, ᱴᱚᱞᱟ ᱦᱚᱲ ᱡᱚᱛᱚ ᱠᱚ ᱵᱟᱲᱟᱭᱟ ᱱᱤᱡ᱾ ᱚᱱᱟ ᱫᱚ ᱞᱟᱹᱭ ᱨᱮᱱᱟᱜ ᱟᱵᱚᱥᱭᱚᱠᱚᱛᱟ ᱵᱟᱹᱱᱩᱜ ᱟᱱᱟ, ᱱᱩᱠᱩ ᱠᱚ ᱫᱷᱚᱨᱟᱣ ᱠᱚ ᱠᱷᱟᱱ ᱜᱮ ᱵᱚᱸᱜᱟ ᱪᱟᱵᱟ ᱜᱚᱫ ᱠᱚᱣᱟ ᱠᱚ ᱱᱤᱡ᱾ ᱵᱟᱝ ᱜᱚᱢᱠᱮ, ᱠᱟᱛᱷᱟ ᱦᱩᱭᱩᱜ ᱠᱟᱱᱟ, ᱟᱞᱮ ᱚᱱᱟ ᱡᱟᱦᱟᱸ ᱞᱮ ᱧᱮᱞ ᱵᱟᱲᱟ, ᱟᱞᱮ ᱴᱚᱞᱟ ᱠᱟᱛᱷᱟ ᱞᱮ ᱞᱟᱹᱭᱟ, ᱮᱴᱟᱜ ᱠᱟᱛᱷᱟ ᱫᱚ ᱵᱟᱝ᱾ ᱟᱞᱮ ᱢᱟ ᱢᱟᱹᱡᱷᱤ ᱦᱟᱲᱟᱢ ᱦᱚᱸ ᱜᱚᱡ ᱦᱚᱲ ᱦᱚᱸ ᱜᱚᱜ ᱠᱚᱜᱮᱭᱟ, ᱰᱟᱹᱝᱨᱤ ᱦᱚᱸ ᱰᱟᱠᱟ᱾ ᱚᱱᱟ ᱠᱚᱫᱚ ᱵᱟᱝ᱾ ᱤᱭᱟᱹ ᱦᱚᱸ ᱠᱟᱹᱢᱤ ᱜᱮᱭᱟ᱾ ᱥᱮ ᱟᱞᱮ ᱴᱚᱞᱟ ᱠᱟᱛᱷᱟᱧ ᱞᱟᱹᱭᱟ, ᱮᱴᱟᱜ ᱦᱚᱲᱟᱜ ᱠᱟᱛᱷᱟ ᱫᱚ ᱵᱟᱹᱧ ᱞᱟᱹᱭᱟ᱾ ᱦᱮᱸ, ᱚᱱᱟ ᱠᱚᱫᱚ ᱵᱟᱝ ᱠᱟᱱᱟ᱾ ᱴᱚᱞᱟ ᱠᱟᱛᱷᱟ ᱫᱚ ᱵᱟᱝ ᱠᱟᱱᱟ᱾ ᱟᱞᱮ ᱢᱟ ᱢᱤᱫᱴᱤᱡ ᱜᱮ ᱛᱟᱞᱮ ᱢᱟᱹᱡᱷᱤ, ᱤᱱᱟᱹ ᱜᱮ ᱛᱟᱞᱮ ᱱᱟᱭᱠᱮ, ᱤᱱᱟᱹ ᱜᱮ ᱢᱟᱹᱡᱷᱤ᱾ ᱚᱱᱮ ᱚᱱᱟ ᱦᱩᱭᱩᱜ ᱠᱟᱱᱟ ᱚᱥᱩᱵᱤᱫᱷᱟ᱾ ᱜᱩᱡᱩᱜ ᱵᱩᱨᱩᱜ ᱦᱚᱸ ᱪᱷᱟᱰᱟ, ᱜᱚᱡ ᱚᱲᱟᱜ ᱨᱮ ᱥᱤᱢ ᱦᱚᱸ ᱩᱨᱤ᱾ ᱦᱮᱸ᱾ ᱚᱱᱟ ᱠᱚᱜᱮ ᱵᱷᱩᱞᱩᱜ ᱠᱟᱱᱟ᱾ ᱚᱱᱮ ᱚᱱᱟᱜᱮ ᱵᱷᱩᱞ ᱫᱚ ᱵᱮᱱᱟᱣ ᱠᱟᱱᱟ, ᱚᱱᱮ ᱚᱱᱟ ᱡᱤᱱᱤᱥ ᱜᱮ᱾ ᱵᱟᱝ, ᱮᱲᱮ ᱠᱟᱛᱷᱟ ᱵᱟᱝᱟ, ᱞᱟᱸᱫᱟ ᱠᱟᱛᱷᱟ ᱵᱟᱝᱟ, ᱟᱯᱮ ᱢᱮᱱᱟ ᱵᱟᱠᱷᱟᱱ ᱮᱲᱮ ᱠᱟᱛᱷᱟ᱾ ᱟᱹᱵᱤᱱ ᱫᱚ ᱢᱟᱹᱡᱷᱤ ᱟᱨᱦᱚᱸ ᱩᱪᱪᱚ ᱯᱚᱫᱚᱵᱤ ᱨᱤᱱᱤᱡ ᱦᱚᱲᱮ ᱠᱚᱨᱟᱣᱟ ᱟᱹᱵᱤᱱᱟᱜ ᱟᱹᱛᱩ ᱨᱮ, ᱟᱨ ᱢᱤᱢᱤᱫᱴᱟᱝ ᱴᱚᱞᱟ ᱨᱮ ᱯᱟᱨᱟ ᱚᱡᱷᱟ ᱜᱮᱠᱚ ᱢᱟᱹᱡᱷᱤᱭᱮᱫ ᱠᱟᱱᱟ, ᱡᱟᱦᱟᱸᱭ ᱢᱟᱱᱮ ᱰᱟᱹᱦᱤ ᱰᱷᱟᱠᱟᱭ ᱩᱱᱤ ᱜᱮ ᱡᱟᱦᱮᱨ ᱜᱟᱲ ᱨᱮᱦᱚᱸᱭ ᱵᱚᱸᱜᱟᱭ᱾ ᱵᱩᱡᱷᱟᱹᱣ ᱠᱮᱜᱼᱟ ᱯᱮ? ᱛᱟᱦᱚᱞᱮ ᱫᱷᱚᱨᱚᱢ ᱜᱟᱲ ᱫᱚ ᱛᱤᱱᱟᱹᱝ ᱦᱤᱱᱚ? ᱵᱩᱡᱷᱟᱹᱣ ᱠᱮᱜᱼᱟ ᱵᱤᱱ? ᱤᱱᱟᱹ ᱯᱚᱨᱮ ᱦᱤᱡᱩᱜ ᱯᱮ, ᱱᱩᱭ ᱡᱮ ᱯᱟᱨᱜᱟᱱᱟ ᱢᱤᱫᱴᱮᱱ ᱢᱮᱱᱟᱭ ᱫᱚ, ᱯᱟᱨᱜᱟᱱᱟ ᱫᱚ ᱵᱤᱪᱟᱹᱨ ᱟᱪᱟᱨ ᱫᱷᱟᱹᱲ ᱨᱤᱱᱤᱡ ᱦᱚᱲ ᱠᱟᱱᱟ ᱵᱤᱱ᱾ ᱥᱮᱫᱟᱭ ᱟᱭᱳ ᱠᱚᱠᱚ ᱮᱜᱮᱨᱟ, ᱵᱩᱰᱷᱤ ᱟᱭᱳ ᱠᱚ, ᱚᱠᱚᱭ ᱯᱟᱨᱜᱟᱱᱟ ᱮᱱᱟᱭ ᱵᱤᱪᱟᱹᱨ ᱠᱮᱜᱼᱟ, ᱤᱧᱤᱡ ᱦᱚᱯᱚᱱᱮ ᱫᱳᱥ ᱟᱠᱟᱫᱼᱟ᱾ ᱛᱚ ᱱᱩᱠᱩ ᱫᱚ ᱯᱟᱨᱜᱟᱱᱟ ᱡᱟᱦᱟᱸ ᱠᱚ ᱛᱟᱦᱮᱱᱟ, ᱩᱱᱠᱩ ᱫᱚ ᱦᱩᱭᱩᱜ ᱠᱟᱱᱟ ᱠᱚ ᱵᱤᱪᱟᱨ ᱵᱤᱵᱷᱟᱜᱽ ᱨᱤᱱ ᱦᱚᱲ ᱠᱟᱱᱟ ᱠᱚ᱾ ᱵᱩᱡᱷᱟᱹᱣ ᱠᱮᱜᱼᱟ ᱯᱮ? ᱩᱱᱤ ᱫᱚ ᱯᱟᱨᱜᱟᱱᱟ ᱠᱟᱱᱟ᱾ ᱛᱟᱯᱚᱨᱮ ᱢᱤᱫᱴᱟᱝ ᱜᱩᱨᱩ ᱢᱮᱱᱟᱭᱟ᱾ ᱜᱩᱨᱩ ᱨᱮᱱᱟᱜ ᱟᱵᱚᱥᱭᱚᱠᱚᱛᱟ ᱪᱮᱫᱟᱜ? ᱡᱮ ᱯᱟᱹᱦᱤᱞ ᱫᱚ ᱫᱷᱚᱨᱚᱢ ᱜᱟᱲ, ᱫᱷᱚᱨᱚᱢ ᱟᱠᱷᱲᱟ ᱛᱟᱦᱮᱸ ᱠᱟᱱᱟ, ᱟᱴᱷᱣᱟᱨ ᱛᱟᱦᱮᱸ ᱠᱟᱱᱟ, ᱚᱸᱰᱮ ᱜᱩᱨᱩ, ᱵᱷᱩᱣᱟᱹᱝ ᱜᱩᱨᱩ, ᱜᱟᱸᱰᱚ ᱜᱩᱨᱩ, ᱠᱚᱨᱚᱢ ᱜᱩᱨᱩ, ᱫᱷᱚᱨᱚᱢ ᱜᱩᱨᱩ, ᱟᱹᱰᱤ ᱨᱚᱠᱚᱢ ᱜᱩᱨᱩ ᱠᱚ ᱛᱟᱦᱮᱸ ᱠᱟᱱᱟ᱾ ᱥᱤᱵ ᱜᱩᱨᱩ, ᱥᱤᱫᱩ ᱜᱩᱨᱩ, ᱱᱩᱠᱩ ᱠᱚ ᱜᱩᱨᱩ ᱠᱚ ᱛᱟᱦᱮᱸ ᱠᱟᱱᱟ᱾ ᱢᱮᱱᱠᱷᱟᱱ ᱩᱱᱠᱩ ᱜᱩᱨᱩ ᱠᱚ ᱢᱟᱞᱚᱴ ᱮᱱᱟ᱾ ᱱᱩᱠᱩ ᱴᱷᱤᱠ ᱦᱚᱨ ᱛᱮ, ᱰᱟᱦᱟᱨ ᱛᱮ ᱟᱹᱭᱩᱨ ᱠᱚᱣᱟᱭ ᱚᱠᱚᱭ? ᱮᱱᱟᱝ ᱱᱩᱠᱤᱱ ᱜᱚᱢᱠᱮ ᱛᱤᱠᱤᱱ ᱰᱩᱠᱨᱟᱹ ᱠᱷᱚᱱ ᱠᱤᱱ ᱦᱮᱡ ᱮᱱ ᱫᱚ, ᱡᱟᱦᱟᱸᱭ ᱠᱤᱱ ᱞᱟᱹᱭᱮᱜᱼᱟ, ᱚᱱᱠᱟᱱ ᱠᱚᱫᱚ ᱜᱩᱨᱩ ᱠᱚ ᱢᱮᱛᱟ ᱠᱚᱣᱟ᱾ ᱩᱱᱠᱩ ᱠᱤᱪᱷᱩ ᱠᱚ ᱵᱟᱲᱟᱭ ᱟᱠᱟᱫ, ᱠᱤᱪᱷᱩ ᱠᱚ ᱪᱮᱫ ᱟᱠᱟᱫ᱾ ᱛᱚ ᱩᱱᱠᱩ ᱫᱚ ᱢᱟᱱᱮ ᱢᱤᱫᱴᱟᱝ, ᱩᱱᱤ ᱫᱚ ᱥᱟᱥᱚᱱ ᱵᱤᱵᱷᱟᱜᱽ ᱨᱤᱱᱤᱡ ᱜᱩᱨᱩ ᱠᱟᱱᱟᱭ, ᱵᱚᱸᱜᱟ ᱵᱩᱨᱩ ᱵᱤᱵᱷᱟᱜᱽ ᱨᱤᱱᱤᱡ ᱜᱩᱨᱩ ᱦᱚᱸ ᱱᱩᱭ ᱫᱚ ᱵᱟᱭ ᱦᱩᱭ ᱫᱟᱲᱮᱭᱟᱜᱼᱟ᱾ ᱵᱚᱸᱜᱟ ᱵᱩᱨᱩ ᱫᱷᱟᱹᱲ ᱨᱤᱱ ᱜᱩᱨᱩ ᱠᱚ ᱡᱩᱫᱟᱹ ᱜᱮᱭᱟ᱾ ᱚᱱᱟ ᱠᱷᱟᱹᱛᱤᱨ ᱛᱮ ᱢᱤᱫᱴᱟᱝ ᱴᱚᱞᱟ ᱨᱮᱦᱚᱸ ᱜᱩᱨᱩ ᱨᱮᱱᱟᱜ ᱟᱵᱚᱥᱭᱚᱠᱚᱛᱟ ᱢᱮᱱᱟᱜᱼᱟ᱾ ᱩᱱᱤ ᱴᱚᱞᱟ ᱨᱤᱱᱤᱡ ᱜᱩᱨᱩ ᱡᱟᱦᱟᱸᱭ ᱵᱚ ᱫᱚᱦᱚᱭᱮᱭᱟ, ᱩᱱᱤ ᱟᱡ ᱵᱟᱭ ᱵᱟᱲᱟᱭ ᱨᱮᱦᱚᱸ, ᱦᱚᱭᱛᱳ ᱫᱮᱥ ᱠᱷᱚᱱ, ᱫᱩᱨᱟᱹᱝ ᱠᱷᱚᱱ ᱵᱟ ᱮᱴᱟᱜ ᱠᱷᱚᱱ ᱩᱱᱠᱩ ᱵᱟᱹᱱᱤᱡ ᱟᱹᱜᱩ ᱠᱚᱣᱟ ᱮᱵᱚᱝ ᱴᱚᱞᱟ ᱨᱮ ᱫᱩᱲᱩᱵ ᱠᱟᱛᱮ ᱩᱱᱤ ᱥᱤᱠᱠᱷᱟᱭ ᱮᱢ ᱫᱟᱲᱮᱭᱟᱠᱚᱣᱟ᱾ ᱟᱵᱚᱣᱟᱜ ᱥᱟᱥᱚᱱ ᱵᱮᱵᱚᱥᱛᱷᱟ, ᱟᱵᱚᱣᱟᱜ ᱵᱚᱸᱜᱟ ᱵᱩᱨᱩ ᱫᱷᱟᱹᱲ ᱟᱨ ᱟᱵᱚᱣᱟᱜ ᱵᱟᱡᱮᱴ ᱵᱮᱵᱚᱥᱛᱷᱟ ᱨᱮᱱᱟᱜ ᱱᱚᱣᱟ ᱠᱚᱦᱚᱸ ᱩᱱᱤ ᱴᱨᱮᱱᱤᱝ ᱫᱟᱲᱮᱭᱟᱠᱚᱣᱟ, ᱩᱱᱤ ᱥᱤᱠᱠᱷᱟ ᱫᱟᱲᱮᱭᱟᱠᱚᱣᱟ᱾ ᱚᱱᱟ ᱠᱷᱟᱹᱛᱤᱨ ᱛᱮ ᱢᱤᱫᱴᱟᱝ ᱜᱩᱨᱩᱣᱟᱜ ᱦᱚᱸ ᱟᱵᱚᱥᱭᱚᱠᱚᱛᱟ ᱢᱮᱱᱟᱜᱼᱟ᱾ ᱜᱩᱨᱩ ᱯᱚᱫᱚ ᱫᱚ ᱟᱞᱚ ᱵᱚ ᱢᱟᱞᱚᱴ ᱢᱟ᱾ ᱜᱩᱨᱩ ᱵᱟᱝᱠᱷᱟᱱ ᱚᱱᱱᱚ ᱜᱚᱛᱤ ᱵᱟᱹᱱᱩᱜ ᱟᱱᱟ, ᱜᱩᱨᱩ ᱵᱤᱱᱟ ᱟᱵᱚᱣᱟᱜ ᱥᱨᱤᱥᱴᱤ ᱦᱚᱸ ᱵᱟᱹᱱᱩᱜ ᱟᱱᱟ᱾ ᱛᱮᱬᱩ ᱜᱩᱨᱩ ᱨᱮᱱᱟᱜ ᱟᱵᱚᱥᱭᱚᱠᱚᱛᱟ ᱫᱚ ᱱᱤᱦᱟᱹᱛᱤ ᱡᱟᱹᱨᱩᱲᱚᱜ ᱠᱟᱱᱟ᱾ ᱛᱟᱯᱚᱨᱮ ᱱᱟᱹᱯᱤᱛ ᱡᱟᱦᱟᱸᱭ ᱵᱚ ᱢᱮᱛᱟᱭ ᱠᱟᱱᱟ, ᱱᱟᱹᱯᱤᱛ, ᱱᱩᱭ ᱡᱮ ᱱᱟᱹᱯᱤᱛ ᱡᱟᱦᱟᱸᱭ ᱢᱮᱱᱟᱭᱟ, ᱱᱩᱭ ᱱᱟᱹᱯᱤᱛ ᱫᱚ ᱵᱚᱸᱜᱟ ᱵᱩᱨᱩ ᱫᱷᱟᱹᱲ ᱨᱤᱱᱤᱡ ᱦᱚᱲᱮ ᱵᱟᱝ ᱠᱟᱱᱟ᱾ ᱱᱩᱭ ᱫᱚ ᱠᱮᱵᱚᱞ ᱩᱱᱤ ᱫᱚ ᱥᱟᱯᱷᱟ ᱥᱩᱛᱨᱟᱹ ᱦᱚᱭᱚ ᱢᱩᱰᱨᱟᱹ ᱨᱤᱱᱤᱡ ᱦᱚᱲ ᱠᱟᱱᱟᱭ᱾ ᱟᱨ ᱩᱴᱷᱟᱹ ᱦᱚᱲ ᱠᱟᱱᱟ᱾ ᱩᱱᱤ ᱠᱤ ᱵᱚᱸᱜᱟ ᱵᱩᱨᱩ ᱫᱷᱟᱹᱲ ᱦᱚᱲ ᱠᱟᱱᱟᱭ? ᱟᱨ ᱛᱟᱦᱞᱮ ᱛᱮᱦᱮᱧ ᱩᱱᱤ ᱱᱟᱹᱯᱤᱛ ᱦᱚᱸ ᱥᱟᱞᱟ ᱡᱟᱦᱮᱨ ᱜᱟᱲ ᱨᱮᱠᱚ ᱵᱚᱸᱜᱟᱭᱟ᱾ ᱵᱩᱡᱷᱟᱹᱣ ᱠᱮᱜᱼᱟ ᱯᱮ? ᱱᱩᱠᱩ ᱱᱟᱹᱯᱤᱛ ᱦᱚᱸ ᱛᱮᱦᱮᱧ ᱟᱢ ᱡᱟᱦᱮᱨ ᱜᱟᱲ ᱨᱮ ᱵᱚᱸᱜᱟ ᱵᱟᱠᱷᱨᱟ ᱴᱷᱟᱶ ᱠᱚ ᱮᱢᱟᱫ ᱠᱚᱣᱟ, ᱩᱱᱟᱹᱝ ᱞᱟᱛᱟᱨ ᱛᱮ ᱦᱚᱲ ᱵᱚ ᱥᱮᱱ ᱪᱟᱵᱟᱜ᱾ ᱢᱩᱴᱮ ᱵᱚᱸᱜᱟ ᱚᱠᱟᱨᱮ ᱟᱛᱟᱝᱟᱭ, ᱫᱩᱥᱮ ᱵᱚᱸᱜᱟ ᱨᱩᱢ ᱛᱮ ᱠᱩᱞᱤᱭᱮ ᱢᱮ, ᱟᱛᱟᱝ ᱠᱟᱜᱼᱟ ᱥᱮ? ᱵᱟᱠᱚ ᱞᱟᱹᱭᱟ, ᱵᱟᱵᱟ ᱪᱩᱨᱩᱡ ᱟᱠᱚ ᱠᱟᱱᱟ, ᱦᱟᱛᱟᱣ ᱟᱠᱚ, ᱩᱱᱠᱩ ᱢᱟ ᱵᱟᱠᱚ ᱨᱚᱲ ᱠᱟᱱᱟ, ᱨᱚᱲ ᱞᱮᱱ ᱥᱮᱫ ᱠᱚ ᱵᱩᱡᱷᱟᱹᱣ ᱠᱮᱫ, ᱵᱟᱹᱧ ᱦᱟᱛᱟᱣᱟ᱾ ᱩᱱᱤ ᱵᱟᱭ ᱨᱚᱲᱟ ᱢᱮᱱᱛᱮ, ᱵᱟᱭ ᱤᱭᱟᱹᱭᱟ ᱢᱮᱱᱛᱮ ᱟᱢᱟᱜ ᱵᱮᱵᱷᱟᱨᱮᱢ ᱵᱟᱹᱲᱤᱡ ᱛᱟᱭᱟ ᱩᱱᱤᱭᱟᱜ᱾ ᱚᱱᱟ ᱫᱚ ᱟᱢ ᱜᱮᱢ ᱫᱩᱥᱟᱱᱟ᱾ ᱵᱚᱸᱜᱟ ᱫᱚ ᱵᱟᱭ ᱫᱩᱥᱟᱱᱟ ᱡᱮ᱾ ᱚᱱᱟ ᱫᱚ ᱵᱚᱸᱜᱟ᱾ ᱦᱳᱭ, ᱚᱱᱟ ᱫᱚ ᱯᱚᱨᱮᱛᱮ ᱚᱱᱟᱢ ᱧᱮᱞᱟ᱾ ᱩᱱᱤ ᱱᱟᱹᱯᱤᱛ ᱫᱚ ᱦᱩᱭᱩᱜ ᱠᱟᱱᱟ ᱠᱟᱨ ᱩᱴᱷᱟᱹᱣᱤᱡ ᱠᱟᱱᱟ, ᱡᱟᱦᱟᱸ ᱩᱱᱤ ᱫᱚ ᱦᱚᱭᱚ ᱢᱩᱰᱨᱟᱹ᱾ ᱵᱷᱟᱸᱰᱟᱱ ᱛᱮᱞᱢᱟᱦᱟᱱ ᱨᱮᱱᱟᱜ ᱠᱟᱹᱢᱤ ᱜᱩᱢᱟᱹᱱ ᱨᱮ ᱱᱟᱹᱯᱤᱛ ᱫᱚ᱾ ᱩᱱᱤ ᱫᱚ ᱵᱟᱝ ᱠᱟᱱᱟ ᱱᱤᱡ᱾ ᱚᱱᱟ ᱠᱷᱟᱹᱛᱤᱨ ᱛᱮ ᱩᱱᱤ ᱱᱟᱹᱯᱤᱛ ᱫᱚ ᱢᱮᱱᱟᱭ ᱱᱤᱡ ᱥᱩᱛᱚᱱᱛᱨᱚ ᱵᱷᱟᱵᱽ ᱨᱮ, ᱟᱵᱚ ᱫᱚ ᱫᱷᱩᱵᱟᱹ ᱵᱷᱟᱸᱰᱟᱨᱤ ᱠᱚᱦᱚᱸ ᱵᱚᱱ ᱢᱮᱛᱟᱭ ᱠᱟᱱᱟ᱾ ᱩᱱᱤ ᱜᱮ ᱠᱟᱨᱮ ᱩᱴᱷᱟᱹᱣᱟ, ᱵᱷᱟᱸᱰᱟᱱ ᱨᱮᱱᱟᱜ ᱠᱟᱨ ᱫᱚ ᱩᱱᱤ ᱜᱮ ᱫᱤᱯᱤᱞ ᱤᱫᱤᱭᱟ ᱱᱤᱡ᱾ ᱩᱱᱤ ᱵᱟᱭ ᱵᱤᱫᱟᱹᱭᱚᱜ ᱵᱷᱳᱨ ᱵᱷᱟᱸᱰᱟᱨᱤ ᱵᱟᱝ ᱵᱚᱱᱫᱚᱜᱼᱟ᱾ ᱵᱩᱡᱷᱟᱹᱣ ᱠᱮᱜᱼᱟ ᱯᱮ? ᱛᱮᱬᱩ ᱩᱱᱤ ᱫᱚ ᱦᱩᱭᱩᱜ ᱠᱟᱱᱟ ᱱᱟᱹᱯᱤᱛ᱾ ᱦᱮᱸ᱾ ᱟᱪᱪᱷᱟ, ᱚᱡᱷᱟ᱾ ᱚᱡᱷᱟ ᱫᱚ ᱱᱟᱦᱟᱜ ᱡᱟᱦᱟᱸᱭ ᱵᱚ ᱢᱮᱛᱟᱭ ᱠᱟᱱᱟ ᱰᱟᱹᱦᱤ ᱰᱷᱟᱠᱟᱭ, ᱩᱱᱤ ᱫᱚ ᱚᱡᱷᱟ ᱠᱟᱱᱟ ᱱᱤᱡ᱾ ᱩᱱᱤᱭᱟᱜ ᱠᱟᱹᱢᱤ ᱫᱚ ᱩᱱᱤ ᱵᱷᱩᱛ ᱥᱤᱢᱮ ᱪᱷᱟᱲᱟᱣᱮᱭᱟ᱾ ᱟᱨ ᱩᱱᱤ ᱚᱡᱷᱟ ᱰᱟᱹᱦᱤ ᱰᱷᱟᱠᱟᱭᱟᱱᱤᱡ ᱜᱚᱡ ᱦᱤᱞᱳᱜᱟᱜ ᱡᱮᱛᱠᱤ ᱠᱟᱹᱢᱤ, ᱚᱱᱟ ᱫᱚ ᱚᱡᱷᱟ ᱜᱮ ᱠᱟᱹᱢᱤᱭᱟ᱾ ᱚᱸᱰᱮ ᱫᱚ ᱮᱴᱟᱜ ᱦᱚᱲᱟᱜ ᱠᱟᱹᱢᱤ ᱫᱚ ᱟᱵᱚᱥᱭᱚᱠᱚᱛᱟ ᱵᱟᱹᱱᱩᱜ ᱟᱱᱟ᱾ ᱟᱨ ᱩᱱᱠᱩ ᱫᱚ ᱚᱸᱰᱮ ᱫᱚ ᱢᱟᱱᱮ ᱜᱚᱲᱚ ᱫᱚᱠᱚ ᱜᱚᱲᱚᱣᱟᱭᱟ, ᱢᱮᱱᱠᱷᱟᱱ ᱟᱠᱚ ᱫᱚ ᱪᱮᱫ ᱦᱚᱸ ᱵᱟᱠᱚ ᱠᱟᱹᱢᱤᱭᱟ᱾ ᱩᱱᱤ ᱚᱡᱷᱟ ᱜᱮ ᱡᱚᱛᱚᱣᱟᱜ ᱮ ᱠᱟᱹᱢᱤᱭᱟ᱾ ᱩᱱᱤ ᱦᱩᱭᱩᱜ ᱠᱟᱱᱟ ᱚᱡᱷᱟ᱾ ᱚᱱᱟ ᱚᱡᱷᱟ ᱥᱚᱵᱫᱚ ᱠᱷᱚᱱ ᱜᱮ ᱟᱹᱰᱤ ᱨᱚᱠᱚᱢ ᱚᱡᱷᱟ ᱢᱮᱱᱟᱜ ᱠᱚᱣᱟ᱾ ᱨᱟᱱ ᱢᱩᱨᱜᱟᱹᱱ ᱚᱡᱷᱟ ᱦᱚᱸ ᱢᱮᱱᱟᱜ ᱠᱚᱣᱟ, ᱵᱚᱸᱜᱟ ᱵᱩᱨᱩ ᱚᱡᱷᱟ ᱦᱚᱸ ᱢᱮᱱᱟᱜ ᱠᱚᱣᱟ, ᱪᱷᱟᱲᱟ ᱪᱷᱟᱹᱲᱤ ᱚᱡᱷᱟ ᱦᱚᱸ ᱢᱮᱱᱟᱜ ᱠᱚᱣᱟ᱾ ᱠᱤᱱᱛᱩ ᱚᱡᱷᱟ ᱨᱮᱱᱟᱜ ᱩᱛᱯᱚᱛᱤ ᱫᱚ ᱚᱸᱰᱮ ᱠᱷᱚᱱ ᱦᱩᱭ ᱠᱟᱱᱟ᱾ ᱩᱱᱤ ᱦᱩᱭᱩᱜ ᱠᱟᱱᱟ ᱚᱡᱷᱟ᱾ ᱪᱷᱟᱲᱟ, ᱚᱱᱮ ᱡᱮ ᱫᱚ ᱵᱟᱹᱴᱤ ᱨᱮ ᱡᱟᱦᱟᱸᱭ ᱪᱷᱟᱲᱟᱣᱮᱫ ᱠᱚᱣᱟ ᱱᱤᱡ, ᱩᱲᱤ ᱦᱩᱥᱤᱫ ᱚᱰᱚᱠ ᱡᱚᱦᱚᱜ ᱚᱱᱮ ᱡᱮ ᱱᱟᱹᱭ ᱛᱮᱵᱚ ᱪᱟᱞᱟᱜ ᱠᱟᱱᱟ, ᱫᱚ ᱵᱟᱹᱴᱤ ᱨᱮ ᱵᱟᱭ ᱪᱷᱟᱲᱟᱣᱮᱫ ᱵᱚᱱᱟ, ᱚᱱᱟ ᱦᱚᱸ ᱩᱱᱤᱭᱟᱜ ᱜᱮ, ᱩᱱᱤ ᱚᱡᱷᱟ ᱠᱟᱹᱢᱤ ᱜᱮ ᱠᱟᱱᱟ᱾ ᱛᱮᱬᱩ ᱚᱱᱮ ᱚᱱᱠᱟ ᱱᱩᱠᱩ ᱛᱷᱚᱠ ᱵᱟᱭ ᱛᱷᱚᱠ ᱱᱩᱠᱩ ᱢᱟᱹᱡᱷᱤᱭᱟᱜ ᱥᱟᱥᱚᱱ ᱵᱮᱵᱚᱥᱛᱷᱟ ᱵᱷᱤᱛᱤᱨ ᱨᱮ ᱱᱩᱠᱩ ᱡᱚᱛᱚ ᱦᱚᱲ ᱢᱮᱱᱟᱜ ᱠᱚᱣᱟ᱾ ᱛᱟᱯᱚᱨᱮ ᱞᱟᱥᱴ ᱨᱮ ᱦᱩᱭᱩᱜ ᱠᱟᱱᱟ ᱢᱤᱫᱴᱮᱱ ᱫᱷᱟᱹᱭ ᱢᱮᱱᱟᱭᱟ᱾ ᱱᱩᱭ ᱡᱮ ᱫᱷᱟᱹᱭ, ᱱᱩᱭ ᱫᱷᱟᱹᱭ ᱦᱚᱸ ᱢᱟᱱᱮ ᱟᱹᱰᱤ ᱢᱟᱨᱟᱝ ᱜᱩᱨᱩᱛᱛᱚ ᱠᱟᱹᱢᱤ ᱛᱟᱭ᱾ ᱱᱮᱛᱟᱨ ᱫᱚ ᱟᱵᱚ ᱟᱹᱛᱩ ᱴᱚᱞᱟ ᱨᱮ ᱪᱮᱫ ᱠᱚ ᱪᱤᱠᱟᱹ ᱠᱮᱜᱼᱟ ᱱᱤᱡ, ᱟᱵᱚ ᱜᱟᱛᱟᱠ ᱠᱷᱚᱱ ᱫᱚ ᱫᱷᱟᱹᱭ ᱵᱟᱠᱚ ᱫᱚᱦᱚ ᱞᱮᱫ ᱠᱚᱣᱟ, ᱩᱱᱠᱩ ᱫᱚᱠᱚ ᱵᱟᱹᱜᱤ ᱪᱟᱵᱟᱭᱮᱱᱟ᱾ ᱮᱴᱟᱜ ᱪᱷᱟᱹᱛᱤᱠ ᱯᱟᱴᱚᱠ ᱴᱷᱮᱱ ᱠᱷᱚᱱ ᱵᱚᱱ ᱟᱹᱜᱩ ᱠᱮᱫ ᱠᱚᱣᱟ᱾ ᱪᱷᱟᱹᱛᱤᱠ ᱯᱟᱴᱚᱠ ᱴᱷᱮᱱ ᱠᱷᱚᱱ ᱟᱹᱜᱩ ᱠᱟᱛᱮ ᱩᱱᱤᱜᱮ ᱥᱟᱥᱟᱝ ᱮ ᱨᱤᱫ ᱠᱮᱜᱼᱟ, ᱩᱱᱤᱜᱮ ᱦᱚᱞᱚᱝ ᱫᱟᱜ ᱦᱚᱸᱭ ᱛᱤᱨᱯᱤ ᱠᱮᱜᱼᱟ, ᱵᱚᱸᱜᱟ ᱚᱲᱟᱜ, ᱪᱩᱞᱦᱟᱹ, ᱞᱩᱜᱽᱲᱤ ᱞᱟᱯᱚ, ᱫᱷᱚᱨᱚᱢ ᱰᱟᱦᱟᱨ, ᱵᱚᱸᱜᱟ ᱵᱩᱨᱩ ᱴᱷᱟᱶ, ᱜᱚᱴᱟ ᱩᱱᱤᱜᱮ ᱛᱤᱨᱯᱤᱭᱟ᱾ ᱚᱱᱟ ᱥᱚᱥᱲᱤᱡ ᱚᱴᱟᱝ ᱮᱱᱟ ᱥᱮ ᱛᱟᱦᱮᱸᱭᱮᱱᱟ? ᱮᱠ ᱨᱮᱢᱟ ᱩᱱᱤ ᱢᱟ ᱱᱚᱣᱟ ᱜᱷᱟᱨᱚᱸᱡᱽ ᱵᱟᱠᱷᱨᱟ ᱩᱱᱤ ᱢᱟ ᱥᱚᱥᱲᱤᱡ ᱦᱚᱲ ᱜᱮ᱾ ᱩᱱᱤ ᱫᱚ ᱦᱩᱱᱟᱹᱝ ᱟᱵᱚᱣᱟᱜ ᱵᱚᱸᱜᱟ ᱴᱷᱟᱶ ᱫᱚ ᱵᱟᱭ ᱥᱮᱴᱮᱨᱚᱜᱼᱟ᱾ ᱟᱵᱚᱣᱟᱜ ᱫᱟᱜ ᱜᱷᱟᱴ ᱫᱚ ᱩᱱᱤ ᱵᱟᱭ ᱤᱭᱟᱹ ᱫᱟᱲᱮᱭᱟᱜᱼᱟ, ᱥᱤᱫᱷᱟᱹ ᱫᱟᱲᱮᱭᱟᱜᱼᱟ᱾ ᱟᱵᱚᱣᱟᱜ ᱪᱩᱞᱦᱟᱹ ᱫᱚ ᱩᱱᱤ ᱵᱟᱭ ᱥᱤᱫᱷᱟᱹ ᱫᱟᱲᱮᱭᱟᱜᱼᱟ᱾ ᱟᱵᱚᱣᱟᱜ ᱦᱩᱲᱩ ᱚᱲᱟᱜ ᱵᱚᱞᱚᱱ ᱨᱮᱱᱟᱜ ᱚᱫᱷᱤᱠᱟᱨ ᱩᱱᱤᱭᱟᱜ ᱵᱟᱹᱱᱩᱜᱼᱟ᱾ ᱢᱮᱱᱠᱷᱟᱱ ᱩᱱᱤ ᱜᱮ ᱜᱚᱴᱟ ᱚᱲᱟᱜ ᱵᱚᱞᱚᱱ ᱫᱟᱜ ᱠᱚ ᱛᱤᱨᱯᱤ᱾ ᱱᱚᱣᱟ ᱫᱚ ᱴᱷᱤᱠᱚᱜ ᱠᱟᱱᱟ ᱥᱮ ᱵᱟᱝ? ᱚᱱᱮ ᱠᱟᱛᱷᱟ, ᱢᱮᱱᱠᱷᱟᱱ ᱱᱚᱰᱮ ᱫᱚ ᱵᱮᱵᱚᱥᱛᱷᱟ ᱱᱚᱣᱟ ᱢᱮᱱᱟᱜᱼᱟ ᱡᱮ ᱱᱩᱭ ᱫᱷᱟᱹᱭᱟᱜ ᱠᱟᱹᱢᱤ ᱫᱚ ᱦᱚᱭᱛᱚ ᱱᱟᱨᱟᱜᱟᱨᱟ ᱥᱟᱯᱷᱟ ᱵᱟᱠᱷᱨᱟ ᱛᱚ ᱮᱴᱟᱜ ᱜᱟᱛᱟᱠ ᱠᱷᱚᱱ ᱵᱚᱱ ᱟᱹᱜᱩ ᱠᱮᱫᱮᱭᱟ᱾ ᱩᱱᱤ ᱫᱚ ᱱᱟᱨᱟᱜᱟᱨᱟᱭ ᱥᱟᱯᱷᱟ ᱠᱮᱜᱼᱟ ᱱᱤ, ᱮᱵᱚᱝ ᱢᱩᱡᱽᱨᱤ ᱵᱚᱱ ᱮᱢᱟ ᱫᱮᱭᱟ, ᱵᱤᱫᱟᱹᱭᱮ ᱦᱟᱛᱟᱣ ᱠᱮᱜᱼᱟ᱾ ᱟᱨ ᱵᱟᱫ ᱵᱟᱹᱠᱤ ᱫᱚ ᱟᱵᱚ ᱜᱟᱛᱟᱠ ᱨᱤᱱᱤᱡ ᱡᱟᱦᱟᱸᱭ ᱢᱮᱱᱟᱭᱟ ᱫᱷᱟᱹᱭ, ᱩᱱᱤ ᱥᱟᱥᱟᱝ ᱮ ᱨᱤᱫᱟ, ᱩᱱᱤ ᱦᱚᱞᱚᱝ ᱫᱟᱜ ᱛᱤᱨᱯᱤ ᱟᱵᱚᱣᱟ, ᱟᱨ ᱚᱱᱟ ᱡᱟᱱᱟᱢ ᱢᱟᱞᱟ ᱦᱚᱸ ᱩᱱᱤᱜᱮ ᱦᱚᱨᱚᱜ ᱟᱵᱚ ᱨᱮᱱᱟᱜ ᱠᱟᱛᱷᱟ᱾ ᱵᱩᱡᱷᱟᱹᱣ ᱠᱮᱜᱼᱟ ᱵᱮᱱ? ᱟᱨ ᱮᱴᱟᱜ ᱡᱟᱹᱛᱤ ᱴᱷᱮᱱ ᱠᱷᱚᱱᱟᱜ ᱡᱟᱱᱟᱢ ᱢᱟᱞᱟ ᱵᱚᱱ ᱦᱚᱨᱚᱜ ᱦᱚᱪᱚᱜ ᱠᱟᱱᱟ᱾ ᱱᱚᱣᱟ ᱛᱤᱱ ᱟᱸᱴ ᱴᱷᱤᱠᱚᱜ ᱠᱟᱱᱟ, ᱛᱤᱱ ᱟᱸᱴ ᱵᱷᱩᱞᱩᱜ ᱠᱟᱱᱟ, ᱱᱚᱣᱟ ᱠᱟᱛᱷᱟ ᱡᱚᱛᱚ ᱥᱟᱱᱟᱢ ᱦᱚᱲ ᱵᱩᱡᱷᱟᱹᱣ ᱛᱟᱵᱚ ᱯᱮ, ᱵᱤᱪᱟᱹᱨ ᱛᱟᱵᱚ ᱯᱮ ᱱᱚᱣᱟ ᱡᱤᱱᱤᱥ᱾ ᱫᱷᱟᱹᱭᱟᱜ ᱠᱟᱹᱢᱤ ᱫᱚ ᱱᱚᱣᱟ ᱫᱚ ᱵᱟᱝ ᱠᱟᱱᱟ ᱱᱤᱡ ᱡᱮ ᱩᱱᱤ ᱱᱟᱨᱟᱜᱟᱨᱟᱭ ᱥᱟᱯᱷᱟᱭᱟ᱾ ᱤᱧ ᱫᱩᱧ ᱢᱮᱱᱟ ᱟᱵᱚ ᱜᱟᱛᱟᱠ ᱨᱮ ᱡᱟᱦᱟᱸᱭ ᱫᱷᱟᱹᱭ ᱯᱮ ᱛᱟᱦᱮᱱᱟ ᱱᱤᱡ, ᱚᱱᱟ ᱫᱚ ᱵᱟᱵᱚ ᱥᱟᱯᱷᱟ ᱦᱚᱪᱚ, ᱩᱱᱤ ᱫᱚ ᱮᱴᱟᱜ ᱡᱟᱹᱛᱤ ᱠᱷᱚᱱ ᱵᱚ ᱟᱹᱜᱩᱭᱮᱭᱟ᱾ ᱦᱟᱹᱰᱤ ᱦᱩᱭᱩᱜ, ᱰᱚᱢᱮ ᱦᱩᱭᱩᱜ, ᱠᱷᱟᱲᱭᱟ ᱦᱩᱭᱩᱜ, ᱩᱱᱤ ᱱᱟᱨᱟᱜᱟᱨᱟᱭ ᱥᱟᱯᱷᱟ ᱠᱮᱜᱼᱟ, ᱫᱟᱱ ᱫᱟᱹᱠᱷᱤᱱᱟ ᱵᱚ ᱮᱢᱟ ᱫᱮᱭᱟ, ᱵᱤᱫᱟᱹᱭᱮᱱᱟ, ᱪᱟᱞᱟᱣᱮᱱᱟ, ᱪᱟᱵᱟᱭᱮᱱᱟ᱾ ᱟᱨ ᱵᱟᱫ ᱵᱟᱹᱠᱤ ᱟᱵᱚᱣᱟᱜ ᱥᱟᱶᱛᱟ ᱞᱮᱠᱟᱛᱮ, ᱟᱵᱚᱣᱟᱜ ᱥᱟᱨᱱᱟ ᱫᱷᱚᱨᱚᱢ ᱞᱮᱠᱟᱛᱮ, ᱟᱵᱚᱨᱮᱱ ᱵᱚᱸᱜᱟ ᱵᱩᱨᱩ ᱠᱚ ᱞᱮᱠᱟᱛᱮ, ᱟᱵᱚ ᱯᱟᱹᱨᱤᱥ ᱨᱮᱱ ᱵᱚᱸᱜᱟ ᱵᱩᱨᱩ ᱠᱚ ᱞᱮᱠᱟᱛᱮ ᱡᱩᱫᱤ ᱵᱚᱱ ᱠᱟᱹᱢᱤ ᱦᱚᱪᱚᱭᱮᱭᱟ, ᱩᱱᱤ ᱫᱚ ᱟᱵᱚ ᱜᱟᱛᱟᱠ ᱨᱤᱱᱤᱡ ᱫᱷᱟᱹᱭᱮ ᱦᱩᱭ ᱠᱚᱜ᱾ ᱵᱩᱡᱷᱟᱹᱣ ᱠᱮᱜᱼᱟ? ᱢᱤᱫᱴᱮᱱ ᱜᱤᱫᱽᱨᱟᱹᱭ ᱡᱟᱱᱟᱢᱮᱱᱟ ᱛᱤᱱ ᱡᱚᱦᱚᱜ, ᱚᱠᱚᱭ ᱢᱟᱲᱟᱝ ᱮ ᱟᱛᱟᱝ ᱮ ᱠᱟᱱᱟ? ᱚᱠᱚᱭ ᱢᱟᱲᱟᱝ ᱮ ᱟᱛᱟᱝ ᱮ ᱠᱟᱱᱟ? ᱫᱷᱚᱨᱢᱚ ᱢᱟᱲᱟᱝ ᱮ ᱟᱛᱟᱝ ᱮ ᱠᱟᱱᱟ ᱩᱱᱤ ᱫᱚ᱾ ᱚᱠᱚᱭ ᱫᱷᱚᱨᱢᱚ? ᱵᱟᱝᱟ, ᱥᱟᱨᱱᱟ ᱫᱷᱚᱨᱚᱢ ᱢᱟᱲᱟᱝ ᱮ ᱟᱛᱟᱝ ᱮ ᱠᱟᱱᱟ᱾ ᱛᱤᱱ ᱵᱷᱳᱨ ᱵᱩᱠᱟᱹ ᱟᱹᱣᱨᱤ ᱵᱚ ᱛᱚᱯᱟᱭᱟ, ᱩᱱ ᱡᱚᱦᱚᱜ ᱫᱚ ᱩᱱᱤ ᱫᱚ ᱫᱷᱚᱨᱢᱚᱣᱟᱜ ᱟᱱᱫᱮ ᱨᱮᱜᱮ ᱛᱟᱦᱮᱱᱟ ᱩᱱᱤ ᱜᱤᱫᱽᱨᱟᱹ᱾ ᱛᱤᱱ ᱡᱚᱦᱚᱜ ᱩᱱᱤ ᱵᱩᱠᱟᱹ ᱵᱚ ᱛᱚᱯᱟᱭᱮᱫ ᱛᱟᱭᱟ ᱵᱟ ᱯᱩᱨ ᱵᱚ ᱠᱩᱴᱟᱹᱢᱮ ᱟᱹᱱᱤᱡ, ᱤᱱᱟᱹ ᱦᱤᱞᱳᱜ ᱫᱚ ᱩᱱᱤ ᱫᱚ ᱯᱟᱹᱨᱤᱥ ᱵᱷᱤᱛᱤᱨ ᱛᱮᱵᱚ ᱤᱫᱤ ᱠᱮᱫᱮᱭᱟ᱾ ᱤᱱᱟᱹ ᱦᱤᱞᱳᱜ ᱵᱚ ᱧᱩᱛᱩᱢ ᱟᱫᱮᱭᱟ᱾ ᱚᱱᱟ ᱢᱟᱲᱟᱝ ᱫᱚᱵᱚ ᱧᱩᱛᱩᱢ ᱟᱠᱟᱫᱮ, ᱵᱟᱵᱚ ᱧᱩᱛᱩᱢ ᱟᱠᱟᱫᱮ᱾ ᱚᱠᱟ ᱦᱤᱞᱳᱜ ᱵᱚ ᱱᱤᱢ ᱫᱟᱠᱟᱭᱮᱫᱼᱟ ᱟᱵᱚ, ᱤᱱᱟᱹ ᱦᱤᱞᱳᱜ ᱵᱚ ᱧᱩᱛᱩᱢ ᱠᱟᱱᱟ, ᱤᱱᱟᱹ ᱦᱤᱞᱳᱜ ᱯᱟᱹᱨᱤᱥ ᱛᱮᱵᱚ ᱤᱫᱤ᱾ ᱛᱚ ᱚᱱᱟ ᱨᱮᱱᱟᱜ ᱵᱮᱵᱚᱥᱛᱷᱟ ᱟᱹᱰᱤ ᱪᱚᱨᱚᱠ, ᱱᱚᱜᱼᱚ ᱱᱚᱣᱟ ᱠᱚ ᱟᱞᱳᱪᱚᱱᱟ ᱟᱹᱰᱤᱜᱟᱱ ᱢᱮᱱᱟᱜᱼᱟ ᱜᱚᱢᱠᱮ᱾ ᱱᱚᱣᱟ ᱠᱚ ᱡᱩᱫᱤ ᱟᱞᱳᱪᱚᱱᱟ ᱨᱮᱱᱟᱜ ᱢᱮᱱᱟᱜᱼᱟ, ᱫᱩᱯᱲᱩᱵ ᱨᱮᱱᱟᱜ ᱢᱮᱱᱟᱜᱼᱟ, ᱟᱯᱮ ᱴᱚᱞᱟ ᱨᱮ ᱡᱩᱫᱤ ᱱᱚᱰᱮ ᱡᱮᱛᱠᱤᱴᱤ ᱴᱚᱞᱟ ᱢᱮᱱᱟᱜᱼᱟ ᱴᱚᱴᱟᱯᱟᱲᱟ ᱯᱚᱧᱪᱟᱭᱮᱛ ᱨᱮ, ᱡᱚᱛᱚ ᱴᱚᱞᱟ ᱨᱮ ᱡᱩᱫᱤ ᱠᱮᱵᱤᱱᱮᱴ ᱵᱮᱨᱮᱫ ᱠᱟᱛᱮ, ᱱᱩᱠᱩ ᱠᱮᱵᱤᱱᱮᱴ ᱯᱩᱱᱤ ᱯᱚᱧᱪᱟᱭᱮᱛ ᱨᱮ ᱫᱩᱲᱩᱵ ᱠᱟᱛᱮ ᱯᱚᱧᱪᱟᱭᱮᱛ ᱠᱮᱵᱤᱱᱮᱴ ᱡᱮᱛᱮ ᱵᱮᱲᱮ ᱠᱚ ᱵᱮᱨᱮᱫᱟ, ᱚᱸᱰᱮ ᱡᱟᱦᱟᱸᱭ ᱢᱟᱹᱡᱷᱤ ᱠᱚ ᱵᱮᱱᱟᱣᱮᱭᱟ ᱯᱚᱧᱪᱟᱭᱮᱛ ᱨᱮ, ᱩᱱᱤ ᱦᱩᱭᱩᱜᱼᱟᱭ ᱯᱩᱲᱥᱟᱹ ᱢᱟᱹᱡᱷᱤ, ᱟᱨ ᱩᱱᱤ ᱢᱟᱹᱡᱷᱤ ᱜᱮ ᱯᱚᱧᱪᱟᱭᱮᱛ ᱚᱯᱷᱤᱥ ᱨᱤᱱᱤᱡ ᱫᱚ ᱚᱫᱷᱚᱠᱠᱷᱚ ᱦᱩᱭᱩᱜᱼᱟ᱾ ᱱᱚᱣᱟᱭ ᱢᱮᱱᱮᱫ ᱟᱹᱱᱤᱡ ᱵᱮᱵᱚᱥᱛᱷᱟ, ᱟᱨᱴᱤᱠᱮᱞ 13(3) ᱠᱚ ᱫᱷᱟᱨᱟ, ᱱᱚᱣᱟ ᱵᱮᱵᱚᱥᱛᱷᱟᱭ ᱢᱮᱱᱮᱫ᱾ ᱵᱩᱡᱷᱟᱹᱣ ᱠᱮᱜᱼᱟ ᱯᱮ? ᱛᱮᱬᱩ ᱟᱵᱚ ᱚᱱᱟ ᱵᱮᱵᱚᱥᱛᱷᱟ ᱟᱡᱤ ᱯᱚᱨᱡᱚᱱᱛᱚ ᱵᱟᱵᱚ ᱵᱮᱱᱟᱣᱮᱫᱼᱟ, ᱵᱟᱵᱚ ᱪᱷᱩᱴᱟᱹᱜ ᱠᱟᱱᱟ, ᱛᱮᱬᱩ ᱮᱴᱟᱜ ᱦᱚᱲ ᱠᱚ ᱨᱟᱡᱽᱮᱜᱼᱟ᱾ ᱱᱚᱜᱼᱚᱭ ᱱᱟ ᱵᱮᱵᱚᱥᱛᱷᱟ᱾ ᱤᱱᱟᱹ ᱯᱚᱨᱮ ᱟᱯᱮ ᱯᱮ ᱤᱞᱮᱠᱥᱚᱱᱟ, ᱟᱯᱮ ᱯᱮ ᱥᱤᱞᱮᱠᱥᱚᱱᱟ, ᱟᱯᱮ ᱪᱮᱫ ᱯᱮ ᱪᱤᱠᱟᱹᱭᱟ, ᱚᱱᱟ ᱫᱚ ᱟᱯᱮ ᱯᱮ ᱵᱩᱡᱷᱟᱹᱣ ᱛᱟᱵᱚᱱᱟ᱾ ᱛᱮᱦᱮᱧ ᱱᱚᱜᱼᱚ ᱱᱚᱣᱟ ᱦᱩᱭᱩᱜ ᱠᱟᱱᱟ ᱵᱮᱵᱚᱥᱛᱷᱟ᱾ ᱛᱮᱦᱮᱧ ᱦᱚᱸ ᱟᱨ ᱢᱤᱫᱴᱮᱱ ᱡᱤᱱᱤᱥ, ᱭᱟ, ᱚᱠᱟᱭᱮᱱᱟ ᱩᱱᱤ ᱵᱟᱹᱵᱩ ᱠᱚᱲᱟ, ᱚᱠᱟ ᱥᱮᱱᱮ ᱚᱴᱟᱝ ᱮᱱ ᱛᱟᱞᱟᱝ? ᱩᱱᱤ ᱵᱟᱹᱵᱩ ᱠᱚᱲᱟ ᱚᱠᱟ ᱥᱮᱱᱮᱢ ᱚᱴᱟᱝ ᱮᱱᱟ ᱭᱟ? ᱦᱤᱡᱩᱜ ᱢᱮ, ᱦᱤᱡᱩᱜ, ᱦᱤᱡᱩᱜ ᱢᱮ᱾ ᱭᱟ, ᱞᱟᱭᱤᱱ ᱠᱚᱫᱚ ᱵᱟᱝ᱾ ᱩᱱᱤ ᱜᱤᱫᱽᱨᱟᱹ ᱚᱱᱟ ᱠᱷᱟᱛᱟ ᱫᱚ ᱚᱠᱟ ᱠᱮᱫ? ᱦᱮᱸ ᱪᱚ, ᱚᱱᱟ ᱠᱷᱟᱹᱛᱤᱨ ᱟᱯᱮ ᱚᱱᱟ ᱠᱷᱟᱛᱟ ᱚᱠᱟ ᱠᱮᱫ ᱩᱱᱤ ᱜᱤᱫᱽᱨᱟᱹ? ᱱᱚᱜᱼᱚ ᱱᱚᱣᱟ ᱯᱮ ᱚᱞᱟ ᱜᱚᱢᱠᱮ᱾ ᱭᱟ, ᱚᱱᱟ ᱠᱷᱟᱛᱟᱢ ᱚᱠᱟ ᱠᱮᱜᱼᱟ? ᱦᱤᱡᱩᱜ ᱢᱮ ᱱᱟᱰᱮ᱾ ᱠᱩᱨᱤ ᱮᱱᱟ᱾ ᱭᱟ, ᱚᱸᱰᱮ ᱚᱞ ᱠᱮᱫ ᱫᱚ ᱚᱠᱟ ᱴᱷᱮᱱ ᱚᱞ ᱦᱚᱪᱚ ᱠᱮᱫ ᱫᱚ?